ᱥᱤᱫᱩ ᱠᱟᱹᱱᱦᱩ ᱦᱩᱞ ᱢᱟᱦᱟ 2025᱾ ᱛᱚ ᱱᱚᱣᱟ ᱠᱚᱱᱯᱷᱟᱨᱮᱱᱥ ᱨᱮ ᱥᱮᱴᱮᱨ ᱢᱮᱱᱟᱜ ᱵᱚᱱᱟ ᱚᱧᱡᱚᱞᱤ ᱠᱤᱥᱠᱩ, Secretary Youth Wing ᱟᱭᱥᱣᱟ, ᱰᱚᱠᱴᱚᱨ ᱞᱚᱪᱷᱢᱚᱱ ᱠᱤᱥᱠᱩ, ᱯᱨᱮᱥᱤᱰᱮᱱᱴ ᱟᱭᱥᱣᱟ, ᱰᱚᱠᱴᱚᱨ ᱨᱚᱵᱤᱱᱫᱨᱚᱱᱟᱛᱷ ᱢᱩᱨᱢᱩ, ᱡᱮᱱᱟᱨᱮᱞ ᱥᱮᱠᱨᱮᱴᱟᱨᱤ ᱟᱭᱥᱣᱟ, ᱪᱤᱯ ᱜᱮᱥᱴ ᱞᱮᱠᱟᱛᱮ ᱟᱵᱚᱭᱤᱡ ᱢᱮᱱᱟᱭᱟ ᱪᱳᱭᱛᱚᱱ ᱯᱨᱚᱥᱟᱫᱽ ᱢᱟᱹᱡᱷᱤ, ᱠᱚᱱᱵᱷᱮᱱᱟᱨ ᱥᱟᱦᱤᱛ ᱟᱠᱟᱫᱮᱢᱤ, ᱱᱤᱭᱩ ᱫᱤᱞᱞᱤ᱾ ᱥᱯᱮᱥᱟᱞ ᱜᱮᱥᱴ ᱢᱤᱥᱴᱟᱨ ᱥᱤᱵᱩ ᱢᱩᱨᱢᱩ, ᱱᱮᱯᱟᱞ, editor Pund Buru. Guest of ᱚᱱᱟᱨ ᱞᱮᱠᱟᱛᱮ ᱢᱮᱱᱟᱜ ᱠᱚᱣᱟ ᱢᱤᱥᱴᱟᱨ ᱢᱚᱫᱚᱱ ᱢᱳᱦᱚᱱ ᱥᱚᱨᱮᱱ, ᱥᱤᱱᱤᱭᱟᱨ ᱵᱷᱟᱭᱤᱥ ᱯᱨᱮᱥᱤᱰᱮᱱᱴ ᱟᱭᱥᱣᱟ, ᱢᱤᱥᱴᱟᱨ ᱠᱟᱫᱮ ᱥᱚᱨᱮᱱ, ᱰᱮᱯᱩᱴᱤ ᱰᱟᱭᱨᱮᱠᱴᱚᱨ ᱠᱤᱥ, ᱢᱤᱥᱮᱥ ᱡᱚᱵᱟ ᱢᱩᱨᱢᱩ, ᱪᱮᱭᱟᱨᱢᱮᱱ ᱟᱭᱥᱣᱟ ᱳᱢᱮᱱ ᱣᱤᱝ, ᱰᱚᱠᱴᱚᱨ ᱵᱟᱵᱩᱞᱟᱞ ᱴᱩᱰᱩ, ᱯᱨᱮᱥᱤᱰᱮᱱᱴ ᱟᱭᱥᱣᱟ ᱳᱭᱮᱥᱴ ᱵᱮᱝᱜᱚᱞ, ᱢᱤᱥᱴᱟᱨ ᱢᱟᱱᱤᱠ ᱦᱟᱸᱥᱫᱟ, ᱵᱷᱟᱭᱤᱥ ᱯᱨᱮᱥᱤᱰᱮᱱᱴ ᱟᱭᱥᱣᱟ, ᱥᱟᱶᱛᱮ ᱟᱵᱚᱨᱮᱱ ᱜᱟᱞᱚᱪᱤᱭᱟᱹ ᱠᱚ ᱢᱮᱱᱟᱜ ᱠᱚᱣᱟ ᱢᱤᱥᱴᱟᱨ ᱥᱤᱨᱟᱢ ᱴᱩᱰᱩ, ᱞᱮᱠᱪᱟᱨᱟᱨ, HOD Santali, MCAM ᱵᱟᱨᱤᱯᱟᱫᱟ᱾ ᱩᱱᱤ ᱫᱚ ᱜᱟᱞᱚᱪ ᱮ ᱮᱢᱟ ᱦᱩᱞᱥᱟᱹᱭ ᱥᱤᱫᱩ ᱠᱟᱹᱱᱦᱩ ᱟᱨ ᱟᱹᱫᱤᱢ ᱠᱚᱣᱟᱜ ᱵᱟᱝ ᱚᱞᱟᱜ ᱱᱟᱜᱟᱢ᱾ ᱟᱨ ᱢᱤᱫᱴᱟᱝ ᱟᱵᱚᱭᱤᱡ ᱥᱯᱤᱠᱟᱨ ᱢᱮᱱᱟᱭᱟ ᱢᱤᱥ ᱠᱮᱢᱤᱞᱤᱭᱟ ᱢᱩᱨᱢᱩ, PhD Research Scholar, KISS Deemed to be University, Bhubaneswar. ᱩᱱᱤᱭᱟᱜ ᱴᱚᱯᱤᱠ ᱫᱚ ᱦᱩᱭᱩᱜ ᱠᱟᱱᱟ ᱱᱟᱦᱟᱜ ᱞᱮᱠᱟᱛᱮ ᱦᱩᱞ ᱩᱭᱦᱟᱹᱨ ᱡᱮ ᱚᱛᱮᱛ ᱟᱨ ᱟᱹᱫᱤᱢ ᱠᱚᱣᱟᱜ ᱟᱹᱭᱫᱟᱹᱨᱤ᱾ ᱚᱱᱟ ᱛᱟᱭᱚᱢ ᱯᱚᱭᱮᱴᱨᱤ ᱨᱤᱥᱟᱭᱴᱮᱥᱚᱱ ᱢᱮᱱᱟᱜᱼᱟ᱾ ᱚᱱᱟᱨᱮ ᱢᱮᱱᱟᱜ ᱠᱚᱣᱟ ᱢᱤᱥ ᱯᱩᱨᱱᱤᱢᱟ ᱦᱟᱸᱥᱫᱟ, ᱢᱤᱥ ᱨᱟᱭᱢᱚᱱᱤ ᱦᱮᱢᱵᱨᱚᱢ, ᱢᱤᱥ ᱯᱟᱱᱢᱩᱱᱤ ᱢᱩᱨᱢᱩ, ᱢᱤᱥ ᱱᱚᱵᱤᱱ ᱠᱩᱢᱟᱨ ᱢᱩᱨᱢᱩ, ᱢᱤᱥ ᱯᱚᱵᱤᱛᱨᱟ ᱦᱮᱢᱵᱨᱚᱢ, ᱢᱤᱥ ᱵᱤᱨᱥᱟ ᱢᱟᱱᱰᱤ, ᱢᱤᱥ ᱨᱟᱝᱠᱟᱱᱤ ᱦᱟᱸᱥᱫᱟ, ᱢᱤᱥᱴᱟᱨ ᱫᱷᱚᱨᱢᱮᱱᱡᱚᱭ ᱦᱮᱢᱵᱨᱚᱢ, ᱢᱤᱥ ᱵᱟᱞᱤᱠᱟ ᱦᱮᱢᱵᱨᱚᱢ, ᱢᱤᱥ ᱠᱷᱮᱞᱟᱨᱟᱢ ᱢᱩᱨᱢᱩ, ᱢᱤᱥᱴᱟᱨ ᱥᱚᱧᱡᱚᱭ ᱦᱮᱢᱵᱨᱚᱢ, ᱢᱤᱥ ᱥᱚᱨᱱᱚᱢᱟᱭ ᱴᱩᱰᱩ, ᱡᱚᱛᱚ ᱠᱚᱜᱮ ᱱᱚᱣᱟ ᱚᱱᱞᱟᱭᱤᱱ ᱤᱱᱴᱟᱨᱱᱮᱥᱱᱟᱞ ᱠᱚᱱᱯᱷᱟᱨᱮᱱᱥ ᱨᱮ ᱥᱟᱹᱜᱩᱱ ᱫᱟᱨᱟᱢ᱾ ᱛᱚ ᱛᱮᱦᱮᱧᱟᱜ ᱡᱟᱦᱟᱸ ᱤᱱᱴᱟᱨᱱᱮᱥᱱᱟᱞ ᱠᱚᱱᱯᱷᱟᱨᱮᱱᱥ ᱨᱮᱱᱟᱜ ᱛᱷᱤᱢ ᱠᱟᱱᱟ, ᱚᱱᱟ ᱫᱚ ᱦᱩᱞᱥᱟᱹᱭ ᱟᱨ ᱡᱩᱣᱟᱹᱱ ᱟᱹᱭᱩᱨᱤᱭᱟᱹ, ᱨᱚᱯᱷᱟ, ᱩᱱᱩᱨᱩᱢ ᱟᱨ ᱵᱚᱱᱚᱫᱚᱞ ᱨᱮᱭᱟᱜ ᱟᱲᱟᱝ᱾ ᱛᱚ ᱮᱛᱚᱦᱚᱵ ᱨᱮ welcome address ᱞᱮᱠᱟᱛᱮ ᱢᱮᱱᱟᱭᱟ ᱢᱤᱥ ᱚᱧᱡᱚᱞᱤ ᱠᱤᱥᱠᱩ, ᱥᱮᱠᱨᱮᱴᱟᱨᱤ, ᱭᱩᱛᱷ ᱣᱤᱝ, ᱟᱭᱥᱣᱟ᱾ ᱱᱮᱦᱚᱨᱤᱭᱟᱹᱧ ᱟᱵᱚᱨᱤᱱ ᱛᱮᱦᱮᱧ ᱨᱤᱱ ᱯᱮᱲᱟ ᱠᱚ, ᱱᱮᱣᱛᱟ ᱯᱮᱲᱟ ᱠᱚ ᱟᱛᱟᱝ ᱫᱟᱨᱟᱢ ᱠᱚᱣᱟᱭ᱾ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧ ᱟᱵᱚ ᱚᱱᱞᱟᱭᱤᱱ ᱤᱱᱴᱟᱨᱱᱮᱥᱱᱟᱞ ᱠᱚᱱᱯᱷᱟᱨᱮᱱᱥ ᱨᱮ ᱡᱟᱦᱟᱸ ᱥᱤᱫᱩ ᱠᱟᱹᱱᱦᱩ ᱥᱟᱱᱛᱟᱲ ᱦᱩᱞ ᱪᱮᱛᱟᱱ ᱨᱮ ᱢᱤᱫ ᱤᱱᱴᱟᱨᱱᱮᱥᱱᱟᱞ ᱠᱚᱱᱯᱷᱟᱨᱮᱱᱥ ᱵᱚᱱ ᱥᱟᱹᱦᱤ ᱡᱩᱦᱤ ᱠᱮᱫᱟ᱾ ᱱᱚᱣᱟ ᱨᱮ ᱟᱵᱚ ᱩᱰᱷᱟᱹᱣ ᱥᱮᱨᱮᱧ ᱞᱮᱠᱟᱛᱮ ᱵᱚᱱ ᱧᱟᱢ ᱟᱠᱟᱫᱮᱭᱟ ᱢᱟᱱᱚᱛᱟᱱᱤ ᱥᱩᱨᱩᱡᱽᱢᱩᱱᱤ ᱢᱩᱨᱢᱩ᱾ ᱩᱱᱤ ᱢᱟᱹᱭ ᱦᱚᱸ ᱱᱚᱣᱟ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱩᱣᱟᱹᱱ ᱪᱟᱸᱜᱟ ᱥᱮᱫ ᱠᱷᱚᱱ ᱥᱮ ᱟᱨ ᱤᱧ ᱥᱮᱫ ᱠᱷᱚᱱ ᱱᱩᱭ ᱢᱟᱹᱭ ᱢᱩᱨᱢᱩ ᱟᱹᱰᱤ ᱨᱟᱹᱥᱠᱟᱹ ᱥᱟᱛᱞᱟᱜ ᱟᱛᱟᱝ ᱫᱟᱨᱟᱢᱮ ᱦᱩᱭᱩᱜ ᱠᱟᱱᱟ᱾ ᱟᱨ ᱟᱹᱰᱤ ᱤᱧ ᱯᱟᱦᱴᱟ ᱥᱮᱫ ᱠᱷᱚᱱ ᱡᱚᱦᱟᱨᱤᱧ ᱪᱟᱞᱟᱭ ᱠᱟᱱᱟ᱾ ᱚᱱᱟ ᱛᱟᱭᱚᱢ ᱟᱵᱚ ᱵᱚᱱ ᱧᱟᱢ ᱟᱠᱟᱫᱮᱭᱟ ᱢᱟᱱᱚᱛᱟᱱ ᱪᱳᱭᱛᱚᱱᱱᱚ ᱯᱨᱚᱥᱟᱫᱽ ᱢᱟᱹᱡᱷᱤ, ᱥᱟᱱᱛᱟᱞᱤ ᱠᱚᱱᱵᱷᱮᱱᱟᱨ, ᱥᱟᱦᱤᱛᱛᱚ ᱮᱠᱟᱰᱮᱢᱤ, ᱱᱤᱭᱩ ᱫᱤᱞᱞᱤ ᱠᱷᱚᱱ᱾ ᱱᱩᱭ ᱜᱚᱢᱠᱮ ᱦᱚᱸ ᱟᱵᱚ ᱢᱟᱨᱟᱝ ᱯᱮᱲᱟ ᱞᱮᱠᱟᱛᱮ ᱵᱚᱱ ᱧᱟᱢ ᱟᱠᱟᱫᱮᱭᱟ᱾ ᱢᱟᱱᱚᱛᱟᱱ ᱢᱟᱹᱡᱷᱤ ᱜᱚᱢᱠᱮ ᱦᱚᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱩᱣᱟᱹᱱ ᱪᱟᱸᱜᱟ ᱯᱟᱦᱴᱟ ᱥᱮᱫ ᱠᱷᱚᱱ ᱟᱨ ᱤᱧ ᱥᱮᱫ ᱠᱷᱚᱱ ᱟᱹᱰᱤ ᱨᱟᱹᱥᱠᱟᱹ ᱥᱟᱛᱞᱟᱜ ᱤᱧ ᱥᱟᱹᱜᱩᱱ ᱟᱛᱟᱝ ᱫᱟᱨᱟᱢᱮ ᱠᱟᱱ ᱛᱟᱵᱚᱱᱟ ᱟᱨ ᱡᱚᱦᱟᱨᱤᱧ ᱪᱟᱞᱟᱭ ᱠᱟᱱᱟ᱾ ᱟᱵᱚ ᱟᱨ ᱢᱤᱫ ᱯᱮᱲᱟ ᱵᱚᱱ ᱧᱟᱢ ᱟᱠᱟᱫᱮᱭᱟ, ᱡᱟᱦᱟᱸ ᱫᱚ ᱟᱵᱚ ᱱᱚᱣᱟ ᱵᱷᱟᱨᱚᱛ ᱫᱤᱥᱚᱢ ᱵᱟᱨᱦᱮ ᱨᱮᱱ ᱱᱮᱯᱟᱞ ᱫᱤᱥᱚᱢ ᱠᱷᱚᱱ ᱥᱤᱵᱩ ᱢᱩᱨᱢᱩ ᱜᱚᱢᱠᱮ᱾ ᱱᱩᱭ ᱜᱚᱢᱠᱮ ᱫᱚ ᱱᱮᱯᱟᱞ ᱫᱤᱥᱚᱢ ᱠᱷᱚᱱᱮ ᱥᱚᱦᱚᱨ ᱥᱮᱴᱮᱨ ᱟᱠᱟᱱ ᱛᱟᱵᱚᱱᱟ᱾ ᱟᱹᱰᱤ ᱱᱮᱯᱟᱞ ᱫᱤᱥᱚᱢ ᱨᱮᱱ ᱡᱟᱹᱡᱤᱞᱢᱟᱱ ᱥᱮ ᱱᱮᱯᱟᱞ ᱫᱤᱥᱚᱢ ᱨᱮᱱ ᱟᱹᱭᱩᱨᱤᱭᱟᱹ ᱦᱚᱸ ᱠᱟᱱᱟᱭ᱾ ᱟᱵᱚ ᱱᱚᱣᱟ ᱥᱟᱱᱛᱟᱲᱤ ᱚᱱᱚᱞᱤᱭᱟᱹ ᱥᱮᱫ ᱠᱷᱚᱱ ᱡᱩᱫᱤ ᱵᱚᱱ ᱧᱮᱞᱟ, ᱩᱱᱤᱭᱟᱜ ᱡᱟᱦᱟᱸ ᱯᱩᱱ ᱵᱩᱨᱩ ᱯᱟᱛᱷᱟᱢ ᱛᱟᱞᱟᱛᱮ ᱟᱵᱚ ᱵᱷᱟᱨᱚᱛ, ᱱᱮᱯᱟᱞ ᱮᱵᱚᱝ ᱮᱴᱟᱜ ᱮᱴᱟᱜ ᱫᱤᱥᱚᱢ ᱨᱮᱱᱟᱜ ᱥᱟᱶᱦᱮᱫ ᱮ ᱱᱚᱣᱟ ᱨᱮᱭ ᱪᱷᱟᱯᱟ ᱥᱚᱫᱚᱨᱮᱫ ᱛᱟᱵᱚᱱᱟ᱾ ᱱᱩᱭ ᱜᱚᱢᱠᱮ ᱦᱚᱸ ᱟᱹᱰᱤ ᱨᱟᱹᱥᱠᱟᱹ ᱥᱟᱛᱞᱟᱜ ᱟᱵᱚ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱩᱣᱟᱹᱱ ᱪᱟᱸᱜᱟ ᱥᱮᱫ ᱠᱷᱚᱱ ᱥᱟᱹᱜᱩᱱ ᱟᱛᱟᱝ ᱫᱟᱨᱟᱢᱮ ᱠᱟᱱ ᱛᱟᱵᱚᱱᱟᱹᱧ ᱟᱨ ᱡᱚᱦᱟᱨᱤᱧ ᱪᱟᱞᱟᱭ ᱠᱟᱱᱟ᱾ ᱟᱨ ᱟᱵᱚ ᱵᱚᱱ ᱛᱮᱦᱮᱧ ᱱᱚᱰᱮ ᱵᱚᱱ ᱧᱟᱢ ᱟᱠᱟᱫᱮᱭᱟ ᱯᱨᱮᱥᱤᱰᱮᱱᱴ ᱜᱚᱢᱠᱮ, ᱡᱟᱦᱟᱸᱭ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱰᱚᱠᱴᱚᱨ ᱞᱚᱠᱥᱢᱚᱱ ᱠᱤᱥᱠᱩ ᱜᱚᱢᱠᱮ᱾ ᱩᱱᱤ ᱜᱚᱢᱠᱮ ᱦᱚᱸ ᱟᱹᱰᱤ ᱢᱟᱹᱱ ᱥᱟᱞᱟᱜ ᱥᱮ ᱟᱹᱰᱤ ᱨᱟᱹᱥᱠᱟᱹ ᱥᱟᱛᱞᱟᱜ ᱟᱵᱚ ᱱᱚᱣᱟ ᱟᱭᱥᱣᱟ ᱨᱮᱱᱟᱜ ᱡᱟᱦᱟᱸ ᱡᱩᱣᱟᱹᱱ ᱪᱟᱸᱜᱟ ᱥᱮᱫ ᱠᱷᱚᱱ ᱟᱨ ᱤᱧ ᱥᱮᱫ ᱠᱷᱚᱱ ᱟᱹᱰᱤ ᱨᱟᱹᱥᱠᱟᱹ ᱥᱟᱛᱞᱟᱜ ᱤᱧ ᱥᱟᱹᱜᱩᱱ ᱟᱛᱟᱝ ᱫᱟᱨᱟᱢᱮ ᱠᱟᱱ ᱛᱟᱵᱚᱱᱟ ᱟᱨ ᱡᱚᱦᱟᱨᱤᱧ ᱪᱟᱞᱟᱭ ᱠᱟᱱᱟ᱾ ᱟᱨ ᱵᱚᱱ ᱧᱟᱢ ᱟᱠᱟᱫᱮᱭᱟ ᱰᱚᱠᱴᱚᱨ ᱨᱚᱵᱤᱱᱫᱨᱚᱱᱟᱛᱷ ᱢᱩᱨᱢᱩ ᱜᱚᱢᱠᱮ, ᱡᱟᱦᱟᱸᱭ ᱫᱚ ᱟᱵᱚ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱡᱮᱱᱟᱨᱮᱞ ᱥᱮᱠᱨᱮᱴᱟᱨᱤ ᱜᱚᱢᱠᱮ ᱠᱟᱱᱟᱭ᱾ ᱩᱱᱤ ᱜᱚᱢᱠᱮ ᱦᱚᱸ ᱱᱚᱣᱟ ᱛᱮᱦᱮᱧᱟᱜ ᱯᱨᱳᱜᱨᱟᱢ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱩᱣᱟᱹᱱ ᱪᱟᱸᱜᱟ ᱟᱨ ᱤᱧ ᱥᱮᱫ ᱠᱷᱚᱱ ᱟᱹᱰᱤ ᱨᱟᱹᱥᱠᱟᱹ ᱥᱟᱛᱞᱟᱜ ᱤᱧ ᱟᱛᱟᱝ ᱫᱟᱨᱟᱢᱮ ᱠᱟᱱ ᱛᱟᱵᱚᱱᱟ ᱟᱨ ᱡᱚᱦᱟᱨᱤᱧ ᱪᱟᱞᱟᱭ ᱠᱟᱱ ᱛᱟᱵᱚᱱᱟ᱾ ᱟᱨ ᱟᱵᱚ ᱟᱨ ᱡᱟᱦᱟᱸ ᱞᱮᱠᱟᱛᱮᱵᱚᱱ ᱧᱟᱢ ᱟᱠᱟᱫ ᱠᱚ ᱢᱟᱱᱚᱛᱟᱱ ᱢᱚᱫᱚᱱ ᱢᱳᱦᱚᱱ ᱢᱩᱨᱢᱩ ᱜᱚᱢᱠᱮ, ᱡᱟᱦᱟᱸᱭ ᱫᱚ ᱥᱤᱱᱤᱭᱟᱨ ᱢᱚᱫᱚᱱ ᱢᱳᱦᱚᱱ ᱥᱚᱨᱮᱱ ᱜᱚᱢᱠᱮ, ᱡᱟᱦᱟᱸᱭ ᱫᱚ ᱥᱤᱱᱤᱭᱟᱨ ᱵᱷᱟᱭᱤᱥ ᱯᱨᱮᱥᱤᱰᱮᱱᱴ ᱟᱭᱥᱣᱟ ᱨᱮᱱ᱾ ᱱᱩᱭ ᱜᱚᱢᱠᱮ ᱦᱚᱸ ᱟᱵᱚ ᱱᱚᱣᱟ ᱟᱭᱥᱣᱟ ᱡᱩᱣᱟᱹᱱ ᱪᱟᱸᱜᱟ ᱥᱮᱫ ᱠᱷᱚᱱ ᱟᱹᱰᱤ ᱨᱟᱹᱥᱠᱟᱹ ᱥᱟᱛᱞᱟᱜ ᱟᱨ ᱟᱹᱰᱤ ᱨᱟᱹᱥᱠᱟᱹ ᱥᱟᱛᱞᱟᱜ ᱟᱛᱟᱝ ᱫᱟᱨᱟᱢᱮ ᱦᱩᱭᱩᱜ ᱠᱟᱱᱟ ᱟᱨ ᱡᱚᱦᱟᱨᱤᱧ ᱪᱟᱞᱟᱭ ᱠᱟᱱᱟ᱾ ᱟᱨ ᱟᱵᱚ ᱵᱚᱱ ᱧᱟᱢ ᱟᱠᱟᱫᱮᱭᱟ ᱟᱨ ᱢᱤᱫ ᱟᱨ ᱯᱮᱲᱟ ᱞᱮᱠᱟᱛᱮ ᱢᱟᱱᱚᱛᱟᱱ ᱠᱟᱸᱫᱮ ᱥᱚᱨᱮᱱ ᱜᱚᱢᱠᱮ, ᱡᱟᱦᱟᱸᱭ ᱫᱚ ᱰᱟᱭᱨᱮᱠᱴᱚᱨ ᱠᱤᱥ, ᱠᱚᱞᱤᱝᱜᱚ ᱤᱱᱥᱴᱤᱴᱤᱭᱩᱥᱚᱱ, ᱩᱲᱤᱥᱥᱟ ᱵᱷᱩᱵᱚᱱᱮᱥᱥᱚᱨ ᱠᱷᱚᱱ᱾ ᱱᱩᱭ ᱜᱚᱢᱠᱮ ᱦᱚᱸ ᱟᱵᱚ ᱱᱚᱣᱟ ᱟᱭᱥᱣᱟ ᱡᱩᱣᱟᱹᱱ ᱪᱟᱸᱜᱟ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱟᱵᱚ ᱵᱚᱱ ᱫᱟᱨᱟᱢᱮ ᱠᱟᱱᱟ᱾ ᱟᱨ ᱟᱨ ᱵᱚᱱ ᱧᱟᱢ ᱟᱠᱟᱫᱮᱭᱟ ᱢᱟᱱᱚᱛᱟᱱᱤ ᱡᱚᱵᱟ ᱢᱩᱨᱢᱩ, ᱡᱟᱦᱟᱸᱭ ᱫᱚ ᱟᱭᱥᱣᱟ ᱨᱮᱱ ᱛᱤᱨᱞᱟᱹ ᱣᱤᱝ ᱨᱮᱱ ᱪᱮᱭᱟᱨᱢᱮᱱ᱾ ᱱᱩᱭ ᱢᱟᱱᱚᱛᱟᱱᱤ ᱢᱩᱨᱢᱩ ᱫᱟᱹᱭ ᱦᱚᱸ ᱱᱚᱣᱟ ᱟᱵᱚ ᱟᱭᱥᱣᱟ ᱭᱩᱛᱷ ᱣᱤᱝ ᱟᱨ ᱤᱧ ᱥᱮᱫ ᱠᱷᱚᱱ ᱟᱹᱰᱤ ᱨᱟᱹᱥᱠᱟᱹ ᱥᱟᱛᱞᱟᱜ ᱤᱧ ᱟᱛᱟᱝ ᱫᱟᱨᱟᱢᱮ ᱠᱟᱱ ᱛᱟᱵᱚᱱᱟ ᱟᱨ ᱡᱚᱦᱟᱨᱤᱧ ᱪᱟᱞᱟᱭ ᱠᱟᱱᱟ᱾ ᱟᱨ ᱵᱚᱱ ᱧᱟᱢ ᱰᱚᱠᱴᱚᱨ ᱵᱟᱵᱩᱞᱟᱞ ᱴᱩᱰᱩ ᱜᱚᱢᱠᱮ, ᱡᱟᱦᱟᱸᱭ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱥᱪᱤᱢ ᱵᱟᱝᱞᱟ ᱪᱟᱸᱜᱟ ᱨᱮᱱ ᱯᱨᱮᱥᱤᱰᱮᱱᱴ ᱠᱟᱱ ᱛᱟᱵᱚᱱᱟᱭ᱾ ᱩᱱᱤ ᱜᱚᱢᱠᱮ ᱦᱚᱸ ᱟᱵᱚ ᱱᱚᱣᱟ ᱟᱭᱥᱣᱟ ᱭᱩᱛᱷ ᱣᱤᱝ ᱪᱟᱸᱜᱟ ᱥᱮᱫ ᱟᱨ ᱤᱧ ᱥᱮᱫ ᱠᱷᱚᱱ ᱟᱹᱰᱤ ᱨᱟᱹᱥᱠᱟᱹ ᱥᱟᱛᱞᱟᱜ ᱥᱟᱹᱜᱩᱱ ᱟᱛᱟᱝ ᱫᱟᱨᱟᱢ ᱥᱟᱶᱛᱮ ᱡᱚᱦᱟᱨᱤᱧ ᱪᱟᱞᱟᱭ ᱠᱟᱱ ᱛᱟᱵᱚᱱᱟ᱾ ᱟᱨ ᱵᱚᱱ ᱧᱟᱢ ᱟᱠᱟᱫ ᱢᱟᱱᱚᱛᱟᱱ ᱢᱟᱱᱤᱠ ᱦᱟᱸᱥᱫᱟ ᱜᱚᱢᱠᱮ, ᱡᱟᱦᱟᱸᱭ ᱫᱚ ᱵᱷᱟᱭᱤᱥ ᱯᱨᱮᱥᱤᱰᱮᱱᱴ ᱱᱚᱣᱟ ᱟᱭᱥᱣᱟ ᱨᱮᱱ ᱜᱮ᱾ ᱩᱱᱤ ᱜᱚᱢᱠᱮ ᱦᱚᱸ ᱟᱵᱚ ᱱᱚᱣᱟ ᱟᱭᱥᱣᱟ ᱭᱩᱛᱷ ᱣᱤᱝ ᱥᱮᱫ ᱠᱷᱚᱱ ᱟᱨ ᱤᱧ ᱥᱮᱫ ᱠᱷᱚᱱ ᱟᱹᱰᱤ ᱨᱟᱹᱥᱠᱟᱹ ᱥᱟᱛᱞᱟᱜ ᱤᱧ ᱟᱛᱟᱝ ᱫᱟᱨᱟᱢᱮ ᱠᱟᱱ ᱛᱟᱵᱚᱱᱟ ᱟᱨ ᱡᱚᱦᱟᱨᱤᱧ ᱪᱟᱞᱟᱭ᱾ ᱟᱨ ᱟᱵᱚ ᱵᱚᱱ ᱧᱟᱢ ᱟᱠᱟᱫᱮᱭᱟ ᱥᱮ ᱧᱟᱢ ᱟᱠᱟᱫ ᱠᱤᱱᱟ ᱵᱟᱨᱭᱟ ᱜᱟᱞᱚᱪᱤᱭᱟᱹ, ᱢᱟᱱᱚᱛᱟᱱ ᱥᱤᱨᱟᱢ ᱴᱩᱰᱩ ᱜᱚᱢᱠᱮ, ᱩᱱᱤ ᱦᱚᱸ ᱞᱮᱠᱪᱟᱨᱟᱨ ᱠᱟᱱᱟᱭ, HOD ᱠᱟᱱᱟᱭ ᱟᱵᱚ ᱥᱟᱱᱛᱟᱞᱤ ᱵᱟᱨᱤᱯᱟᱫᱟ ᱠᱚᱞᱮᱡᱽ, MCA college ᱠᱷᱚᱱ᱾ ᱟᱡᱟᱜ ᱡᱟᱦᱟᱸ ᱦᱩᱞᱥᱟᱹᱭ ᱥᱤᱫᱩ ᱠᱟᱹᱱᱩ ᱟᱨ ᱟᱹᱫᱤᱢ ᱠᱚᱣᱟᱜ ᱵᱟᱝ ᱚᱞᱟᱜ ᱱᱟᱜᱟᱢ ᱥᱟᱛᱟᱢ ᱪᱮᱛᱟᱱ ᱨᱮ ᱟᱵᱚᱭ ᱜᱟᱞᱚᱪ ᱠᱟᱛᱮ ᱮ ᱟᱸᱡᱚᱢ ᱟᱵᱚᱱᱟ᱾ ᱩᱱᱤ ᱜᱚᱢᱠᱮ ᱟᱹᱰᱤ ᱨᱟᱹᱥᱠᱟᱹ ᱥᱟᱛᱞᱟᱜ ᱟᱨ ᱡᱚᱦᱟᱨᱤᱧ ᱪᱟᱞᱟᱭ ᱠᱟᱱᱟ᱾ ᱟᱨ ᱥᱟᱹᱜᱩᱱ ᱟᱛᱟᱝ ᱫᱟᱨᱟᱢ ᱟᱵᱚ ᱱᱚᱣᱟ ᱟᱭᱥᱣᱟ ᱩᱭ ᱛᱩᱝᱜᱤ ᱪᱟᱸᱜᱟ ᱠᱷᱚᱱ ᱤᱧ ᱪᱟᱞᱟᱭ ᱠᱟᱱᱟ᱾ ᱚᱱᱟ ᱛᱟᱭᱚᱢ ᱟᱨ ᱢᱤᱫ ᱜᱟᱞᱚᱪᱤᱭᱟᱹ ᱞᱮᱠᱟᱛᱮ ᱵᱚᱱ ᱧᱟᱢ ᱟᱠᱟᱫᱮᱭᱟ ᱢᱟᱱᱚᱛᱟᱱᱤ ᱠᱮᱢᱮᱞᱤᱭᱟ ᱢᱩᱨᱢᱩ, ᱡᱟᱦᱟᱸᱭ ᱫᱚ PhD research scholar ᱠᱟᱱᱟᱭ, ᱠᱤᱥ ᱤᱭᱩᱱᱤᱵᱷᱟᱨᱥᱤᱴᱤ ᱠᱷᱚᱱᱮ ᱠᱚᱨᱟᱣᱮᱫ ᱛᱟᱵᱚᱱᱟ᱾ ᱱᱩᱭᱟᱜ ᱥᱟᱛᱟᱢ ᱱᱟᱦᱟᱜ ᱞᱮᱠᱟᱛᱮ ᱦᱩᱞ ᱩᱭᱦᱟᱹᱨ ᱡᱮ ᱚᱛᱮᱛ ᱟᱨ ᱟᱹᱫᱤᱢ ᱠᱚᱣᱟᱜ ᱟᱹᱭᱫᱟᱹᱨᱤ, ᱱᱚᱣᱟ ᱥᱟᱛᱟᱢ ᱪᱮᱛᱟᱱ ᱨᱮ ᱟᱵᱚᱭ ᱜᱟᱞᱚᱪ ᱠᱟᱛᱮ ᱟᱸᱡᱚᱢ ᱟᱵᱚᱱᱟ᱾ ᱱᱩᱭ ᱢᱟᱱᱚᱛᱟᱱᱤ ᱦᱚᱸ ᱟᱵᱚ ᱱᱚᱣᱟ ᱟᱭᱥᱣᱟ ᱩᱭᱩ ᱛᱩᱭᱩᱝ ᱪᱟᱸᱜᱟ ᱥᱮᱫ ᱠᱷᱚᱱ ᱟᱨ ᱤᱧ ᱥᱮᱫ ᱠᱷᱚᱱ ᱟᱹᱰᱤ ᱥᱟᱹᱜᱩᱱ ᱟᱛᱟᱝ ᱫᱟᱨᱟᱢᱤᱧ ᱟᱨ ᱡᱚᱦᱟᱨᱤᱧ ᱪᱟᱞᱟᱭ ᱠᱟᱱᱟ᱾ ᱛᱮᱦᱮᱧ ᱟᱨ ᱚᱱᱚᱬᱦᱤᱭᱟᱹ ᱞᱮᱠᱟᱛᱮ ᱵᱚᱱ ᱧᱟᱢ ᱟᱠᱟᱫ ᱠᱚ ᱢᱟᱹᱭ ᱯᱩᱨᱱᱤᱢᱟ ᱦᱟᱸᱥᱫᱟ, ᱡᱟᱦᱟᱸᱭ ᱫᱚ ᱩᱲᱤᱥᱥᱟ ᱠᱷᱚᱱ, ᱢᱟᱹᱭ ᱨᱟᱭᱢᱩᱱᱤ ᱦᱮᱢᱵᱨᱚᱢ, ᱩᱱᱤ ᱦᱚᱸ ᱩᱲᱤᱥᱥᱟ ᱠᱷᱚᱱ, ᱢᱟᱹᱭ ᱯᱟᱱᱢᱩᱱᱤ ᱢᱩᱨᱢᱩ, ᱩᱱᱤ ᱦᱚᱸ ᱩᱲᱤᱥᱥᱟ ᱠᱷᱚᱱ, ᱵᱟᱹᱵᱩ ᱱᱚᱵᱤᱱ ᱠᱩᱢᱟᱨ ᱢᱩᱨᱢᱩ, ᱩᱱᱤ ᱦᱚᱸ ᱩᱲᱤᱥᱥᱟ ᱠᱷᱚᱱ, ᱢᱟᱹᱭ ᱯᱚᱵᱤᱛᱨᱟ ᱦᱮᱢᱵᱨᱚᱢ, ᱩᱱᱤ ᱫᱚ ᱯᱚᱪᱷᱤᱢ ᱵᱟᱝᱞᱟ ᱠᱷᱚᱱ, ᱵᱟᱹᱵᱩ ᱵᱤᱨᱥᱟᱹ ᱢᱟᱱᱰᱤ, ᱩᱱᱤ ᱦᱚᱸ ᱯᱚᱪᱷᱤᱢ ᱵᱟᱝᱞᱟ ᱠᱷᱚᱱ, ᱢᱟᱹᱭ ᱨᱟᱝᱠᱤᱱᱤ ᱦᱟᱸᱥᱫᱟ, ᱩᱱᱤ ᱦᱚᱸ ᱯᱚᱪᱷᱤᱢ ᱵᱟᱝᱞᱟ ᱠᱷᱚᱱ, ᱵᱟᱹᱵᱩ ᱫᱷᱚᱨᱢᱮᱱᱡᱚᱭ ᱦᱮᱢᱵᱨᱚᱢ, ᱡᱷᱟᱲᱠᱷᱚᱸᱰ ᱠᱷᱚᱱ, ᱢᱟᱹᱭ ᱵᱟᱞᱤᱠᱟ ᱦᱮᱢᱵᱨᱚᱢ, ᱩᱱᱤ ᱦᱚᱸ ᱯᱚᱪᱷᱤᱢ ᱵᱟᱝᱞᱟ ᱠᱷᱚᱱ, ᱢᱟᱱᱚᱛᱟᱱ ᱠᱷᱮᱞᱟᱨᱟᱢ ᱢᱩᱨᱢᱩ, ᱩᱱᱤ ᱦᱚᱸ ᱯᱚᱪᱷᱤᱢ ᱵᱟᱝᱞᱟ ᱠᱷᱚᱱ, ᱵᱟᱹᱵᱩ ᱥᱚᱧᱡᱚᱭ ᱦᱮᱢᱵᱨᱚᱢ, ᱩᱲᱤᱥᱥᱟ ᱠᱷᱚᱱ, ᱢᱟᱹᱭ ᱥᱚᱨᱱᱚᱢᱚᱭᱤ ᱴᱩᱰᱩ, ᱱᱩᱭ ᱦᱚᱸ ᱩᱲᱤᱥᱥᱟ ᱠᱷᱚᱱ᱾ ᱱᱩᱠᱩ ᱥᱟᱱᱟᱢ ᱚᱱᱚᱬᱦᱤᱭᱟᱹ ᱜᱮ ᱟᱹᱰᱤ ᱨᱟᱹᱥᱠᱟᱹ ᱥᱟᱛᱞᱟᱜ ᱤᱧ ᱟᱛᱟᱝ ᱫᱟᱨᱟᱢᱮᱫ ᱠᱚ ᱛᱟᱵᱚᱱᱟ᱾ ᱟᱨ ᱟᱵᱚ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱᱟᱜ ᱡᱟᱦᱟᱸ ᱡᱩᱣᱟᱹᱱ ᱪᱟᱸᱜᱟ ᱠᱷᱚᱱ ᱟᱹᱰᱤ ᱟᱹᱰᱤ ᱢᱟᱱᱮ ᱨᱟᱹᱥᱠᱟᱹ ᱟᱨ ᱡᱚᱦᱟᱨᱤᱧ ᱵᱟᱰᱟᱭ ᱦᱚᱪᱚᱭᱮᱫ ᱠᱚᱣᱟ᱾ ᱛᱮᱦᱮᱧ ᱟᱵᱚ ᱱᱩᱠᱩ ᱚᱱᱚᱬᱦᱤᱭᱟᱹ ᱞᱮᱠᱟᱛᱮ ᱵᱚᱱ ᱧᱟᱢ ᱟᱠᱟᱫ ᱠᱚᱣᱟ᱾ ᱟᱨ ᱛᱮᱦᱮᱧ ᱱᱚᱣᱟ ᱟᱠᱷᱲᱟ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱪᱟᱪᱟᱞᱟᱣᱮᱫ ᱛᱟᱵᱚᱱᱟᱭ ᱥᱮ ᱪᱟᱪᱟᱞᱟᱣ ᱤᱫᱤ ᱛᱟᱵᱚᱱᱟᱭ ᱢᱟᱱᱚᱛᱟᱱ ᱰᱚᱠᱴᱚᱨ ᱱᱟᱨᱟᱭᱚᱱ ᱴᱩᱰᱩ ᱜᱚᱢᱠᱮ, ᱡᱟᱦᱟᱸᱭ ᱫᱚ ᱟᱵᱚ ᱱᱚᱣᱟ ᱟᱭᱥᱣᱟ ᱡᱩᱣᱟᱹᱱ ᱪᱟᱸᱜᱟ ᱨᱮᱱ ᱮᱥᱤᱥᱴᱮᱱᱴ ᱥᱮᱠᱨᱮᱴᱟᱨᱤ ᱠᱟᱱ ᱛᱟᱵᱚᱱᱟᱭ᱾ ᱱᱩᱭ ᱜᱚᱢᱠᱮ ᱦᱚᱸ ᱟᱹᱰᱤ ᱥᱟᱛᱞᱟᱜ ᱟᱨ ᱥᱟᱹᱜᱩᱱ ᱫᱟᱨᱟᱢᱮ ᱪᱟᱞᱟᱭ ᱠᱟᱱ ᱛᱟᱵᱚᱱᱟ᱾ ᱟᱨ ᱛᱮᱦᱮᱧ ᱱᱚᱣᱟ ᱟᱠᱷᱲᱟ ᱨᱮ ᱡᱟᱦᱟᱸᱭ ᱫᱚ ᱥᱟᱨᱦᱟᱣᱮ ᱪᱟᱞ ᱛᱟᱵᱚᱱᱟ, ᱢᱟᱱᱚᱛᱟᱱ ᱯᱷᱟᱹᱜᱩ ᱵᱟᱥᱠᱮ ᱜᱚᱢᱠᱮ, ᱪᱮᱭᱟᱨᱢᱮᱱ ᱠᱟᱱ ᱛᱟᱵᱚᱱᱟ ᱱᱚᱣᱟ ᱟᱭᱥᱣᱟ ᱭᱩᱛᱷ ᱣᱤᱝ ᱨᱮᱱ᱾ ᱱᱩᱭ ᱜᱚᱢᱠᱮ ᱦᱚᱸ ᱟᱹᱰᱤ ᱨᱟᱹᱥᱠᱟᱹ ᱥᱟᱛᱞᱟᱜ ᱥᱟᱹᱜᱩᱱ ᱫᱟᱨᱟᱢ ᱥᱟᱶᱛᱮ ᱡᱚᱦᱟᱨᱤᱧ ᱪᱟᱞᱟᱭ ᱠᱟᱱ ᱛᱟᱵᱚᱱᱟ᱾ ᱟᱨ ᱛᱮᱦᱮᱧ ᱱᱚᱣᱟ ᱯᱨᱳᱜᱨᱟᱢ ᱥᱮ ᱡᱟᱦᱟᱸ ᱟᱵᱚ ᱚᱱᱞᱟᱭᱤᱱ ᱛᱟᱞᱢᱟ ᱛᱟᱞᱟᱛᱮ ᱥᱮ ᱤᱱᱴᱟᱨᱱᱮᱥᱱᱟᱞ ᱠᱚᱱᱯᱷᱟᱨᱮᱱᱥ ᱦᱩᱞ ᱪᱮᱛᱟᱱ ᱨᱮᱵᱚᱱ ᱥᱟᱹᱦᱤ ᱡᱩᱦᱤ ᱟᱠᱟᱫ, ᱥᱟᱺᱜᱤᱧ ᱠᱷᱚᱱ ᱡᱟᱦᱟᱸ ᱫᱚ ᱤᱭᱩᱴᱩᱵᱽ ᱥᱮ ᱜᱩᱜᱩᱞ ᱢᱤᱴ ᱛᱟᱞᱢᱟ ᱛᱟᱞᱟᱛᱮ ᱥᱟᱱᱟᱢ ᱟᱸᱡᱚᱢᱤᱭᱟᱹ, ᱧᱮᱧᱮᱞᱤᱭᱟᱹ ᱡᱟᱦᱟᱸᱭ ᱠᱚᱠᱚ ᱵᱚᱱ ᱥᱮᱴᱮᱨ ᱟᱠᱟᱱᱟ ᱥᱮ ᱛᱟᱭᱚᱢ ᱢᱟᱲᱟᱝ ᱵᱚᱱ ᱟᱸᱡᱚᱢ ᱜᱮᱭᱟ, ᱥᱟᱱᱟᱢ ᱠᱚᱜᱮ ᱯᱟᱹᱨᱥᱤ ᱥᱟᱶᱦᱮᱫ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ, ᱥᱟᱱᱟᱢ ᱠᱚᱜᱮ ᱟᱹᱰᱤ ᱨᱟᱹᱥᱠᱟᱹ ᱥᱟᱛᱞᱟᱜ ᱤᱧ ᱟᱛᱟᱝ ᱫᱟᱨᱟᱢᱮᱫ ᱵᱚᱱᱟ ᱟᱨ ᱡᱚᱦᱟᱨᱤᱧ ᱪᱟᱞ ᱟᱵᱚᱱ ᱠᱟᱱᱟ᱾ ᱟᱵᱚ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱩᱣᱟᱹᱱ ᱪᱟᱸᱜᱟ ᱥᱮᱫ ᱠᱷᱚᱱ ᱥᱟᱱᱟᱢ ᱠᱚᱜᱮ ᱟᱹᱰᱤ ᱟᱹᱰᱤ ᱦᱩᱞᱥᱟᱹᱭ ᱡᱚᱦᱟᱨ ᱪᱟᱞ ᱟᱵᱚᱱ ᱠᱟᱹᱱᱟᱹᱧ᱾ ᱡᱚᱦᱟᱨ ᱜᱮ᱾ ᱟᱭᱢᱟ ᱥᱟᱨᱦᱟᱣ ᱚᱧᱡᱚᱞᱤ ᱢᱟᱹᱭ᱾ ᱱᱤᱛᱚᱜ ᱫᱚ ᱥᱟᱹᱜᱩᱱ ᱫᱟᱨᱟᱢ ᱫᱟᱜ ᱥᱮᱨᱮᱧ ᱞᱟᱹᱜᱤᱫ ᱛᱮ ᱥᱩᱨᱚᱡᱽᱢᱚᱱᱤ ᱢᱩᱨᱢᱩᱧ ᱫᱮᱞᱟᱣᱟᱭ ᱠᱟᱱᱟ᱾ ᱥᱟᱹᱜᱩᱱ ᱫᱟᱨᱟᱢ ᱫᱟᱜ ᱥᱮᱨᱮᱧ ᱠᱟᱛᱮ ᱛᱮᱦᱮᱧᱟᱜ ᱟᱠᱷᱲᱟ ᱢᱟᱲᱟᱝ ᱥᱮᱫ ᱵᱚᱱ ᱪᱟᱞᱟᱣᱟ᱾ ᱥᱩᱨᱚᱡᱽᱢᱚᱱᱤ ᱢᱩᱨᱢᱩ ᱢᱟᱹᱭ, ᱟᱢ ᱟᱢᱟᱜ ᱫᱟᱨᱟᱢ ᱫᱟᱜ ᱥᱮᱨᱮᱧ ᱥᱟᱯᱲᱟᱣ ᱠᱟᱛᱮ ᱮᱛᱚᱦᱚᱵ ᱛᱟᱵᱚᱱ ᱢᱮ᱾ ᱜᱚᱝᱠᱮ ᱫᱟᱜ ᱡᱟᱹᱲᱤ ᱠᱷᱟᱹᱛᱤᱨ ᱡᱩᱫᱤ ᱮᱠᱷᱚᱱᱳ ᱵᱟᱭ ᱡᱚᱭᱮᱱ ᱫᱟᱲᱮ ᱠᱟᱣᱫᱟ, ᱛᱟᱦᱚᱞᱮ ᱟᱵᱚ ᱞᱟᱦᱟ ᱤᱫᱤ ᱛᱟᱵᱚᱱ ᱢᱮ ᱯᱨᱳᱜᱨᱟᱢ᱾ ᱚᱧᱡᱚᱞᱤ ᱢᱟᱹᱭ, ᱟᱨ ᱫᱟᱨᱟᱢ ᱫᱟᱜ ᱥᱮᱨᱮᱧ ᱞᱟᱹᱜᱤᱫ ᱛᱮ ᱟᱨ ᱡᱟᱦᱟᱸᱭ ᱠᱚ ᱵᱟᱹᱱᱩᱜ ᱠᱚᱣᱟ? ᱱᱤᱛᱚᱜ ᱟᱹᱣᱨᱤ ᱠᱚ ᱡᱚᱭᱮᱱᱟ᱾ ᱯᱨᱳᱜᱨᱟᱢ ᱞᱟᱦᱟ ᱤᱫᱤ ᱛᱟᱵᱚᱱ ᱢᱮ, ᱟᱹᱣᱨᱤ ᱠᱚ ᱡᱚᱭᱮᱱᱟ᱾ ᱛᱚ ᱛᱮᱦᱮᱧᱟᱜ ᱯᱨᱳᱜᱨᱟᱢ ᱫᱚ ᱞᱟᱦᱟ ᱥᱮᱫ ᱵᱚᱱ ᱤᱫᱤᱭᱟ᱾ ᱛᱮᱦᱮᱧᱟᱜ ᱠᱚᱱᱯᱷᱟᱨᱮᱱᱥ ᱨᱮ ᱟᱵᱚᱭᱤᱡ ᱯᱨᱮᱥᱤᱰᱮᱱᱴ, ᱟᱭᱥᱣᱟ ᱯᱨᱮᱥᱤᱰᱮᱱᱴ ᱰᱚᱠᱴᱚᱨ ᱞᱚᱪᱷᱢᱚᱱ ᱠᱤᱥᱠᱩ ᱜᱚᱢᱠᱮ ᱢᱮᱱᱟᱭ ᱛᱟᱵᱚᱱᱟ᱾ ᱩᱱᱤ ᱟᱡ ᱢᱤᱫ ᱵᱟᱨ ᱯᱚᱫ ᱠᱟᱛᱷᱟᱭ ᱞᱟᱹᱭ ᱟᱵᱚᱱᱟ ᱟᱨ ᱱᱚᱣᱟ ᱟᱭᱥᱣᱟ ᱵᱟᱨᱮᱛᱮ ᱟᱡ ᱱᱚᱣᱟ ᱟᱭᱥᱣᱟ ᱨᱮᱭᱟᱜ ᱡᱟᱦᱟᱸ ᱛᱮᱦᱮᱧᱟᱜ ᱦᱩᱞ, ᱥᱤᱫᱩ ᱠᱟᱹᱱᱦᱩ ᱦᱩᱞ ᱢᱟᱦᱟ ᱡᱟᱦᱟᱸ ᱵᱚᱱ ᱢᱟᱱᱟᱣᱮᱫᱼᱟ, ᱦᱩᱞᱥᱟᱹᱭ ᱟᱨ ᱡᱩᱣᱟᱹᱱ ᱟᱹᱭᱩᱨᱤᱭᱟᱹ, ᱨᱚᱯᱷᱟ, ᱩᱱᱩᱨᱩᱢ ᱟᱨ ᱵᱚᱱᱚᱫᱚᱞ ᱨᱮᱭᱟᱜ ᱟᱲᱟᱝ, ᱱᱚᱣᱟ ᱤᱫᱤ ᱠᱟᱛᱮ ᱟᱵᱚᱭ ᱞᱟᱹᱭ ᱥᱚᱫᱚᱨ ᱟᱵᱚᱱᱟ᱾ ᱛᱚ ᱰᱟᱠᱛᱟᱨ ᱞᱚᱪᱷᱢᱚᱱ ᱢᱩᱨᱢᱩ ᱜᱚᱢᱠᱮ, ᱢᱟ ᱟᱵᱚ ᱛᱮᱦᱮᱧᱟᱜ ᱠᱚᱱᱯᱷᱟᱨᱮᱱᱥ ᱤᱫᱤ ᱠᱟᱛᱮ ᱵᱤᱱ ᱞᱟᱹᱭ ᱟᱵᱚᱱᱟ᱾ ᱡᱚᱦᱟᱨ ᱜᱮ᱾ All India Santali Writers Association ᱟᱜ ᱭᱩᱛᱷ ᱣᱤᱝ ᱦᱚᱛᱮᱛᱮ ᱥᱟᱯᱲᱟᱣ ᱟᱠᱟᱱ ᱛᱮᱦᱮᱧ ᱦᱩᱞ ᱢᱟᱦᱟ, ᱱᱚᱣᱟ ᱟᱠᱷᱲᱟ ᱨᱮᱱ ᱢᱟᱨᱟᱝ ᱯᱮᱲᱟ ᱥᱟᱶᱛᱮ ᱥᱮᱞᱮᱫ ᱟᱠᱟᱱ ᱥᱟᱱᱟᱢ ᱯᱮᱲᱟ ᱠᱚ, ᱟᱸᱡᱚᱢᱤᱭᱟᱹ ᱠᱚ, ᱤᱧ ᱯᱟᱦᱴᱟ ᱥᱮᱫ ᱠᱷᱚᱱ ᱟᱨ ᱟᱭᱥᱣᱟ ᱯᱟᱦᱴᱟ ᱥᱮᱫ ᱠᱷᱚᱱ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱟᱠᱚ ᱠᱟᱱᱟ᱾ ᱵᱟᱲᱟᱭ ᱜᱮᱭᱟᱵᱚᱱ, 30 ᱡᱩᱱ 1955 ᱥᱟᱞ ᱨᱮ ᱛᱮᱦᱮᱧ ᱞᱮᱠᱟᱱ ᱫᱤᱱ ᱨᱮ ᱵᱷᱚᱜᱽᱱᱟᱰᱤᱦᱤ ᱨᱮ ᱥᱟᱱᱛᱟᱞ ᱦᱩᱞ ᱞᱟᱹᱭᱛᱮ ᱡᱚᱢᱮᱞᱟᱭ ᱦᱩᱭ ᱞᱮᱱᱟ᱾ ᱟᱨ ᱱᱚᱰᱮ ᱠᱷᱚᱱᱟᱜ ᱜᱮ ᱥᱟᱱᱟᱢ ᱥᱟᱱᱛᱟᱲ ᱦᱚᱯᱚᱱ ᱠᱤᱨᱤᱭᱟᱹ ᱠᱚ ᱟᱛᱟᱝ ᱞᱮᱫᱟ ᱵᱟᱭᱨᱤ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ᱾ ᱵᱷᱤᱴᱟᱹᱱᱤᱭᱟᱹ ᱰᱤᱰᱟᱹᱱᱤᱭᱟᱹ, ᱱᱩᱨᱩᱱᱤᱭᱟᱹ ᱱᱤᱨᱟᱹᱱᱤᱭᱟᱹ, ᱱᱩᱠᱩ ᱨᱩᱠᱷᱤᱭᱟᱹ ᱫᱚᱦᱚ ᱞᱟᱹᱜᱤᱫ ᱛᱮᱜᱮ ᱛᱚᱵᱮ ᱫᱚᱠᱚ ᱦᱩᱞ ᱞᱮᱫ ᱛᱟᱦᱮᱸᱜᱼᱟ᱾ ᱛᱮᱦᱮᱧ ᱨᱮᱱᱟᱜ ᱦᱩᱞ ᱫᱚ ᱟᱵᱚ ᱛᱟᱢᱟᱢ ᱟᱹᱫᱤᱵᱟᱹᱥᱤ, ᱛᱟᱢᱟᱢ ᱥᱟᱱᱛᱟᱲ ᱠᱚ ᱟᱠᱚᱣᱟᱜ ᱡᱟᱹᱛ, ᱟᱠᱚᱣᱟᱜ ᱦᱟᱥᱟ ᱢᱟᱴᱤ, ᱛᱤᱨᱞᱟᱹ ᱠᱚᱣᱟᱜ ᱢᱟᱹᱱ ᱵᱷᱚᱨᱚᱢ ᱵᱟᱧᱪᱟᱣ ᱞᱟᱹᱜᱤᱫ ᱞᱟᱹᱲᱦᱟᱹᱭ ᱠᱚ ᱮᱛᱚᱦᱚᱵ ᱞᱮᱫ ᱛᱟᱦᱮᱸᱜᱼᱟ, ᱦᱩᱞᱥᱟᱹᱭ ᱠᱚ ᱮᱛᱚᱦᱚᱵ ᱞᱮᱫ ᱛᱟᱦᱮᱸᱜᱼᱟ᱾ ᱚᱱᱟ ᱦᱩᱞᱥᱟᱹᱭ ᱟᱫᱮᱨ ᱛᱮᱜᱮ ᱵᱨᱤᱴᱤᱥ ᱥᱚᱨᱠᱟᱨ ᱟᱡ ᱮ ᱵᱚᱨᱚ ᱞᱮᱱ ᱛᱟᱦᱮᱸᱜᱼᱟ᱾ ᱵᱮᱱᱟᱣ ᱛᱮ ᱵᱟᱫᱽᱫᱷᱚ ᱞᱮᱱᱟᱭ ᱥᱟᱱᱛᱟᱲ ᱯᱚᱨᱜᱟᱱᱟ, ᱡᱟᱦᱟᱸ ᱨᱮ ᱥᱟᱱᱛᱟᱲ ᱠᱚ ᱱᱟᱯᱟᱭ ᱛᱮ ᱱᱤᱨᱟᱹᱭ ᱛᱮ ᱟᱠᱚ ᱠᱚ ᱛᱟᱦᱮᱸ ᱫᱟᱲᱮᱭᱟᱜ ᱢᱟ᱾ ᱛᱚ ᱥᱤᱫᱩ ᱠᱟᱹᱱᱦᱩ, ᱪᱟᱸᱫᱽ ᱵᱷᱟᱭᱨᱳ ᱱᱩᱠᱩ ᱥᱟᱶ ᱥᱟᱶᱛᱮ ᱯᱷᱩᱞᱳ ᱡᱷᱟᱱᱳ ᱮᱢᱟᱱ ᱠᱚᱣᱟᱜ ᱦᱟᱵᱟ ᱦᱟᱹᱛᱭᱟᱹᱨ ᱟᱛᱮ ᱡᱟᱦᱟᱸ ᱦᱩᱞ ᱥᱮᱸᱜᱮᱞ ᱡᱩᱞ ᱞᱮᱱ ᱛᱟᱦᱮᱸᱜᱼᱟ ᱵᱷᱟᱨᱚᱛ ᱫᱤᱥᱚᱢ ᱨᱮ, ᱡᱟᱦᱟᱸ ᱫᱚ ᱢᱮᱱ ᱜᱟᱱᱚᱜᱼᱟ ᱵᱷᱟᱨᱚᱛ ᱫᱤᱥᱚᱢ ᱨᱮ ᱯᱳᱭᱞᱳ ᱯᱷᱩᱨᱜᱟᱹᱞ ᱞᱟᱹᱲᱦᱟᱹᱭ᱾ ᱛᱮᱦᱮᱧ ᱚᱱᱟ ᱩᱭᱦᱟᱹᱨ ᱠᱟᱛᱮ ᱜᱮ ᱟᱵᱚ ᱱᱤᱛᱚᱜ ᱞᱟᱦᱟ ᱥᱮᱫ ᱵᱚᱱ ᱞᱟᱦᱟ ᱪᱟᱞᱟᱜ ᱠᱟᱱᱟ᱾ ᱱᱤᱛ ᱦᱚᱸ ᱦᱩᱞ ᱥᱮᱸᱜᱮᱞ ᱫᱚ ᱦᱚᱲᱢᱚ ᱨᱮ ᱦᱩᱨᱩᱢ ᱦᱩᱨᱩᱢ ᱡᱩᱞ ᱟᱠᱟ ᱜᱮ ᱢᱮᱱᱟᱜᱼᱟ᱾ ᱟᱨ ᱱᱤᱛ ᱦᱚᱸ ᱟᱵᱚ ᱞᱟᱹᱠᱛᱤ ᱡᱟᱱᱮ ᱡᱩᱢᱤᱫ ᱦᱩᱭ ᱟᱵᱚᱱᱟ, ᱡᱩᱢᱤᱫ ᱠᱟᱛᱮ ᱟᱵᱚ ᱞᱟᱹᱲᱦᱟᱹᱭ ᱦᱩᱭ ᱟᱵᱚᱱᱟ᱾ ᱪᱮᱫᱟᱜ ᱥᱮ ᱱᱤᱛᱚᱜ ᱧᱮᱞᱚᱜ ᱠᱟᱱᱟ, ᱱᱚᱛᱮ ᱫᱮᱣᱪᱟ ᱯᱚᱪᱟᱢᱤ, ᱱᱚᱛᱮ ᱟᱡᱚᱫᱤᱭᱟᱹ ᱵᱩᱨᱩ, ᱥᱟᱶ ᱥᱟᱶᱛᱮ ᱡᱷᱟᱲᱠᱷᱚᱸᱰ, ᱩᱲᱤᱥᱥᱟ, ᱟᱥᱟᱢ ᱠᱚᱨᱮᱱ ᱟᱵᱚ ᱥᱟᱱᱛᱟᱲ ᱦᱚᱯᱚᱱ ᱠᱚ ᱟᱵᱚᱣᱟᱜ ᱢᱟᱱᱮ ᱵᱚᱥᱚᱛ ᱴᱷᱟᱶ ᱠᱷᱚᱱᱟᱜ ᱠᱚ ᱞᱟᱜᱟᱭᱮᱫ ᱵᱚᱱᱟ᱾ ᱱᱚᱣᱟ ᱞᱟᱹᱜᱤᱫ ᱛᱮᱫᱚ ᱛᱤᱸᱜᱩ ᱫᱟᱨᱟᱢ ᱜᱮ ᱦᱩᱭᱩᱜᱼᱟ᱾ ᱟᱵᱚ ᱫᱚ ᱚᱱᱚᱞᱤᱭᱟᱹ, ᱟᱵᱚᱣᱟᱜ ᱟᱸᱜᱼᱥᱟᱨ ᱠᱟᱹᱯᱤ ᱫᱚ ᱦᱩᱭᱩᱜ ᱠᱟᱱᱟ ᱠᱚᱞᱚᱢ ᱰᱟᱱᱴᱤ᱾ ᱟᱵᱚᱣᱟᱜ ᱠᱚᱞᱚᱢ ᱰᱟᱱᱴᱤ ᱛᱟᱞᱟᱛᱮ ᱟᱵᱚ ᱱᱚᱣᱟ ᱠᱚᱨᱮᱱᱟᱜ ᱵᱤᱨᱩᱫᱽ ᱨᱮᱵᱚᱱ ᱞᱟᱹᱲᱦᱟᱹᱭᱟ, ᱥᱚᱨᱠᱟᱨ ᱥᱟᱶ ᱵᱚᱱ ᱞᱟᱹᱲᱦᱟᱹᱭᱟ᱾ ᱟᱨ ᱱᱚᱣᱟ ᱞᱟᱹᱲᱦᱟᱹᱭ ᱠᱟᱛᱮ ᱜᱮ ᱟᱵᱚᱣᱟᱜ ᱦᱚᱠ ᱟᱹᱭᱫᱟᱹᱨ ᱨᱩᱠᱷᱤᱭᱟᱹ ᱫᱚᱦᱚᱭ ᱦᱩᱭᱩᱜ ᱛᱟᱵᱚᱱᱟ᱾ ᱛᱚ ᱚᱱᱟ ᱞᱮᱠᱟᱛᱮ ᱛᱮᱦᱮᱧ ᱡᱩᱣᱟᱹᱱ ᱠᱚᱣᱟᱜ ᱟᱠᱷᱲᱟ ᱨᱮ ᱱᱚᱣᱟ ᱵᱟᱨᱛᱟᱧ ᱮᱢᱟ ᱡᱮ ᱮᱦᱚ ᱡᱩᱣᱟᱹᱱ ᱠᱚ, ᱟᱯᱮ ᱜᱮ ᱦᱟᱯᱮᱱ ᱫᱤᱱ ᱨᱮ ᱞᱟᱹᱣᱲᱤᱭᱟᱹ, ᱟᱯᱮ ᱥᱟᱱᱟᱢ ᱠᱚ ᱞᱟᱦᱟ ᱦᱤᱡᱩᱜ ᱦᱩᱭᱩᱜ ᱛᱟᱯᱮᱭᱟ᱾ ᱥᱟᱱᱟᱢ ᱫᱷᱟᱹᱨᱛᱤ ᱡᱟᱠᱟᱛ ᱟᱹᱫ ᱵᱩᱱᱤᱭᱟᱹᱫ ᱦᱚᱲ ᱢᱟᱱᱣᱟ ᱠᱚ ᱨᱩᱠᱷᱤᱭᱟᱹ ᱫᱚᱦᱚ ᱞᱟᱹᱜᱤᱫ ᱛᱮ ᱞᱟᱦᱟ ᱦᱤᱡᱩᱜ ᱛᱮᱜᱮ ᱦᱩᱭᱩᱜ ᱛᱟᱯᱮᱭᱟ᱾ ᱫᱮ ᱫᱮᱞᱟ ᱠᱤᱨᱭᱟᱹ ᱵᱚᱱ ᱟᱛᱟᱝᱟ ᱛᱮᱦᱮᱧ ᱞᱮᱠᱟᱱ ᱫᱤᱱ ᱨᱮ᱾ ᱡᱟᱹᱥᱛᱤ ᱠᱟᱛᱷᱟ ᱵᱟᱝ ᱢᱮᱱ ᱠᱟᱛᱮ, ᱱᱤᱭᱟᱹ ᱠᱚ ᱠᱟᱛᱷᱟ ᱢᱮᱱ ᱠᱟᱛᱮ ᱜᱮ ᱤᱧᱟᱹᱜ ᱢᱤᱫ ᱵᱟᱨ ᱠᱟᱛᱷᱟ ᱫᱚ ᱱᱚᱰᱮ ᱜᱮᱧ ᱢᱩᱪᱟᱹᱫ ᱠᱮᱫᱟ᱾ ᱢᱟ ᱡᱚᱦᱟᱨ᱾ ᱟᱭᱢᱟ ᱥᱟᱨᱦᱟᱣ ᱰᱚᱠᱴᱚᱨ ᱞᱚᱪᱷᱢᱚᱱ ᱠᱤᱥᱠᱩ ᱜᱚᱢᱠᱮ, ᱯᱨᱮᱥᱤᱰᱮᱱᱴ ᱟᱭᱥᱣᱟ᱾ ᱱᱤᱛᱚᱜ ᱫᱚ ᱫᱮᱞᱟᱣᱟᱹᱧ ᱠᱟᱹᱱᱟᱹᱧ ᱰᱚᱠᱴᱚᱨ ᱨᱚᱵᱤᱱᱫᱨᱚᱱᱟᱛᱷ ᱢᱩᱨᱢᱩ, ᱡᱮᱱᱟᱨᱮᱞ ᱥᱮᱠᱨᱮᱴᱟᱨᱤ ᱟᱭᱥᱣᱟ᱾ ᱱᱩᱭ ᱛᱮᱦᱮᱧᱟᱜ ᱡᱟᱦᱟᱸ ᱟᱵᱚ ᱤᱱᱴᱟᱨᱱᱮᱥᱱᱟᱞ ᱠᱚᱱᱯᱷᱟᱨᱮᱱᱥ ᱵᱚᱱ ᱫᱚᱦᱚ ᱟᱠᱟᱫᱼᱟ, ᱱᱚᱣᱟ ᱤᱫᱤ ᱠᱟᱛᱮ ᱟᱵᱚ ᱩᱱᱩᱨᱩᱢᱮ ᱮᱢᱟ ᱵᱚᱱᱟ ᱪᱮ ᱚᱸᱰᱮ ᱪᱮᱫᱟᱜ ᱟᱵᱚ ᱛᱮᱦᱮᱧ ᱞᱟᱹᱠᱛᱤ ᱟᱠᱟᱱᱟ ᱡᱮ ᱥᱤᱫᱩ ᱠᱟᱹᱱᱦᱩ ᱦᱩᱞ ᱢᱟᱦᱟ ᱵᱚᱱ ᱢᱟᱱᱟᱣᱮᱫᱼᱟ ᱟᱨ ᱚᱱᱟ ᱪᱮᱛᱟᱱ ᱨᱮᱵᱚᱱ ᱪᱟᱨᱪᱟᱭᱮᱫᱼᱟ, ᱱᱚᱣᱟ ᱠᱚ ᱤᱫᱤ ᱠᱟᱛᱮ ᱞᱟᱹᱭ ᱥᱚᱫᱚᱨ ᱟᱵᱚᱱᱟᱭ ᱰᱚᱠᱴᱚᱨ ᱨᱚᱵᱤᱱᱫᱨᱚᱱᱟᱛᱷ ᱢᱩᱨᱢᱩ, ᱡᱮᱱᱟᱨᱮᱞ ᱥᱮᱠᱨᱮᱴᱟᱨᱤ ᱟᱭᱥᱣᱟ᱾ ᱥᱟᱱᱟᱢ ᱠᱚ ᱦᱩᱞ ᱡᱚᱦᱟᱨ᱾ ᱛᱮᱦᱮᱧᱟᱜ ᱡᱟᱦᱟᱸ ᱜᱟᱞᱚᱪ ᱟᱠᱷᱲᱟ ᱨᱮ ᱛᱮᱦᱮᱧᱟᱜ ᱥᱟᱛᱟᱢ ᱞᱮᱠᱟᱛᱮ ᱡᱟᱦᱟᱸ ᱥᱟᱯᱲᱟᱣ ᱟᱠᱟᱱᱟ, ᱦᱩᱞᱥᱟᱹᱭ ᱟᱨ ᱡᱩᱣᱟᱹᱱ ᱟᱹᱭᱩᱨᱤᱭᱟᱹ, ᱨᱚᱯᱷᱟ, ᱩᱱᱩᱨᱩᱢ ᱟᱨ ᱵᱚᱱᱚᱫᱚᱞ ᱨᱮᱱᱟᱜ ᱛᱟᱨᱠᱚ ᱟᱲᱟᱝ᱾ ᱱᱚᱣᱟ ᱦᱩᱞ ᱢᱟᱦᱟ ᱨᱮᱱᱟᱜ ᱯᱩᱱᱟᱹᱭ ᱚᱠᱛᱚ ᱨᱮ ᱟᱠᱷᱲᱟ ᱨᱮᱱ ᱯᱟᱨᱥᱮᱛ ᱜᱚᱢᱠᱮ ᱰᱚᱠᱴᱚᱨ ᱱᱟᱨᱟᱱ ᱴᱩᱰᱩ, ᱢᱟᱨᱟᱝ ᱯᱮᱲᱟ ᱞᱮᱠᱟᱛᱮ ᱥᱮᱴᱮᱨ ᱟᱠᱟᱱ ᱢᱟᱹᱱ ᱪᱚᱭᱛᱚᱱᱭᱚ ᱯᱨᱚᱥᱟᱫᱽ ᱢᱟᱹᱡᱷᱤ, ᱡᱟᱦᱟᱸᱭ ᱫᱚ ᱥᱟᱦᱤᱛᱭᱚ ᱮᱠᱟᱰᱮᱢᱤ ᱨᱮᱱ ᱠᱚᱱᱵᱷᱮᱱᱟᱨ ᱠᱟᱱᱟᱭ᱾ ᱚᱱᱟ ᱥᱟᱶᱛᱮ ᱟᱹᱰᱤ ᱢᱟᱱᱚᱛᱟᱱ ᱯᱮᱲᱟ ᱞᱮᱠᱟᱛᱮ ᱥᱮᱴᱮᱨ ᱟᱠᱟᱱ ᱱᱮᱯᱟᱞ ᱫᱤᱥᱚᱢ ᱠᱷᱚᱱ ᱢᱟᱹᱱ ᱥᱤᱵᱩ ᱢᱩᱨᱢᱩ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱ ᱯᱟᱨᱥᱮᱛ ᱰᱚᱠᱴᱚᱨ ᱞᱚᱠᱥᱢᱚᱱ ᱠᱤᱥᱠᱩ, ᱟᱭᱥᱣᱟ ᱨᱤᱱ ᱥᱤᱱᱤᱭᱚᱨ ᱵᱷᱟᱭᱤᱥ ᱯᱨᱮᱥᱤᱰᱮᱱᱴ ᱢᱟᱱᱚᱛᱟᱱ ᱢᱚᱫᱚᱱ ᱢᱳᱦᱚᱱ ᱥᱚᱨᱮᱱ, ᱠᱤᱥ ᱨᱤᱱ ᱰᱤᱯᱴᱤ ᱰᱟᱭᱨᱮᱠᱴᱚᱨ ᱢᱟᱱᱚᱛᱟᱱ ᱠᱟᱫᱮ ᱥᱚᱨᱮᱱ, ᱟᱭᱥᱣᱟ ᱛᱤᱨᱞᱟᱹ ᱪᱟᱸᱜᱟ ᱨᱤᱱ ᱪᱮᱭᱟᱨᱢᱮᱱ ᱡᱚᱵᱟ ᱢᱩᱨᱢᱩ, ᱟᱭᱥᱣᱟ ᱯᱚᱪᱷᱤᱢ ᱵᱟᱝᱜᱟᱞ ᱨᱤᱱ ᱯᱟᱨᱥᱮᱛ ᱰᱚᱠᱴᱚᱨ ᱵᱟᱵᱩᱞᱟᱞ ᱴᱩᱰᱩ, ᱟᱭᱥᱣᱟ ᱨᱤᱱ ᱵᱷᱟᱭᱤᱥ ᱯᱨᱮᱥᱤᱰᱮᱱᱴ ᱢᱟᱱᱚᱛᱟᱱ ᱢᱟᱱᱤᱠ ᱦᱟᱸᱥᱫᱟ, ᱥᱟᱶᱛᱮ ᱡᱟᱦᱟᱸ ᱛᱤᱱᱟᱹᱜ ᱭᱩᱛᱷ ᱣᱤᱝ ᱨᱤᱱ ᱱᱚᱰᱮ ᱥᱩᱛᱨᱮᱛ ᱢᱟᱹᱭ ᱚᱧᱡᱚᱞᱤ ᱠᱤᱥᱠᱩ ᱟᱨ ᱥᱟᱶᱛᱮ ᱡᱟᱦᱟᱸᱭ ᱜᱮ ᱚᱱᱚᱬᱦᱮ ᱟᱠᱷᱲᱟ ᱨᱮ ᱱᱚᱰᱮ ᱥᱮᱞᱮᱫ ᱢᱮᱱᱟᱜ ᱠᱚᱣᱟ, ᱥᱟᱱᱟᱢ ᱠᱚ ᱥᱟᱹᱜᱩᱱ ᱟᱨ ᱦᱩᱞ ᱡᱚᱦᱟᱨ ᱤᱧ ᱪᱟᱞ ᱟᱠᱚ ᱠᱟᱱᱟ᱾ ᱛᱮᱦᱮᱧ ᱥᱟᱹᱨᱤᱜᱮ ᱟᱹᱰᱤ ᱜᱮ ᱩᱭᱦᱟᱹᱨ ᱟᱱᱟᱜ ᱫᱤᱱ ᱠᱟᱱᱟ, ᱱᱟᱜᱟᱢᱤᱭᱟᱹ ᱫᱤᱱ ᱠᱟᱱᱟ᱾ ᱱᱚᱣᱟ ᱚᱠᱛᱚ ᱨᱮ ᱦᱩᱞ ᱪᱟᱸᱜᱟ ᱯᱟᱥᱴᱟ ᱥᱮᱫ ᱠᱷᱚᱱᱟᱜ ᱡᱟᱦᱟᱸ ᱱᱚᱣᱟ ᱥᱟᱯᱲᱟᱣ, ᱱᱚᱣᱟ ᱫᱚ ᱥᱟᱶᱦᱮᱫ ᱨᱮᱱᱟᱝ ᱡᱟᱦᱟᱸ ᱦᱩᱞ ᱠᱟᱱᱟ, ᱱᱚᱣᱟ ᱨᱮᱱᱟᱝ ᱱᱤᱭᱟᱹ ᱥᱮᱨᱢᱟ ᱨᱮᱱᱟᱝ ᱮᱛᱚᱦᱚᱵ ᱠᱟᱱᱟ, ᱚᱱᱠᱟᱧ ᱵᱩᱡᱷᱟᱹᱣᱟ᱾ ᱥᱤᱫᱩ ᱠᱟᱹᱱᱦᱩ ᱦᱩᱞ ᱫᱚ ᱟᱹᱫᱤᱢ ᱠᱚᱣᱟᱜ ᱟᱹᱰᱤ ᱜᱮ ᱜᱚᱨᱚᱵᱟᱱ ᱠᱟᱛᱷᱟ ᱠᱟᱱᱟ᱾ ᱥᱤᱫᱩ ᱠᱟᱹᱱᱦᱩ ᱫᱚ ᱥᱟᱦᱮᱵᱽᱜᱚᱸᱡᱽ ᱡᱤᱞᱟᱹ ᱨᱮᱱᱟᱜ ᱵᱷᱚᱜᱽᱱᱟᱰᱤ ᱟᱹᱛᱩ ᱨᱤᱱ ᱠᱤᱱ ᱛᱟᱦᱮᱸ ᱠᱟᱱᱟ, ᱡᱟᱦᱟᱸᱭ ᱛᱤᱠᱤᱱᱟᱜ ᱟᱹᱱᱟᱹᱭᱩᱨ ᱨᱮ 30 ᱡᱩᱱ 1955 ᱥᱟᱞᱮ ᱨᱮ ᱦᱩᱞ ᱦᱩᱭ ᱞᱮᱱᱟ᱾ ᱩᱱᱠᱤᱱᱟᱜ ᱵᱤᱨ ᱵᱟᱱᱴᱟ ᱠᱟᱛᱷᱟ, ᱫᱟᱲᱮ ᱟᱨ ᱟᱞᱟᱭ ᱢᱟᱱᱚᱛ ᱞᱟᱹᱜᱤᱫ ᱜᱮ 30 ᱡᱩᱱ ᱦᱤᱞᱳᱜ ᱥᱤᱫᱩ ᱠᱟᱹᱱᱦᱩ ᱦᱩᱞ ᱢᱟᱦᱟ ᱢᱮᱱᱛᱮ ᱵᱚᱱ ᱢᱟᱱᱟᱣᱮᱫᱼᱟ᱾ ᱱᱚᱣᱟ ᱦᱩᱞ ᱫᱚ ᱵᱨᱤᱴᱤᱥ ᱥᱟᱥᱚᱱ ᱟᱨ ᱡᱚᱢᱤᱱᱫᱟᱨᱤ ᱠᱚᱣᱟᱜ ᱡᱟᱦᱟᱸ ᱱᱟᱦᱟᱪᱟᱨ ᱛᱟᱦᱮᱸ ᱠᱟᱱᱟ, ᱚᱱᱟ ᱠᱚ ᱫᱟᱨᱟᱢ ᱞᱟᱹᱜᱤᱫ ᱢᱤᱫ ᱱᱟᱜᱟᱢᱤᱭᱟᱹ ᱦᱩᱞᱥᱟᱹᱭ ᱪᱮ ᱟᱱᱟᱫᱚᱲ ᱦᱩᱭ ᱞᱮᱱᱟ᱾ ᱱᱚᱣᱟ ᱦᱩᱞᱥᱟᱹᱭ ᱫᱚ ᱵᱷᱟᱨᱚᱛ ᱯᱷᱩᱨᱜᱟᱹᱞ ᱨᱮᱱᱟᱜ ᱱᱟᱜᱟᱢ ᱨᱮ ᱢᱤᱫ ᱢᱟᱨᱟᱝ ᱴᱷᱟᱶ ᱮ ᱧᱟᱢ ᱟᱠᱟᱫᱼᱟ᱾ 19th century ᱨᱮᱭᱟᱜ ᱛᱟᱞᱟᱢᱟᱞᱟ ᱚᱠᱛᱚ ᱨᱮ ᱥᱟᱱᱛᱟᱞ ᱟᱹᱰᱤ ᱟᱸᱴ ᱟᱨ ᱱᱟᱦᱟᱪᱟᱨ ᱟᱨ ᱠᱚᱥᱴᱚ ᱨᱮᱠᱚ ᱛᱟᱦᱮᱸ ᱠᱟᱱᱟ᱾ ᱥᱟᱶᱛᱟ ᱨᱤᱱ ᱡᱟᱦᱟᱸ ᱛᱤᱱᱟᱹᱜ ᱜᱮ ᱟᱵᱚ ᱥᱟᱱᱛᱟᱲ ᱵᱚᱭᱦᱟ ᱢᱤᱥᱤ ᱠᱚ ᱪᱮ ᱟᱹᱫᱤᱢ ᱠᱚ ᱟᱹᱰᱤ ᱠᱚᱥᱴᱚ ᱨᱮᱠᱚ ᱛᱟᱦᱮᱸ ᱠᱟᱱᱟ᱾ ᱤᱝᱨᱮᱡᱽ ᱠᱚ ᱦᱚᱛᱮᱛᱮ ᱡᱚᱵᱚᱨ ᱛᱮ ᱞᱟᱫᱮ ᱟᱠᱟᱱ ᱨᱟᱡᱽᱟᱹᱨᱤ ᱴᱮᱠᱥ, ᱡᱚᱢᱤᱱᱫᱟᱨ ᱟᱨ ᱢᱟᱦᱟᱡᱚᱱ ᱠᱚᱣᱟᱜ ᱥᱩᱫ ᱱᱟᱝ ᱡᱟᱦᱟᱸ ᱠᱟᱨᱵᱟᱨ ᱟᱨ ᱡᱟᱦᱟᱸ ᱵᱤᱨ ᱵᱩᱨᱩ ᱪᱮ ᱦᱟᱥᱟ ᱨᱮᱭᱟᱜ ᱨᱮᱡ ᱨᱮᱯᱮᱡ ᱠᱚ ᱪᱟᱞᱟᱜ ᱠᱟᱱᱟ ᱛᱟᱦᱮᱸᱫ, ᱦᱩᱞᱟᱜ ᱚᱨᱥᱚᱝ ᱛᱮ ᱟᱹᱰᱤᱜᱟᱱ ᱡᱟᱦᱟᱸ ᱵᱷᱟᱨᱚᱛ ᱨᱮᱱᱟᱝ ᱡᱟᱦᱟᱸ ᱮᱛᱚᱦᱚᱵ, ᱡᱟᱦᱟᱸ ᱢᱤᱫ ᱚᱨᱜᱟᱱᱟᱭᱤᱡᱽ ᱣᱮ ᱛᱮ ᱞᱟᱹᱲᱦᱟᱹᱭ ᱨᱮᱱᱟᱝ ᱢᱤᱫᱴᱤᱡ ᱮᱛᱚᱦᱚᱵ ᱛᱟᱦᱮᱸ ᱠᱟᱱᱟ᱾ ᱢᱮᱱᱠᱷᱟᱱ ᱱᱚᱣᱟ ᱦᱚᱸ ᱥᱟᱹᱨᱤ ᱠᱟᱛᱷᱟ ᱠᱟᱱᱟ, ᱱᱚᱣᱟ ᱠᱷᱚᱡ ᱞᱟᱦᱟ ᱨᱮᱦᱚᱸ ᱟᱹᱫᱤᱢ ᱡᱟᱦᱟᱸ ᱫᱚ ᱛᱤᱞᱠᱟᱹ ᱢᱟᱹᱡᱷᱤᱭᱟᱜ ᱟᱹᱱᱟᱹᱭᱩᱨ ᱨᱮ 1885 ᱥᱟᱞ ᱨᱮ ᱡᱟᱦᱟᱸ ᱛᱟᱦᱮᱸ ᱦᱩᱞᱥᱟᱹᱭ ᱦᱩᱭ ᱞᱮᱱᱟ᱾ ᱢᱮᱱᱠᱷᱟᱱ ᱱᱚᱣᱟ ᱠᱚ ᱡᱟᱦᱟᱸ ᱛᱤᱱᱟᱹᱜ ᱜᱮ ᱦᱩᱞ ᱟᱵᱚᱨᱮᱱ ᱟᱹᱫᱤᱢ ᱠᱚ ᱪᱮ ᱟᱵᱚᱨᱮᱱ ᱥᱟᱱᱛᱟᱲ ᱠᱚ ᱡᱟᱦᱟᱸ ᱠᱚ ᱦᱩᱞᱥᱟᱹᱭ ᱟᱠᱟᱫ, ᱱᱚᱣᱟ ᱨᱮᱫᱚ ᱚᱱᱟ ᱡᱟᱦᱟᱸ ᱱᱟᱜᱟᱢ ᱨᱮ ᱡᱟᱦᱟᱸ ᱴᱷᱟᱶ ᱡᱟᱦᱟᱸ ᱧᱟᱢᱚᱜ ᱫᱚᱨᱠᱟᱨ, ᱚᱱᱟ ᱫᱚ ᱵᱟᱝ ᱧᱟᱢ ᱟᱠᱟᱱᱟ᱾ ᱱᱚᱣᱟ ᱟᱹᱰᱤ ᱜᱮ ᱫᱩᱠ ᱨᱮᱱᱟᱜ ᱠᱟᱛᱷᱟ ᱠᱟᱱᱟ᱾ ᱢᱮᱱᱠᱷᱟᱱ ᱫᱚᱦᱲᱟ ᱛᱮ ᱱᱚᱣᱟ ᱦᱩᱞ ᱨᱮᱱᱟᱜ ᱠᱟᱛᱷᱟ ᱱᱟᱜᱟᱢ ᱨᱮ ᱫᱚᱦᱲᱟ ᱛᱮ ᱜᱟᱨ ᱨᱩᱣᱟᱹᱲᱚᱜ ᱠᱟᱱᱟ ᱪᱮ ᱚᱞ ᱨᱩᱣᱟᱹᱲᱚᱜ ᱠᱟᱱᱟ᱾ ᱛᱮᱦᱮᱧ ᱱᱚᱣᱟ ᱦᱩᱞ ᱢᱟᱦᱟ ᱠᱷᱚᱱ ᱜᱮ ᱟᱭᱥᱣᱟ ᱭᱩᱛᱷ ᱣᱤᱝ ᱦᱚᱛᱮ ᱛᱮᱜᱮ ᱟᱭᱥᱣᱟ ᱨᱮᱱᱟᱜ ᱟᱭᱢᱟ ᱥᱟᱶᱦᱮᱫ ᱥᱮᱱᱮᱞᱮᱫ ᱮᱛᱚᱦᱚᱵ ᱨᱮᱱᱟᱜ ᱥᱟᱠᱣᱟᱭ ᱟᱸᱫᱳᱲ ᱮᱫᱟ᱾ ᱦᱤᱡᱩᱜ ᱠᱟᱱ ᱥᱚᱢᱚᱭ ᱨᱮ ᱟᱹᱰᱤ ᱜᱟᱱ ᱥᱟᱶᱦᱮᱫ ᱜᱟᱞᱚᱪ, ᱥᱟᱶᱦᱮᱫ ᱟᱠᱷᱲᱟ ᱠᱚᱵᱚᱱ ᱥᱟᱯᱲᱟᱣᱟ᱾ ᱚᱱᱟ ᱛᱟᱞᱟᱨᱮ ᱱᱟᱣᱟ ᱫᱤᱞᱞᱤ ᱨᱮ ᱡᱟᱦᱟᱸ ᱯᱨᱚᱯᱳᱡᱟᱞ ᱢᱮᱱᱟᱜ ᱟᱱᱟᱝ, ᱱᱟᱣᱟ ᱫᱤᱞᱞᱤ ᱨᱮ ᱥᱟᱯᱲᱟᱣ ᱞᱟᱹᱜᱤᱫ ᱱᱚᱣᱟ ᱴᱷᱟᱹᱣᱠᱟᱹ ᱟᱠᱟᱱᱟ 23 ᱟᱨ 24 ᱟᱜᱚᱥᱴ 2025᱾ ᱚᱱᱟ ᱥᱟᱶᱛᱮ ᱥᱮᱯᱴᱮᱢᱵᱚᱨ 13-14 ᱥᱮᱯᱴᱮᱢᱵᱚᱨ ᱨᱮ ᱡᱟᱦᱟᱸ ᱫᱚ ᱵᱷᱩᱵᱽᱱᱮᱥᱣᱚᱨ ᱨᱮ ᱥᱟᱯᱲᱟᱣ ᱨᱮᱱᱟᱜ ᱴᱷᱟᱹᱣᱠᱟᱹ ᱟᱠᱟᱱᱟ᱾ 18-19 ᱚᱠᱴᱳᱵᱚᱨ ᱡᱟᱦᱟᱸ ᱫᱚ 38 ᱟᱱᱟᱜ, 8 ᱟᱱᱟᱜ ᱡᱟᱦᱟᱸ ᱥᱮᱨᱢᱟ ᱯᱩᱨᱟᱹᱣ ᱤᱱᱴᱟᱨᱱᱮᱥᱱᱟᱞ ᱠᱚᱱᱯᱷᱟᱨᱮᱱᱥ ᱡᱟᱦᱟᱸ ᱫᱚ ᱠᱳᱞᱠᱟᱛᱟ, ᱣᱮᱥᱴ ᱵᱮᱝᱜᱚᱞ ᱨᱮ ᱥᱟᱯᱲᱟᱣ ᱨᱮᱱᱟᱜ ᱴᱷᱟᱹᱣᱠᱟᱹ ᱟᱠᱟᱱᱟ᱾ ᱚᱱᱟ ᱥᱟᱶ ᱛᱮᱜᱮ ᱡᱟᱦᱟᱸ ᱛᱤᱱᱟᱹᱜ ᱜᱮ ᱪᱟᱸᱜᱟ ᱠᱚ ᱢᱮᱱᱟᱜ ᱟᱱᱟᱝ, ᱯᱚᱪᱷᱤᱢ ᱵᱚᱝᱜᱚᱞ ᱪᱟᱸᱜᱟ, ᱡᱷᱟᱲᱠᱷᱚᱸᱰ ᱪᱟᱸᱜᱟ ᱟᱨ ᱩᱲᱤᱥᱥᱟ ᱪᱟᱸᱜᱟ ᱟᱭᱥᱣᱟ ᱨᱮᱱᱟᱝ ᱩᱱᱠᱩ ᱦᱚᱛᱮ ᱛᱮᱦᱚᱸ ᱟᱭᱢᱟ ᱡᱟᱭᱜᱟ ᱱᱚᱣᱟ ᱠᱚ ᱴᱷᱟᱹᱣᱠᱟᱹᱜᱼᱟ᱾ ᱟᱫᱚ ᱱᱚᱣᱟ ᱠᱚ ᱵᱟᱨ ᱠᱟᱛᱷᱟ ᱢᱮᱱ ᱠᱟᱛᱮ ᱜᱮ ᱰᱷᱮᱨ ᱥᱚᱢᱚᱭ ᱵᱟᱝ ᱦᱟᱛᱟᱣ ᱠᱟᱛᱮ ᱱᱚᱰᱮ ᱜᱮ ᱤᱧᱟᱹᱜ ᱠᱟᱛᱷᱟ ᱫᱚᱧ ᱢᱩᱪᱟᱹᱫᱮᱜᱼᱟ᱾ ᱡᱚᱦᱟᱨ᱾ ᱟᱭᱢᱟ ᱥᱟᱨᱦᱟᱣ ᱰᱚᱠᱴᱚᱨ ᱨᱚᱵᱤᱱᱫᱨᱚᱱᱟᱛᱷ ᱢᱩᱨᱢᱩ ᱜᱚᱢᱠᱮ, ᱡᱮᱱᱟᱨᱮᱞ ᱥᱮᱠᱨᱮᱴᱟᱨᱤ ᱟᱭᱥᱣᱟ᱾ ᱛᱮᱦᱮᱧ ᱥᱤᱫᱩ ᱠᱟᱹᱱᱦᱩ ᱦᱩᱞ ᱵᱟᱵᱚᱫ ᱛᱮ ᱠᱟᱛᱷᱟᱭ ᱞᱟᱹᱭ ᱥᱚᱫᱚᱨᱟᱫ ᱵᱚᱱᱟ ᱟᱨ ᱦᱤᱡᱩᱜ ᱠᱟᱱ ᱟᱵᱚᱣᱟᱜ ᱟᱭᱥᱣᱟ ᱨᱮᱭᱟᱜ ᱯᱨᱳᱜᱨᱟᱢ ᱤᱫᱤ ᱠᱟᱛᱮ ᱦᱚᱸᱭ ᱞᱟᱹᱭ ᱥᱚᱫᱚᱨᱟᱫ ᱵᱚᱱᱟ ᱡᱮ ᱚᱠᱟ ᱚᱠᱟ ᱫᱤᱱ ᱨᱮ ᱪᱮ ᱚᱠᱟ ᱚᱠᱟ ᱰᱮᱴ ᱨᱮ ᱦᱤᱡᱩᱜ ᱠᱟᱱ ᱯᱨᱳᱜᱨᱟᱢ ᱠᱚ ᱦᱩᱭᱩᱜᱼᱟ᱾ ᱛᱚ ᱟᱭᱢᱟ ᱥᱟᱨᱦᱟᱣ᱾ ᱱᱤᱛᱚᱜ ᱟᱵᱚᱭᱤᱡ ᱢᱟᱨᱟᱝ ᱯᱮᱲᱟ ᱨᱚᱲ ᱞᱟᱦᱟᱨᱮ ᱥᱩᱨᱚᱡᱽᱢᱩᱱᱤ ᱢᱟᱹᱭ ᱡᱚᱭᱮᱱ ᱟᱠᱟᱫᱼᱟᱭ, ᱡᱟᱦᱟᱸᱭ ᱫᱚ ᱫᱟᱨᱟᱢ ᱫᱟᱜ ᱥᱮᱨᱮᱧ ᱞᱟᱹᱜᱤᱫ ᱛᱟᱦᱮᱸ ᱠᱟᱱᱟ᱾ ᱛᱚ ᱥᱩᱨᱚᱡᱽᱢᱩᱱᱤ ᱢᱩᱨᱢᱩ ᱢᱟᱹᱭ ᱱᱮᱣᱛᱟᱭ ᱠᱟᱱᱟ᱾ ᱟᱢ ᱫᱚᱢ ᱥᱮᱴᱮᱨ ᱠᱟᱱᱟ ᱱᱚᱰᱮ, ᱫᱟᱨᱟᱢ ᱫᱟᱜ ᱥᱮᱨᱮᱧ ᱛᱟᱵᱚᱱ ᱢᱮ᱾ ᱡᱚᱦᱟᱨ ᱜᱮ ᱫᱟᱫᱟ᱾ ᱞᱟᱹᱭᱫᱟᱹᱧ ᱡᱮ ᱤᱧᱟᱹᱜ ᱠᱟᱹᱴᱤᱡ ᱵᱷᱤᱰᱤᱭᱳ ᱚᱥᱩᱵᱤᱫᱷᱟᱜ ᱠᱟᱱᱟ, ᱦᱮᱸ, ᱤᱧ ᱫᱚ ᱥᱩᱫᱷᱩ ᱚᱰᱤᱭᱳ ᱜᱤᱧ ᱮᱢ ᱮᱫᱟ᱾ ᱴᱷᱤᱠ ᱜᱮᱭᱟ᱾ ᱛᱤᱸᱜᱩᱱ ᱟᱹᱫᱤᱵᱟᱹᱥᱤ ᱵᱤᱨ᱾ ᱢᱟᱨᱟᱝ ᱵᱩᱨᱩ ᱫᱚᱭ ᱱᱮᱦᱚᱨ, ᱢᱤᱫ ᱦᱚᱨ ᱛᱮ ᱛᱟᱲᱟᱢ ᱟᱵᱚᱱ᱾ ᱢᱟᱨᱟᱝ ᱵᱩᱨᱩ ᱫᱚᱭ ᱢᱮᱱᱟ, ᱢᱤᱫ ᱦᱚᱨ ᱛᱮ ᱛᱟᱲᱟᱢ ᱟᱵᱚᱱ᱾ ᱪᱤᱠᱟᱹᱛᱮ ᱟᱫᱚ ᱫᱩᱠ ᱫᱚ ᱵᱟᱵᱚᱱ ᱧᱮᱛᱮ ᱧᱤᱨ ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱠᱚᱞ ᱥᱟᱱᱛᱟᱲ ᱢᱟᱦᱞᱮ ᱢᱩᱰᱟᱹ, ᱟᱵᱚ ᱡᱚᱛᱚ ᱵᱚᱱ ᱨᱚᱲᱟ᱾ ᱠᱚᱞ ᱥᱟᱱᱛᱟᱲ ᱢᱟᱦᱞᱮ ᱢᱩᱰᱟᱹ, ᱟᱵᱚ ᱡᱚᱛᱚ ᱵᱚᱱ ᱨᱚᱲᱟ᱾ ᱵᱷᱤᱴᱟᱹ ᱢᱟᱹᱴᱤ ᱵᱟᱹᱜᱤᱭᱟᱛᱮ ᱟᱫᱚ ᱵᱟᱵᱚᱱ ᱵᱚᱞ ᱵᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱟᱞᱚ ᱥᱮᱯᱮ ᱩᱫᱟᱹᱨᱚᱜᱼᱟ᱾ ᱵᱚᱛᱚᱨᱚᱜᱼᱟ᱾ ᱫᱤᱞ ᱛᱮᱜᱮ ᱩᱨᱤᱡᱟᱵᱚᱱ ᱢᱟᱭᱟ ᱴᱚᱸᱜᱟ ᱥᱤᱨᱤᱥᱤ, ᱮᱵᱚᱱ ᱟᱹᱫᱤᱵᱚᱱ ᱟᱹᱫᱤᱵᱟᱹᱥᱤ ᱵᱤᱨ᱾ ᱮᱵᱚᱱ ᱟᱹᱫᱤᱵᱚᱱ ᱟᱹᱫᱤᱵᱟᱹᱥᱤ ᱵᱤᱨ ᱫᱚ, ᱮᱵᱚᱱ ᱟᱹᱫᱤᱵᱚᱱ ᱟᱹᱫᱤᱵᱟᱹᱥᱤ ᱵᱤᱨ᱾ ᱛᱤᱸᱜᱩᱱᱟᱵᱚ ᱡᱚᱛᱚ ᱡᱚᱛᱷᱟ᱾ ᱛᱤᱸᱜᱩᱱᱟᱵᱚ ᱡᱚᱛᱚ ᱡᱚᱛᱷᱟ᱾ ᱟᱹᱜᱤᱞ ᱠᱚᱣᱟᱜ ᱯᱟᱴᱟ ᱦᱟᱛᱟᱣ ᱪᱟᱞᱟᱜ ᱟᱵᱚᱱ ᱜᱤᱨᱤ ᱜᱤᱨᱤ, ᱮᱵᱚᱱ ᱛᱤᱸᱜᱩᱱ ᱟᱹᱫᱤᱵᱟᱹᱥᱤ ᱵᱤᱨ᱾ ᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱮᱵᱚᱱ ᱛᱤᱸᱜᱩᱱ ᱟᱹᱫᱤᱵᱟᱹᱥᱤ ᱵᱤᱨ᱾ ᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱮᱵᱚᱱ ᱛᱤᱸᱜᱩᱱ ᱟᱹᱫᱤᱵᱟᱹᱥᱤ ᱵᱤᱨ᱾ ᱡᱚᱦᱟᱨ ᱜᱮ᱾ ᱟᱭᱢᱟ ᱥᱟᱨᱦᱟᱣ ᱥᱩᱨᱚᱡᱽ ᱢᱩᱨᱢᱩ ᱢᱟᱹᱭ, ᱟᱹᱰᱤ ᱪᱮᱦᱨᱟ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱜᱟᱜ ᱜᱟᱵᱟᱱ ᱟᱠᱟᱫ ᱪᱤᱨᱜᱟᱹᱞ ᱥᱮᱨᱮᱧ, ᱥᱮᱨᱮᱧ ᱟᱸᱡᱚᱢ ᱠᱟᱛᱮ ᱟᱵᱚᱭ ᱫᱟᱨᱟᱢ ᱠᱮᱫ ᱵᱚᱱᱟ᱾ ᱟᱭᱢᱟ ᱥᱟᱨᱦᱟᱣ ᱚᱱᱟ ᱞᱟᱹᱜᱤᱫ ᱛᱮ᱾ ᱱᱤᱛᱚᱜ ᱫᱚ ᱟᱵᱚᱭᱤᱡ ᱢᱟᱨᱟᱝ ᱯᱮᱲᱟ, ᱪᱤᱯ ᱜᱮᱥᱴ ᱢᱤᱥᱴᱟᱨ ᱪᱟᱭᱛᱟᱱ ᱯᱨᱚᱥᱟᱫᱽ ᱢᱟᱹᱡᱷᱤ ᱤᱧ ᱱᱮᱣᱛᱟᱭ ᱠᱟᱱᱟ᱾ ᱟᱡ ᱛᱮᱦᱮᱧ ᱦᱩᱞ ᱢᱟᱦᱟ ᱵᱟᱵᱚᱛ ᱟᱵᱚ ᱠᱤᱪᱷᱩ ᱵᱟᱨ ᱯᱚᱫ ᱠᱟᱛᱷᱟᱭ ᱞᱟᱹᱭ ᱟᱵᱚᱱᱟ᱾ ᱜᱚᱢᱠᱮ, ᱢᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱭᱟᱜ ᱡᱩᱣᱟᱹᱱ ᱯᱷᱟᱹᱠᱬᱟᱹᱜ ᱦᱚᱛᱮᱛᱮ ᱥᱟᱯᱲᱟᱣ ᱟᱠᱟᱱ ᱱᱚᱣᱟ ᱦᱩᱞ ᱢᱟᱦᱟ ᱢᱟᱱᱟᱣ ᱚᱱᱞᱟᱭᱤᱱ ᱤᱱᱴᱟᱨᱱᱮᱥᱱᱟᱞ ᱠᱚᱱᱯᱷᱟᱨᱮᱱᱥ ᱟᱠᱷᱲᱟ ᱨᱮᱱ ᱢᱟᱱᱚᱛᱟᱱ ᱯᱟᱨᱥᱮᱛ ᱜᱚᱢᱠᱮ, ᱱᱚᱣᱟ ᱟᱠᱷᱲᱟ ᱨᱮ ᱥᱮᱞᱮᱫ ᱟᱠᱟᱱ ᱜᱩᱱᱢᱟᱱ ᱯᱮᱲᱟ ᱢᱟᱱᱚᱛᱟᱱ ᱞᱚᱠᱷᱢᱚᱱ ᱠᱤᱥᱠᱩ ᱜᱚᱢᱠᱮ, ᱨᱚᱵᱤᱱᱫᱨᱚᱱᱟᱛᱷ ᱢᱩᱨᱢᱩ ᱜᱚᱢᱠᱮ, ᱟᱨ ᱵᱩᱨᱩ ᱫᱤᱥᱚᱢ ᱠᱷᱚᱱ ᱥᱚᱦᱚᱨ ᱥᱮᱴᱮᱨ ᱟᱠᱟᱱ ᱟᱹᱰᱤ ᱜᱩᱱᱢᱟᱱ ᱯᱮᱲᱟ ᱢᱟᱱᱚᱛᱟᱱ ᱥᱤᱵᱩ ᱢᱩᱨᱢᱩ ᱜᱩᱨᱩ ᱜᱚᱢᱠᱮ, ᱢᱟᱱ ᱢᱚᱫᱚᱱ ᱢᱳᱦᱚᱱ ᱥᱚᱨᱮᱱ ᱜᱚᱢᱠᱮ, ᱠᱟᱫᱮ ᱥᱚᱨᱮᱱ ᱜᱚᱢᱠᱮ, ᱢᱟᱹᱱᱤᱡ ᱡᱚᱵᱟ ᱢᱩᱨᱢᱩ, ᱪᱮᱭᱟᱨᱢᱮᱱ ᱟᱭᱥᱣᱟ ᱣᱤᱢᱮᱱᱥ ᱣᱤᱝ, ᱟᱨ ᱰᱚᱠᱴᱚᱨ ᱵᱟᱵᱩᱞᱟᱞ ᱴᱩᱰᱩ, ᱯᱨᱮᱥᱤᱰᱮᱱᱴ ᱟᱭᱥᱣᱟ ᱣᱮᱥᱴ ᱵᱮᱝᱜᱚᱞ, ᱢᱟᱱᱤᱠ ᱦᱟᱸᱥᱫᱟ, ᱵᱷᱟᱭᱤᱥ ᱯᱨᱮᱥᱤᱰᱮᱱᱴ ᱟᱭᱥᱣᱟ ᱣᱮᱥᱴ ᱵᱮᱝᱜᱚᱞ, ᱟᱨ ᱱᱚᱣᱟ ᱣᱤᱝ ᱨᱤᱱᱤᱡ ᱢᱟᱬᱛᱮ ᱥᱩᱛᱨᱮᱛ ᱢᱟᱹᱱᱤᱡ ᱚᱧᱡᱚᱞᱤ ᱠᱤᱥᱠᱩ ᱦᱚᱸ, ᱟᱨ ᱥᱟᱱᱟᱢ ᱠᱚ ᱡᱟᱦᱟᱸ ᱱᱚᱰᱮ ᱠᱚ ᱥᱮᱞᱮᱫ ᱟᱠᱟᱱ ᱠᱚ ᱧᱮᱧᱮᱞᱤᱭᱟᱹ ᱠᱚ, ᱥᱟᱱᱟᱢ ᱠᱚᱜᱮ ᱤᱧ ᱜᱩᱱ ᱢᱟᱱᱟᱣ ᱡᱚᱦᱟᱨᱤᱧ ᱪᱟᱞ ᱟᱯᱮ ᱠᱟᱱᱟ ᱛᱟᱵᱚᱱ᱾ ᱟᱹᱰᱤ ᱨᱟᱹᱥᱠᱟᱹᱧ ᱵᱩᱡᱷᱟᱹᱣᱮᱜᱼᱟ ᱡᱮ ᱛᱮᱦᱮᱧ ᱡᱩᱣᱟᱹᱱ ᱠᱚ ᱦᱚᱛᱮᱛᱮ ᱢᱤᱫᱴᱟᱝ ᱱᱚᱝᱠᱟᱱ ᱠᱟᱹᱢᱤ ᱦᱚᱨᱟ ᱥᱟᱵ ᱟᱠᱟᱱᱟ, ᱡᱟᱦᱟᱸ ᱠᱤ ᱢᱤᱫᱴᱟᱝ ᱟᱹᱰᱤ ᱥᱟᱹᱜᱩᱱ ᱯᱚᱨᱛᱟᱲ ᱠᱟᱱᱟ᱾ ᱪᱮᱠᱟᱛᱮ ᱡᱩᱣᱟᱹᱱ ᱠᱚ ᱪᱮᱛᱟᱱ ᱨᱮᱜᱮ ᱱᱤᱛᱚᱝ ᱫᱚ ᱱᱟᱦᱟᱜ ᱟᱹᱰᱤᱜᱟᱱ ᱟᱥᱟ ᱵᱷᱚᱨᱥᱟ ᱢᱮᱱᱟᱜᱼᱟ᱾ ᱡᱟᱦᱟᱸ ᱦᱩᱞ ᱦᱩᱭ ᱞᱮᱱᱟ 1855 ᱥᱟᱞ ᱨᱮ᱾ ᱥᱤᱫᱩ ᱠᱟᱹᱱᱦᱩ, ᱪᱟᱸᱫᱽ ᱵᱷᱟᱭᱨᱳ ᱟᱨ ᱯᱷᱩᱞᱳ ᱡᱷᱟᱱᱳ ᱠᱚᱣᱟᱜ ᱟᱹᱭᱩᱨ ᱛᱮ᱾ ᱚᱱᱟᱨᱮ ᱟᱨ ᱢᱤᱫᱴᱟᱝ ᱯᱷᱟᱹᱫ ᱛᱟᱦᱮᱸ ᱠᱟᱱᱟ, ᱣᱤᱝ ᱛᱟᱦᱮᱸ ᱠᱟᱱᱟ᱾ ᱚᱱᱟ ᱫᱚ ᱦᱩᱭᱩᱜ ᱠᱟᱱᱟ ᱢᱤᱫᱴᱟᱝ ᱠᱩᱲᱤ ᱯᱷᱟᱹᱫ᱾ ᱢᱟᱱᱮ ᱱᱚᱝᱠᱟᱱ ᱵᱤᱫᱽᱫᱨᱳᱦᱚ ᱪᱮ ᱵᱤᱫᱤᱞ ᱫᱚ ᱯᱟᱞᱮ ᱡᱟᱦᱟᱸ ᱜᱮ ᱫᱷᱟᱹᱨᱛᱤ ᱡᱟᱠᱟᱛ ᱨᱮᱱᱟᱜ ᱱᱟᱜᱟᱢ ᱨᱮᱦᱚᱸ ᱵᱟᱝ ᱧᱮᱞ ᱧᱟᱢᱚᱜᱼᱟ᱾ ᱟᱨ ᱧᱮᱞ ᱢᱟ ᱢᱤᱫᱴᱟᱝ, ᱛᱤᱱ ᱵᱮᱲᱟ ᱨᱮ ᱵᱨᱤᱴᱤᱥ ᱥᱟᱢᱨᱟᱡᱽᱡᱚ ᱡᱟᱦᱟᱸ ᱫᱷᱟᱹᱨᱛᱤ ᱡᱟᱠᱟᱛ ᱨᱮ ᱰᱟᱵᱮᱨ ᱞᱮᱱᱟ, ᱡᱟᱦᱟᱸ ᱠᱚ ᱢᱮᱱᱟ sun never sets in the British Empire, ᱚᱱᱠᱟᱱ ᱵᱮᱲᱟ ᱨᱮ ᱩᱱᱟᱹᱝ ᱫᱟᱲᱮᱭᱟᱱ ᱢᱤᱫᱴᱟᱝ ᱟᱵᱚ ᱨᱟᱡᱽ ᱠᱷᱤᱞᱟᱯ ᱛᱮ ᱢᱤᱫᱴᱟᱝ ᱱᱚᱝᱠᱟᱱ ᱡᱮ ᱵᱤᱫᱤᱞ ᱦᱩᱭ ᱫᱟᱲᱮᱭᱟᱜᱼᱟ, ᱱᱚᱣᱟ ᱫᱚ ᱩᱱ ᱵᱮᱲᱟ ᱨᱮᱱ ᱢᱟᱹᱱᱢᱤ ᱠᱚᱫᱚ ᱵᱟᱠᱚ ᱩᱭᱦᱟᱹᱨ ᱫᱟᱲᱮᱭᱟᱜ ᱠᱟᱱ ᱛᱟᱵᱚᱱᱟ᱾ ᱚᱱᱟ ᱵᱮᱲᱟ ᱨᱮ ᱟᱵᱚ ᱥᱟᱱᱛᱟᱲ ᱠᱚ, ᱱᱤᱛᱚᱜ ᱱᱩᱠᱩ ᱵᱤᱨ ᱵᱟᱱᱴᱟ ᱡᱟᱦᱟᱸᱭ ᱠᱚᱠᱚ ᱦᱮᱡ ᱞᱮᱱᱟ, ᱥᱤᱫᱩ ᱠᱟᱹᱱᱦᱩ ᱞᱮᱠᱟᱱ ᱠᱚ, ᱱᱩᱠᱩ ᱠᱚᱫᱚ ᱥᱟᱹᱨᱤᱜᱮ ᱡᱟᱦᱟᱸ ᱠᱚ ᱢᱮᱱᱟ, ᱱᱚᱣᱟ ᱫᱤᱥᱚᱢ ᱯᱷᱩᱨᱜᱟᱹᱞ ᱵᱟᱠᱷᱨᱟ ᱠᱚ ᱮᱦᱚᱵ ᱞᱮᱫᱟ᱾ ᱪᱮᱠᱟᱛᱮ ᱱᱚᱣᱟ ᱡᱩᱵᱷᱤᱰᱤ ᱡᱟᱦᱟᱸ ᱠᱚ ᱢᱮᱱᱮᱜᱼᱟ ᱟᱨ ᱫᱟᱢᱮᱱᱤ ᱠᱚᱠᱚ ᱢᱮᱱᱮᱜᱼᱟ, ᱚᱱᱟ ᱫᱚ ᱦᱩᱭᱩᱜ ᱠᱟᱱᱟ ᱪᱟᱢᱯᱟ ᱫᱤᱥᱚᱢ ᱠᱟᱱᱟ, ᱥᱮᱫᱟᱭᱟᱜ ᱪᱟᱢᱯᱟ ᱫᱤᱥᱚᱢ᱾ ᱪᱮ ᱪᱟᱢᱯᱟ, ᱪᱤᱨᱩᱱᱟᱜᱟᱨ, ᱵᱟᱫᱚᱞᱤ, ᱯᱚᱭᱰᱟ ᱡᱟᱦᱟᱸ ᱠᱟᱱᱟ, ᱚᱱᱟ ᱨᱮᱭᱟᱜ ᱜᱮ ᱴᱷᱟᱶ ᱠᱟᱱᱟ ᱚᱱᱟ ᱫᱚ᱾ ᱚᱸᱰᱮ ᱩᱱᱟᱹᱝ ᱥᱟᱱᱛᱟᱲ ᱠᱚ ᱛᱷᱟᱢ ᱜᱟᱹᱲᱤᱭᱮᱱᱟ ᱠᱚ᱾ ᱚᱱᱟ ᱦᱚᱸ ᱠᱳᱢᱯᱟᱱᱤ ᱥᱚᱨᱠᱟᱨ ᱡᱚᱠᱷᱚᱱᱮ ᱦᱮᱡ ᱮᱱᱟ, ᱩᱱᱠᱩ ᱡᱚᱛᱚᱭ ᱢᱮᱛᱟᱫ ᱠᱚᱣᱟ ᱥᱟᱱᱛᱟᱲ ᱠᱚ, ᱱᱚᱣᱟ ᱮᱞᱟᱠᱟ ᱨᱮ ᱡᱟᱦᱟᱸ ᱜᱮ ᱢᱮᱱᱟᱜᱼᱟ, ᱡᱟᱦᱟᱸ ᱜᱮ ᱵᱤᱨ ᱵᱩᱨᱩ ᱜᱟᱡᱟᱲ ᱠᱚ ᱢᱮᱱᱟᱜᱼᱟ, ᱚᱱᱟ ᱠᱚᱫᱚ ᱢᱟᱜ ᱯᱷᱟᱫᱟ ᱠᱟᱛᱮ ᱟᱯᱮ ᱵᱟᱹᱫᱽ ᱵᱟᱹᱭᱦᱟᱹᱲ ᱵᱮᱱᱟᱣ ᱠᱟᱛᱮ ᱟᱯᱮ ᱪᱟᱥᱵᱟᱥ ᱠᱟᱛᱮ ᱟᱹᱥᱩᱞᱚᱜ ᱯᱮ ᱢᱮᱱᱛᱮ᱾ ᱟᱪᱪᱷᱟ, ᱢᱤᱫᱴᱟᱝ ᱱᱟᱥᱮᱱᱟᱜ ᱱᱚᱰᱮᱧ ᱨᱚᱲ ᱵᱟᱹᱲᱤᱡᱮᱜᱼᱟ, ᱱᱚᱰᱮ ᱤᱠᱳᱥᱤᱥᱴᱮᱢ ᱯᱟᱞᱮ ᱤᱠᱳᱜ ᱠᱟᱱᱟ ᱪᱮ? ᱟᱹᱰᱤ ᱡᱳᱨ ᱤᱠᱳ ᱫᱷᱟᱨᱟᱧ ᱵᱩᱡᱷᱟᱹᱣᱮᱜᱼᱟ᱾ ᱮᱱᱠᱷᱟᱱ ᱫᱚ ᱚᱱᱟ ᱱᱟᱯᱟᱭ ᱜᱮ ᱟᱸᱡᱚᱢᱚᱜ ᱨᱤᱯᱤᱴ᱾ ᱚᱱᱟ ᱫᱚ ᱯᱟᱞᱮᱫ ᱦᱩᱭᱩᱜ ᱠᱟᱱᱟ, ᱟᱢᱟᱜ ᱵᱟᱨᱭᱟ ᱛᱟᱢ ᱠᱷᱩᱞᱟᱹᱣ ᱟᱠᱟᱱᱟ᱾ ᱵᱟᱨᱭᱟ ᱛᱟᱢ ᱠᱷᱩᱞᱟᱹᱣ ᱟᱠᱟᱱᱟ, ᱢᱤᱫᱴᱤᱡ ᱵᱚᱱᱫᱚ ᱦᱩᱭᱩᱜ ᱠᱷᱟᱱ ᱫᱚ ᱵᱮᱥᱚᱜᱼᱟ, ᱵᱟᱠᱷᱟᱱ ᱤᱧ ᱵᱚᱱᱫᱚ ᱠᱟᱜ ᱠᱟᱹᱱᱟᱹᱧ, ᱚᱪᱚᱜ ᱠᱟᱜ ᱠᱟᱹᱱᱟᱹᱧ᱾ ᱚᱦᱚ, ᱚᱦᱚ, ᱟᱪᱪᱷᱟ, ᱟᱪᱪᱷᱟ᱾ ᱵᱟᱨᱭᱟ ᱛᱟᱢ ᱚᱱ ᱟᱠᱟᱱᱟ, ᱤᱧ ᱢᱤᱫᱴᱤᱡ ᱤᱧ ᱚᱪᱚᱜ ᱠᱟᱜ ᱠᱟᱱᱟ, ᱴᱷᱤᱠ ᱜᱮᱭᱟ? ᱱᱤᱛᱚᱜ ᱫᱚ ᱚᱱᱟ ᱴᱷᱤᱠᱚᱜᱼᱟ ᱱᱟᱜ᱾ ᱮᱱᱠᱷᱟᱱ ᱫᱚ ᱚᱠᱟᱨᱮ ᱪᱮᱫ ᱤᱧ ᱪᱤᱠᱟᱹᱭᱟ? ᱟᱪᱪᱷᱟ, ᱤᱧ ᱚᱰᱚᱠ ᱤᱧ ᱱᱟᱜ, ᱤᱧ ᱚᱰᱚᱠ ᱠᱟᱜ ᱠᱟᱹᱱᱟᱹᱧ ᱚᱱᱟ᱾ ᱤᱧ ᱚᱰᱚᱠ ᱠᱟᱜ ᱠᱟᱹᱱᱟᱹᱧ᱾ ᱚᱰᱚᱠ ᱮᱱᱟ ᱱᱟᱜ, ᱢᱟ ᱱᱤᱛᱚᱜ ᱫᱚ᱾ ᱦᱮᱸ, ᱨᱚᱲ ᱤᱫᱤ ᱛᱟᱵᱚᱱ ᱢᱮ ᱚᱱᱠᱟ᱾ ᱢᱟᱭᱤᱠ ᱱᱚᱰᱮᱱᱟᱜ ᱵᱟᱭ ᱚᱱ ᱟᱠᱟᱱᱟ, ᱢᱟᱭᱤᱠ ᱛᱟᱢ ᱵᱟᱭ ᱚᱱ ᱟᱠᱟᱱᱟ, ᱢᱟᱭᱤᱠ ᱚᱱ ᱢᱮ᱾ ᱚ ᱦᱚᱸ, ᱦᱮᱸ ᱛᱚ, ᱦᱚᱸ, ᱴᱷᱤᱠ᱾ ᱦᱚᱸ, ᱴᱷᱤᱠ ᱜᱮᱭᱟ᱾ ᱟᱹᱰᱤ ᱱᱟᱯᱟᱭ, ᱟᱹᱰᱤ ᱱᱟᱯᱟᱭ᱾ ᱦᱳᱭ, ᱟᱫᱚ ᱢᱮᱱ ᱨᱮᱭᱟᱜ ᱠᱟᱛᱷᱟ ᱫᱚ ᱦᱩᱭᱩᱜ ᱠᱟᱱᱟ ᱡᱮ ᱥᱟᱨᱟ ᱜᱷᱟᱹᱲᱤᱡ ᱟᱵᱚ ᱵᱚᱱ ᱢᱮᱱᱮᱜᱼᱟ ᱡᱮ ᱥᱟᱢᱟᱝ ᱥᱮᱫ ᱨᱮᱱ ᱡᱟᱦᱟᱸᱭ ᱠᱚ ᱱᱟᱜᱟᱢᱤᱭᱟᱹ ᱠᱚ ᱵᱷᱟᱨᱚᱛ ᱫᱤᱥᱚᱢ ᱨᱮᱱᱟᱜ ᱱᱟᱜᱟᱢ ᱠᱚ ᱚᱞ ᱠᱮᱜᱼᱟ ᱠᱚ, ᱚᱱᱟ ᱱᱟᱜᱟᱢ ᱯᱚᱛᱚᱵ ᱠᱚᱨᱮᱱᱟᱜ ᱥᱟᱢᱟᱝ ᱯᱟᱦᱴᱟ ᱨᱮ ᱟᱵᱚᱣᱟᱜ ᱱᱚᱣᱟ ᱦᱩᱞ ᱨᱮᱭᱟᱜ ᱴᱷᱟᱶ ᱦᱚᱸ ᱵᱟᱭ ᱧᱮᱞ ᱧᱟᱢᱚᱜᱼᱟ᱾ ᱱᱚᱣᱟ ᱫᱚ ᱢᱤᱫᱴᱟᱝ ᱟᱹᱰᱤ ᱧᱮᱞ ᱟᱨ ᱵᱟᱲᱟᱭ ᱡᱚᱝ ᱠᱟᱛᱷᱟ ᱠᱟᱱ ᱜᱮᱭᱟ, ᱟᱨ ᱵᱟᱠᱷᱟᱱ ᱚᱱᱟ ᱫᱚ ᱥᱟᱹᱜᱩᱱ ᱦᱚᱸ ᱯᱚᱨᱛᱟᱲ ᱠᱟᱱ ᱜᱮᱭᱟ᱾ ᱟᱵᱚ ᱫᱚ ᱱᱤᱛᱚᱝ ᱫᱚ ᱟᱵᱚ ᱦᱚᱲ ᱜᱮ ᱱᱚᱣᱟ ᱱᱟᱜᱟᱢ ᱫᱚᱵᱚᱱ ᱯᱟᱱᱛᱮ ᱛᱩᱫ ᱛᱮ ᱟᱵᱚ ᱥᱟᱢᱟᱝ ᱨᱮ ᱱᱚᱣᱟ ᱫᱚ ᱟᱹᱜᱩ ᱨᱮᱭᱟᱜ ᱚᱱᱟ ᱦᱚᱸ ᱢᱤᱫᱴᱟᱝ ᱟᱹᱰᱤ ᱢᱟᱨᱟᱝ ᱵᱷᱟᱹᱨᱤᱭᱟᱹ ᱠᱟᱱᱟ᱾ ᱪᱮᱠᱟᱛᱮ ᱱᱚᱣᱟ ᱱᱟᱜᱟᱢ ᱚᱸᱰᱮ ᱠᱚ ᱚᱞ ᱞᱮᱠᱷᱟᱱ ᱟᱨᱦᱚᱸ ᱱᱩᱠᱩᱣᱟᱜ ᱵᱚᱛᱚᱨ ᱛᱟᱦᱮᱸ ᱞᱮᱱᱟ ᱡᱮ ᱱᱚᱣᱟ ᱯᱟᱲᱦᱟᱣ ᱠᱟᱛᱮ ᱟᱨᱦᱚᱸ ᱛᱟᱭᱚᱢ ᱫᱟᱨᱟᱢ ᱨᱮᱱ ᱥᱟᱱᱛᱟᱲ ᱠᱚ ᱟᱨᱦᱚᱸ ᱟᱵᱚ ᱪᱮᱛᱟᱱ ᱨᱮ ᱱᱚᱝᱠᱟ ᱠᱚ ᱦᱚᱭᱛᱳ ᱠᱚ ᱢᱤᱫᱴᱟᱝ ᱠᱚ ᱦᱩᱞ ᱫᱟᱲᱮᱭᱟᱜᱼᱟ᱾ ᱪᱮᱠᱟᱛᱮ ᱦᱤᱥᱴᱨᱤ ᱨᱤᱯᱤᱴᱥ, ᱱᱚᱝᱠᱟ ᱥᱤᱪᱩᱭᱮᱥᱚᱱ ᱡᱩᱫᱤ ᱠᱨᱤᱭᱮᱴᱚᱜᱼᱟ ᱛᱤᱱᱤᱠ ᱛᱮ, ᱚᱱᱟ ᱦᱤᱥᱴᱨᱤ ᱨᱮᱭᱟᱜ ᱢᱤᱫᱴᱟᱝ ᱚᱱᱠᱟᱱ ᱞᱮᱠᱟᱱ ᱥᱤᱪᱩᱭᱮᱥᱚᱱ ᱡᱩᱫᱤ ᱠᱨᱤᱭᱮᱴᱚᱜᱼᱟ, ᱟᱨᱦᱚᱸ ᱫᱚᱦᱲᱟ ᱛᱮ ᱚᱱᱠᱟᱱ ᱤᱵᱷᱮᱱᱴ ᱟᱨᱦᱚᱸ ᱨᱤᱯᱤᱴᱮᱥᱚᱱ ᱦᱩᱭ ᱫᱟᱲᱮᱭᱟᱜᱼᱟ᱾ ᱱᱚᱣᱟ ᱠᱚᱫᱚ ᱠᱚ ᱵᱟᱲᱟᱭ ᱞᱮᱫ ᱜᱮᱭᱟ, ᱟᱵᱚ ᱦᱚᱸ ᱵᱟᱲᱟᱭᱮᱜᱼᱟ ᱱᱤᱛ ᱚᱞ ᱯᱟᱲᱦᱟᱣ ᱠᱟᱛᱮ᱾ ᱚᱱᱟᱛᱮ ᱚᱱᱟ ᱠᱚᱫᱚ ᱵᱟᱠᱚ ᱫᱚᱦᱚ ᱟᱠᱟᱫᱼᱟ᱾ ᱛᱚᱵᱮ ᱥᱚᱨᱠᱟᱨᱤᱭᱟᱜ ᱠᱟᱜᱚᱡᱽ ᱯᱚᱛᱨᱚ ᱠᱚᱨᱮ ᱫᱚ ᱚᱱᱟ ᱠᱚᱫᱚ ᱢᱮᱱᱟᱜ ᱜᱮᱭᱟ᱾ ᱱᱤᱛᱚᱝ ᱟᱵᱚᱣᱟᱜ ᱵᱷᱟᱹᱨᱭᱟᱹ ᱡᱚᱛᱚ ᱦᱚᱲ ᱠᱚᱣᱟᱜ, ᱚᱱᱚᱞᱤᱭᱟᱹ ᱠᱚᱣᱟᱜ ᱤᱧ ᱢᱮᱱᱟ ᱯᱟᱨᱴᱤᱠᱩᱞᱟᱨᱞᱤ, ᱚᱱᱟ ᱟᱥᱯᱮᱠᱴ ᱨᱮ ᱟᱵᱚ ᱫᱚ ᱠᱷᱚᱸᱫᱽᱨᱚᱱ ᱯᱟᱱᱛᱮ ᱧᱟᱢ ᱠᱟᱛᱮ, ᱟᱹᱰᱤ ᱜᱟᱱ ᱠᱷᱚᱸᱫᱽᱨᱚᱱᱤᱭᱟᱹ ᱠᱚ ᱱᱚᱰᱮ ᱠᱚ ᱢᱮᱱᱟᱜ ᱠᱚ, ᱧᱮᱞᱮᱫ ᱠᱚᱣᱟ᱾ ᱛᱚ ᱩᱱᱠᱩ ᱠᱚ ᱛᱟᱵᱚ ᱚᱱᱟ ᱠᱚ ᱢᱚᱦᱰᱟ ᱨᱮ ᱟᱹᱰᱤ ᱜᱟᱱ ᱰᱚᱠᱩᱢᱮᱱᱴ ᱠᱚ, ᱡᱤᱱᱛᱤ ᱰᱚᱢᱟᱱ ᱦᱟᱸᱥᱫᱟ ᱞᱮᱠᱟᱱ ᱦᱚᱲᱮ ᱛᱟᱦᱮᱸ ᱠᱟᱱᱟ, ᱩᱱᱤ ᱢᱟ ᱛᱟᱵᱚ ᱵᱟᱹᱱᱩᱜ ᱮᱭᱟ ᱱᱚᱣᱟ ᱫᱤᱥᱚᱢ ᱨᱮ᱾ ᱛᱚᱵᱮ ᱩᱱᱤ ᱡᱟᱦᱟᱸ ᱛᱤᱱᱟᱹᱜ ᱩᱲᱤᱡ ᱜᱮᱭᱟ, ᱱᱩᱭ ᱢᱤᱫᱴᱟᱝ ᱥᱤᱫᱩ ᱠᱟᱹᱱᱦᱩ ᱦᱩᱞ ᱡᱟᱦᱟᱸ ᱢᱤᱫᱴᱟᱝ Brief History of the Santal Rebellion, ᱩᱱᱤ ᱢᱤᱫᱴᱟᱝ ᱡᱟᱦᱟᱸᱭ ᱚᱞ ᱟᱠᱟᱫ, ᱟᱹᱰᱤ ᱜᱟᱱ ᱜᱮ ᱵᱮᱥ ᱞᱮᱠᱟ ᱤᱱᱯᱷᱚᱨᱢᱮᱥᱚᱱ ᱦᱟᱸᱰᱮ ᱱᱟᱰᱮ ᱯᱟᱱᱛᱮ ᱧᱟᱢ ᱠᱟᱛᱮ, ᱤᱵᱷᱮᱱ ᱱᱮᱥᱱᱟᱞ ᱞᱟᱭᱵᱨᱮᱨᱤ, ᱱᱤᱛᱚᱝ ᱫᱚᱨᱠᱟᱨᱚᱜ ᱠᱟᱱᱟ ᱵᱨᱤᱴᱤᱥ ᱞᱟᱭᱵᱨᱮᱨᱤ ᱠᱚᱨᱮ ᱡᱟᱦᱟᱸ ᱜᱮ ᱨᱮᱠᱚᱨᱰ ᱛᱟᱦᱮᱸ ᱠᱟᱱᱟ, ᱩᱱ ᱵᱮᱲᱟ ᱨᱮ ᱡᱟᱦᱟᱸ ᱜᱮ ᱱᱩᱠᱩ ᱢᱤᱞᱤᱴᱟᱨᱤ ᱠᱚᱣᱟᱜ ᱡᱟᱦᱟᱸ ᱨᱮᱠᱚᱨᱰ ᱛᱟᱦᱮᱸ ᱠᱟᱱᱟ, ᱚᱱᱟ ᱠᱚ ᱯᱟᱱᱛᱮ ᱧᱟᱢ ᱠᱟᱛᱮ ᱱᱚᱣᱟ ᱟᱵᱚ ᱚᱱᱟ ᱩᱱ ᱵᱮᱲᱟ ᱨᱮᱱᱟᱜ ᱜᱷᱚᱴᱚᱱ, ᱥᱟᱹᱨᱤ ᱜᱷᱚᱴᱚᱱ ᱠᱚ, ᱚᱱᱟ ᱠᱚ ᱟᱵᱚ ᱚᱞ ᱛᱩᱫ ᱠᱟᱛᱮ ᱟᱨ ᱚᱞ ᱥᱚᱫᱚᱨ ᱛᱮ ᱨᱮᱭᱟᱜ ᱢᱤᱫᱴᱟᱝ ᱫᱟᱭᱤᱛᱛᱚ ᱟᱹᱰᱤ ᱜᱟᱱ ᱜᱮ ᱢᱮᱱᱟᱜᱼᱟ ᱚᱱᱚᱞᱤᱭᱟᱹ ᱠᱚᱣᱟᱜ ᱜᱮ᱾ ᱡᱟᱦᱟᱸᱭ ᱫᱚ ᱵᱟᱠᱚ ᱚᱞᱟ, ᱚᱱᱚᱞᱤᱭᱟᱹ ᱠᱚᱜᱮ ᱚᱞᱟ, ᱟᱵᱚ ᱠᱚᱵᱚ ᱚᱞᱟ᱾ ᱤᱧᱟᱹᱜ ᱦᱚᱸ ᱢᱤᱫᱴᱟᱝ ᱵᱷᱟᱹᱨᱭᱟᱹ ᱠᱟᱱᱟ, ᱤᱧ ᱫᱚ ᱠᱷᱟᱹᱞᱤ ᱦᱚᱲ ᱠᱚ ᱞᱟᱹᱜᱤᱫ ᱦᱚᱸ ᱵᱟᱹᱧ ᱢᱮᱱᱟ, ᱤᱧ ᱵᱟᱠᱷᱨᱟ ᱦᱚᱸᱧ ᱢᱮᱢᱮᱱ ᱠᱟᱱ ᱜᱮᱭᱟ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱱᱟ, ᱤᱧ ᱡᱟᱦᱟᱸᱧ ᱧᱮᱞᱮᱫ ᱛᱟᱦᱮᱸ ᱚᱱᱟ, ᱚᱸᱰᱮ ᱠᱩᱲᱤ ᱠᱚ ᱯᱷᱟᱹᱫ ᱢᱤᱫᱴᱟᱝ ᱵᱮᱱᱟᱣ ᱠᱟᱛᱮ ᱩᱱᱟᱹᱝ ᱱᱩᱠᱩ ᱢᱟᱱᱮ ᱡᱤᱣᱤ ᱡᱤᱵᱚᱱ ᱟᱞᱟᱭ ᱠᱟᱛᱮ ᱡᱮ ᱚᱱᱠᱟ ᱞᱟᱹᱲᱦᱟᱹᱭ ᱴᱟᱺᱰᱤ ᱨᱮᱠᱚ ᱜᱚᱡ ᱮᱱᱟ ᱠᱚ, ᱮᱱᱦᱚᱸ ᱛᱟ ᱢᱟᱱᱮ ᱚᱠᱚᱭ ᱦᱚᱸ ᱵᱨᱤᱴᱤᱥ ᱥᱚᱨᱠᱟᱨᱟᱜ ᱥᱟᱢᱟᱝ ᱨᱮ ᱵᱟᱠᱷᱟᱱ ᱟᱠᱚᱣᱟᱜ ᱡᱟᱸᱜᱟ ᱵᱩᱴᱟᱹ ᱨᱮ ᱵᱟᱵᱚᱱ ᱜᱤᱰᱤ ᱞᱮᱱᱟ, ᱵᱟᱵᱚ ᱥᱟᱨᱮᱱᱰᱟᱨ ᱞᱮᱜᱼᱟ᱾ ᱱᱚᱣᱟ ᱦᱩᱭᱩᱜ ᱠᱟᱱᱟ ᱥᱟᱱᱛᱟᱲ ᱡᱟᱹᱛᱤ ᱨᱮᱱᱟᱜ, ᱥᱟᱱᱛᱟᱲ ᱵᱤᱨᱟᱹᱫ ᱨᱮᱭᱟᱜ, ᱥᱟᱱᱛᱟᱲ ᱦᱚᱲ ᱠᱚᱣᱟᱜ ᱢᱤᱫᱴᱟᱝ ᱟᱹᱰᱤ ᱢᱟᱨᱟᱝ ᱫᱤᱞ ᱫᱟᱲᱮ ᱫᱤᱥᱟᱹ᱾ ᱟᱵᱚ ᱫᱚ ᱥᱟᱹᱨᱤ ᱦᱚᱸ ᱥᱟᱹᱨᱤ ᱜᱮ ᱟᱨ ᱫᱤᱥᱚᱢ ᱚᱠᱚᱭᱟᱜ ᱨᱮᱡ ᱵᱟᱠᱷᱨᱟ ᱫᱚ ᱵᱟᱵᱚᱱ ᱵᱤᱫᱤᱞ ᱞᱮᱫ ᱛᱟᱦᱮᱸᱫᱼᱟ᱾ ᱟᱵᱚ ᱫᱚ ᱟᱵᱚᱣᱟᱜ ᱫᱷᱚᱨᱚᱢ, ᱵᱷᱚᱨᱚᱢ, ᱫᱤᱥᱚᱢ, ᱱᱤᱜ ᱱᱤᱭᱟᱹ ᱯᱮᱭᱟ ᱡᱤᱱᱤᱥ ᱢᱟᱱᱮ ᱯᱷᱩᱨᱜᱟᱹᱞ ᱞᱟᱹᱜᱤᱫ ᱛᱮᱜᱮ ᱵᱚᱱ ᱛᱟᱦᱮᱸ ᱠᱟᱱᱟ᱾ ᱟᱵᱚ ᱯᱷᱩᱨᱜᱟᱹᱞᱤᱭᱟᱹ ᱦᱚᱲ ᱠᱟᱱᱟ ᱵᱚᱱ᱾ ᱮᱴᱟᱜ ᱦᱚᱲᱟᱜ ᱜᱚᱵᱚᱞ ᱨᱮ ᱛᱟᱦᱮᱱ ᱨᱮᱭᱟᱜ ᱫᱚ ᱟᱵᱚ ᱫᱚ ᱵᱟᱝ ᱠᱟᱱ ᱛᱟᱦᱮᱸ ᱠᱟᱱ ᱜᱮᱭᱟ᱾ ᱟᱫᱚ ᱱᱚᱝᱠᱟ ᱡᱚᱜᱚ ᱦᱩᱭᱱᱟ, ᱥᱤᱥᱴᱮᱢ ᱠᱚ ᱱᱚᱝᱠᱟ ᱦᱮᱡ ᱮᱱᱟ, ᱡᱚᱢᱤᱫᱟᱨᱤ ᱥᱤᱥᱴᱮᱢ ᱦᱮᱡ ᱮᱱᱟ᱾ ᱡᱚᱢᱤᱫᱟᱨᱤ ᱦᱩᱭᱮᱱ ᱠᱷᱟᱱ ᱱᱤᱞᱟᱹᱢ ᱦᱩᱭᱱᱟ, ᱚᱱᱟ ᱫᱤᱥᱚᱢ ᱨᱮᱭᱟᱜ ᱦᱟᱣᱟᱛ ᱦᱟᱥᱟ ᱠᱚ ᱢᱤᱫᱴᱟᱝ ᱡᱚᱢᱤᱫᱟᱨ ᱠᱚ ᱤᱫᱤ ᱠᱮᱜᱼᱟ᱾ ᱚᱱᱟ ᱛᱟᱭᱚᱢ ᱛᱮ ᱟᱹᱰᱤ ᱜᱟᱱ ᱟᱹᱰᱤ ᱜᱟᱱ ᱥᱤᱥᱴᱮᱢ ᱚᱱᱠᱟ, ᱚᱱᱟ ᱠᱚᱫᱚ ᱢᱤᱫᱴᱟᱝ ᱛᱟᱦᱮᱸ ᱞᱮᱱ ᱜᱮᱭᱟ᱾ ᱛᱚ ᱚᱱᱟ ᱠᱚᱨᱮᱱᱟᱜ ᱢᱤᱥᱨᱩᱞ ᱚᱯᱷ the ᱩᱱ ᱥᱚᱢᱚᱭ ᱨᱤᱱᱤᱡ ᱥᱚᱨᱠᱟᱨ ᱡᱟᱦᱟᱸᱭ ᱛᱟᱦᱮᱸ ᱠᱟᱱᱟ, ᱚᱱᱟ ᱢᱤᱫᱴᱟᱝ ᱟᱠᱚᱣᱟᱜ ᱢᱤᱫᱴᱟᱝ ᱟᱹᱰᱤ ᱢᱤᱥᱨᱩᱞ ᱜᱮ ᱛᱟᱦᱮᱸ ᱠᱟᱱᱟ᱾ ᱱᱚᱣᱟ ᱫᱚ ᱵᱨᱤᱴᱤᱥ ᱦᱚᱲ ᱠᱚᱣᱟᱜ ᱟᱨ ᱡᱚᱢᱤᱫᱟᱨ ᱠᱚᱠᱚ ᱛᱟᱦᱮᱸ ᱠᱟᱱᱟ, ᱩᱱᱠᱩ ᱦᱚᱸ ᱞᱟᱵᱷ ᱠᱷᱚᱨᱤᱭᱟ ᱠᱚ ᱛᱟᱦᱮᱸ ᱠᱟᱱᱟ᱾ ᱟᱨ ᱵᱚᱪᱷᱚᱨ ᱠᱮ ᱵᱚᱪᱷᱚᱨ ᱩᱱᱠᱩ ᱠᱷᱟᱡᱽᱱᱟ ᱠᱚ ᱡᱟᱦᱟᱸᱭ ᱠᱚᱠᱚ ᱵᱟᱲᱦᱟᱣ ᱠᱮᱜᱼᱟ, ᱟᱨ ᱥᱟᱱᱛᱟᱲ ᱦᱚᱲ ᱪᱮᱛᱟᱱ ᱨᱮ ᱟᱹᱰᱤᱜᱟᱱ ᱱᱟᱦᱟᱪᱟᱨ ᱪᱟᱹᱞᱩᱭᱮᱱᱟ᱾ ᱩᱱ ᱡᱚᱠᱷᱟᱡ ᱨᱮᱞ ᱞᱟᱭᱤᱱ ᱦᱚᱸ ᱪᱟᱞᱟᱜ ᱠᱟᱱ ᱛᱟᱦᱮᱸᱜᱼᱟ, ᱵᱮᱱᱟᱣ ᱪᱟᱞᱟᱜ ᱠᱟᱱ ᱛᱟᱦᱮᱸᱜᱼᱟ, ᱚᱱᱟ ᱠᱚᱨᱮ ᱟᱵᱚᱨᱮᱱ ᱠᱩᱲᱤ ᱠᱚᱲᱟ ᱮᱢᱟᱱ ᱛᱮᱢᱟᱱ ᱠᱚ ᱠᱟᱹᱢᱤ ᱠᱟᱱ ᱛᱟᱦᱮᱸᱜ ᱟᱠᱚ, ᱩᱱᱠᱩ ᱪᱮᱛᱟᱱ ᱨᱮ ᱡᱳᱨ ᱡᱩᱞᱩᱢ ᱦᱚᱸ ᱦᱩᱭ ᱟᱠᱟᱱᱟ, ᱟᱹᱰᱤᱜᱟᱱ ᱵᱟᱝ ᱴᱷᱤᱠ ᱠᱟᱛᱷᱟ ᱠᱚ ᱦᱩᱭ ᱞᱮᱱᱟ᱾ ᱱᱚᱜᱼᱚ ᱱᱚᱣᱟ ᱠᱚ ᱧᱮᱞ ᱞᱮᱠᱷᱟᱱ ᱫᱚ ᱟᱫᱚ ᱢᱟᱭᱟᱢ ᱠᱚᱢᱟ ᱢᱤᱫ ᱫᱷᱟᱣ ᱢᱤᱫ ᱫᱷᱟᱣ ᱞᱚᱞᱚ ᱜᱚᱫᱚᱜ ᱜᱮᱭᱟ᱾ ᱟᱫᱚ ᱱᱤᱛ ᱠᱚᱨᱮᱱ ᱠᱚᱲᱟ ᱠᱩᱲᱤ, ᱡᱩᱣᱟᱹᱱ ᱠᱚᱲᱟ ᱠᱩᱲᱤ ᱠᱚ ᱱᱚᱣᱟ ᱠᱚ ᱩᱭᱦᱟᱹᱨ ᱢᱟᱵᱚᱱ᱾ ᱫᱷᱚᱨᱚᱢ ᱵᱚ ᱫᱚᱦᱚᱭ ᱠᱷᱟᱱ ᱫᱚ, ᱫᱷᱚᱨᱚᱢ ᱟᱵᱚ ᱡᱮᱦᱮᱛᱩ ᱢᱤᱫᱴᱟᱝ ᱥᱤᱫᱩ ᱠᱟᱹᱱᱦᱩ ᱫᱷᱚᱨᱚᱢ ᱫᱚᱦᱚ ᱞᱟᱹᱜᱤᱫ ᱛᱮ ᱩᱱᱤ ᱞᱟᱹᱲᱦᱟᱹᱭ ᱞᱮᱫ ᱜᱮᱭᱟᱭ᱾ ᱟᱨ ᱩᱱ ᱵᱮᱲᱟ ᱨᱮ ᱩᱱᱠᱩ ᱵᱤᱨ ᱵᱟᱱᱴᱟ ᱠᱚ, ᱟᱨ ᱡᱟᱦᱟᱸᱭ ᱠᱚᱵᱚᱱ ᱪᱟᱞᱟᱣ ᱞᱮᱱᱟ, ᱵᱷᱟᱜᱽᱱᱟᱰᱤ ᱵᱚᱱ ᱪᱟᱞᱟᱣ ᱟᱠᱟᱱᱟ, ᱵᱟᱲᱦᱮᱴ ᱠᱚᱵᱚ ᱪᱟᱞᱟᱣ ᱟᱠᱟᱱᱟ, ᱵᱟᱠᱷᱟᱱ ᱯᱟᱸᱪᱠᱟᱹᱴᱷᱤᱭᱟᱹ ᱠᱚᱵᱚᱱ ᱥᱮᱱ ᱦᱮᱡ ᱟᱠᱟᱱᱟ, ᱩᱱᱠᱩ ᱠᱚ ᱩᱭᱦᱟᱹᱨ ᱯᱮ, ᱯᱤᱯᱲᱟᱹ ᱚᱠᱟᱨᱮ ᱢᱮᱱᱟᱜᱼᱟ, ᱟᱨᱦᱚᱸ ᱦᱟᱸᱰᱮ ᱢᱟᱱᱮ ᱩᱱᱟᱹᱜ ᱥᱟᱺᱜᱤᱧ ᱥᱟᱺᱜᱤᱧᱟᱜ ᱵᱤᱨ ᱫᱤᱥᱚᱢ ᱨᱮ ᱛᱟᱦᱮᱸ ᱠᱟᱛᱮ ᱩᱱ ᱰᱷᱮᱨ ᱢᱟᱹᱡᱷᱤ ᱠᱚ 40-50 ᱠᱤᱞᱳᱢᱤᱴᱟᱨ ᱥᱟᱺᱜᱤᱧ ᱠᱚᱨᱮ ᱠᱷᱚᱱ ᱦᱮᱡ ᱠᱟᱛᱮ ᱢᱤᱫ ᱦᱚᱲᱟᱜ ᱟᱸᱫᱮ ᱛᱮ, ᱢᱤᱫ ᱦᱚᱲᱟᱜ ᱫᱩ ᱫᱮᱞᱟ ᱛᱮ, ᱢᱤᱫᱴᱟᱝ ᱥᱟᱨᱡᱚᱢ ᱰᱷᱟᱹᱨᱣᱟᱹᱜ ᱜᱤᱨᱟᱹ ᱛᱮ ᱠᱚ ᱦᱮᱡ ᱥᱮᱴᱮᱨ ᱞᱮᱱᱟ ᱚᱱᱟ ᱵᱷᱟᱜᱽᱱᱟᱰᱤ ᱨᱮᱱᱟᱜ ᱡᱟᱦᱮᱨ ᱴᱷᱮᱱ ᱫᱚ᱾ 30 ᱛᱟᱹᱨᱤᱠᱷ ᱫᱚᱠᱚ ᱦᱮᱡ ᱞᱮᱱᱟ᱾ ᱮᱠᱪᱩᱭᱟᱞᱤ ᱮᱦᱚᱵ ᱮᱱᱟ ᱦᱩᱞ ᱫᱚ ᱡᱩᱞᱟᱭ 7 ᱛᱟᱹᱨᱤᱠᱷ᱾ ᱤᱱᱟᱹ ᱦᱤᱞᱳᱜ ᱟᱵᱚᱭᱤᱡ ᱢᱤᱫᱴᱟᱝ ᱟᱹᱰᱤ ᱢᱟᱱᱮ ᱨᱟᱠᱟᱥ ᱞᱮᱠᱟᱱ ᱦᱚᱲ ᱠᱚ ᱢᱟᱜ ᱜᱚᱡ ᱠᱮᱫᱮᱭᱟ᱾ ᱩᱱᱤ ᱫᱚ ᱦᱩᱭᱩᱜ ᱠᱟᱱᱟᱭ ᱫᱤᱜᱷᱤ ᱨᱤᱱᱤᱡ ᱩᱱᱤ ᱫᱟᱨᱜᱟ ᱢᱚᱦᱮᱥᱞᱟᱞ ᱫᱚᱛᱛᱚ᱾ ᱚᱱᱟ ᱥᱟᱶᱛᱮ ᱠᱮᱱᱟᱨᱟᱢ ᱵᱷᱚᱜᱚᱛ ᱟᱢᱯᱟᱲᱟ ᱨᱤᱱᱤᱡ, ᱩᱱᱤ ᱦᱚᱸ ᱢᱤᱫᱴᱟᱝ ᱟᱹᱰᱤ ᱢᱟᱨᱟᱝ ᱨᱟᱠᱟᱥ ᱦᱚᱲ ᱜᱮ ᱛᱟᱦᱮᱸ ᱠᱟᱱᱟ ᱟᱵᱚ ᱵᱟᱠᱷᱨᱟ᱾ ᱟᱨ ᱢᱚᱦᱮᱱᱫᱨᱚ ᱵᱷᱚᱜᱚᱛ ᱵᱟᱨᱦᱮᱴ ᱨᱤᱱᱤᱡ, ᱩᱱᱤ ᱦᱚᱸᱠᱚ ᱢᱟᱜ ᱜᱚᱡ ᱠᱮᱫᱮᱭᱟ᱾ ᱚᱱᱠᱟᱛᱮ ᱢᱟᱱᱮ 109 ᱜᱚᱴᱟᱝ ᱥᱤᱯᱟᱹᱦᱤ ᱠᱚ ᱜᱚᱡ ᱠᱮᱫ ᱠᱚᱣᱟ ᱩᱱᱠᱩ᱾ ᱪᱮᱠᱟᱛᱮ ᱩᱱ ᱡᱚᱠᱷᱟ ᱦᱟᱲᱢᱟ ᱢᱟᱹᱡᱷᱤ, ᱫᱮᱥ ᱢᱟᱹᱡᱷᱤ ᱛᱟᱦᱮᱸ ᱠᱟᱱᱟᱭ, ᱦᱟᱲᱢᱟ ᱢᱟᱹᱡᱷᱤ ᱥᱟᱢᱩ, ᱢᱟᱱᱮ ᱠᱟᱱᱟ ᱥᱟᱢ ᱯᱟᱨᱜᱟᱱᱟ, ᱜᱟᱨᱵᱷᱩ ᱢᱟᱹᱡᱷᱤ, ᱟᱨ ᱱᱚᱝᱠᱟᱱ ᱠᱚ ᱛᱤᱱᱟᱹᱝ ᱜᱟᱱ ᱠᱚ ᱥᱟᱵ ᱤᱫᱤ ᱠᱟᱛᱮ ᱵᱷᱟᱜᱚᱞᱯᱩᱨ ᱠᱚ ᱤᱫᱤᱭᱮᱫ ᱠᱚ ᱛᱟᱦᱮᱸᱫ᱾ ᱚᱱᱟ ᱵᱮᱲᱟ ᱨᱮ ᱤᱱᱟᱹᱜ ᱛᱮᱫᱚ ᱥᱤᱫᱚ ᱫᱚ ᱩᱱᱤ ᱫᱚ ᱢᱟᱱᱮ ᱩᱱᱤ ᱫᱚ ᱥᱩᱵᱟ ᱴᱷᱟᱹᱠᱩᱨ ᱠᱟᱱᱟ, ᱢᱟᱱᱮ ᱩᱱᱤ ᱫᱤᱥᱚᱢ ᱨᱮ ᱨᱟᱡᱽ ᱮ ᱵᱮᱱᱟᱣ ᱟᱠᱟᱫ ᱜᱮᱭᱟ ᱠᱚ ᱫᱤᱥᱚᱢ ᱦᱚᱲ᱾ ᱵᱟᱨᱭᱟ ᱞᱮᱠᱟᱱ ᱮᱰᱢᱤᱱᱤᱥᱴᱨᱮᱥᱚᱱ ᱪᱟᱞᱟᱜ ᱠᱟᱱ ᱛᱟᱦᱮᱸᱫ᱾ ᱢᱤᱫᱴᱟᱝ ᱫᱚ ᱥᱤᱫᱩᱣᱟᱜ ᱮᱰᱢᱤᱱᱤᱥᱴᱨᱮᱥᱚᱱ ᱟᱨ ᱢᱤᱫᱴᱟᱝ ᱫᱚ ᱦᱩᱭᱩᱜ ᱠᱟᱱᱟ, ᱟᱨ ᱢᱤᱫᱴᱟᱝ ᱫᱚ ᱦᱩᱭᱩᱜ ᱠᱟᱱᱟ ᱱᱩᱠᱩ ᱮᱱᱛᱮ ᱱᱟᱦᱟᱜ ᱠᱳᱢᱯᱟᱱᱤ ᱥᱚᱨᱠᱟᱨ, ᱚᱱᱟ ᱤᱥᱴ ᱤᱱᱰᱤᱭᱟ ᱠᱳᱢᱯᱟᱱᱤ ᱥᱚᱨᱠᱟᱨ᱾ ᱚᱱᱟ ᱮᱞᱟᱠᱟ ᱨᱮᱫᱚ ᱢᱮᱱᱟ, ᱤᱧᱟᱹᱜ, ᱱᱚᱣᱟ ᱫᱚ ᱤᱧᱟᱹᱜ ᱨᱟᱡᱽ ᱠᱟᱱᱟ, ᱱᱚᱣᱟ ᱨᱟᱡᱽ ᱨᱮᱫᱚ ᱤᱧᱟᱹᱜ ᱜᱮ ᱦᱩᱠᱩᱢ ᱪᱟᱞᱟᱜᱼᱟ᱾ ᱚᱱᱮ ᱚᱱᱠᱟᱱ ᱛᱟᱦᱮᱸ ᱠᱟᱱᱟ, ᱵᱟᱨᱭᱟ ᱥᱟᱥᱚᱱ ᱞᱮᱠᱟᱱ ᱪᱟᱞᱟᱜ ᱠᱟᱱ ᱛᱟᱦᱮᱸᱫ᱾ ᱡᱟᱦᱳᱠ, ᱟᱹᱰᱤᱜᱟᱱ ᱜᱮ ᱱᱩᱠᱩ ᱡᱟᱦᱟᱸᱭ ᱠᱚᱠᱚ ᱨᱮᱲᱮᱡ ᱞᱮᱫ ᱵᱚᱱᱟ, ᱨᱮᱲᱮᱡᱮᱫ ᱵᱚᱱ ᱛᱟᱦᱮᱸᱫ ᱠᱚ ᱱᱩᱠᱩ ᱫᱤᱠᱩ ᱯᱩᱥᱤ ᱠᱚ ᱟᱨ ᱢᱟᱦᱟᱡᱚᱱ ᱠᱚ, ᱡᱚᱢᱤᱫᱟᱨ ᱠᱚ, ᱩᱱᱠᱩ ᱠᱚᱠᱚ ᱦᱮᱞᱮᱡ ᱞᱮᱫ ᱠᱚᱜᱮᱭᱟ᱾ ᱚᱱᱟ ᱦᱚᱸ ᱵᱮᱥ ᱟᱠᱟᱱ ᱜᱮᱭᱟ᱾ ᱟᱨ ᱞᱟᱹᱲᱦᱟᱹᱭ ᱦᱚᱸ ᱞᱟᱹᱲᱦᱟᱹᱭ ᱦᱩᱭ ᱞᱮᱱᱟ ᱢᱤᱫᱴᱟᱝ ᱢᱚᱦᱮᱥ, ᱚᱱᱟ ᱱᱟᱥᱮᱱᱟᱜ ᱚᱱᱛᱮᱱᱟᱜ ᱠᱟᱛᱷᱟ ᱱᱟᱥᱮᱱᱟᱜ ᱤᱧ ᱢᱮᱱ ᱠᱮᱭᱟ, ᱢᱮᱱᱟᱹᱧ ᱚᱵᱚᱥᱥᱚ ᱠᱟᱹᱴᱤᱡ ᱮᱱᱟᱝ ᱡᱟᱦᱟᱸ ᱵᱟᱨ ᱯᱮ ᱦᱚᱲ ᱵᱚᱱ ᱜᱟᱞᱢᱟᱨᱟᱣ ᱠᱮᱜᱼᱟ, ᱯᱟᱨᱴᱤᱠᱩᱞᱟᱨᱞᱤ ᱟᱵᱚᱣᱟᱜ ᱚᱱᱟ ᱮᱞᱟᱠᱟ ᱨᱮ ᱡᱟᱦᱟᱸ ᱢᱤᱫᱴᱟᱝ ᱞᱳᱠᱮᱥᱚᱱ, ᱚᱱᱟ ᱫᱚ ᱦᱩᱭᱩᱜ ᱠᱟᱱᱟ ᱡᱩᱵᱤᱰᱤ ᱜᱮ ᱛᱟᱦᱮᱸ ᱠᱟᱱᱟ, ᱱᱤᱛᱚᱝ ᱥᱟᱱᱛᱟᱞ ᱯᱟᱨᱜᱟᱱᱟ ᱡᱟᱦᱟᱸ ᱢᱮᱱᱮᱫᱼᱟ ᱵᱚ, ᱚᱱᱟ ᱡᱟᱭᱜᱟ ᱠᱟᱱᱟ᱾ ᱥᱟᱱᱛᱟᱞ ᱯᱟᱨᱜᱟᱱᱟ ᱫᱚ ᱟᱣᱩᱴᱠᱟᱢ ᱚᱯᱷ the revolution ᱠᱟᱱᱟ᱾ ᱚᱱᱟ ᱨᱮᱵᱷᱩᱞᱩᱥᱚᱱ ᱵᱟᱭ ᱦᱩᱭ ᱞᱮᱱᱠᱷᱟᱱ ᱦᱚᱭᱛᱳ ᱱᱚᱣᱟ ᱥᱟᱱᱛᱟᱞ ᱯᱟᱨᱜᱟᱱᱟ ᱦᱚᱭᱛᱳ ᱵᱟᱭ ᱧᱟᱢ ᱠᱚᱜᱼᱟ᱾ ᱟᱨ ᱵᱟᱠᱷᱟᱱ ᱩᱱᱟᱹᱝ ᱦᱚᱲ ᱠᱚᱣᱟᱜ ᱢᱟᱭᱟᱢ ᱚᱸᱰᱮ ᱞᱤᱸᱜᱤᱭᱮᱱᱟ, ᱚᱱᱟ ᱢᱟᱭᱟᱢ ᱠᱷᱚᱱ ᱜᱮ ᱱᱚᱣᱟ ᱠᱚᱫᱚ ᱡᱟᱱᱟᱢ ᱮᱱᱟ ᱟᱵᱚᱣᱟᱜ ᱢᱤᱫᱴᱟᱝ ᱥᱟᱱᱛᱟᱞ ᱯᱟᱨᱜᱟᱱᱟ᱾ ᱚᱱᱟ ᱫᱚ ᱯᱩᱱᱭᱟᱹ ᱰᱤᱵᱷᱤᱡᱚᱱ, ᱢᱤᱫᱴᱟᱝ ᱜᱚᱰᱟ, ᱢᱤᱫᱴᱟᱝ ᱫᱚ ᱫᱮᱣᱜᱷᱚᱨ, ᱢᱤᱫᱴᱟᱝ ᱫᱚ ᱰᱩᱢᱠᱟᱹ, ᱟᱨ ᱢᱤᱫᱴᱟᱝ ᱯᱟᱞᱮ, ᱟᱨ ᱢᱤᱫᱴᱟᱝ, ᱯᱩᱱᱭᱟᱹ ᱰᱤᱵᱷᱤᱡᱚᱱ ᱥᱟᱵ ᱢᱟᱱᱮ ᱥᱟᱵ ᱰᱤᱵᱷᱤᱡᱚᱱ ᱦᱩᱭᱮᱱᱟ᱾ ᱚᱱᱟ ᱥᱟᱵ ᱰᱤᱵᱷᱤᱡᱚᱱ ᱵᱮᱱᱟᱣ ᱮᱱᱟ ᱟᱨ ᱚᱱᱟ ᱫᱚ ᱰᱩᱢᱠᱟᱹ ᱦᱩᱭᱩᱜᱼᱟ, ᱦᱮᱰᱠᱩᱣᱟᱴᱟᱨᱥ ᱦᱩᱭᱩᱜᱼᱟ᱾ ᱚᱸᱰᱮ ᱫᱚ ᱚᱱᱟ ᱦᱤᱥᱟᱹᱵ ᱛᱮᱫᱚ SPT act, ᱡᱟᱦᱟᱸ ᱠᱚ ᱥᱟᱱᱛᱟᱞ ᱯᱟᱨᱜᱟᱱᱟ ᱮᱠᱴ, ᱚᱱᱟ ᱫᱚ ᱱᱚᱜᱼᱚᱭ ᱱᱟᱦᱟᱜ ᱥᱟᱱᱛᱟᱲ ᱯᱟᱨᱜᱟᱱᱟ ᱮᱠᱴ ᱫᱚ ᱚᱱᱟ ᱛᱚ, ᱚᱱᱟ ᱰᱤᱥᱮᱢᱵᱚᱨ 22 ᱛᱟᱹᱨᱤᱠᱷ 1955 ᱥᱟᱞ ᱨᱮᱜᱮ ᱢᱤᱫᱴᱟᱝ ᱵᱨᱤᱴᱤᱥ ᱥᱚᱨᱠᱟᱨ ᱠᱚ ᱯᱟᱥ ᱠᱮᱜᱼᱟ ᱠᱚ᱾ ᱚᱱᱟ ᱚᱱᱩᱥᱟᱨ ᱛᱮ ᱢᱟᱹᱡᱷᱤ ᱠᱚᱣᱟᱜ ᱥᱟᱥᱚᱱ ᱪᱟᱞᱟᱜᱼᱟ᱾ ᱢᱟᱹᱡᱷᱤ ᱠᱚᱫᱚ ᱢᱤᱫᱴᱟᱝ ᱯᱩᱞᱤᱥ ᱚᱛᱷᱚᱨᱤᱴᱤ ᱠᱚ ᱧᱟᱢ ᱠᱮᱜᱼᱟ᱾ ᱟᱨ ᱟᱵᱚᱣᱟᱜ ᱞᱮᱠᱟᱛᱮ ᱚᱸᱰᱮ ᱫᱚ ᱥᱟᱥᱚᱱ ᱪᱟᱞᱟᱜᱼᱟ ᱢᱮᱱᱛᱮ ᱚᱸᱰᱮ ᱦᱚᱸ ᱛᱟᱵᱚᱱᱟ ᱚᱱᱟ ᱴᱨᱮᱰᱤᱥᱚᱱᱟᱞ ᱨᱩᱞ ᱛᱟᱦᱮᱸ ᱠᱟᱱᱟ᱾ ᱟᱫᱚ ᱢᱤᱫᱴᱟᱝ ᱰᱟᱭᱞᱩᱥᱚᱱ ᱱᱤᱛᱚᱝ ᱧᱮᱞᱚᱜ ᱠᱟᱱᱟ᱾ ᱮᱱᱟᱝ ᱞᱚᱠᱷᱢᱚᱬ ᱠᱤᱥᱠᱩ ᱜᱚᱢᱠᱮ ᱟᱹᱰᱤ ᱵᱷᱟᱹᱜᱤ ᱱᱟᱯᱟᱭ ᱢᱮᱱ ᱠᱮᱜᱼᱟ, ᱟᱨᱦᱚᱸ ᱦᱩᱞ ᱫᱚ ᱫᱚᱨᱠᱟᱨᱚᱜ ᱜᱮᱭᱟ᱾ ᱟᱪᱪᱷᱟ, ᱚᱱᱟ ᱢᱤᱫᱴᱟᱝ ᱛᱟᱦᱮᱸ ᱠᱟᱱᱟ, ᱚᱱᱟ ᱱᱤᱛᱚᱝ ᱫᱚ ᱛᱩᱨᱩᱭ ᱜᱚᱴᱟᱝ ᱡᱤᱞᱟ ᱨᱮᱠᱚ ᱵᱮᱱᱟᱣ ᱠᱮᱫᱟ᱾ ᱛᱩᱨᱩᱭ ᱜᱚᱴᱟᱝ ᱡᱤᱞᱟ ᱠᱚ ᱵᱮᱱᱟᱣ ᱠᱮᱫᱟ᱾ ᱚᱱᱟ ᱫᱚ ᱪᱮᱫ, ᱚᱱᱟ ᱥᱟᱱᱛᱟᱞ ᱯᱟᱨᱜᱟᱱᱟ ᱨᱮᱱᱟᱜ ᱫᱚ ᱢᱤᱫᱴᱟᱝ ᱥᱟᱱᱠᱴᱤᱴᱤ ᱠᱟᱹᱴᱤᱡ ᱚᱸᱰᱮ ᱰᱟᱭᱞᱩᱥᱚᱱᱚᱜ ᱠᱟᱱ ᱞᱮᱠᱟ ᱧᱮᱞᱚᱜ᱾ ᱟᱫᱚ ᱱᱚᱣᱟ ᱠᱚ ᱟᱵᱚ ᱵᱚᱱ ᱧᱮᱞ ᱢᱟ, ᱡᱮᱢᱛᱤ ᱚᱱᱟ SPT act ᱨᱮᱱᱟᱝ ᱥᱟᱝᱠᱨᱤᱛᱤ ᱟᱞᱚ ᱦᱩᱭᱩᱜ ᱢᱟ᱾ ᱱᱤᱛᱚᱝ ᱪᱮᱛᱟᱱ ᱨᱮ ᱟᱵᱚᱭᱤᱡ ᱜᱮ ᱢᱟᱹᱱᱤᱡ ᱢᱚᱦᱟᱢᱩᱦᱤᱢ ᱦᱚᱸ ᱢᱮᱱᱟᱭ ᱜᱮᱭᱟ, ᱟᱨ ᱟᱵᱚᱣᱟᱜ ᱨᱟᱡᱽ ᱨᱮᱦᱚᱸ ᱟᱵᱚᱭᱤᱡ ᱨᱟᱡᱽ ᱜᱮ ᱢᱮᱱᱟᱭᱟ, ᱱᱩᱭ ᱛᱟᱵᱚ ᱦᱮᱢᱚᱱᱛᱚ ᱥᱚᱨᱮᱱ ᱞᱮᱠᱟᱱ ᱠᱚ᱾ ᱩᱱᱠᱩ ᱛᱟᱦᱮᱱ ᱛᱟᱦᱮᱱ ᱵᱮᱲᱟ ᱠᱚᱨᱮ ᱡᱟᱦᱟᱱᱟᱜ ᱠᱚ ᱠᱟᱹᱢᱤ ᱠᱟᱜ, ᱱᱚᱣᱟ ᱡᱟᱹᱛᱤ ᱛᱤᱥ ᱦᱚᱸ ᱵᱟᱭ ᱦᱤᱲᱤᱧ ᱠᱚᱣᱟ ᱩᱱᱠᱩ᱾ ᱱᱚᱣᱟ ᱠᱚ ᱟᱵᱚ ᱯᱟᱥᱴᱟ ᱥᱮᱫ ᱠᱷᱚᱱ ᱩᱱᱠᱤᱱ, ᱱᱚᱣᱟ ᱦᱚᱛᱮᱛᱮ ᱤᱧ ᱫᱚ ᱩᱱᱠᱩ ᱠᱟᱹᱴᱤᱡ ᱤᱧ ᱱᱮᱦᱚᱨ ᱠᱚᱣᱟ, ᱢᱮᱫ ᱞᱩᱛᱩᱨᱟᱜ ᱢᱟᱠᱚ ᱱᱚᱣᱟ ᱢᱚᱦᱰᱟ ᱨᱮ ᱟᱵᱚᱣᱟᱜ ᱡᱟᱹᱛᱤ ᱢᱟᱱᱮ ᱛᱤᱱᱟᱹᱜ ᱠᱚᱥᱴᱚ ᱛᱮ ᱛᱟᱨᱢᱟᱱᱮ ᱩᱱ ᱵᱮᱲᱟ ᱨᱮ ᱢᱤᱫᱴᱟᱝ ᱵᱚᱱ ᱟᱨᱡᱟᱣ ᱞᱮᱜᱼᱟ, ᱚᱱᱟ ᱠᱚ ᱛᱟᱦᱮᱱ, ᱟᱨᱦᱚᱸ ᱡᱚᱜᱟᱣ ᱛᱟᱦᱮᱱ ᱢᱟ ᱢᱮᱱᱛᱮ᱾ ᱟᱨ ᱚᱞ ᱛᱚᱞ ᱠᱟᱹᱢᱤ ᱫᱚ ᱪᱟᱹᱞᱩᱜ ᱢᱟ ᱵᱟᱲᱮ ᱜᱮ᱾ ᱡᱮᱦᱮᱛᱩ ᱢᱤᱫᱴᱟᱝ ᱥᱟᱦᱤᱛᱛᱚ ᱮᱠᱟᱰᱮᱢᱤ ᱨᱮᱱᱟᱜ ᱠᱟᱛᱷᱟ, ᱥᱟᱶᱦᱮᱫ ᱜᱮ ᱟᱹᱰᱤ ᱜᱟᱱ ᱠᱟᱛᱷᱟᱭ ᱚᱞ ᱫᱚᱦᱚᱭᱟ᱾ ᱚᱱᱟ ᱥᱟᱶᱛᱮ ᱡᱟᱦᱟᱸᱭ ᱠᱚ ᱱᱟᱣᱟ ᱱᱟᱣᱟ ᱚᱱᱚᱞᱤᱭᱟᱹ ᱠᱚᱯᱮ ᱦᱤᱡᱩᱜ ᱠᱟᱱ ᱛᱟᱵᱚ, ᱪᱷᱩᱴᱟᱹᱣ ᱠᱚᱜ ᱯᱮ᱾ ᱟᱨ ᱯᱷᱟᱹᱜᱩ ᱵᱟᱥᱠᱮ ᱜᱚᱢᱠᱮ ᱡᱩᱫᱤ ᱡᱚᱭᱮᱱ ᱟᱠᱟᱫ ᱠᱷᱟᱱᱮ ᱱᱚᱣᱟ ᱣᱮᱵ ᱨᱮ, ᱮᱱᱛᱮ ᱱᱟᱦᱟᱜ ᱠᱚᱱᱯᱷᱟᱨᱮᱱᱥ ᱨᱮ, ᱣᱮᱵ ᱞᱟᱭᱤᱱ ᱨᱮ ᱢᱮᱱᱟᱭ ᱠᱷᱟᱱ ᱫᱚ, ᱩᱱᱤ ᱦᱚᱸ ᱟᱹᱰᱤ ᱥᱟᱨᱦᱟᱣ ᱮ ᱠᱟᱱᱟ᱾ ᱩᱱᱤ ᱦᱚᱸ ᱱᱮᱥ ᱫᱚ ᱡᱩᱣᱟᱹᱱ ᱥᱟᱦᱤᱛᱛᱚ ᱯᱩᱨᱚᱥᱠᱟᱨ ᱦᱟᱢᱮᱴ ᱟᱠᱟᱫᱼᱟ᱾ ᱟᱨ ᱤᱧ ᱯᱟᱥᱴᱟ ᱥᱮᱫ ᱠᱷᱚᱱ ᱱᱩᱭ ᱦᱚᱸ ᱟᱹᱰᱤ ᱜᱟᱱᱤᱧ ᱥᱟᱨᱦᱟᱣ ᱮ ᱠᱟᱱᱟ ᱛᱟᱵᱚ᱾ ᱟᱨ ᱱᱚᱝᱠᱟ ᱜᱮ ᱪᱷᱩᱴᱟᱹᱣ ᱠᱚᱜ ᱯᱮ᱾ ᱟᱨ ᱟᱹᱰᱤ ᱜᱟᱱ ᱜᱮ ᱢᱮᱱᱟᱜ ᱜᱮᱭᱟ᱾ ᱥᱟᱦᱤᱛᱛᱚ ᱮᱠᱟᱰᱮᱢᱤ ᱨᱮᱱᱟᱜ ᱠᱟᱛᱷᱟ ᱡᱚᱠᱷᱚᱱ ᱨᱟᱠᱟᱵ ᱟᱠᱟᱱᱟ, ᱱᱟᱥᱮᱱᱟᱜ ᱤᱧ ᱨᱚᱲ ᱠᱟᱜᱼᱟ᱾ ᱟᱨ ᱴᱟᱠᱟ ᱯᱩᱭᱥᱟᱹ ᱨᱮᱱᱟᱜ ᱥᱟᱦᱤᱛᱛᱚ ᱮᱠᱟᱰᱮᱢᱤ ᱨᱮᱱᱟᱜ ᱦᱟᱯᱟᱨ ᱟᱹᱰᱤ ᱜᱟᱱ ᱟᱱᱟᱴ ᱦᱩᱭ ᱟᱠᱟᱱᱟ᱾ ᱥᱚᱨᱠᱟᱨ ᱟᱹᱰᱤ ᱜᱟᱱ ᱠᱚᱨᱚᱡ ᱟᱠᱟᱫ ᱜᱮᱭᱟ, ᱡᱟᱦᱟᱸ ᱠᱤ ᱢᱟᱱᱮ ᱵᱟᱡᱮᱴ ᱠᱚᱨᱮ ᱦᱚᱸ ᱟᱫᱚ ᱴᱷᱤᱠ ᱫᱷᱟᱨᱟ ᱫᱚ ᱵᱟᱹᱱᱩᱜ ᱟᱱ ᱛᱟᱵᱚ ᱟᱵᱚ, ᱟᱨ ᱮᱴᱟᱜ ᱠᱚᱣᱟᱜ ᱵᱷᱟᱥᱟ ᱠᱚᱨᱮ ᱦᱚᱸ ᱚᱱᱠᱟ ᱜᱮ ᱧᱮᱞᱚᱜ ᱠᱟᱱᱟ ᱧᱮᱞ ᱫᱚ᱾ ᱟᱫᱚ ᱠᱟᱹᱴᱤᱡ ᱠᱟᱹᱴᱤᱡ ᱪᱷᱳᱴᱳ ᱠᱟᱹᱴᱤᱡ ᱯᱨᱳᱜᱨᱟᱢ ᱠᱚ ᱵᱮᱱᱟᱣ ᱞᱟᱹᱜᱤᱫ ᱛᱮᱠᱚ ᱢᱮᱱᱮᱜᱼᱟ ᱠᱚ᱾ ᱟᱫᱚ ᱤᱧ ᱱᱩᱠᱩ ᱮᱰᱵᱷᱟᱭᱡᱟᱨᱤ ᱵᱳᱨᱰ ᱨᱮᱱ ᱡᱟᱦᱟᱸᱭ ᱜᱮ ᱟᱵᱚ ᱢᱮᱱᱟᱜ ᱠᱚᱣᱟ ᱥᱚᱦᱮᱫ ᱠᱚ, ᱩᱱᱠᱩ ᱠᱚ ᱡᱚᱛᱚᱧ ᱱᱮᱦᱚᱨ ᱟᱠᱟᱫ ᱠᱚᱣᱟ, ᱱᱮᱦᱚᱨᱮᱫ ᱠᱚᱣᱟᱧ, ᱚᱱᱟ ᱮᱞᱟᱠᱟ ᱨᱮ ᱨᱮᱥᱯᱮᱠᱴᱤᱵᱷ ᱮᱨᱤᱭᱟ ᱠᱚᱨᱮ ᱛᱟᱵᱚ ᱡᱟᱦᱟᱸ ᱜᱮ ᱥᱟᱶᱦᱮᱫ ᱨᱮᱭᱟᱜ, ᱵᱟᱠᱷᱟᱱ ᱪᱷᱚᱴᱠᱟᱴᱤᱭᱟ ᱨᱮᱦᱚᱸ ᱥᱮᱬᱟ ᱨᱮᱦᱚᱸ ᱟᱯᱮ ᱚᱨᱜᱟᱱᱟᱭᱤᱡᱽ ᱯᱮ᱾ ᱤᱧ ᱥᱮᱱ ᱥᱮᱴᱮᱨ ᱠᱟᱛᱮ ᱚᱱᱟ ᱚᱨᱜᱟᱱᱟᱭᱤᱡᱽ ᱚᱱᱠᱟ ᱫᱚ ᱚᱱᱟ ᱜᱟᱱᱚᱜ ᱜᱮᱭᱟ᱾ ᱛᱚᱵᱮ ᱟᱹᱰᱤᱜᱟᱱ ᱚᱱᱟ ᱨᱮᱠᱚ ᱴᱟᱠᱟ ᱯᱩᱭᱥᱟᱹ ᱠᱚ ᱛᱤᱱ ᱠᱚᱨᱮ ᱪᱚ ᱵᱟᱠᱚ ᱮᱢᱚᱜᱼᱟ, ᱮᱱᱠᱷᱟᱱ ᱚᱱᱟ ᱨᱮᱱ ᱠᱟᱛᱷᱟ ᱛᱟᱦᱮᱱ ᱠᱟᱱᱟ᱾ ᱡᱟᱦᱳᱠ, ᱠᱟᱹᱴᱤᱡ ᱠᱟᱹᱴᱤᱡ ᱯᱨᱳᱜᱨᱟᱢ ᱫᱚ ᱠᱚᱨᱟᱣ ᱫᱟᱲᱮᱭᱟᱜ ᱜᱮᱭᱟ, ᱟᱨ ᱠᱟᱹᱴᱤᱡ ᱠᱟᱹᱴᱤᱡ ᱠᱷᱚᱱ ᱜᱮ ᱥᱮᱬᱟ ᱜᱮ ᱦᱩᱭᱩᱜᱼᱟ ᱦᱩᱭ ᱫᱚ᱾ ᱟᱨ ᱱᱤᱛᱚᱜ ᱨᱤᱱᱤᱡ ᱥᱚᱨᱠᱟᱨ ᱨᱮᱭᱟᱜ ᱠᱟᱹᱴᱤᱡ ᱵᱷᱤᱱᱟᱹ ᱫᱷᱟᱨᱟ ᱛᱟᱠᱚ ᱫᱷᱟᱨᱟ ᱛᱟᱦᱮᱸ ᱟᱠᱟᱱ ᱜᱮᱭᱟ᱾ ᱚᱱᱟ ᱫᱚ ᱢᱤᱫᱴᱟᱝ ᱟᱵᱚ ᱫᱚ ᱫᱤᱞᱮᱫᱚᱜ ᱨᱮᱭᱟᱜ ᱠᱟᱛᱷᱟ ᱫᱚ ᱵᱟᱝ ᱠᱟᱱᱟ᱾ ᱟᱵᱚ ᱵᱮᱱᱟᱣ ᱦᱚᱲ ᱫᱚᱵᱚ ᱵᱮᱱᱟᱣ ᱤᱫᱤ ᱢᱟᱜᱮ, ᱚᱞ ᱦᱚᱲ ᱫᱚᱵᱚ ᱚᱞ ᱤᱫᱤ ᱢᱟᱜᱮ᱾ ᱟᱨ ᱟᱵᱚᱣᱟᱜ ᱦᱚᱸ ᱫᱤᱱ ᱫᱚ ᱢᱮᱱᱟᱜ ᱜᱮᱭᱟ, ᱪᱟᱸᱫᱚ ᱵᱚᱸᱜᱟᱭ ᱧᱮᱧᱮᱞ ᱠᱟᱱ ᱜᱮᱭᱟ᱾ ᱛᱟᱵᱚ ᱡᱟᱦᱳᱠ, ᱛᱮᱦᱮᱧ ᱱᱚᱜᱼᱚᱭ ᱟᱵᱚ ᱡᱩᱣᱟᱹᱱ ᱠᱚ ᱱᱚᱜᱼᱚ ᱱᱚᱝᱠᱟ ᱠᱟᱹᱢᱤ ᱦᱚᱨᱟ ᱵᱚᱱ ᱥᱟᱵ ᱟᱠᱟᱱᱟ ᱯᱮ, ᱥᱟᱵ ᱮᱫᱟ ᱵᱚᱱ᱾ ᱢᱟ ᱟᱯᱮ ᱠᱚᱫᱚ ᱱᱚᱝᱠᱟ ᱜᱮ ᱪᱷᱩᱴᱟᱹᱣ ᱠᱚᱜ ᱯᱮ, ᱪᱟᱸᱫᱚ ᱵᱚᱸᱜᱟ ᱱᱤᱦᱟᱹᱛᱤ ᱢᱤᱫ ᱫᱤᱱ ᱦᱤᱞᱳᱜ ᱮ ᱵᱮᱸᱜᱮᱫ ᱟᱵᱚᱱ ᱜᱮᱭᱟ᱾ ᱟᱞᱮ ᱠᱚᱦᱚᱸ ᱢᱮᱱᱟᱜ ᱞᱮᱜᱮᱭᱟ, ᱯᱟᱞᱮ ᱠᱤᱪᱷᱩ ᱠᱤᱪᱷᱩ ᱡᱩᱫᱤ ᱫᱷᱚᱨᱚᱢ ᱫᱟᱲᱮ ᱟᱞᱮ ᱠᱚᱞᱮ ᱟᱨᱡᱟᱣ ᱟᱠᱟᱣᱱᱟ, ᱱᱚᱝᱠᱟᱱ ᱠᱟᱹᱢᱤ ᱠᱚ ᱞᱟᱹᱜᱤᱫ ᱫᱚ ᱟᱞᱮ ᱠᱚᱦᱚᱸ ᱚᱱᱟ ᱫᱷᱚᱨᱚᱢ ᱫᱟᱲᱮ ᱟᱯᱮ ᱠᱚᱴᱷᱮᱱ ᱞᱮ ᱪᱟᱞᱮᱜᱼᱟ᱾ ᱢᱟ ᱛᱟᱵᱚ ᱱᱤᱭᱟᱹ ᱠᱚ ᱢᱮᱱ ᱵᱟᱲᱟ ᱠᱟᱛᱮ ᱜᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱟᱨᱦᱚᱸ ᱫᱚᱦᱲᱟ ᱛᱮ ᱤᱧ ᱜᱩᱱ ᱢᱟᱱ ᱡᱚᱦᱟᱨ ᱤᱧ ᱪᱟᱞ ᱠᱟᱛᱮ ᱱᱤᱛᱚᱝ ᱤᱧᱟᱹᱜ ᱠᱟᱛᱷᱟ ᱫᱚ ᱱᱚᱰᱮ ᱜᱤᱧ ᱠᱮᱪᱮᱫ ᱠᱮᱫᱟ᱾ ᱢᱟ ᱛᱚᱵᱮ ᱡᱚᱦᱟᱨ᱾ ᱟᱭᱢᱟ ᱥᱟᱨᱦᱟᱣ ᱢᱟᱱᱚᱛᱟᱱ ᱪᱳᱭᱛᱚᱱ ᱯᱨᱚᱥᱟᱫᱽ ᱢᱟᱹᱡᱷᱤ, ᱠᱚᱱᱵᱷᱮᱱᱟᱨ ᱥᱟᱱᱛᱟᱞᱤ ᱥᱟᱦᱤᱛᱭᱚ ᱟᱠᱟᱫᱮᱢᱤ, ᱱᱤᱭᱩ ᱫᱤᱞᱞᱤ᱾ ᱟᱹᱰᱤ ᱫᱟᱢᱟᱱᱟᱜ ᱠᱟᱛᱷᱟ ᱦᱩᱞ ᱤᱫᱤ ᱠᱟᱛᱮ ᱞᱟᱹᱭᱟᱫ ᱵᱚᱱᱟᱭ, ᱪᱮᱫ ᱞᱮᱠᱟ ᱱᱤᱛᱚᱜ ᱟᱭᱥᱣᱟ ᱨᱮ ᱳᱢᱮᱱ ᱣᱤᱝ ᱢᱮᱱᱟᱜᱼᱟ, ᱚᱱᱠᱟᱜᱮ ᱦᱩᱞ ᱨᱮᱦᱚᱸ ᱢᱤᱫ ᱛᱤᱨᱞᱟᱹ ᱣᱤᱝ ᱛᱟᱦᱮᱸ ᱠᱟᱱᱟ, ᱡᱟᱦᱟᱸ ᱫᱚ ᱯᱷᱩᱞᱳ ᱡᱷᱟᱱᱚ ᱟᱹᱭᱩᱨ ᱛᱮ ᱦᱩᱞ ᱦᱩᱭ ᱞᱮᱱ ᱛᱟᱦᱮᱸᱱ᱾ ᱟᱨ ᱟᱵᱚ ᱡᱩᱜᱽᱫᱤ ᱫᱤᱥᱚᱢ ᱤᱫᱤ ᱠᱟᱛᱮ ᱞᱟᱹᱭᱟᱫ ᱵᱚᱱᱟᱭ ᱪᱮ ᱱᱤᱛᱚᱜ ᱡᱟᱦᱟᱸ ᱪᱟᱢᱯᱟ ᱫᱤᱥᱚᱢ ᱠᱚᱠᱚ ᱢᱮᱛᱟᱜ ᱠᱟᱱᱟ᱾ ᱟᱨ ᱢᱤᱫᱴᱟᱝ ᱟᱹᱰᱤ ᱢᱟᱨᱟᱝ ᱠᱟᱛᱷᱟᱭ ᱞᱟᱹᱭᱟᱫ ᱵᱚᱱᱟ, ᱱᱟᱜᱟᱢ ᱨᱮ ᱦᱩᱞ ᱨᱮᱭᱟᱜ ᱴᱷᱟᱶ ᱵᱟᱹᱱᱩᱜᱼᱟ᱾ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱚᱞᱚᱜ ᱯᱟᱲᱦᱟᱣ ᱪᱟᱞᱟᱜ ᱠᱟᱱ ᱜᱮᱭᱟ, ᱢᱮᱱᱠᱷᱟᱱ ᱥᱟᱱᱛᱟᱞ ᱦᱩᱞ ᱤᱫᱤ ᱠᱟᱛᱮ ᱱᱟᱜᱟᱢ ᱨᱮ, ᱤᱛᱤᱦᱟᱥ ᱨᱮ ᱵᱟᱠᱚ ᱯᱟᱲᱦᱟᱣᱮᱫ ᱠᱚᱣᱟ᱾ ᱱᱚᱣᱟ ᱢᱟᱱᱮ ᱟᱹᱰᱤ ᱢᱟᱨᱟᱝ ᱪᱮᱫ ᱵᱚᱱ ᱢᱮᱱᱟ, ᱟᱵᱚᱣᱟᱜ ᱠᱟᱹᱢᱤᱭᱟ ᱢᱮᱱᱟᱜᱼᱟ ᱯᱟᱲᱦᱟᱣᱮᱫ ᱠᱚᱣᱟ ᱚᱞᱚᱜ ᱯᱟᱲᱦᱟᱣ ᱥᱚᱝᱥᱛᱷᱟᱱ ᱨᱮ᱾ ᱛᱚ ᱱᱚᱣᱟ ᱠᱚ ᱟᱵᱚ ᱠᱟᱹᱢᱤ ᱦᱩᱭ ᱟᱵᱚᱱᱟ, ᱪᱮᱫ ᱞᱮᱠᱟᱨᱮ ᱟᱵᱚᱣᱟᱜ ᱱᱟᱜᱟᱢ ᱦᱚᱲ ᱠᱚ ᱵᱟᱲᱟᱭ ᱫᱟᱲᱮᱭᱟᱜᱼᱟ, ᱟᱵᱚᱨᱮᱱ ᱦᱚᱲ ᱠᱚ ᱵᱟᱲᱟᱭ ᱫᱟᱲᱮᱭᱟᱜᱼᱟ, ᱫᱤᱥᱚᱢ ᱨᱮᱱ ᱦᱚᱲ ᱠᱚ ᱵᱟᱲᱟᱭ ᱫᱟᱲᱮᱭᱟᱜᱼᱟ, ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱯᱟᱲᱦᱟᱣ ᱦᱩᱭ ᱞᱮᱱᱠᱷᱟᱱ᱾ ᱱᱚᱣᱟ ᱫᱚ ᱟᱵᱚᱣᱟᱜ ᱠᱟᱹᱢᱤ ᱠᱟᱱᱟ᱾ ᱟᱨ ᱦᱩᱞ ᱨᱮ ᱪᱮᱫ ᱞᱮᱠᱟ ᱟᱵᱚᱨᱮᱱ ᱢᱟᱹᱡᱷᱤ ᱯᱟᱨᱜᱟᱱᱟ ᱠᱚᱠᱚ ᱦᱮᱱᱚᱥᱛᱟ ᱦᱚᱪᱚ ᱞᱮᱱᱟ, ᱚᱱᱟ ᱠᱚ ᱤᱫᱤ ᱠᱟᱛᱮ ᱦᱚᱸ ᱞᱟᱹᱭ ᱠᱮᱜᱼᱟ, ᱪᱮᱫ ᱞᱮᱠᱟ ᱜᱟᱹᱨᱵᱩ ᱢᱟᱹᱡᱷᱤ, ᱦᱟᱲᱢᱟ ᱢᱟᱹᱡᱷᱤ, ᱱᱩᱠᱩ ᱠᱚ ᱡᱮᱦᱚᱞ ᱛᱮᱠᱚ ᱤᱫᱤᱭᱮᱫ ᱠᱚ ᱛᱟᱦᱮᱱ, ᱠᱷᱟᱹᱞᱤ ᱠᱷᱟᱹᱞᱤ ᱛᱮᱜᱮ ᱩᱱᱠᱩ ᱪᱮᱛᱟᱱ ᱨᱮ ᱱᱟᱦᱟᱪᱟᱨ ᱦᱩᱭᱩᱜ ᱠᱟᱱ ᱛᱟᱦᱮᱸᱫ᱾ ᱱᱚᱣᱟ ᱤᱫᱤ ᱠᱟᱛᱮ ᱜᱮ ᱥᱤᱫᱩ ᱠᱟᱹᱱᱦᱩ, ᱡᱟᱦᱟᱸᱭ ᱫᱚ ᱢᱤᱫᱴᱟᱝ ᱞᱤᱰᱟᱨ ᱞᱮᱠᱟ ᱛᱮᱠᱤᱱ ᱚᱰᱚᱠ ᱞᱮᱱᱟ, ᱥᱮ ᱞᱤᱰᱟᱨ ᱞᱮᱠᱟ ᱛᱮᱠᱚ ᱚᱰᱚᱠ ᱞᱮᱱ ᱛᱟᱦᱮᱱᱟ, ᱨᱟᱡᱟ ᱞᱮᱠᱟ ᱛᱮᱠᱚ ᱢᱟᱱᱟᱣ ᱞᱮᱫ ᱠᱤᱱᱟ᱾ ᱱᱩᱠᱤᱱ ᱤᱫᱤ ᱠᱟᱛᱮ ᱦᱚᱸ ᱞᱟᱹᱭᱟᱫ ᱵᱚᱱᱟᱭ᱾ ᱛᱚ ᱟᱹᱰᱤ ᱫᱟᱢᱟᱱ ᱠᱟᱛᱷᱟ ᱟᱨᱦᱚᱸ ᱞᱟᱹᱭ ᱥᱚᱫᱚᱨ, ᱥᱟᱨᱦᱟᱣ᱾ ᱱᱤᱛᱚᱜ ᱫᱚ ᱟᱵᱚ ᱥᱯᱮᱥᱟᱞ ᱜᱮᱥᱴ ᱪᱮ ᱥᱟᱺᱜᱤᱧ ᱫᱤᱥᱚᱢ ᱨᱤᱱᱤᱡ ᱯᱮᱲᱟ ᱢᱮᱱᱟᱭᱟ, ᱵᱤᱥᱮᱥ ᱯᱮᱲᱟ ᱢᱮᱱᱟᱭᱟ, ᱱᱮᱯᱟᱞ ᱫᱤᱥᱚᱢ ᱠᱷᱚᱱ ᱢᱮᱱᱟᱭ ᱛᱟᱵᱚᱱᱟ ᱢᱤᱥᱴᱟᱨ ᱥᱤᱵᱩ ᱢᱩᱨᱢᱩ, ᱡᱟᱦᱟᱸᱭ ᱫᱚ ᱯᱩᱸᱰ ᱵᱩᱨᱩ ᱯᱟᱛᱷᱟᱢ ᱨᱤᱱᱤᱡ ᱮᱰᱤᱴᱚᱨ ᱠᱟᱱᱟᱭ᱾ ᱛᱮᱦᱮᱧ ᱟᱵᱚ ᱠᱚ ᱛᱟᱞᱟᱨᱮ ᱢᱮᱱᱟᱭᱟ, ᱩᱱᱤ ᱱᱮᱣᱛᱟᱭ ᱠᱟᱱᱟ ᱦᱩᱞ ᱤᱫᱤ ᱠᱟᱛᱮ ᱦᱚᱸ ᱵᱟᱨ ᱯᱚᱫ ᱞᱟᱹᱭ᱾ ᱟᱢ ᱥᱟᱱᱟᱢ ᱠᱚᱜᱮ ᱢᱤᱫ ᱵᱟᱨ ᱡᱚᱦᱟᱨ᱾ ᱦᱮᱸ, ᱥᱟᱱᱟᱢ ᱠᱚᱜᱮ ᱡᱚᱦᱟᱨ᱾ ᱨᱚᱲ ᱟᱸᱡᱚᱢᱚᱜ ᱠᱟᱱᱟ ᱤᱧᱟᱹᱜ? ᱟᱸᱡᱚᱢᱚᱜ ᱠᱟᱱᱟ᱾ ᱥᱟᱱᱟᱢ ᱠᱚᱜᱮ ᱜᱩᱱ ᱢᱟᱱᱚᱛ ᱡᱚᱦᱟᱨ᱾ ᱡᱟᱦᱟᱸ ᱛᱤᱱᱟᱹᱜ ᱜᱮ ᱥᱤᱧᱚᱛ ᱫᱤᱥᱚᱢ ᱠᱷᱚᱱ ᱵᱚᱱ ᱡᱚᱲᱟᱣ ᱟᱠᱟᱱ, ᱡᱟᱦᱟᱸ ᱛᱤᱱᱟᱹᱜ ᱜᱮ ᱡᱩᱣᱟᱹᱱ ᱚᱱᱚᱞᱤᱭᱟᱹ ᱥᱟᱶ ᱥᱟᱶᱛᱮ ᱟᱭᱢᱟ ᱞᱮᱠᱟᱱ ᱱᱚᱰᱮ ᱢᱟᱪᱮᱫ ᱥᱮ ᱢᱤᱫᱴᱮᱱ ᱟᱭᱢᱟ ᱞᱮᱠᱟᱱ ᱥᱟᱶᱦᱮᱫ ᱫᱩᱞᱟᱹᱲ, ᱟᱭᱢᱟ ᱥᱟᱱᱛᱟᱞᱤ ᱯᱟᱦᱴᱟ ᱨᱮᱱᱟᱜ ᱰᱤᱯᱟᱨᱴᱢᱮᱱᱴ ᱠᱷᱚᱱ ᱵᱚᱱ ᱥᱚᱦᱚᱨ ᱥᱮᱴᱮᱨ ᱠᱟᱱ ᱥᱟᱱᱟᱢ ᱜᱚᱢᱠᱮ ᱠᱚ, ᱟᱞᱮ ᱱᱮᱯᱟᱞ ᱫᱤᱥᱚᱢ ᱯᱟᱦᱴᱟ ᱠᱷᱚᱱ ᱜᱩᱱᱢᱟᱱ ᱰᱚᱵᱚᱜ ᱡᱚᱦᱟᱨ ᱫᱚᱦᱲᱟ ᱛᱤᱧ ᱪᱟᱞ ᱟᱵᱚᱱ ᱠᱟᱱᱟ᱾ ᱟᱨ ᱛᱤᱦᱤᱧ ᱟᱵᱚ ᱱᱤᱭᱟᱹ ᱦᱩᱞ ᱢᱟᱦᱟ, ᱡᱟᱦᱟᱸ ᱫᱚ ᱟᱥᱣᱟ ᱨᱮᱱᱟᱜ ᱡᱩᱣᱟᱹᱱ ᱚᱱᱚᱞᱤᱭᱟᱹ ᱜᱟᱶᱛᱟ ᱫᱟᱨᱟᱭ ᱛᱮ ᱱᱤᱭᱟᱹ ᱚᱱᱞᱟᱭᱤᱱ ᱥᱮ ᱵᱷᱟᱨᱪᱩᱣᱟᱞ ᱫᱟᱨᱟᱭ ᱛᱮ ᱢᱤᱫᱴᱮᱡ ᱟᱵᱚ ᱦᱩᱞ ᱢᱟᱦᱟ ᱥᱟᱛᱟᱢ ᱛᱟᱞᱟᱛᱮ ᱦᱩᱞ ᱢᱟᱦᱟ ᱟᱵᱚᱣᱟᱜ ᱛᱤᱦᱤᱧ ᱡᱟᱦᱟᱸ 30 ᱡᱩᱱ ᱯᱨᱚᱛᱮᱠ ᱵᱚᱪᱷᱚᱨ ᱨᱮᱱᱟᱜ, ᱯᱨᱚᱛᱮᱠ ᱥᱮᱨᱢᱟ ᱨᱮᱱᱟᱜ ᱵᱚᱱ ᱢᱤᱫᱴᱮᱡ ᱟᱵᱚ ᱥᱤᱫᱟᱹ ᱠᱟᱹᱱᱦᱩ ᱯᱷᱩᱞᱳ ᱡᱷᱟᱱᱚ ᱪᱮᱛᱟᱱ ᱩᱱᱠᱩ ᱡᱟᱦᱟᱸ ᱠᱚ ᱟᱵᱚ ᱪᱮᱛᱟᱱ ᱛᱮ ᱡᱟᱦᱟᱸ ᱟᱵᱚ ᱥᱚᱢᱟᱡᱽ ᱞᱟᱹᱜᱤᱫ, ᱟᱵᱚ ᱡᱟᱹᱛᱤ ᱞᱟᱹᱜᱤᱫ ᱡᱤᱣᱤ ᱟᱞᱟᱭ ᱠᱟᱛᱮ ᱟᱵᱚ ᱠᱚ ᱪᱮᱛᱟᱱ ᱨᱮ ᱡᱟᱦᱟᱸ ᱵᱨᱤᱴᱤᱥ ᱵᱤᱨᱩᱫᱽᱫᱷᱚ ᱠᱚ ᱞᱟᱹᱲᱦᱟᱹᱭ ᱞᱮᱱ ᱛᱟᱵᱚᱱᱟ, ᱟᱵᱚ ᱠᱚᱣᱟᱜ ᱦᱟᱥᱟ ᱵᱷᱟᱥᱟ, ᱟᱵᱚ ᱠᱚᱣᱟᱜ ᱞᱟᱭ ᱞᱟᱠᱪᱟᱨ, ᱟᱵᱚ ᱠᱚᱣᱟᱜ ᱚᱥᱛᱤᱛᱛᱚ ᱜᱮ ᱵᱟᱧᱪᱟᱣ ᱫᱚᱦᱚᱭ ᱞᱟᱹᱜᱤᱫ ᱢᱮᱱᱛᱮ ᱢᱤᱫᱴᱮᱡ ᱟᱵᱚ ᱠᱚ ᱪᱮᱛᱟᱱ ᱨᱮ ᱠᱚ ᱢᱤᱫᱴᱮᱡ ᱟᱠᱚᱣᱟᱜ ᱢᱟᱭᱟᱝ ᱥᱮ ᱟᱠᱚᱣᱟᱜ ᱡᱤᱣᱤ ᱠᱚ ᱟᱞᱟᱭ ᱞᱮᱫ ᱛᱟᱵᱚᱱᱟ᱾ ᱩᱱᱠᱩ ᱢᱤᱫ ᱥᱟᱹᱦᱤᱫ, ᱩᱱᱠᱩ ᱢᱤᱫ ᱟᱵᱚᱨᱮᱱ ᱦᱩᱞᱜᱟᱹᱨᱤᱭᱟᱹ ᱠᱚ ᱞᱟᱹᱜᱤᱫ ᱦᱚᱸ ᱟᱵᱚ ᱛᱮᱦᱮᱧ ᱩᱱᱠᱩ ᱫᱤᱥᱟᱹ ᱩᱭᱦᱟᱹᱨ ᱫᱤᱱ ᱨᱮᱱᱟᱜ ᱢᱟᱦᱟ ᱠᱟᱱᱟ᱾ ᱟᱨ ᱩᱱᱠᱩ ᱪᱮᱛᱟᱱ ᱨᱮ ᱟᱵᱚ ᱰᱤᱜᱤ ᱩᱭᱦᱟᱹᱨ ᱟᱨ ᱩᱱᱠᱩ ᱪᱮᱛᱟᱱ ᱨᱮ ᱥᱚᱢᱢᱟᱱ ᱦᱚᱸ ᱢᱮᱱᱟᱜᱼᱟ᱾ ᱟᱵᱚ ᱡᱟᱦᱟᱸ ᱛᱤᱱᱟᱹᱜ ᱜᱮ ᱢᱮᱱᱟᱜ ᱵᱚᱱ, ᱡᱟᱦᱟᱸ ᱫᱤᱥᱚᱢ ᱨᱮᱜᱮ ᱢᱮᱱᱟᱜ ᱵᱚᱱ, ᱥᱤᱭᱟᱹᱛ ᱫᱤᱥᱚᱢ ᱢᱚᱛᱚ ᱵᱟᱝ ᱠᱟᱛᱮ ᱟᱞᱮ ᱱᱮᱯᱟᱞ ᱫᱤᱥᱚᱢ ᱨᱮᱱ ᱦᱚᱸ ᱟᱞᱮ ᱟᱹᱰᱤ ᱟᱸᱴ ᱞᱮ ᱢᱟᱱᱟᱣ ᱵᱟᱛᱟᱣ ᱠᱚᱣᱟ᱾ ᱟᱨ ᱚᱱᱠᱟᱜᱮ ᱟᱨ ᱠᱚ ᱫᱤᱥᱚᱢ ᱠᱚᱨᱮ ᱢᱮᱱᱟᱜ ᱠᱚ ᱥᱟᱱᱛᱟᱞ ᱠᱚᱦᱚᱸ, ᱵᱟᱝᱞᱟᱫᱮᱥ, ᱵᱷᱩᱴᱟᱱ ᱥᱟᱶᱛᱮ ᱟᱨ ᱠᱚ ᱫᱤᱥᱚᱢ, ᱱᱟᱱᱟ ᱦᱩᱱᱟᱹᱨ ᱫᱤᱥᱚᱢ ᱨᱮ ᱟᱵᱚ ᱥᱟᱱᱛᱟᱞ ᱠᱚ ᱵᱚᱱ ᱯᱟᱥᱱᱟᱣ ᱠᱟᱛᱮ ᱢᱮᱱᱟᱜ ᱵᱚᱱ, ᱥᱟᱱᱟᱢ ᱠᱚ ᱩᱱᱠᱩ ᱟᱵᱚ ᱥᱚᱢᱢᱟᱱ ᱫᱚᱨᱠᱟᱨ ᱠᱟᱱᱟ᱾ ᱟᱨ ᱵᱤᱥᱮᱥ ᱫᱚ ᱟᱵᱚᱣᱟᱜ ᱛᱮᱦᱮᱧ ᱟᱵᱚᱣᱟᱜ ᱱᱤᱭᱟᱹ ᱦᱩᱞ ᱵᱟᱵᱚᱫ ᱛᱮᱜᱮ ᱛᱷᱚᱲᱟ ᱤᱧ ᱱᱮᱯᱟᱞ ᱨᱮᱱᱟᱜ ᱵᱟᱵᱚᱫ ᱛᱮᱜᱮ ᱵᱟᱲᱟᱣ ᱠᱟᱛᱮ ᱜᱤᱧ ᱞᱟᱹᱭᱟ, ᱪᱮᱫᱟᱜ ᱥᱮ ᱟᱯᱮ ᱡᱚᱛᱚ ᱦᱚᱲ ᱥᱤᱭᱟᱹᱛ ᱫᱤᱥᱚᱢ ᱨᱮᱱ ᱢᱮᱱᱟᱜ ᱯᱮᱭᱟ, ᱡᱚᱛᱚ ᱦᱚᱲ ᱥᱤᱭᱟᱹᱛ ᱫᱤᱥᱚᱢ ᱛᱮ ᱡᱟᱦᱟᱸ ᱟᱯᱮ ᱯᱟᱦᱴᱟ ᱨᱮᱱᱟᱜ ᱡᱚᱛᱚ ᱱᱤᱭᱟᱹ ᱠᱟᱛᱷᱟ ᱠᱚ ᱢᱟ ᱟᱞᱮ ᱞᱮ ᱵᱟᱲᱟᱭ ᱛᱤᱭᱳᱜ ᱠᱟᱱ ᱜᱮᱭᱟ᱾ ᱟᱫᱚ ᱟᱞᱮ ᱯᱟᱦᱴᱟ ᱨᱮᱱᱟᱜ, ᱟᱞᱮ ᱫᱤᱥᱚᱢ ᱥᱮᱱᱟᱜ ᱨᱮᱱᱟᱜ ᱠᱟᱛᱷᱟ ᱦᱚᱸ ᱛᱷᱚᱲᱟ ᱵᱟᱲᱟᱭ ᱦᱚᱪᱚ ᱟᱯᱮ ᱦᱚᱸ ᱞᱟᱹᱠᱛᱤ ᱢᱮᱱᱟᱜᱼᱟ᱾ ᱟᱨ ᱵᱤᱥᱮᱥ ᱫᱚ ᱟᱞᱮ ᱪᱟᱞᱟᱣᱮᱱ 3, 4, 5 ᱵᱚᱪᱷᱚᱨ ᱞᱟᱦᱟ ᱠᱷᱚᱡ ᱱᱟᱥᱮ ᱚᱱᱟ ᱵᱟᱫ ᱠᱷᱚᱡ ᱟᱞᱮ ᱱᱤᱭᱟᱹ ᱥᱤᱫᱩ ᱠᱟᱹᱱᱦᱩ ᱛᱮ ᱦᱩᱞ ᱢᱟᱦᱟ ᱤᱱᱟᱹ ᱛᱮ ᱢᱟᱱᱟᱣ ᱫᱟᱞᱮ᱾ ᱟᱨ ᱚᱱᱟ ᱢᱟᱱᱟᱣ ᱥᱚᱢᱚᱭ ᱨᱮᱫᱚ ᱱᱚᱰᱮ ᱫᱚ ᱵᱤᱥᱮᱥ ᱱᱚᱰᱮ ᱡᱟᱦᱮᱨ ᱜᱟᱲ ᱟᱵᱚᱨᱮᱱ ᱱᱟᱱ ᱥᱚᱨ ᱛᱟᱠᱚ, ᱟᱵᱚᱨᱮᱱ ᱚᱧᱡᱚᱞᱤ ᱫᱟᱹᱭ ᱦᱮᱡ ᱥᱮ ᱵᱟᱭ ᱦᱮᱡᱼᱟ ᱚᱱᱟ ᱟᱹᱛᱩ, ᱡᱟᱵᱰᱟ ᱟᱹᱛᱩ, ᱟᱵᱚᱨᱮᱱ ᱟᱵᱚ ᱨᱟᱢᱩ ᱦᱮᱢᱵᱨᱚᱢ ᱛᱟᱠᱚ ᱡᱟᱦᱟᱸ ᱫᱚ ᱥᱟᱱᱛᱤᱱᱤᱠᱮᱛᱚᱱ ᱠᱚ ᱦᱮᱡ ᱪᱟᱞᱟᱣ ᱦᱤᱡᱩᱜ ᱠᱟᱱ ᱛᱟᱦᱮᱸᱫ᱾ ᱚᱸᱰᱮ ᱟᱞᱮ ᱡᱟᱦᱮᱨ ᱫᱩᱲᱩᱵ ᱠᱟᱹᱢᱤ ᱦᱚᱨᱟ ᱱᱤᱭᱟᱹ ᱡᱷᱟᱯᱟ ᱡᱤᱞᱟᱹ, ᱡᱟᱦᱟᱸᱛᱮ ᱟᱵᱚ ᱥᱟᱱᱛᱟᱲ ᱵᱚᱱ ᱵᱟᱰᱟᱭ ᱜᱮ, ᱱᱮᱯᱟᱞ ᱨᱮᱱᱟᱜ ᱯᱩᱨᱩᱵ ᱵᱷᱟᱜᱽ ᱨᱮ ᱡᱷᱟᱯᱟ, ᱢᱚᱨᱚᱝ, ᱥᱩᱱᱥᱟᱹᱨᱤ ᱯᱮᱭᱟ ᱡᱤᱞᱟᱹ ᱨᱮᱜᱮ ᱥᱟᱱᱛᱟᱞ ᱱᱤᱛ ᱫᱚ ᱢᱮᱱᱟᱜ ᱵᱚᱱᱟ᱾ ᱠᱷᱟᱥ ᱫᱚ ᱟᱨ ᱡᱤᱞᱟᱹ ᱱᱮᱯᱟᱞ ᱨᱮᱱᱟᱜ ᱟᱭᱢᱟ ᱟᱭᱢᱟ ᱡᱤᱞᱟᱹ ᱠᱚᱨᱮ ᱦᱚᱸ ᱱᱟᱞᱦᱟ ᱛᱩᱢᱟᱹᱞ ᱠᱟᱹᱢᱤ ᱢᱮᱱᱛᱮ ᱟᱭᱢᱟ ᱟᱭᱢᱟ ᱚᱱᱛᱮ ᱵᱚᱱ ᱩᱪᱟᱹᱲ ᱪᱟᱞᱟᱣ ᱠᱟᱱᱟ᱾ ᱟᱨ ᱵᱤᱥᱮᱥ ᱟᱵᱚ 2021 ᱨᱮᱱᱟᱜ ᱥᱮᱱᱥᱟᱥ ᱞᱮᱠᱟᱛᱮ 57,310 ᱦᱚᱲ ᱢᱮᱱᱟᱜ ᱵᱚᱱᱟ ᱢᱮᱱᱛᱮ ᱟᱵᱚ ᱞᱮᱠᱷᱟ ᱧᱟᱢ ᱠᱟᱜ ᱵᱚᱱᱟᱭ ᱱᱤᱭᱟᱹ ᱜᱚᱵᱷᱚᱨᱱᱢᱮᱱᱴ ᱨᱮᱱᱟᱜ ᱰᱟᱴᱟ ᱛᱮ᱾ ᱟᱨ ᱱᱤᱛᱚᱜ ᱚᱱᱟ ᱜᱮ ᱰᱮᱴᱟ ᱠᱟᱱᱟ᱾ ᱟᱨ ᱪᱟᱞᱟᱣᱮᱱ 2010 ᱨᱮᱱᱟᱜ ᱢᱟ 51,735 ᱛᱟᱦᱮᱸ ᱞᱮᱱᱟ, ᱚᱱᱠᱟ 6-7 ᱦᱟᱡᱟᱨ ᱦᱚᱲ ᱟᱨᱦᱚᱸ ᱡᱩᱴᱤᱡ ᱛᱮᱵᱚᱱ 10 ᱵᱚᱪᱷᱚᱨ ᱵᱟᱫ, ᱚᱱᱠᱟ ᱧᱮᱞ ᱠᱟᱱᱟ ᱰᱮᱴᱟ᱾ ᱟᱨ ᱚᱱᱟ ᱛᱮ ᱟᱵᱚᱣᱟᱜ ᱦᱚᱲ ᱞᱮᱠᱷᱟ ᱛᱮᱢᱟ ᱜᱩᱱᱟᱹᱱ ᱛᱮᱢᱟ ᱟᱨᱦᱚᱸ ᱟᱭᱢᱟ ᱜᱮ ᱮᱱᱛᱮᱫ 80,000, 1 ᱞᱟᱠᱷ ᱰᱷᱮᱨ ᱜᱮᱵᱚᱱ ᱦᱩᱭᱩᱜ ᱞᱮᱠᱟ ᱚᱱᱠᱟ ᱰᱟᱴᱟ ᱢᱟ ᱧᱮᱞᱚᱜᱼᱟ᱾ ᱛᱮ ᱟᱵᱚᱣᱟᱜ ᱢᱤᱫᱴᱮᱡ ᱩᱭᱦᱟᱹᱨ ᱛᱮ, ᱢᱤᱫᱴᱮᱡ ᱜᱩᱱᱟᱹᱱ ᱛᱮ᱾ ᱟᱫᱚ ᱚᱱᱟ ᱦᱚᱸ ᱟᱵᱚ ᱡᱟᱹᱛᱤ ᱯᱟᱦᱴᱟ ᱠᱷᱚᱱ ᱥᱮ ᱟᱵᱚᱣᱟᱜ ᱥᱟᱶᱛᱟ ᱯᱟᱦᱴᱟ ᱠᱷᱚᱱ ᱚᱱᱠᱟ ᱵᱷᱮᱜᱟᱨ ᱛᱮ ᱚᱱᱠᱟ ᱥᱮᱱᱥᱟᱥ ᱠᱚ, ᱚᱱᱠᱟ ᱦᱚᱲ ᱞᱮᱠᱷᱟ ᱠᱟᱹᱢᱤ ᱦᱚᱨᱟ ᱠᱚ ᱵᱟᱝ ᱮᱦᱚᱵ ᱠᱟᱱᱟ᱾ ᱟᱫᱚ ᱚᱱᱠᱟ ᱮᱦᱚᱵ ᱨᱮᱱᱟᱜ ᱦᱚᱸ ᱯᱩᱨᱟᱹ ᱠᱳᱥᱤᱥ ᱢᱮᱱᱟᱜᱼᱟ ᱦᱤᱡᱩᱜ ᱠᱟᱱ ᱫᱤᱱ ᱨᱮ, ᱡᱮᱢᱚᱱ ᱟᱵᱚ ᱮᱠᱪᱩᱭᱮᱞ ᱰᱟᱴᱟ ᱪᱮᱫ ᱠᱟᱱᱟ, ᱟᱵᱚ ᱮᱠᱪᱩᱭᱮᱞ ᱦᱚᱲ ᱛᱤᱱᱟᱹᱜ ᱢᱮᱱᱟᱜ ᱵᱚᱱᱟ ᱢᱮᱱᱛᱮ, ᱚᱱᱟ ᱠᱚᱦᱚᱸ ᱟᱨ ᱟᱭᱢᱟ ᱞᱮᱠᱟᱱᱟᱜ ᱠᱟᱛᱷᱟ ᱠᱚ ᱱᱚᱰᱮ ᱰᱟᱴᱟ ᱦᱟᱛᱟᱣ ᱞᱮᱠᱷᱟᱱ ᱟᱭᱢᱟ ᱞᱮᱠᱟᱱ ᱠᱟᱛᱷᱟ ᱠᱚ ᱟᱵᱚ ᱠᱚᱣᱟᱜ ᱧᱟᱢᱚᱜᱼᱟ᱾ ᱟᱨ ᱵᱤᱥᱮᱥ ᱫᱚ ᱥᱤᱫᱩ ᱠᱟᱹᱱᱦᱩ ᱦᱩᱞ ᱵᱟᱵᱚᱫ ᱛᱮᱜᱮ ᱱᱤᱭᱟᱹ ᱛᱮ ᱱᱚᱰᱮ ᱱᱮᱯᱟᱞ ᱨᱮᱫᱚ ᱥᱤᱫᱩ ᱠᱟᱹᱱᱦᱩ ᱠᱚᱣᱟᱜ ᱪᱤᱛᱟᱹᱨ ᱠᱚ ᱥᱮ ᱥᱤᱫᱩ ᱠᱟᱹᱱᱦᱩ ᱠᱚᱣᱟᱜ ᱡᱟᱦᱟᱸ ᱤᱭᱟᱹ ᱠᱚᱫᱚ ᱤᱱᱟᱹ ᱚᱱᱟ ᱥᱴᱟᱪᱩ ᱞᱮᱠᱟ ᱫᱚ ᱚᱱᱠᱟ ᱠᱚᱫᱚ ᱵᱟᱝ ᱵᱮᱱᱟᱣ ᱵᱟᱲᱟᱣ ᱠᱟᱱᱟ᱾ ᱟᱫᱚ ᱱᱚᱰᱮ ᱟᱵᱚ ᱱᱮᱯᱟᱞ ᱨᱮᱫᱚ ᱟᱹᱫᱤᱵᱟᱹᱥᱤ ᱡᱚᱱᱡᱟᱹᱛᱤ ᱠᱮᱴᱟᱜᱚᱨᱤ ᱨᱮᱠᱚ ᱫᱚᱦᱚ ᱠᱟᱜ ᱵᱚᱱᱟ᱾ ᱚᱱᱟ ᱡᱮᱢᱚᱱ ᱫᱚᱞᱤᱛ ᱡᱩᱫᱟᱹᱱ ᱠᱮᱴᱟᱜᱚᱨᱤ ᱨᱮ ᱟᱨ ᱠᱚ ᱡᱩᱫᱟᱹ ᱛᱟᱦᱮᱱᱟ, ᱟᱹᱫᱤᱵᱟᱹᱥᱤ ᱡᱚᱱᱡᱟᱹᱛᱤ ᱢᱮᱱᱛᱮ ᱤᱱᱰᱤᱡᱤᱱᱟᱥ ᱱᱤᱭᱟᱹ ᱠᱮᱴᱟᱜᱚᱨᱤ ᱨᱮᱠᱚ ᱫᱚᱦᱚ ᱠᱟᱜ ᱵᱚᱱᱟ ᱟᱹᱫᱤᱵᱟᱹᱥᱤ ᱢᱮᱱᱛᱮᱜᱮ᱾ ᱚᱱᱟ ᱫᱚ 60ᱴᱤ ᱡᱟᱹᱛᱤ ᱠᱚ ᱯᱟᱲᱟᱜ ᱠᱟᱱᱟ᱾ 60 ᱡᱟᱹᱛᱤ ᱢᱩᱫᱽᱨᱮ ᱟᱵᱚ ᱢᱤᱫᱴᱮᱱ ᱥᱟᱱᱛᱟᱞ ᱡᱟᱹᱛᱤ ᱠᱟᱱᱟ ᱵᱚ᱾ ᱟᱨ ᱱᱚᱰᱮ ᱨᱤᱡᱟᱨᱵᱷᱮᱥᱚᱱ ᱠᱳᱴᱟ ᱨᱮᱦᱚᱸ ᱟᱵᱚ ᱠᱚᱣᱟᱜ ᱡᱟᱦᱟᱱᱟᱜ ᱡᱚᱵ ᱠᱚᱨᱮ ᱨᱮᱦᱚᱸ ᱩᱱᱠᱩ ᱡᱟᱹᱛᱤ ᱥᱟᱶᱛᱮ ᱯᱷᱟᱭᱤᱴ ᱠᱟᱛᱮ ᱟᱵᱚ ᱪᱟᱞᱟᱜ ᱦᱩᱭᱩᱜ ᱛᱟᱵᱚᱱᱟ᱾ ᱟᱫᱚ ᱚᱱᱟ ᱟᱹᱫᱤᱵᱟᱹᱥᱤ ᱡᱚᱱᱡᱟᱹᱛᱤ ᱡᱟᱦᱟᱸ ᱥᱚᱝᱥᱛᱷᱟ ᱛᱟᱦᱮᱱ ᱠᱟᱱᱟ, ᱜᱟᱶᱛᱟ ᱛᱟᱦᱮᱱ ᱠᱟᱱᱟ ᱱᱮᱯᱟᱞ ᱨᱮᱫᱚ, ᱩᱱᱠᱩ ᱩᱱᱤ ᱧᱮᱞ ᱞᱟᱹᱜᱤᱫ ᱛᱮ ᱢᱤᱫᱴᱮᱱ ᱥᱚᱝᱥᱛᱷᱟ ᱢᱮᱱᱟᱜᱼᱟ, ᱜᱚᱵᱷᱚᱨᱱᱢᱮᱱᱴ ᱥᱚᱝᱥᱛᱷᱟ ᱢᱮᱱᱟᱜᱼᱟ᱾ ᱢᱤᱫᱴᱮᱡ ᱠᱟᱴᱷᱢᱟᱱᱰᱩ, ᱚᱱᱟ ᱫᱚ ᱚᱱᱟ ᱡᱚᱛᱚ ᱥᱮᱱᱴᱨᱟᱞ ᱚᱯᱷᱤᱥ ᱠᱚᱫᱚ ᱠᱟᱴᱷᱢᱟᱱᱰᱩ ᱢᱮᱱᱟᱜᱼᱟ, ᱟᱹᱫᱤᱵᱟᱹᱥᱤ ᱡᱟᱹᱛᱤ ᱢᱟᱦᱟᱥᱚᱝ, ᱚᱱᱟ ᱠᱚᱫᱚ᱾ ᱟᱨ ᱯᱨᱚᱛᱮᱠ ᱱᱤᱭᱟᱹ ᱡᱟᱦᱟᱸ ᱱᱚᱰᱮᱱᱟᱜ ᱡᱤᱞᱟᱹ ᱨᱮᱫᱚ ᱯᱨᱚᱛᱮᱠ ᱢᱤᱫᱴᱮᱡ ᱨᱩᱨᱟᱞ ᱢᱩᱱᱤᱥᱤᱯᱟᱞᱤᱴᱤ ᱛᱟᱦᱮᱱ ᱠᱟᱱᱟ, ᱢᱩᱱᱤᱥᱤᱯᱟᱞᱤᱴᱤ ᱛᱟᱦᱮᱱ ᱠᱟᱱᱟ, ᱟᱨ ᱢᱤᱫᱴᱮᱡ ᱫᱚ ᱚᱱᱠᱟ ᱠᱟᱛᱮ ᱠᱮᱴᱟᱜᱚᱨᱤ ᱨᱮ ᱛᱟᱦᱮᱱ ᱠᱟᱱᱟ᱾ ᱯᱨᱚᱛᱮᱠ ᱨᱩᱨᱟᱞ ᱢᱩᱱᱤᱥᱤᱯᱟᱞᱤᱴᱤ, ᱡᱮᱢᱚᱱ ᱟᱞᱮ ᱢᱮᱱᱟᱜ ᱞᱮ ᱵᱟᱨᱫᱚᱥᱤ ᱨᱩᱨᱟᱞ ᱢᱩᱱᱤᱥᱤᱯᱟᱞᱤᱴᱤ, ᱵᱟᱨᱫᱚᱥᱤ ᱜᱟᱶᱯᱟᱞᱤᱠᱟ ᱠᱚ ᱢᱮᱛᱟᱜᱼᱟ᱾ ᱱᱚᱰᱮᱱᱟᱜ ᱢᱤᱫᱴᱮᱡ ᱩᱱᱤ ᱢᱤᱫᱴᱮᱡ ᱥᱚᱢᱤᱛᱤ ᱛᱟᱦᱮᱱᱟ, ᱚᱱᱟ ᱛᱮ ᱟᱹᱫᱤᱵᱟᱹᱥᱤ ᱡᱚᱱᱡᱟᱹᱛᱤ ᱢᱟᱦᱟᱥᱚᱝ, ᱩᱱᱠᱩ ᱡᱟᱹᱛᱤ ᱠᱚᱱᱴᱨᱳᱞ ᱞᱟᱹᱜᱤᱫ, ᱩᱱᱠᱩ ᱡᱟᱹᱛᱤ ᱧᱮᱞ ᱫᱟᱨᱟᱢ ᱠᱚ ᱞᱟᱹᱜᱤᱫ ᱢᱤᱫᱴᱮᱡ ᱤᱭᱟᱹ ᱜᱟᱶᱛᱟ ᱢᱮᱱᱟᱜᱼᱟ᱾ ᱚᱱᱟ ᱫᱚ ᱯᱨᱚᱛᱮᱠ ᱟᱵᱚ ᱚᱱᱟ ᱡᱟᱹᱛᱤ ᱠᱚᱫᱚ ᱪᱮᱫ ᱪᱮᱫ ᱠᱚ ᱥᱚᱨᱠᱟᱨ ᱴᱷᱮᱱ ᱠᱟᱛᱷᱟ ᱤᱫᱤ ᱦᱩᱭᱩᱜᱼᱟ, ᱪᱮᱫ ᱪᱮᱫ ᱠᱚ ᱱᱩᱠᱩᱣᱟᱜ ᱰᱤᱢᱟᱱᱰ ᱠᱟᱱᱟ, ᱪᱮᱫ ᱪᱮᱫ ᱠᱟᱛᱷᱟ ᱠᱟᱱᱟ, ᱚᱱᱟ ᱥᱟᱥᱛᱟ ᱩᱱᱤ ᱫᱚ ᱜᱚᱲᱚᱭ ᱮᱢᱚᱜᱼᱟ᱾ ᱟᱨ ᱚᱱᱟ ᱟᱹᱫᱤᱵᱟᱹᱥᱤ ᱡᱟᱹᱛᱤ ᱢᱟᱦᱟᱥᱚᱝ ᱥᱮ ᱟᱹᱫᱤᱵᱟᱹᱥᱤ ᱨᱟᱥᱴᱨᱤᱭᱚ ᱩᱛᱛᱷᱟᱱ ᱯᱨᱚᱛᱤᱥᱴᱷᱟᱱ, ᱚᱱᱠᱟᱱ ᱥᱚᱝᱥᱛᱷᱟ ᱢᱮᱱᱟᱜᱼᱟ, ᱵᱟᱨᱭᱟ ᱥᱚᱝᱥᱛᱷᱟ ᱟᱞᱟᱜᱽ ᱵᱷᱮᱜᱟᱨ ᱵᱷᱮᱜᱟᱨ ᱜᱮ᱾ ᱢᱤᱫᱴᱮᱱ ᱨᱟᱥᱴᱨᱤᱭᱚ ᱩᱛᱛᱷᱟᱱ ᱯᱨᱚᱛᱤᱥᱴᱷᱟᱱ ᱢᱤᱫᱴᱮᱱ ᱮᱠᱟᱰᱮᱢᱤ ᱞᱮᱠᱟ, ᱢᱤᱫᱴᱮᱡ ᱟᱹᱫᱤᱵᱟᱹᱥᱤ ᱡᱚᱱᱡᱟᱹᱛᱤ ᱨᱟᱥᱴᱨᱤᱭᱚ ᱩᱛᱛᱷᱟᱱ ᱯᱨᱚᱛᱤᱥᱴᱷᱟᱱ ᱫᱚ ᱢᱤᱫᱴᱮᱡ ᱟᱵᱚ ᱥᱟᱱᱛᱟᱞ ᱠᱚᱣᱟᱜ ᱦᱚᱠ ᱛᱮ ᱚᱱᱟ ᱦᱚᱸᱭ ᱧᱮᱞᱟ, ᱟᱨ ᱢᱟᱦᱟᱥᱚᱝ ᱦᱚᱸᱭ ᱧᱮᱞᱟ᱾ ᱚᱱᱠᱟ ᱜᱮ ᱚᱱᱠᱟ ᱥᱚᱝᱥᱛᱷᱟ ᱢᱮᱱᱟᱜᱼᱟ᱾ ᱟᱫᱚ ᱱᱤᱭᱟᱹ ᱥᱚᱝᱥᱛᱷᱟ ᱥᱟᱶ ᱥᱟᱶᱛᱮ ᱚᱱᱟᱨᱮ ᱟᱨᱦᱚᱸ ᱯᱨᱚᱛᱮᱠ ᱡᱟᱹᱛᱤ, ᱟᱵᱚ ᱠᱚᱣᱟᱜ ᱯᱨᱚᱛᱮᱠ ᱡᱟᱹᱛᱤ ᱠᱚᱣᱟᱜ ᱟᱯᱱᱟ ᱟᱯᱱᱤ ᱢᱤᱫᱴᱮᱡ, ᱥᱟᱱᱛᱟᱞ ᱠᱚᱣᱟᱜ ᱢᱤᱫᱴᱮᱡ ᱥᱚᱝᱜᱚᱴᱷᱚᱱ ᱥᱚᱝᱥᱛᱷᱟ ᱜᱟᱶᱛᱟᱭ ᱵᱮᱨᱮᱫ ᱠᱟᱜ ᱠᱚᱣᱟ᱾ ᱟᱨ ᱱᱮᱯᱟᱞ ᱨᱮᱱᱟᱜ ᱫᱚ ᱢᱤᱫᱴᱮᱡ ᱜᱮ ᱢᱟᱨᱮ ᱥᱚᱝᱥᱛᱷᱟ ᱢᱮᱱᱟᱜᱼᱟ, ᱟᱹᱰᱤ ᱢᱟᱨᱮ ᱥᱚᱝᱥᱛᱷᱟ, 30 ᱥᱮᱨᱢᱟ ᱠᱷᱚᱡ ᱰᱷᱮᱨ ᱜᱮ ᱦᱩᱭ ᱠᱟᱱ ᱫᱚ ᱢᱤᱫᱴᱮᱡ ᱱᱮᱯᱟᱞ ᱥᱟᱱᱛᱟᱞ ᱟᱹᱫᱤᱵᱟᱹᱥᱤ ᱩᱛᱛᱷᱟᱱ ᱥᱚᱝᱜᱷ ᱢᱮᱱᱟᱜᱼᱟ᱾ ᱚᱱᱟ ᱥᱚᱝᱥᱛᱷᱟ ᱟᱵᱚᱨᱮᱱ ᱪᱤᱯ ᱜᱮᱥᱴ ᱦᱚᱸ ᱢᱤᱫ ᱫᱚᱢᱮ ᱦᱮᱡ ᱞᱮᱱ ᱛᱟᱵᱚᱱᱟ ᱚᱸᱰᱮ ᱥᱩᱨᱩᱝᱜᱟ ᱨᱮ, ᱟᱵᱚᱨᱮᱱ ᱪᱳᱭᱛᱚᱱ ᱢᱟᱹᱡᱷᱤ ᱥᱟᱨ, ᱚᱱᱠᱟᱜᱮ ᱟᱵᱚ ᱠᱚ ᱥᱚᱦᱚᱨ ᱥᱮᱴᱮᱨ ᱞᱮᱱ ᱛᱟᱵᱚᱱᱟ᱾ ᱚᱸᱰᱮ ᱢᱤᱫᱴᱮᱡ ᱠᱟᱨᱭᱚᱠᱨᱚᱢ ᱦᱚᱸ ᱦᱩᱭ ᱞᱮᱱᱟ, ᱢᱤᱫᱴᱮᱡ ᱤᱱᱴᱟᱨᱱᱮᱥᱱᱟᱞ ᱠᱟᱨᱭᱚᱠᱨᱚᱢ ᱨᱮ᱾ ᱚᱱᱟ ᱥᱚᱝᱥᱛᱷᱟ ᱠᱟᱱᱟ, ᱚᱱᱟ ᱥᱚᱝᱥᱛᱷᱟ ᱫᱟᱨᱟᱭ ᱛᱮᱜᱮ ᱦᱤᱡᱩᱜ ᱠᱟᱱ ᱠᱟᱹᱢᱤ ᱦᱚᱨᱟ ᱠᱚ ᱱᱚᱰᱮ ᱪᱟᱞᱟᱣ ᱨᱮᱱᱟᱜ, ᱪᱟᱞᱟᱣ ᱵᱟᱱᱟᱣ ᱥᱮ ᱯᱞᱟᱱ ᱜᱚᱵᱷᱚᱨᱱᱢᱮᱱᱴ ᱥᱮᱫ ᱪᱮᱫ ᱠᱚ ᱠᱟᱹᱢᱤᱭᱟ, ᱪᱮᱫ ᱞᱮᱠᱟ ᱢᱮᱱᱛᱮ ᱚᱱᱟ ᱠᱚ ᱞᱟᱦᱟᱱᱛᱤ ᱞᱟᱹᱜᱤᱫ ᱢᱮᱱᱛᱮ ᱢᱤᱫᱴᱮᱱ ᱥᱚᱝᱥᱛᱷᱟ ᱵᱮᱨᱮᱫ ᱠᱟᱛᱮ ᱢᱮᱱᱟᱜᱼᱟ᱾ ᱟᱫᱚ ᱚᱱᱟ ᱠᱚ ᱠᱟᱛᱷᱟ, ᱱᱤᱭᱟᱹ ᱠᱚ ᱤᱭᱟᱹ ᱠᱚᱛᱮ ᱟᱫᱚ ᱱᱟᱥᱮᱭᱟᱜ ᱠᱟᱛᱷᱟ ᱠᱚᱦᱚᱸ ᱟᱞᱮ ᱞᱮ ᱥᱟᱞᱟ ᱵᱟᱪᱷᱟᱣ ᱠᱟᱜᱼᱟ᱾ ᱢᱤᱫᱴᱮᱡ ᱦᱤᱡᱩᱜ ᱠᱟᱱ ᱫᱤᱱ ᱨᱮ ᱱᱤᱭᱟᱹ ᱫᱚ ᱱᱟᱥᱮᱭᱟᱜ ᱮᱠᱡᱤᱴ ᱰᱮᱴ ᱱᱚᱝᱠᱟ ᱫᱚ ᱵᱟᱝ ᱠᱟᱱᱟ ᱵᱚᱞᱮ᱾ ᱯᱨᱚᱛᱮᱠ ᱡᱟᱹᱛᱤ ᱡᱟᱹᱛᱤ ᱨᱮᱱ ᱢᱤᱫᱴᱮᱡ ᱥᱟᱹᱦᱤᱫ ᱠᱚ ᱵᱮᱱᱟᱣ ᱠᱟᱱ, ᱱᱮᱯᱟᱞ ᱨᱮᱱᱟᱜ ᱟᱭᱢᱟ ᱥᱟᱹᱦᱤᱫ ᱠᱚ ᱦᱩᱭ ᱠᱟᱱᱟ᱾ ᱮᱠᱪᱩᱭᱟᱞ ᱰᱟᱴᱟ ᱠᱚ ᱟᱞᱮ ᱥᱟᱶᱛᱮ ᱵᱟᱹᱱᱩᱜᱼᱟ, ᱢᱮᱱᱠᱷᱟᱱ ᱥᱟᱹᱦᱤᱫ ᱠᱚᱫᱚ ᱱᱚᱰᱮ ᱟᱭᱢᱟ ᱞᱮᱠᱟᱱ ᱢᱤᱫ ᱥᱚᱢᱚᱭ ᱟᱵᱚ ᱱᱚᱰᱮ ᱟᱵᱚ ᱥᱟᱱᱛᱟᱞ ᱠᱚ ᱞᱟᱹᱜᱤᱫ ᱦᱚᱸ ᱛᱮᱫ ᱢᱤᱫᱴᱮᱡ ᱟᱹᱰᱤ ᱦᱚᱠ ᱟᱹᱭᱫᱟᱹᱨ ᱛᱮ ᱱᱚᱰᱮᱱ ᱠᱚ ᱥᱟᱶ ᱞᱟᱹᱲᱦᱟᱹᱭ ᱠᱟᱛᱮ, ᱱᱚᱰᱮᱱ ᱠᱚ ᱟᱨ ᱠᱚ ᱡᱟᱹᱛᱤ ᱥᱟᱶᱛᱮ ᱞᱟᱹᱲᱦᱟᱹᱭ ᱠᱟᱛᱮ ᱟᱵᱚ ᱥᱟᱱᱛᱟᱞ ᱚᱱᱟ ᱚᱠᱛᱚ ᱨᱮᱠᱚ ᱟᱵᱚ ᱪᱮᱛᱟᱱ ᱨᱮᱠᱚ ᱡᱟᱦᱟᱸ ᱱᱟᱦᱟᱪᱟᱨ ᱦᱩᱭᱩᱜ ᱠᱟᱱ ᱛᱟᱦᱮᱸᱜᱼᱟ, ᱟᱵᱚ ᱪᱮᱛᱟᱱ ᱨᱮᱠᱚ ᱠᱚᱪᱞᱚᱱᱮᱫ ᱵᱚᱱ ᱛᱟᱦᱮᱸᱜᱼᱟ, ᱚᱱᱟ ᱚᱠᱛᱚ ᱨᱮ ᱟᱵᱚ ᱱᱚᱰᱮᱱ ᱠᱚ ᱥᱟᱱᱛᱟᱞ ᱠᱚᱦᱚᱸ ᱡᱤᱣᱤ ᱠᱚ ᱟᱞᱟᱭ ᱠᱟᱜᱼᱟ᱾ ᱟᱫᱚ ᱩᱱᱠᱩᱣᱟᱜ ᱴᱷᱟᱶ ᱴᱷᱟᱶ ᱨᱮ ᱠᱟᱹᱴᱤᱡ ᱠᱟᱹᱴᱤᱡ ᱥᱴᱟᱪᱩ ᱫᱚ ᱢᱮᱱᱟᱜᱼᱟ, ᱢᱤᱫᱴᱮᱡ ᱴᱷᱟᱶ ᱴᱷᱟᱶ ᱨᱮ ᱢᱮᱱᱟᱜᱼᱟ᱾ ᱮᱠᱡᱮᱠᱴ ᱧᱩᱛᱩᱢ ᱠᱚᱫᱚ ᱤᱧ ᱦᱚᱸ ᱵᱟᱹᱧ ᱧᱩᱢ ᱛᱤᱭᱳᱜ ᱫᱟᱲᱮᱭᱟᱜ ᱠᱟᱱᱟ, ᱢᱮᱱᱠᱷᱟᱱ ᱢᱤᱫ ᱴᱷᱟᱶ ᱵᱟᱨ ᱢᱮᱱᱟᱜᱼᱟ, ᱚᱱᱟ ᱦᱤᱡᱩᱜ ᱠᱟᱱ ᱫᱤᱱ ᱨᱮ ᱤᱧ ᱦᱚᱸᱧ ᱥᱮᱭᱟᱨ ᱛᱟᱵᱚᱱᱟ᱾ ᱩᱱᱠᱩ ᱥᱟᱹᱦᱤᱫ ᱠᱚ ᱫᱤᱥᱟᱹᱛᱮ ᱴᱷᱟᱶ ᱴᱷᱟᱶ ᱨᱮ ᱚᱱᱠᱟ ᱢᱮᱱᱟᱜᱼᱟ᱾ ᱟᱫᱚ ᱱᱩᱠᱩ ᱥᱤᱫᱩ ᱠᱟᱹᱱᱦᱩ ᱨᱮᱱᱟᱜ ᱯᱨᱚᱵᱷᱟᱵᱽ ᱫᱚ ᱱᱚᱰᱮ ᱟᱹᱰᱤ ᱠᱚᱢ ᱜᱮ ᱢᱮᱱᱟᱜ ᱛᱮ, ᱪᱮᱫᱟᱜ ᱥᱮ ᱫᱤᱥᱚᱢ ᱚᱞᱚᱜᱮᱱ ᱛᱟᱵᱚᱱ ᱛᱮ, ᱫᱤᱥᱚᱢ ᱚᱞᱚᱜᱮᱱ ᱠᱷᱟᱹᱛᱤᱨ ᱛᱮᱫᱚ ᱟᱫᱚ ᱛᱮᱫ ᱥᱤᱫᱩ ᱠᱟᱹᱱᱦᱩ ᱛᱮ ᱱᱚᱰᱮ ᱟᱵᱚ ᱠᱤᱫᱚ ᱱᱚᱰᱮᱱ ᱠᱚ ᱟᱵᱚ ᱥᱟᱱᱛᱟᱞ ᱠᱚ ᱟᱹᱰᱤ ᱜᱮ ᱛᱮᱫ ᱢᱤᱫ ᱡᱩᱢᱤᱫ ᱠᱟᱛᱮᱫ ᱱᱚᱰᱮ ᱦᱚᱸ ᱢᱤᱫᱴᱮᱡ ᱥᱤᱫᱩ ᱠᱟᱹᱱᱦᱩ ᱨᱮᱱᱟᱜ ᱢᱤᱫᱴᱮᱡ ᱥᱴᱟᱪᱩ ᱵᱚᱱ ᱵᱮᱱᱟᱣᱟ ᱴᱷᱟᱶ ᱴᱷᱟᱶ ᱨᱮ, ᱡᱟᱦᱟᱸ ᱡᱟᱹᱛᱤ ᱡᱟᱹᱛᱤ ᱯᱤᱪᱷᱟᱹ ᱨᱮᱱ ᱥᱟᱹᱦᱤᱫ ᱠᱚᱣᱟᱜ ᱢᱤᱫᱴᱷᱮᱡ ᱛᱮᱠᱚ ᱵᱮᱱᱟᱣᱮᱫ ᱠᱚᱣᱟ ᱟᱠᱚᱨᱮᱱ ᱤᱭᱟᱹ ᱠᱚ, ᱛᱮᱫ ᱟᱠᱚᱨᱮᱱ ᱡᱟᱦᱟᱸ ᱥᱟᱹᱦᱤᱫ ᱠᱚ ᱵᱮᱱᱟᱣ ᱠᱟᱱᱟ, ᱡᱤᱣᱤ ᱠᱚ ᱟᱞᱟᱭ ᱠᱟᱜᱼᱟ ᱡᱟᱹᱛᱤ ᱪᱮᱛᱟᱱ᱾ ᱚᱱᱠᱟᱱ ᱚᱱᱠᱟᱱ ᱦᱚᱸ ᱢᱤᱫᱴᱮᱡ ᱥᱚᱝᱥᱛᱷᱟ, ᱢᱤᱫᱴᱮᱡ ᱡᱮᱢᱚᱱ ᱤᱧᱤᱧ ᱢᱮᱱᱮᱫ ᱠᱟᱱ ᱟᱹᱫᱤᱵᱟᱹᱥᱤ ᱡᱚᱱᱡᱟᱹᱛᱤ ᱩᱛᱛᱷᱟᱱ ᱛᱮ ᱱᱤᱭᱟᱹ ᱢᱟᱦᱟᱥᱚᱝ ᱚᱱᱠᱟ ᱢᱤᱫᱴᱮᱡ ᱠᱚᱱᱥᱮᱯᱴ ᱮ ᱟᱹᱜᱩ ᱠᱟᱜᱼᱟ᱾ ᱟᱫᱚ ᱢᱮᱱᱠᱷᱟᱱ ᱚᱱᱟ ᱛᱤᱥ ᱞᱟᱹᱜᱩᱜᱼᱟ, ᱯᱨᱚᱛᱮᱠ ᱡᱟᱹᱛᱤ ᱡᱟᱹᱛᱤ ᱟᱯᱱᱟ ᱟᱯᱱᱤ ᱜᱮ ᱥᱟᱹᱦᱤᱫ ᱨᱮᱱᱟᱜ ᱢᱤᱫᱴᱮᱡ ᱴᱷᱟᱶ ᱨᱮ ᱢᱤᱫᱴᱮᱡ ᱜᱨᱟᱣᱩᱱᱰ ᱨᱮᱜᱮ ᱢᱤᱫᱴᱮᱡ ᱡᱚᱛᱚ ᱡᱟᱹᱛᱤ ᱨᱮᱱ ᱥᱟᱹᱦᱤᱫ ᱠᱚᱣᱟᱜ ᱚᱸᱰᱮ ᱢᱤᱫᱴᱮᱡ ᱥᱴᱟᱪᱩ ᱵᱮᱱᱟᱣ ᱦᱩᱭᱩᱜᱼᱟ ᱢᱮᱱᱛᱮ᱾ ᱟᱨ ᱱᱤᱭᱟᱹ ᱠᱟᱛᱷᱟ ᱫᱚ ᱱᱤᱭᱟᱹ ᱡᱷᱟᱯᱟ ᱡᱤᱞᱟᱹ ᱨᱮᱱᱟᱜ ᱥᱮᱱᱴᱨᱟᱞ ᱮᱨᱤᱭᱟ ᱢᱤᱫᱴᱮᱡ ᱫᱚᱢᱚᱠ ᱠᱚ ᱢᱮᱛᱟᱜᱼᱟ, ᱟᱸᱡᱚᱢ ᱠᱟᱜ ᱵᱤᱱ, ᱱᱮᱴ ᱨᱮᱯᱮ ᱧᱮᱞ ᱞᱮᱠᱷᱟᱱ ᱫᱚᱢᱚᱠ ᱢᱮᱱᱛᱮ ᱚᱱᱟ ᱥᱟᱭᱤᱰ ᱨᱮ ᱢᱤᱫᱴᱮᱡ ᱯᱟᱲᱟ ᱡᱚᱝᱜᱮ ᱢᱮᱱᱟᱜᱼᱟ᱾ ᱚᱸᱰᱮ ᱢᱤᱫᱴᱮᱡ ᱟᱹᱫᱤᱵᱟᱹᱥᱤ ᱡᱚᱱᱡᱟᱛᱤ ᱠᱚ, ᱟᱹᱫᱤᱵᱟᱹᱥᱤ ᱠᱚᱣᱟᱜ ᱢᱤᱫᱴᱮᱡ ᱟᱹᱰᱤ ᱢᱟᱨᱟᱝ ᱡᱟᱭᱜᱟ ᱢᱮᱱᱟᱜᱼᱟ᱾ ᱚᱱᱟ ᱡᱟᱭᱜᱟ ᱨᱮᱜᱮ ᱢᱤᱫ ᱵᱟᱨ ᱵᱚᱪᱷᱚᱨ ᱞᱟᱦᱟᱧ ᱟᱸᱡᱚᱢ ᱞᱮᱫᱟ, ᱚᱱᱟ ᱡᱟᱭᱜᱟ ᱨᱮ ᱯᱨᱚᱛᱮᱠ ᱡᱟᱹᱛᱤ ᱠᱚᱣᱟᱜ ᱥᱟᱹᱦᱤᱫ ᱢᱮᱱᱟᱜ ᱠᱚᱣᱟ ᱡᱟᱛᱮ᱾ ᱟᱫᱚ ᱩᱱᱠᱩᱣᱟᱜ ᱥᱴᱟᱪᱩ ᱩᱱᱠᱩᱣᱟᱜ ᱵᱮᱱᱟᱣ ᱦᱚᱪᱚ ᱠᱚᱣᱟ ᱢᱮᱱᱛᱮ ᱚᱱᱠᱟ ᱠᱟᱛᱷᱟ ᱦᱮᱡ ᱠᱟᱱᱟ᱾ ᱚᱱᱟ ᱡᱟᱭᱜᱟ ᱤᱱᱠᱟ ᱜᱮ ᱢᱮᱱᱟᱜᱼᱟ, ᱱᱤᱛ ᱦᱚᱸ ᱚᱱᱠᱟ ᱫᱚ ᱵᱟᱹᱱᱩᱜᱼᱟ᱾ ᱟᱫᱚ ᱦᱤᱡᱩᱜ ᱠᱟᱱ ᱫᱤᱱ ᱨᱮ ᱚᱱᱟ ᱡᱟᱭᱜᱟ ᱨᱮ ᱡᱮᱢᱚᱱ ᱱᱚᱝᱠᱟ ᱟᱯᱮ ᱠᱚ ᱡᱟᱹᱛᱤ ᱠᱚᱣᱟᱜ ᱥᱟᱹᱦᱤᱫ ᱠᱚᱣᱟᱜ ᱤᱭᱟᱹ ᱠᱚ ᱫᱚᱦᱚ ᱨᱮᱱᱟᱜ ᱱᱚᱝᱠᱟ ᱠᱟᱛᱮ ᱟᱵᱚ ᱦᱚᱸᱠᱚ ᱥᱮᱞᱮᱫ ᱠᱮᱫ ᱵᱚᱱ, ᱥᱮ ᱟᱵᱚ ᱦᱚᱸᱠᱚ ᱚᱱᱟ ᱵᱮᱱᱟᱣ ᱚᱠᱛᱚ ᱨᱮ ᱟᱵᱚ ᱦᱚᱸᱵᱚᱱ ᱥᱮᱞᱮᱫᱚᱜ ᱦᱩᱭᱩᱜ ᱛᱟᱵᱚᱱᱟ᱾ ᱚᱱᱟ ᱫᱚ ᱟᱵᱚᱣᱟᱜ ᱟᱹᱭᱫᱟᱹᱨ ᱨᱮᱱᱟᱜ ᱠᱟᱱᱟ, ᱟᱵᱚ ᱦᱚᱸ ᱟᱵᱚ ᱚᱱᱟ ᱵᱚᱱ ᱨᱮᱡ ᱠᱟᱛᱮ ᱥᱮ ᱠᱷᱚᱡᱽ ᱠᱟᱛᱮ ᱥᱮ ᱠᱚᱭ ᱠᱟᱛᱮ ᱪᱮᱫ ᱞᱮᱠᱟᱛᱮ ᱦᱩᱭᱩᱜᱼᱟ, ᱚᱱᱠᱟ ᱠᱟᱛᱮ ᱟᱵᱚ ᱦᱚᱸ ᱩᱱᱠᱩ ᱵᱚᱱ ᱤᱭᱟᱹ ᱠᱚᱣᱟ᱾ ᱟᱨ ᱚᱱᱠᱟ ᱦᱤᱡᱩᱜ ᱠᱟᱱ ᱫᱤᱱ ᱨᱮ ᱚᱸᱰᱮ ᱡᱟᱦᱟᱸ ᱞᱮᱠᱟᱛᱮ ᱚᱸᱰᱮ ᱠᱚ ᱪᱤᱱᱦᱟᱹ ᱡᱟᱱᱟ ᱦᱚᱲ ᱢᱮᱱᱟᱜ ᱠᱚᱣᱟ, ᱡᱩᱫᱤ ᱚᱱᱠᱟ ᱥᱤᱪᱩᱭᱮᱥᱚᱱ ᱦᱮᱡ ᱞᱮᱱᱠᱷᱟᱡ, ᱚᱸᱰᱮ ᱟᱵᱚ ᱦᱚᱲ ᱠᱚᱣᱟᱜ, ᱟᱵᱚ ᱥᱤᱫᱩ ᱠᱟᱹᱱᱦᱩ ᱠᱚᱣᱟᱜ ᱡᱟᱦᱟᱸ ᱪᱷᱟᱯ ᱢᱮᱱᱟᱜᱼᱟ, ᱩᱱᱠᱩᱣᱟᱜ ᱦᱤᱥᱴᱨᱤ, ᱩᱱᱠᱩᱣᱟᱜ ᱡᱮᱢᱚᱱ ᱟᱵᱚ ᱦᱚᱲ ᱪᱮᱛᱟᱱ ᱨᱮᱠᱚ, ᱟᱵᱚ ᱥᱮ ᱥᱟᱱᱛᱟᱲ ᱟᱹᱫᱤᱵᱟᱹᱥᱤ ᱪᱮᱛᱟᱱ ᱨᱮᱠᱚ ᱮᱢ ᱠᱟᱫ ᱢᱤᱫᱴᱮᱡ ᱮᱱᱮᱢ, ᱚᱱᱟ ᱠᱚ ᱫᱤᱥᱟᱹ ᱠᱟᱛᱮ ᱩᱱᱠᱩ ᱦᱚᱸ ᱢᱤᱫᱴᱮᱡ ᱤᱭᱟᱹ ᱦᱚᱸ ᱢᱮᱱᱟᱜᱼᱟ᱾ ᱟᱫᱚ ᱱᱚᱰᱮ ᱱᱮ ᱜᱮ ᱦᱟᱸᱜ ᱱᱚᱰᱮ ᱱᱮᱯᱟᱞ ᱨᱮᱦᱚᱸ ᱟᱵᱚ ᱠᱚ ᱪᱮᱛᱟᱱ ᱡᱟᱦᱟᱸ ᱛᱮᱫ ᱥᱤᱫᱩ ᱠᱟᱹᱱᱦᱩ ᱠᱚᱣᱟᱜ ᱢᱤᱫᱴᱮᱡ, ᱯᱷᱩᱞᱳ ᱡᱷᱟᱱᱚ ᱠᱚᱣᱟᱜ ᱡᱟᱦᱟᱸ ᱮᱱᱮᱢ ᱢᱮᱱᱟᱜᱼᱟ, ᱚᱱᱟ ᱵᱟᱵᱚᱫ ᱛᱮᱦᱚᱸ ᱱᱚᱰᱮ ᱱᱮᱯᱟᱞ ᱨᱮᱦᱚᱸ ᱱᱟᱥᱮ ᱵᱟᱹᱭ ᱵᱟᱹᱭ ᱛᱮ ᱴᱷᱟᱶ ᱴᱷᱟᱶ ᱨᱮ ᱟᱵᱚ ᱛᱮ ᱱᱤᱭᱟᱹ ᱢᱤᱭᱩᱡᱤᱭᱟᱢ ᱠᱚ ᱵᱮᱱᱟᱜ ᱠᱟᱱᱟ᱾ ᱟᱫᱚ ᱵᱤᱥᱮᱥ ᱟᱵᱚ ᱦᱚᱲ ᱠᱚ ᱡᱟᱹᱛᱤ ᱠᱚᱣᱟᱜ ᱢᱤᱭᱩᱡᱤᱭᱟᱢ ᱦᱚᱸ ᱜᱚᱵᱷᱚᱨᱱᱢᱮᱱᱴ ᱯᱟᱦᱴᱟ ᱠᱷᱚᱱ ᱴᱷᱟᱶ ᱴᱷᱟᱶ ᱨᱮ ᱛᱮ ᱡᱟᱭᱜᱟ ᱠᱚ ᱥᱮ ᱢᱤᱫᱴᱮᱡ ᱚᱲᱟᱜ ᱠᱚ ᱦᱚᱸ ᱟᱯᱮ ᱡᱟᱹᱛᱤ ᱠᱚᱨᱮᱱᱟᱜ ᱢᱤᱭᱩᱡᱤᱭᱟᱢ ᱦᱚᱸ ᱵᱮᱱᱟᱣ ᱯᱮ ᱢᱮᱱᱛᱮ ᱚᱸᱰᱮ ᱠᱚ ᱴᱷᱟᱶ ᱴᱷᱟᱶ ᱠᱚ ᱰᱳᱱᱮᱥᱚᱱ ᱠᱚ ᱮᱢᱚᱜ ᱠᱟᱱᱟ᱾ ᱟᱫᱚ ᱚᱱᱟ ᱫᱚ ᱴᱷᱟᱶ ᱴᱷᱟᱶ ᱨᱮ ᱚᱱᱠᱟ ᱦᱩᱭ ᱞᱮᱱ ᱠᱷᱟᱡ ᱫᱚ ᱚᱱᱟ ᱥᱤᱫᱩ ᱠᱟᱹᱱᱦᱩ ᱠᱚᱣᱟᱜ ᱰᱤᱴᱮᱞ ᱨᱩᱯ ᱛᱮ ᱪᱮᱫ ᱞᱮᱠᱟᱱᱟ ᱜᱮ, ᱥᱤᱫᱩ ᱠᱟᱹᱱᱦᱩ ᱚᱠᱚᱭ ᱠᱟᱱᱟ ᱠᱚ, ᱯᱷᱩᱞᱳ ᱡᱷᱟᱱᱚ ᱚᱠᱚᱭ ᱠᱟᱱᱟ ᱠᱚ, ᱱᱩᱠᱩ ᱫᱚ ᱪᱮᱫ ᱢᱮᱱᱛᱮ, ᱚᱱᱟ ᱵᱤᱥᱚᱭ ᱛᱮᱦᱚᱸ ᱰᱤᱴᱮᱞ ᱨᱩᱯ ᱛᱮᱦᱚᱸ ᱦᱤᱡᱩᱜ ᱠᱟᱱ ᱫᱤᱱ ᱨᱮᱦᱚᱸ ᱚᱱᱟ ᱚᱸᱰᱮ ᱥᱮᱞᱮᱫ ᱫᱟᱲᱮ ᱨᱮᱱᱟᱜ ᱢᱤᱫᱴᱮᱡ ᱟᱵᱚ ᱥᱟᱶ ᱚᱵᱚᱥᱚᱨ ᱢᱮᱱᱟᱜᱼᱟ᱾ ᱟᱨ ᱱᱤᱭᱟᱹ ᱠᱚ ᱵᱟᱹᱭ ᱵᱟᱹᱭ ᱛᱮᱜᱮ ᱮᱱᱛᱮᱫ ᱱᱤᱭᱟᱹ ᱟᱵᱚᱣᱟᱜ ᱛᱮ ᱢᱮᱱ ᱢᱟ ᱥᱟᱹᱨᱤ ᱩᱫᱽᱫᱮᱥᱥᱚ ᱫᱚ ᱛᱮᱫ ᱟᱵᱚ ᱠᱚᱣᱟᱜ, ᱟᱵᱚᱣᱟᱜ ᱡᱟᱦᱟᱸ ᱛᱤᱱᱟᱹᱜ ᱜᱮ ᱢᱮᱱᱟᱜᱼᱟ ᱱᱟᱜᱟᱢ ᱨᱮ, ᱡᱟᱦᱟᱸ ᱟᱵᱚ ᱥᱟᱱᱛᱟᱞ ᱠᱚᱣᱟᱜ ᱭᱳᱜᱽᱫᱟᱱ, ᱡᱟᱦᱟᱸ ᱛᱤᱞᱠᱟᱹ ᱢᱟᱹᱡᱷᱤ ᱛᱟᱭᱚᱢ ᱡᱟᱦᱟᱸ ᱥᱤᱫᱩ ᱠᱟᱹᱱᱦᱩ ᱦᱩᱞ ᱢᱟᱦᱟ ᱦᱩᱭᱱᱟ, ᱟᱨ ᱥᱟᱶ ᱥᱟᱶᱛᱮ ᱱᱤᱭᱟᱹ ᱟᱵᱚ ᱟᱹᱫᱤᱵᱟᱹᱥᱤ ᱨᱮᱜᱮ ᱞᱮᱠᱷᱟᱜ ᱠᱟᱱ ᱵᱤᱨᱥᱟ ᱢᱩᱱᱰᱟᱣᱟᱜ, ᱚᱱᱟ ᱠᱚ ᱪᱮᱛᱟᱱ ᱛᱮ ᱟᱵᱚ ᱛᱮ ᱱᱤᱭᱟᱹ ᱚᱱᱟ ᱠᱚ ᱠᱟᱛᱷᱟ ᱨᱮᱫᱚ ᱱᱮᱯᱟᱞ ᱨᱮᱫᱚ ᱱᱟᱥᱮᱭᱟᱜ ᱮᱱᱦᱚᱸ ᱟᱹᱰᱤ ᱟᱹᱱᱟᱹᱲᱤ ᱧᱚᱜ ᱜᱮᱭᱟ ᱠᱚ ᱱᱟᱥᱮᱭᱟᱜ ᱛᱮ ᱱᱤᱭᱟᱹ ᱫᱷᱟᱨᱟ ᱫᱚ ᱱᱟᱥᱮᱭᱟᱜ ᱛᱮ, ᱪᱮᱫᱟᱜ ᱥᱮ ᱱᱤᱭᱟᱹ ᱠᱚ ᱜᱷᱚᱴᱱᱟ ᱮᱠᱮᱱ ᱛᱮ ᱥᱤᱭᱟᱹᱛ ᱫᱤᱥᱚᱢ ᱨᱮ ᱦᱩᱭ ᱠᱟᱱᱟ᱾ ᱥᱤᱭᱟᱹᱛ ᱫᱤᱥᱚᱢ ᱨᱮᱱᱟᱜ ᱜᱷᱚᱴᱱᱟ ᱛᱮ ᱚᱱᱟ ᱠᱚ ᱚᱞ ᱵᱮᱞ ᱱᱚᱰᱮ ᱱᱮᱯᱟᱞ ᱨᱮ ᱦᱮᱡ ᱞᱮᱱᱠᱷᱟᱱ ᱢᱟᱛᱮ ᱵᱟᱰᱟᱭᱚᱜ ᱠᱟᱱᱟ᱾ ᱟᱨ ᱚᱠᱚᱭ ᱠᱚᱫᱚ ᱛᱮ ᱡᱟᱦᱟᱸᱭ ᱠᱤᱭᱩᱨᱤᱥᱤᱴᱤ ᱦᱚᱲ ᱠᱚ ᱛᱟᱦᱮᱱ ᱠᱟᱱᱟ, ᱡᱟᱦᱟᱸᱭ ᱠᱚ ᱡᱟᱦᱟᱱᱟᱜ ᱵᱟᱵᱚᱫ ᱛᱮ ᱟᱵᱚ ᱦᱚᱲᱟᱜ ᱦᱤᱥᱴᱨᱤ ᱵᱟᱵᱚᱫ ᱛᱮ ᱥᱮᱸᱫᱽᱨᱟ ᱠᱟᱛᱮ ᱟᱵᱚ ᱠᱚᱣᱟᱜ ᱪᱮᱫ ᱠᱚ ᱭᱳᱜᱽᱫᱟᱱ ᱢᱮᱱᱟᱜᱼᱟ ᱥᱤᱭᱟᱹᱛ ᱫᱤᱥᱚᱢ ᱨᱮᱱ, ᱚᱱᱠᱟᱱ ᱱᱮᱯᱟᱞ ᱨᱮᱱ ᱦᱚᱲ ᱠᱚ ᱪᱟᱞᱟᱣ ᱞᱮᱱᱠᱷᱟᱡ ᱥᱮ ᱱᱚᱝᱠᱟᱱ ᱠᱚ ᱢᱚᱱᱮᱭᱟᱜ ᱠᱷᱟᱡ ᱥᱮ ᱟᱞᱮ ᱫᱚ ᱥᱮ ᱤᱧ ᱥᱮ ᱟᱨ ᱠᱚ ᱤᱧ ᱞᱮᱠᱟᱱ ᱠᱚ ᱚᱱᱠᱟᱱ ᱢᱚᱱᱮ ᱦᱚᱲ ᱥᱮ ᱥᱤᱫᱩ ᱠᱟᱹᱱᱦᱩ ᱚᱠᱚᱭ ᱠᱟᱱᱟ ᱠᱚ ᱢᱮᱱᱠᱷᱟᱱ ᱤᱧ ᱫᱚ ᱱᱮᱴ ᱤᱱᱴᱟᱨᱱᱮᱴ ᱠᱷᱚᱱ ᱦᱚᱸ ᱧᱟᱢᱚᱜᱼᱟ, ᱥᱮ ᱟᱵᱚ ᱡᱚᱛᱚ ᱦᱚᱲ ᱱᱤᱭᱟᱹ ᱚᱱᱚᱞᱤᱭᱟᱹ ᱜᱟᱶᱛᱟ ᱠᱚᱨᱮ ᱢᱮᱱᱟᱜ ᱵᱚᱱᱟ, ᱟᱵᱚ ᱠᱚᱣᱟᱜ ᱠᱟᱛᱷᱟ ᱥᱮ ᱦᱩᱭ ᱞᱮᱱᱠᱷᱟᱱ ᱦᱚᱸ ᱟᱵᱚ ᱠᱚᱣᱟᱜ ᱱᱤᱭᱟᱹ ᱦᱤᱥᱴᱨᱤ ᱵᱟᱵᱚᱫ ᱛᱮ ᱵᱟᱲᱟᱭ ᱨᱮᱱᱟᱜ ᱢᱤᱫᱴᱮᱡ ᱚᱵᱚᱥᱚᱨ ᱧᱟᱢᱚᱜᱼᱟ᱾ ᱟᱫᱚ ᱱᱤᱭᱟᱹ ᱜᱮ ᱟᱞᱮ ᱯᱮ ᱯᱩᱱ ᱵᱚᱪᱷᱚᱨ ᱠᱷᱚᱱ ᱠᱚᱱᱴᱤᱱᱤᱭᱩᱥᱞᱤ ᱟᱞᱮ ᱱᱮᱯᱟᱞ ᱨᱮᱱᱟᱜ ᱡᱚᱛᱚ ᱴᱚᱴᱷᱟ ᱞᱮᱠᱟ ᱫᱚ ᱵᱟᱝ, ᱟᱞᱮ ᱚᱵভিᱭᱟᱥᱞᱤ ᱤᱧ ᱱᱤᱭᱟᱹ ᱡᱟᱦᱟᱸ ᱥᱩᱨ ᱥᱩᱨ ᱤᱧᱟᱹᱜ ᱴᱚᱴᱷᱟ ᱠᱚᱨᱮ ᱢᱮᱱᱟᱜ ᱞᱮ ᱥᱟᱱᱛᱟᱞ ᱠᱚ, ᱚᱸᱰᱮ ᱫᱚ ᱢᱤᱫᱴᱮᱡ ᱥᱤᱫᱩ ᱠᱟᱹᱱᱩᱣᱟᱜ ᱯᱷᱳᱴᱳ ᱫᱚᱦᱚ ᱠᱟᱛᱮ, ᱵᱟᱦᱟ ᱢᱟᱨᱟ ᱟᱨᱟᱣ ᱠᱟᱛᱮ, ᱫᱷᱩᱲᱟᱹ ᱫᱷᱩᱯ ᱠᱟᱛᱮ, ᱚᱱᱠᱟ ᱠᱟᱛᱮ ᱩᱱᱠᱩ ᱪᱮᱛᱟᱱ ᱨᱮ ᱢᱤᱫᱴᱮᱡ ᱢᱟᱱᱟᱣ ᱨᱮᱱᱟᱜ ᱢᱤᱫᱴᱮᱡ ᱥᱤᱥᱴᱮᱢ ᱢᱮᱱᱟᱜᱼᱟ᱾ ᱚᱱᱟ ᱥᱤᱥᱴᱮᱢ ᱡᱮᱢᱚᱱ ᱟᱯᱮ ᱯᱮ ᱢᱟᱱᱟᱣ ᱠᱟᱱ, ᱚᱱᱠᱟ ᱟᱞᱮ ᱦᱚᱸᱞᱮ ᱢᱟᱱᱟᱣ ᱟᱹᱜᱩ ᱠᱟᱜᱼᱟ᱾ ᱟᱨ ᱡᱚᱛᱚ ᱨᱮ ᱚᱱᱮ ᱚᱱᱠᱟ 100% ᱨᱮ ᱞᱟᱜᱽᱵᱷᱟᱜᱽ 10% ᱜᱟᱱ ᱱᱚᱝᱠᱟ ᱟᱞᱮ ᱞᱮ, ᱛᱮ ᱱᱤᱭᱟᱹ ᱵᱟᱵᱚᱫ ᱛᱮ ᱟᱞᱮᱭᱟᱜ ᱱᱚᱞᱮᱡᱽ ᱢᱮᱱᱟᱜᱼᱟ, ᱥᱤᱫᱩ ᱠᱟᱹᱱᱦᱩ ᱚᱠᱚᱭ ᱠᱟᱱᱟ ᱢᱮᱱᱛᱮ᱾ ᱟᱨ ᱰᱷᱮᱨ ᱞᱮᱠᱟᱱ ᱫᱚ ᱛᱮ ᱱᱤᱭᱟᱹ ᱥᱤᱫᱩ ᱠᱟᱹᱱᱦᱩ ᱚᱠᱚᱭ ᱠᱟᱱᱟ ᱠᱚ, ᱪᱮᱫᱟᱜ ᱥᱮ ᱦᱤᱥᱴᱨᱤ, ᱚᱱᱟ ᱠᱚᱨᱮᱱᱟᱜ ᱦᱤᱥᱴᱨᱤ ᱠᱤᱛᱟᱹᱵ ᱠᱚ ᱵᱟᱹᱱᱩᱜᱼᱟ ᱟᱞᱮ ᱱᱮᱯᱟᱞ ᱨᱮ, ᱥᱮ ᱱᱮᱯᱟᱞᱤ ᱠᱤᱛᱟᱹᱵ ᱨᱮᱦᱚᱸ ᱚᱱᱟ ᱠᱚ ᱪᱷᱟᱯᱟ ᱥᱚᱫᱚᱨ ᱵᱟᱹᱱᱩᱜᱼᱟ᱾ ᱮᱱᱛᱮᱫ, ᱮᱡ ᱱᱚᱰᱮ ᱱᱮᱯᱟᱞ ᱨᱮᱱ ᱦᱚᱸ ᱡᱟᱦᱟᱸ ᱠᱚ ᱥᱟᱹᱦᱤᱫ ᱠᱚ ᱦᱩᱭ ᱠᱟᱱ, ᱩᱱᱠᱩ ᱠᱚᱣᱟᱜ ᱦᱤᱥᱴᱨᱤ ᱦᱚᱸ ᱟᱞᱮ ᱢᱚᱡᱽ ᱛᱮ ᱵᱟᱞᱮ ᱚᱞ ᱨᱟᱠᱟᱵ ᱫᱟᱲᱮ ᱠᱟᱫᱟ᱾ ᱢᱤᱫᱴᱮᱡ ᱱᱤᱭᱟᱹ ᱫᱩᱠ ᱨᱮᱱᱟᱜ ᱠᱟᱛᱷᱟ ᱠᱟᱱᱟ᱾ ᱟᱫᱚ ᱱᱤᱛ ᱫᱚ ᱟᱞᱮ ᱦᱚᱸ ᱢᱤᱫᱴᱮᱡ ᱵᱟᱹᱭ ᱵᱟᱹᱭ ᱛᱮᱞᱮ ᱪᱮᱛᱚᱱᱚᱜ ᱠᱟᱱᱟ, ᱵᱟᱹᱭ ᱵᱟᱹᱭ ᱛᱮ ᱟᱯᱮ ᱠᱚ ᱥᱟᱶ ᱞᱮ ᱜᱟᱛᱮᱜ ᱠᱟᱱᱟ, ᱟᱯᱮ ᱠᱚᱣᱟᱜ ᱠᱟᱛᱷᱟ ᱞᱮ ᱟᱸᱡᱚᱢ ᱮᱫᱟ, ᱱᱚᱝᱠᱟ ᱱᱚᱝᱠᱟ ᱦᱚᱸ ᱟᱵᱚᱨᱮᱱ ᱛᱮᱫ ᱟᱯᱮ ᱫᱚ ᱟᱭᱢᱟ ᱥᱟᱶᱦᱮᱫ ᱪᱮᱛᱟᱱ ᱨᱮ, ᱥᱮ ᱱᱚᱰᱮ ᱩᱱᱠᱩ ᱚᱧᱡᱚᱞᱤ ᱫᱤᱫᱤ ᱛᱟᱠᱚ, ᱱᱚᱱᱛᱮ ᱟᱨ ᱠᱚ ᱟᱵᱚ ᱱᱟᱨᱟᱭᱚᱱ ᱜᱚᱢᱠᱮ ᱛᱟᱠᱚ, ᱟᱨ ᱥᱟᱶ ᱥᱟᱶᱛᱮ ᱡᱟᱦᱟᱸ ᱛᱤᱱᱟᱹᱜ ᱜᱮ ᱢᱮᱱᱟᱜ ᱵᱚᱱᱟ ᱱᱚᱰᱮ, ᱪᱮᱫ ᱱᱚᱰᱮ ᱚᱱᱚᱞᱤᱭᱟᱹ ᱯᱟᱦᱴᱟ ᱨᱮᱱ ᱚᱞ ᱵᱮᱞ ᱠᱟᱹᱢᱤ ᱦᱚᱨᱟ ᱨᱮᱱ ᱡᱟᱦᱟᱸ ᱛᱤᱱᱟᱹᱜ ᱜᱮ ᱞᱟᱦᱟᱱᱛᱤ ᱢᱮᱱᱟᱜ ᱯᱮᱭᱟ, ᱟᱯᱮ ᱠᱚᱣᱟᱜ ᱧᱮᱞ ᱧᱮᱞ ᱛᱮ ᱟᱞᱮ ᱦᱚᱸᱞᱮ ᱪᱮᱫ ᱮᱫᱟ᱾ ᱟᱫᱚ ᱱᱤᱭᱟᱹ ᱦᱤᱡᱩᱜ ᱠᱟᱱ ᱫᱤᱱ ᱨᱮ ᱟᱞᱮ ᱦᱚᱸ ᱱᱤᱭᱟᱹ ᱥᱟᱹᱦᱤᱫ, ᱱᱮᱯᱟᱞ ᱨᱮᱱ ᱥᱟᱹᱦᱤᱫ ᱟᱨ ᱟᱵᱚ ᱫᱤᱥᱚᱢ ᱡᱟᱠᱟᱛ ᱨᱮᱠᱚ ᱟᱵᱚ ᱡᱟᱦᱟᱸ ᱱᱟᱜᱟᱢᱤᱭᱟᱹ ᱚᱞ ᱠᱟᱛᱮ ᱠᱚ ᱪᱟᱞᱟᱣ ᱟᱠᱟᱱ ᱥᱤᱫᱩ ᱠᱟᱹᱱᱦᱩ ᱠᱚᱣᱟᱜ ᱚᱞ ᱵᱮᱞ ᱠᱚᱦᱚᱸ ᱟᱞᱮ ᱠᱚᱣᱟᱜ ᱦᱤᱡᱩᱜ ᱠᱟᱱ ᱱᱚᱰᱮᱱᱟᱜ ᱤᱭᱟᱹ ᱠᱚᱨᱮ ᱞᱮ ᱤᱭᱟᱹᱜᱼᱟ᱾ ᱱᱤᱛᱚᱜ ᱫᱚ ᱱᱚᱰᱮ ᱪᱮᱫ ᱞᱮᱠᱟ ᱥᱤᱥᱴᱮᱢ ᱢᱮᱱᱟᱜᱼᱟ ᱱᱚᱰᱮᱱᱟᱜ ᱮᱡᱩᱠᱮᱥᱚᱱ ᱥᱤᱥᱴᱮᱢ ᱨᱮᱫᱚ ᱱᱤᱛ ᱯᱨᱚᱛᱮᱠ ᱨᱩᱨᱟᱞ ᱢᱩᱱᱤᱥᱤᱯᱟᱞᱤᱴᱤ ᱨᱮ ᱟᱯᱱᱟᱨ ᱡᱟᱭᱜᱟ ᱨᱮ ᱟᱯᱱᱟᱨ ᱤᱭᱟᱹᱛᱮ ᱢᱤᱫᱴᱮᱡ ᱯᱟᱴᱷᱭᱚᱠᱨᱚᱢ, ᱢᱤᱫᱴᱮᱡ ᱥᱤᱞᱮᱵᱟᱥ ᱠᱚ ᱵᱮᱱᱟᱣ ᱨᱮᱱᱟᱜ ᱢᱤᱫᱴᱮᱡ ᱥᱤᱥᱴᱮᱢ ᱦᱮᱡ ᱟᱠᱟᱱᱟ᱾ ᱟᱫᱚ ᱱᱤᱭᱟᱹ ᱠᱚ ᱩᱱᱠᱩ ᱫᱚᱠᱚ ᱚᱞᱮᱫ ᱛᱟᱵᱚᱱᱟ, ᱟᱯᱮ ᱪᱮᱫ ᱵᱷᱟᱥᱟ ᱯᱮ ᱨᱚᱲ ᱮᱫᱟ, ᱪᱮᱫ ᱠᱟᱱ ᱛᱟᱯᱮᱭᱟ ᱞᱤᱯᱤ ᱟᱯᱮᱭᱟᱜ, ᱮᱱᱛᱮᱫ ᱱᱤᱭᱟᱹ ᱪᱮᱫ ᱫᱷᱚᱨᱚᱢ ᱯᱮ ᱢᱟᱱᱟᱣ ᱮᱫᱟ, ᱪᱮᱫ ᱯᱮ ᱯᱚᱨᱚᱵᱽ ᱯᱩᱱᱟᱹᱭ ᱯᱮ ᱢᱟᱱᱟᱣ ᱮᱫᱟ, ᱟᱯᱮ ᱠᱚᱣᱟᱜ ᱪᱮᱫ ᱠᱟᱱᱟ ᱴᱨᱮᱰᱤᱥᱚᱱᱟᱞ ᱟᱯᱮᱭᱟᱜ ᱞᱟᱭᱼᱞᱟᱠᱪᱟᱨ, ᱚᱱᱟ ᱠᱚᱫᱚ ᱠᱚ ᱪᱷᱟᱯᱟᱭᱮᱫᱟ᱾ ᱢᱮᱱᱠᱷᱟᱱ ᱱᱤᱛᱚᱜ ᱵᱟᱹᱭ ᱵᱟᱹᱭ ᱛᱮ ᱱᱤᱛ ᱱᱮᱯᱟᱞᱤ ᱥᱠᱩᱞ ᱠᱚᱨᱮ ᱦᱚᱸ ᱚᱱᱟ ᱠᱚᱫᱚ ᱮᱱᱛᱮᱫ ᱢᱤᱫᱴᱮᱡ ᱥᱟᱵᱡᱮᱠᱴ ᱛᱟᱦᱮᱱ ᱠᱟᱱᱟ, ᱚᱱᱟ ᱥᱟᱵᱡᱮᱠᱴ ᱨᱮ ᱢᱤᱫᱴᱮᱡ ᱞᱮᱥᱚᱱ ᱫᱚ ᱚᱱᱠᱟ ᱛᱮᱜᱮ ᱠᱚᱵᱷᱟᱨᱮᱫ ᱠᱟᱱ ᱛᱟᱵᱚᱱ ᱜᱮᱭᱟ᱾ ᱟᱫᱚ ᱱᱤᱛ ᱦᱤᱡᱩᱜ ᱠᱟᱱ ᱫᱤᱱ ᱨᱮᱫᱚ ᱱᱤᱭᱟᱹ ᱦᱚᱸ ᱟᱵᱚ ᱮᱱᱛᱮᱫ ᱢᱤᱫ ᱡᱩᱢᱤᱫ ᱠᱟᱛᱮ ᱱᱤᱭᱟᱹ ᱡᱟᱦᱟᱸ ᱮᱱᱛᱮᱫ ᱮᱥᱤᱭᱟ ᱫᱤᱥᱚᱢ ᱨᱮᱱᱟᱜ ᱢᱟᱛᱮ ᱟᱭᱢᱟ ᱱᱮᱯᱟᱞ ᱥᱟᱱᱛᱟᱞᱤ ᱢᱤᱰᱤᱭᱟᱢ ᱠᱚᱨᱮ ᱢᱟ ᱱᱚᱝᱠᱟ ᱥᱤᱫᱷᱟᱹ ᱠᱟᱹᱱᱦᱩ ᱠᱚᱣᱟᱜ ᱦᱤᱥᱴᱨᱤ ᱠᱚ ᱮᱱᱛᱮᱫ ᱢᱤᱫᱴᱮᱡ ᱠᱤᱛᱟᱹᱵ ᱜᱮ ᱛᱟᱦᱮᱱ ᱠᱟᱱᱟ, ᱢᱤᱫᱴᱮᱡ ᱞᱮᱥᱚᱱ ᱜᱮ ᱛᱟᱦᱮᱱ ᱠᱟᱱᱟ ᱚᱞᱚᱜ ᱜᱮ᱾ ᱟᱨ ᱦᱤᱡᱩᱜ ᱠᱟᱱ ᱫᱤᱱ ᱨᱮ ᱱᱚᱝᱠᱟᱱ ᱞᱮᱥᱚᱱ ᱫᱚ ᱡᱮᱢᱚᱱ ᱱᱮᱯᱟᱞᱤ ᱞᱮᱝᱜᱩᱭᱮᱡᱽ ᱛᱮ, ᱡᱮᱢᱚᱱ ᱱᱚᱰᱮ ᱱᱮᱯᱟᱞᱤ ᱞᱮᱝᱜᱩᱭᱮᱡᱽ ᱛᱮᱜᱮ ᱯᱟᱲᱦᱟᱣ ᱦᱩᱭᱩᱜ ᱱᱮᱯᱟᱞ ᱨᱮᱢᱟ᱾ ᱚᱱᱟ ᱚᱱᱠᱟ ᱴᱨᱟᱱᱥᱞᱮᱴ ᱠᱟᱛᱮ ᱦᱚᱸ ᱚᱱᱟ ᱢᱟ ᱟᱭᱰᱤᱭᱟ ᱢᱟ ᱛᱟᱦᱮᱱ ᱜᱮ ᱱᱮᱯᱟᱞᱤ ᱛᱮᱦᱚᱸ᱾ ᱟᱨ ᱚᱱᱠᱟ ᱠᱟᱛᱮ ᱦᱚᱸ ᱦᱤᱡᱩᱜ ᱠᱟᱱ ᱫᱤᱱ ᱨᱮᱦᱚᱸ ᱩᱱᱤ ᱦᱤᱥᱴᱨᱤ ᱠᱚᱫᱚ ᱠᱚᱵᱷᱟᱨ ᱫᱚᱨᱠᱟᱨ ᱠᱟᱱᱟ᱾ ᱱᱤᱭᱟᱹ ᱮᱱᱛᱮᱫ ᱵᱟᱹᱭ ᱵᱟᱹᱭ ᱛᱮ ᱟᱞᱮ ᱦᱚᱸ ᱱᱤᱭᱟᱹ ᱞᱮ ᱮᱱᱛᱮᱫ ᱱᱚᱝᱠᱟ ᱦᱩᱫᱤᱥ, ᱱᱚᱝᱠᱟ ᱦᱩᱭᱩᱜᱼᱟ ᱢᱮᱱᱛᱮ ᱟᱞᱮ ᱞᱮ ᱦᱩᱫᱤᱥ ᱛᱤᱭᱳᱜ ᱮᱫᱟ᱾ ᱟᱨ ᱱᱤᱭᱟᱹ ᱠᱚ ᱜᱚᱲᱚ ᱟᱯᱮ ᱠᱚ ᱛᱟᱞᱟ ᱨᱮᱞᱮ ᱠᱷᱚᱡᱚᱜ ᱜᱮᱭᱟ᱾ ᱟᱨ ᱥᱟᱱᱟᱢ ᱠᱚᱜᱮ ᱡᱟᱛᱮ ᱜᱮ ᱱᱤᱭᱟᱹ ᱡᱩᱣᱟᱹᱱ ᱚᱱᱚᱞᱤᱭᱟᱹ ᱜᱟᱶᱛᱟ ᱨᱮᱱ ᱥᱟᱯᱲᱟᱣ ᱠᱚ ᱥᱟᱱᱟᱢ ᱠᱚ ᱟᱹᱰᱤ ᱟᱹᱰᱤ ᱟᱭᱢᱟ ᱥᱟᱨᱦᱟᱣ ᱪᱟᱞ ᱠᱟᱛᱮ ᱱᱤᱭᱟᱹ ᱠᱷᱟᱴᱚ ᱢᱤᱫ ᱵᱟᱨ ᱠᱟᱛᱷᱟ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱥᱟᱱᱟᱢ ᱜᱮ ᱟᱭᱳᱡᱚᱠ ᱴᱤᱢ, ᱡᱟᱦᱟᱸ ᱟᱥᱣᱟ ᱨᱮᱱ ᱭᱚᱝ ᱣᱤᱱ ᱴᱤᱢ, ᱥᱟᱱᱟᱢ ᱠᱚ ᱟᱹᱰᱤ ᱟᱹᱰᱤ ᱟᱭᱢᱟ ᱥᱟᱨᱦᱟᱣ ᱠᱟᱛᱮ ᱱᱮᱯᱟᱞ ᱥᱮᱫ ᱠᱷᱚᱱ ᱟᱹᱰᱤ ᱟᱭᱢᱟ ᱥᱟᱨᱦᱟᱣ ᱪᱟᱞ ᱠᱟᱛᱮ ᱤᱧ ᱵᱤᱫᱟᱹᱭ ᱠᱷᱚᱡᱚᱜ ᱠᱟᱱᱟ᱾ ᱦᱮᱸ ᱢᱟ, ᱡᱚᱦᱟᱨ ᱜᱮ᱾ ᱟᱭᱢᱟ ᱥᱟᱨᱦᱟᱣ ᱢᱟᱱᱚᱛᱟᱱ ᱥᱤᱵᱩ ᱢᱩᱨᱢᱩ ᱜᱚᱢᱠᱮ, ᱱᱮᱯᱟᱞ ᱫᱤᱥᱚᱢ ᱠᱷᱚᱱ᱾ ᱥᱤᱵᱩ ᱢᱩᱨᱢᱩ ᱜᱚᱢᱠᱮ, ᱡᱟᱦᱟᱸᱭ ᱫᱚ ᱯᱩᱸᱰ ᱵᱩᱨᱩ ᱯᱟᱛᱷᱟᱢ ᱨᱤᱱᱤᱡ ᱮᱰᱤᱴᱚᱨ ᱠᱟᱱᱟᱭ, ᱟᱨ ᱱᱮᱯᱟᱞ ᱫᱤᱥᱚᱢ ᱨᱤᱱᱤᱡ ᱟᱹᱜᱩᱣᱟᱹᱱ ᱦᱚᱸ ᱠᱟᱱᱟᱭ, ᱪᱮ ᱢᱤᱫᱴᱟᱝ ᱡᱟᱦᱟᱸᱭ ᱡᱮ ᱟᱵᱚ ᱵᱷᱟᱨᱚᱛ ᱫᱤᱥᱚᱢ ᱥᱟᱞᱟᱜ ᱥᱟᱨᱟ ᱜᱷᱟᱹᱲᱤ ᱜᱮ ᱠᱚᱱᱴᱟᱠᱴ ᱨᱮ ᱛᱟᱦᱮᱱᱟ, ᱟᱨ ᱵᱷᱟᱨᱚᱛ ᱫᱤᱥᱚᱢ ᱡᱟᱦᱟᱸ ᱟᱵᱚᱣᱟᱜ ᱞᱟᱠᱪᱟᱨ ᱥᱟᱶᱦᱮᱫ, ᱱᱚᱣᱟ ᱠᱚ ᱪᱟᱨᱪᱟᱭᱟᱭ ᱟᱠᱚ ᱫᱤᱥᱚᱢ ᱨᱮᱦᱚᱸ᱾ ᱟᱹᱰᱤ ᱱᱟᱯᱟᱭ ᱟᱠᱚ ᱫᱤᱥᱚᱢ ᱨᱮᱭᱟᱜ ᱮ ᱞᱟᱹᱭ ᱥᱚᱫᱚᱨ ᱵᱚᱱᱟ, ᱟᱠᱚ ᱫᱤᱥᱚᱢ ᱨᱮ, ᱢᱟᱱᱮ ᱱᱮᱯᱟᱞ ᱫᱤᱥᱚᱢ ᱡᱤᱞᱟᱹ ᱨᱮ ᱟᱵᱚ ᱥᱟᱱᱛᱟᱲ ᱠᱚᱠᱚ ᱛᱟᱦᱮᱸ ᱠᱟᱱᱟ, ᱡᱮᱢᱚᱱ ᱢᱚᱨᱚᱝ, ᱡᱷᱟᱯᱟ, ᱢᱚᱨᱚᱝ, ᱥᱩᱱᱥᱟᱹᱨᱤ, ᱱᱚᱣᱟ ᱯᱮᱭᱟ ᱡᱤᱞᱟᱹ ᱨᱮ ᱟᱵᱚ ᱥᱟᱱᱛᱟᱲ ᱠᱚ ᱢᱮᱱᱟᱜ ᱵᱚᱱᱟ᱾ ᱟᱨ ᱚᱸᱰᱮ ᱛᱤᱱᱟᱹᱜ ᱯᱚᱯᱩᱞᱮᱥᱚᱱ ᱢᱮᱱᱟᱜ ᱠᱚᱣᱟ, ᱚᱱᱟ ᱤᱫᱤ ᱠᱟᱛᱮ ᱦᱚᱸᱧ ᱞᱟᱹᱭ ᱥᱚᱫᱚᱨᱟᱜ ᱵᱚᱱᱟ᱾ ᱟᱨ ᱚᱸᱰᱮ ᱥᱟᱱᱛᱟᱲ ᱠᱚ ᱟᱹᱫᱤᱵᱟᱹᱥᱤ ᱡᱚᱱᱡᱟᱹᱛᱤ ᱨᱮᱭᱟᱜ ᱫᱚᱨᱡᱟ ᱠᱚ ᱮᱢ ᱟᱠᱟᱫ ᱠᱚᱣᱟ, ᱡᱟᱦᱟᱸ ᱫᱚ ᱚᱸᱰᱮ ᱨᱤᱡᱟᱨᱵᱷᱮᱥᱚᱱ ᱠᱳᱴᱟ ᱦᱚᱸᱠᱚ ᱧᱟᱢ ᱟᱠᱟᱫᱼᱟ᱾ ᱟᱨ ᱟᱹᱫᱤᱵᱟᱹᱥᱤ ᱠᱚ ᱩᱛᱱᱟᱹᱣ ᱞᱟᱹᱜᱤᱫ ᱟᱹᱫᱤᱵᱟᱹᱥᱤ ᱡᱚᱱᱚᱡᱟᱹᱛᱤ ᱨᱟᱥᱴᱨᱤᱭᱚ ᱩᱛᱛᱷᱟᱱ ᱥᱚᱝᱥᱛᱷᱟ ᱠᱚ ᱢᱮᱱᱟᱜ ᱟᱠᱟᱫᱟ ᱟᱠᱚ ᱫᱤᱥᱚᱢ ᱨᱮ, ᱡᱟᱦᱟᱸᱛᱮ ᱟᱹᱫᱤᱵᱟᱹᱥᱤ ᱠᱚ ᱞᱟᱦᱟ ᱥᱮᱫ ᱠᱚ ᱨᱟᱠᱟᱵᱮᱫ ᱠᱚᱣᱟ᱾ ᱟᱨ ᱱᱚᱣᱟ ᱦᱚᱸᱭ ᱞᱟᱹᱭᱟᱫ ᱵᱚᱱᱟ ᱡᱮ ᱚᱸᱰᱮ ᱟᱵᱚᱨᱤᱱ ᱡᱟᱦᱟᱸᱭ ᱦᱩᱞᱜᱟᱹᱨᱤᱭᱟᱹ ᱠᱟᱱᱟ ᱠᱚ, ᱥᱤᱫᱩ ᱠᱟᱹᱱᱦᱩ, ᱯᱷᱩᱞᱳ ᱡᱷᱟᱱᱳ, ᱱᱩᱠᱩ ᱠᱚᱣᱟᱜ ᱦᱚᱸ ᱥᱴᱮᱪᱩ ᱞᱟᱜᱟᱣ ᱨᱮᱭᱟᱜ ᱚᱸᱰᱮ ᱡᱟᱭᱜᱟ ᱢᱮᱱᱟᱜᱼᱟ, ᱥᱚᱨᱠᱟᱨᱤ ᱥᱚᱝᱜᱚᱴᱷᱚᱱ ᱪᱮ ᱥᱚᱨᱠᱟᱨᱤ ᱥᱚᱝᱥᱛᱷᱟ ᱢᱮᱱᱟᱜᱼᱟ, ᱡᱟᱦᱟᱸ ᱫᱚ ᱟᱹᱫᱤᱵᱟᱹᱥᱤ ᱡᱚᱱᱚᱡᱟᱹᱛᱤ ᱠᱚᱣᱟᱜ ᱟᱠᱚᱨᱤᱱ ᱡᱟᱦᱟᱸᱭ ᱯᱷᱨᱤᱰᱚᱢ ᱯᱷᱟᱭᱴᱟᱨ ᱠᱚ ᱠᱟᱱᱟ ᱠᱚ, ᱩᱱᱠᱩᱣᱟᱜ ᱥᱴᱮᱪᱩ ᱦᱚᱸ ᱞᱟᱜᱟᱣ ᱨᱮ ᱟᱠᱚ ᱴᱷᱟᱶ ᱠᱚ ᱮᱢ ᱠᱟᱱᱟ᱾ ᱟᱨ ᱱᱮᱯᱟᱞ ᱫᱤᱥᱚᱢ ᱨᱮ ᱟᱠᱚ ᱱᱤᱡᱮᱨᱟᱜ ᱯᱟᱹᱨᱥᱤ ᱪᱤᱠᱤ ᱛᱮ ᱚᱞ ᱯᱟᱲᱦᱟᱣ ᱨᱮᱭᱟᱜ ᱦᱚᱸ ᱫᱟᱣ ᱠᱚ ᱧᱟᱢᱮᱜᱼᱟ᱾ ᱡᱟᱦᱟᱸ ᱞᱮᱠᱟ ᱴᱮᱠᱥᱴ ᱵᱩᱠ ᱨᱮ ᱱᱤᱡᱮᱨᱟᱜ ᱞᱟᱠᱪᱟᱨ, ᱟᱹᱨᱤᱪᱟᱹᱞᱤ ᱮᱢᱟᱱ ᱠᱚ ᱥᱚᱫᱚᱨᱮᱜᱼᱟ᱾ ᱟᱹᱰᱤ ᱵᱤᱥᱛᱟᱨ ᱞᱟᱹᱜᱤᱫ ᱛᱮ ᱟᱭᱢᱟ ᱥᱟᱨᱦᱟᱣ ᱥᱤᱵᱩ ᱜᱚᱢᱠᱮ᱾ ᱱᱤᱛᱚᱜ ᱫᱚ ᱟᱵᱚᱭᱤᱡ ᱜᱟᱞᱚᱪᱤᱭᱟᱹ ᱞᱮᱠᱟᱛᱮ ᱦᱚᱦᱚ ᱠᱟᱹᱱᱟᱹᱧ ᱢᱤᱥᱴᱟᱨ ᱥᱤᱨᱟᱢ ᱴᱩᱰᱩ᱾ ᱩᱱᱤ ᱫᱚ ᱞᱮᱠᱪᱟᱨᱟᱨ ᱟᱨ Head of the Department Santali, Mayurbhanj College of Accountancy Management, ᱵᱟᱨᱤᱯᱟᱫᱟ᱾ ᱱᱚᱰᱮ ᱢᱮᱱᱟᱭ ᱛᱟᱵᱚᱱᱟ᱾ ᱟᱫᱚ ᱱᱩᱭᱟᱜ ᱴᱚᱯᱤᱠ ᱦᱩᱭᱩᱜ ᱠᱟᱱᱟ ᱦᱩᱞᱥᱟᱹᱭ, ᱥᱤᱫᱩ ᱠᱟᱹᱱᱦᱩ ᱟᱨ ᱟᱹᱫᱤᱢ ᱠᱚᱣᱟᱜ ᱵᱟᱝ ᱚᱞᱟᱜ ᱱᱟᱜᱟᱢ, ᱡᱟᱦᱟᱸ ᱡᱮ ᱟᱵᱚᱣᱟᱜ ᱦᱩᱞ ᱨᱮᱭᱟᱜ ᱱᱟᱜᱟᱢ ᱠᱚ ᱚᱞ ᱛᱚᱞ ᱨᱮ ᱵᱟᱹᱱᱩᱜ ᱟᱠᱟᱫᱟ, ᱥᱮᱨᱮᱧ, ᱠᱟᱹᱦᱱᱤ ᱪᱮ ᱜᱟᱯᱟᱞᱢᱟᱨᱟᱣ, ᱠᱟᱛᱷᱟ ᱨᱚᱯᱚᱲ, ᱱᱚᱣᱟ ᱠᱚᱨᱮ ᱢᱮᱱᱟᱜ ᱟᱠᱟᱫ ᱛᱟᱵᱚᱱᱟ᱾ ᱠᱟᱛᱷᱟ ᱨᱚᱯᱚᱲ, ᱜᱟᱯᱟᱞᱢᱟᱨᱟᱣ, ᱥᱮᱨᱮᱧ ᱫᱩᱨᱟᱹᱝ ᱠᱚᱨᱮ, ᱜᱚᱞᱯᱷᱚ ᱠᱚᱨᱮ, ᱠᱟᱹᱦᱱᱤ ᱠᱚᱨᱮ ᱢᱮᱱᱟᱜ ᱟᱠᱟᱫ ᱛᱟᱵᱚᱱᱟ᱾ ᱱᱚᱣᱟ ᱠᱚ ᱤᱫᱤ ᱠᱟᱛᱮ ᱟᱡ ᱢᱤᱫᱴᱟᱝ ᱥᱟᱛᱟᱢ ᱪᱮᱛᱟᱱ ᱨᱮ ᱟᱸᱡᱚᱢ ᱟᱵᱚᱱᱟᱭ᱾ ᱢᱤᱥᱴᱟᱨ ᱥᱤᱨᱟᱢ ᱴᱩᱰᱩ, ᱟᱢ ᱢᱟ ᱦᱤᱡᱩᱜ ᱛᱟᱵᱚᱱ ᱢᱮ ᱟᱨ ᱟᱢᱟᱜ ᱡᱟᱦᱟᱸ ᱴᱚᱯᱤᱠ ᱥᱟᱯᱲᱟᱣ ᱟᱠᱟᱫ ᱟᱢ, ᱚᱱᱟᱨᱮ ᱞᱟᱹᱭ ᱟᱵᱚᱱ ᱢᱮ᱾ ᱥᱤᱨᱟᱢ ᱴᱩᱰᱩ᱾ ᱡᱚᱲᱟᱣ ᱢᱮᱱᱟᱜ ᱟᱠᱟᱫᱮᱭᱟ ᱥᱮ ᱵᱟᱝ ᱦᱟᱯᱮ? ᱵᱟᱭ ᱧᱮᱞᱚᱜ ᱠᱟᱱᱟ ᱥᱤᱨᱟᱢ ᱴᱩᱰᱩ, ᱡᱚᱲᱟᱣ ᱢᱮᱱᱟᱜ ᱟᱠᱟᱫᱮᱭᱟ ᱥᱮ ᱵᱟᱝ? ᱵᱟᱹᱱᱩᱜ ᱟᱠᱟᱫᱮ ᱠᱷᱟᱱ ᱱᱤᱛᱚᱜ ᱫᱚ ᱠᱮᱢᱤᱞᱤᱭᱟ, ᱜᱟᱞᱚᱪᱤᱭᱟᱹ ᱠᱮᱢᱤᱞᱤᱭᱟ ᱢᱩᱨᱢᱩ᱾ ᱱᱩᱭ ᱫᱚ PhD research scholar ᱠᱟᱱᱟᱭ, ᱠᱤᱥ ᱰᱤᱢᱰ ᱴᱩ ᱵᱤ ᱤᱭᱩᱱᱤᱵᱷᱟᱨᱥᱤᱴᱤ, ᱵᱷᱩᱵᱽᱱᱮᱥᱚᱨ᱾ ᱱᱩᱭ ᱦᱚᱸ ᱟᱡ ᱢᱤᱫᱴᱟᱝ ᱴᱚᱯᱤᱠ ᱪᱮᱛᱟᱱ ᱨᱮ ᱞᱟᱹᱭ ᱥᱚᱫᱚᱨ ᱟᱵᱚᱱᱟᱭ᱾ ᱚᱱᱟ ᱴᱚᱯᱤᱠ ᱦᱩᱭᱩᱜ ᱠᱟᱱᱟ ᱱᱟᱦᱟᱜ ᱞᱮᱠᱟᱛᱮ ᱦᱩᱞ ᱩᱭᱦᱟᱹᱨ, ᱡᱮ ᱚᱛᱮᱛ ᱟᱨ ᱟᱹᱫᱤᱢ ᱠᱚᱣᱟᱜ ᱟᱹᱭᱫᱟᱹᱨᱤ᱾ ᱱᱚᱣᱟ ᱪᱮᱛᱟᱱ ᱨᱮ ᱟᱡ ᱟᱡᱟᱜ ᱥᱟᱛᱟᱢ ᱞᱟᱹᱭ ᱥᱚᱫᱚᱨ ᱟᱵᱚᱱᱟᱭ᱾ ᱠᱮᱢᱤᱞᱤᱭᱟ ᱢᱩᱨᱢᱩ᱾ ᱛᱮᱦᱮᱧᱟᱜ ᱱᱚᱣᱟ ᱚᱱᱞᱟᱭᱤᱱ ᱤᱱᱴᱟᱨᱱᱮᱥᱱᱟᱞ ᱠᱚᱱᱯᱷᱟᱨᱮᱱᱥ ᱡᱟᱦᱟᱸ ᱟᱭᱥᱣᱟ ᱭᱩᱛᱷ ᱣᱤᱝ ᱦᱚᱛᱮᱛᱮ ᱥᱟᱯᱲᱟᱣ ᱟᱠᱟᱱ, ᱱᱚᱰᱮ ᱡᱟᱦᱟᱸ ᱛᱤᱱᱟᱹᱜ ᱜᱮᱵᱚᱱ ᱡᱩᱲᱟᱹᱣ ᱠᱟᱱᱟ, ᱢᱟᱹᱱᱟᱱ ᱜᱩᱱᱟᱱ ᱥᱟᱱᱟᱢ ᱠᱚᱴᱷᱮᱱ ᱤᱧᱟᱹᱜ ᱜᱩᱱ ᱢᱟᱱᱟᱣ ᱡᱚᱦᱟᱨ᱾ ᱟᱨ ᱚᱠᱛᱚ ᱡᱮᱦᱮᱛᱩ ᱵᱟᱹᱲᱛᱤ ᱵᱟᱹᱱᱩᱜ ᱛᱟᱵᱚᱱᱟ, ᱚᱱᱟᱛᱮ ᱴᱚᱯᱤᱠ ᱥᱮᱫ ᱜᱤᱧ ᱢᱟᱲᱟᱝᱚᱜ ᱛᱟᱵᱚᱱᱟ᱾ ᱡᱮ ᱤᱧᱟᱹᱜ ᱵᱟᱠᱷᱨᱟ ᱡᱟᱦᱟᱸ ᱴᱚᱯᱤᱠ ᱢᱮᱱᱟᱜᱼᱟ, ᱚᱱᱟ ᱫᱚ ᱠᱟᱱᱟ ᱦᱩᱞ ideology in contemporary context, environment, land and tribal rights, drawing parallels between past revolt and current movements. ᱛᱚ ᱴᱚᱯᱤᱠ ᱫᱚ ᱟᱹᱰᱤ ᱢᱟᱨᱟᱝ ᱥᱮ ᱵᱷᱟᱥᱴ ᱜᱮᱭᱟ, ᱚᱱᱟ ᱞᱟᱹᱜᱤᱫ ᱛᱮᱫᱚ ᱚᱠᱛᱚ ᱦᱚᱸ ᱞᱟᱹᱠᱛᱤ ᱠᱟᱱᱟ᱾ ᱮᱱᱛᱮ ᱨᱮᱦᱚᱸ ᱠᱚᱢ ᱚᱠᱛᱚ ᱨᱮ ᱡᱟᱦᱟᱸ ᱛᱤᱱᱟᱹᱜ ᱠᱟᱛᱷᱟᱧ ᱜᱟᱞᱚᱪ ᱫᱟᱲᱮᱭᱟᱜᱼᱟ, ᱚᱱᱟ ᱨᱤᱠᱟᱹᱧ ᱫᱚᱦᱚᱭᱟ᱾ ᱛᱚ ᱯᱳᱭᱞᱳ ᱨᱮᱜᱮ ᱟᱵᱚ ᱵᱚᱱ ᱧᱮᱞᱟ ᱡᱮ ᱮᱱᱵᱷᱟᱨᱢᱮᱱᱴ ᱨᱮᱱᱟᱜ ᱠᱟᱛᱷᱟ ᱵᱚᱱ ᱧᱮᱞᱟ᱾ ᱮᱱᱵᱷᱟᱨᱢᱮᱱᱴ ᱢᱮᱱᱛᱮ ᱫᱚ ᱟᱵᱚ ᱱᱚᱣᱟ ᱵᱚᱱ ᱵᱩᱡᱷᱟᱹᱣᱟ ᱡᱮ ᱟᱵᱚᱣᱟᱜ ᱟᱲᱮ ᱯᱟᱥᱮ ᱨᱮ ᱡᱟᱦᱟᱸ ᱜᱮ ᱢᱮᱱᱟᱜᱼᱟ, ᱚᱱᱟ ᱫᱚ ᱮᱱᱵᱷᱟᱨᱢᱮᱱᱴ᱾ ᱢᱮᱱᱠᱷᱟᱱ ᱱᱚᱰᱮ ᱫᱚ ᱤᱧ ᱫᱚ ᱱᱚᱣᱟᱧ ᱢᱚᱱᱮᱭᱟ, ᱥᱮ ᱮᱱᱵᱷᱟᱨᱢᱮᱱᱴ ᱢᱮᱱᱛᱮ ᱫᱚ ᱡᱟᱦᱟᱸ ᱵᱚᱱ ᱞᱟᱹᱭ ᱫᱟᱲᱮᱭᱟᱜᱼᱟ, ᱚᱱᱟ ᱫᱚ ᱱᱚᱣᱟ ᱠᱟᱱᱟ ᱡᱮ ᱟᱵᱚ ᱴᱨᱟᱭᱵᱮᱞ ᱥᱮ ᱟᱵᱚ ᱥᱟᱱᱛᱟᱲ ᱠᱚ ᱞᱟᱹᱜᱤᱫ ᱫᱚ ᱡᱤᱭᱚᱱ ᱵᱤᱛᱟᱹᱣ ᱨᱮᱱᱟᱜ ᱡᱟᱦᱟᱸ ᱟᱫᱷᱟᱨ ᱠᱟᱱ ᱛᱟᱵᱚᱱᱟ, ᱚᱱᱟ ᱫᱚ ᱟᱵᱚ ᱮᱱᱵᱷᱟᱨᱢᱮᱱᱴ ᱢᱮᱱᱛᱮ ᱵᱚᱱ ᱞᱟᱹᱭᱟ᱾ ᱛᱚ ᱱᱚᱣᱟ ᱨᱮᱱᱟᱜ ᱡᱟᱦᱟᱸ ᱨᱮ ᱮᱛᱚᱦᱚᱵ, ᱛᱚ ᱦᱩᱞ ᱠᱚ ᱛᱟᱭᱚᱢ ᱫᱟᱨᱟᱢ ᱥᱮ ᱡᱚᱠᱷᱚᱱ 1865 ᱥᱟᱞ ᱡᱚᱠᱷᱚᱱ ᱥᱮᱴᱮᱨ ᱮᱱᱟ, ᱩᱱ ᱫᱚ ᱤᱱᱰᱤᱭᱟᱱ ᱯᱷᱚᱨᱮᱥᱴ ᱮᱠᱴ ᱢᱮᱱᱛᱮ ᱵᱨᱤᱴᱤᱥ ᱥᱚᱨᱠᱟᱨᱮ ᱟᱹᱜᱩ ᱞᱮᱫᱟᱭ᱾ ᱚᱱᱟ ᱫᱚ ᱱᱚᱣᱟ ᱞᱟᱹᱜᱤᱫ ᱮ ᱟᱹᱜᱩ ᱞᱮᱫᱟᱭ ᱡᱮ ᱵᱤᱨ ᱵᱩᱨᱩ ᱪᱮᱛᱟᱱ ᱨᱮ ᱟᱹᱭᱫᱟᱹᱨᱤ ᱞᱟᱹᱜᱤᱫ ᱛᱮ᱾ ᱚᱱᱟ ᱟᱹᱭᱫᱟᱹᱨᱤ ᱛᱟᱭᱚᱢ 1878 ᱥᱟᱞ ᱨᱮ ᱩᱱᱤ ᱟᱨᱦᱚᱸ ᱟᱭᱟᱜ ᱡᱟᱦᱟᱸ ᱯᱚᱞᱤᱥᱤ ᱛᱟᱦᱮᱸ ᱠᱟᱱ ᱛᱟᱭᱟ ᱥᱮ ᱮᱠᱴ, ᱚᱱᱟ ᱟᱨᱚ ᱠᱮᱴᱮᱡ ᱠᱟᱛᱮ ᱩᱱᱤ ᱯᱷᱚᱨᱮᱥᱴ ᱫᱚ ᱯᱮᱭᱟ ᱦᱟᱹᱴᱤᱧ ᱛᱮ ᱦᱟᱹᱴᱤᱧ ᱠᱟᱛᱮ ᱟᱨᱚ ᱮᱠᱴ ᱮ ᱟᱹᱜᱩ ᱠᱮᱫᱟᱭ᱾ ᱚᱱᱟ ᱫᱚ ᱱᱚᱝᱠᱟ ᱞᱮᱠᱟᱛᱮ ᱡᱮ ᱨᱤᱡᱟᱨᱵᱷ ᱡᱟᱦᱟᱸ ᱯᱷᱚᱨᱮᱥᱴ ᱦᱩᱭᱱᱟ ᱥᱮ ᱯᱨᱚᱴᱮᱠᱴᱮᱰ ᱯᱷᱚᱨᱮᱥᱴ ᱦᱩᱭᱱᱟ ᱟᱨ ᱵᱷᱤᱞᱮᱡᱽ ᱯᱷᱚᱨᱮᱥᱴ ᱦᱩᱭᱱᱟ, ᱚᱱᱟ ᱟᱹᱜᱩ ᱨᱮᱱᱟᱜ ᱩᱫᱽᱫᱮᱥᱥᱚ ᱫᱚ ᱱᱚᱣᱟ ᱛᱟᱦᱮᱸ ᱠᱟᱱᱟ ᱡᱮ ᱟᱵᱚ ᱥᱟᱱᱛᱟᱲ ᱥᱮ ᱴᱨᱟᱭᱵᱮᱞ ᱦᱚᱲ ᱠᱚ ᱡᱟᱦᱟᱸ ᱛᱤᱱᱟᱹᱜ ᱥᱩᱨ ᱥᱩᱯᱩᱨ ᱥᱮ ᱚᱸᱰᱮ ᱡᱟᱦᱟᱸ ᱛᱤᱱᱟᱹᱜ ᱠᱚ ᱛᱟᱦᱮᱸ ᱠᱟᱱ ᱛᱟᱵᱚᱱᱟ ᱥᱮ ᱵᱤᱨ ᱵᱩᱨᱩ ᱨᱮ ᱩᱱ ᱥᱚᱢᱚᱭ ᱠᱚ ᱛᱟᱦᱮᱱ ᱠᱟᱱ ᱛᱟᱵᱚᱱ ᱛᱟᱦᱮᱸᱜᱼᱟ, ᱩᱱᱠᱩ ᱵᱤᱨ ᱵᱩᱨᱩ ᱵᱚᱞᱚ ᱨᱮᱱᱟᱜ ᱟᱹᱭᱫᱟᱹᱨᱤ ᱵᱟᱝ ᱠᱚ ᱧᱟᱢᱟ ᱢᱮᱱᱛᱮ᱾ ᱟᱨ ᱡᱩᱫᱤ ᱩᱱᱠᱩ ᱵᱤᱨ ᱵᱩᱨᱩ ᱨᱮᱠᱚ ᱵᱚᱞᱚᱱᱟ, ᱮᱱᱠᱷᱟᱱ ᱫᱚ ᱩᱱᱠᱩᱣᱟᱜ ᱡᱚᱨᱤᱢᱟᱱᱟ ᱥᱮ ᱡᱤᱦᱚᱞ ᱦᱩᱭ ᱫᱟᱲᱮᱭᱟ ᱛᱟᱠᱚᱣᱟ᱾ ᱱᱚᱣᱟ ᱢᱮᱱᱛᱮ ᱟᱹᱭᱫᱟᱹᱨᱤ ᱠᱚ ᱟᱹᱜᱩ ᱠᱮᱫᱟ᱾ ᱚᱱᱟ ᱛᱟᱭᱚᱢ ᱫᱟᱨᱟᱢ ᱵᱚᱱ ᱧᱮᱞᱟ ᱡᱮ 1927 ᱨᱮ ᱢᱤᱫᱴᱮᱱ ᱮᱠᱴ ᱠᱚ ᱟᱹᱜᱩᱭᱟᱠᱚ, ᱚᱱᱟ ᱫᱚ ᱟᱨᱦᱚᱸ ᱠᱮᱴᱮᱡ ᱠᱟᱛᱮ ᱱᱚᱣᱟ ᱠᱚ ᱟᱹᱜᱩᱭᱟ ᱡᱮ ᱵᱤᱨ ᱵᱩᱨᱩ ᱨᱮ ᱡᱟᱦᱟᱸᱭ ᱴᱨᱟᱭᱵᱮᱞ ᱥᱮ ᱥᱟᱱᱛᱟᱲ ᱠᱚ ᱢᱮᱱᱟᱜ ᱠᱚᱣᱟ, ᱩᱱᱠᱩ ᱚᱸᱰᱮ ᱠᱷᱚᱱ ᱥᱮ ᱡᱟᱦᱟᱸᱭᱟᱜ ᱡᱤᱭᱚᱱ ᱵᱤᱛᱟᱹᱣ ᱨᱮᱱᱟᱜ ᱢᱤᱫᱴᱮᱱ ᱟᱫᱷᱟᱨ ᱵᱚᱱ ᱢᱚᱱᱮᱭᱟ ᱮᱱᱵᱷᱟᱨᱢᱮᱱᱴ, ᱡᱮ ᱩᱱᱠᱩ ᱚᱸᱰᱮ ᱠᱷᱚᱱ ᱞᱟᱜᱟ ᱥᱮ ᱩᱡᱟᱹᱲᱚᱜ ᱨᱮᱭᱟᱜ ᱢᱤᱫᱴᱮᱱ ᱟᱹᱭᱫᱟᱹᱨᱤ ᱠᱚ ᱟᱹᱜᱩᱭᱟ ᱟᱨ ᱟᱠᱚ ᱞᱮᱠᱟᱛᱮ ᱚᱱᱟ ᱵᱤᱨ ᱵᱩᱨᱩ ᱪᱮᱛᱟᱱ ᱨᱮ ᱟᱹᱭᱫᱟᱹᱨᱤ ᱠᱚ ᱦᱟᱛᱟᱣᱟ᱾ ᱚᱱᱟ ᱛᱟᱭᱚᱢ ᱵᱚᱱ ᱧᱮᱞᱟ, ᱱᱚᱣᱟ ᱫᱚ ᱠᱚᱞᱳᱱᱤᱭᱟᱞ ᱨᱮᱱᱟᱜ ᱢᱤᱫᱴᱮᱱ ᱯᱤᱨᱤᱭᱚᱰ ᱵᱚᱱ ᱦᱤᱡᱩᱜᱼᱟ ᱥᱮ ᱯᱟᱨᱚᱢ ᱪᱟᱞᱟᱣ ᱠᱟᱛᱮ, 1947 ᱨᱮ ᱟᱵᱚ ᱡᱚᱠᱷᱚᱱ ᱵᱷᱟᱨᱚᱛ ᱫᱤᱥᱚᱢ ᱥᱟᱫᱷᱤᱱ ᱵᱚᱱ ᱧᱟᱢᱟ, ᱚᱱᱟ ᱛᱟᱭᱚᱢ ᱫᱟᱨᱟᱢ ᱚᱱᱟ ᱵᱨᱤᱴᱤᱥ ᱠᱚᱣᱟᱜ ᱡᱟᱦᱟᱸ ᱮᱠᱴ ᱠᱚ ᱛᱟᱦᱮᱸ ᱠᱟᱱᱟ, ᱚᱱᱟ ᱪᱮᱛᱟᱱ ᱨᱮ ᱴᱮᱦᱟᱴ ᱠᱟᱛᱮ ᱩᱱᱠᱩ 1952 ᱥᱟᱞ ᱨᱮ ᱢᱤᱫᱴᱮᱱ ᱯᱚᱞᱤᱥᱤ ᱠᱚ ᱟᱹᱜᱩ ᱠᱮᱫᱟ, ᱚᱱᱟ ᱫᱚ ᱤᱱᱰᱤᱭᱟ ᱯᱷᱚᱨᱮᱥᱴ ᱯᱚᱞᱤᱥᱤ ᱢᱮᱱᱛᱮ᱾ ᱚᱱᱟ ᱟᱹᱜᱩ ᱨᱮᱱᱟᱜ ᱩᱫᱽᱫᱮᱥᱥᱚ ᱫᱚ ᱱᱚᱣᱟ ᱛᱟᱦᱮᱸ ᱠᱟᱱᱟ ᱡᱮ ᱢᱮᱢᱮᱱ ᱛᱮᱱᱟᱜ ᱫᱚ ᱱᱚᱣᱟ ᱛᱟᱦᱮᱸ ᱠᱟᱱ ᱛᱟᱠᱚᱣᱟ ᱡᱮ ᱡᱟᱦᱟᱸ ᱛᱤᱱᱟᱹᱜ ᱜᱮ 1952 ᱢᱟᱲᱟᱝ ᱦᱟᱹᱵᱤᱡ ᱛᱮ ᱡᱟᱦᱟᱸ ᱛᱤᱱᱟᱹᱜ ᱨᱤᱵᱷᱚᱞᱴ ᱦᱩᱭᱱᱟ ᱥᱮ ᱫᱤᱥᱚᱢ ᱥᱟᱫᱷᱤᱱ ᱞᱟᱹᱜᱤᱫ ᱛᱮ ᱡᱟᱦᱟᱸ ᱛᱤᱱᱟᱹᱜ ᱞᱟᱹᱲᱦᱟᱹᱭ ᱦᱩᱭᱱᱟ, ᱡᱮ ᱫᱤᱥᱚᱢ ᱨᱮᱱᱟᱜ ᱟᱹᱰᱤ ᱩᱛᱟᱹᱨ ᱠᱷᱚᱛᱤ ᱦᱩᱭ ᱠᱟᱱᱟ, ᱛᱚ ᱚᱱᱟ ᱨᱮᱱᱟᱜ ᱵᱷᱟᱨᱯᱟᱭ ᱞᱟᱹᱜᱤᱫ ᱛᱮ ᱡᱮ ᱤᱱᱰᱟᱥᱴᱨᱤ ᱟᱵᱚᱣᱟᱜ ᱞᱟᱹᱠᱛᱤ ᱢᱮᱱᱟᱜᱼᱟ᱾ ᱛᱚ ᱚᱱᱟ ᱞᱮᱠᱟᱛᱮ ᱯᱮᱯᱟᱨ ᱨᱮᱱᱟᱜ ᱦᱩᱭᱱᱟ, ᱯᱞᱟᱭᱣᱩᱰ ᱦᱩᱭᱱᱟ, ᱱᱚᱝᱠᱟ ᱠᱟᱛᱮ ᱱᱮᱥᱱᱟᱞ ᱤᱱᱴᱟᱨᱮᱥᱴ ᱞᱮᱠᱟᱛᱮ ᱡᱟᱦᱟᱸ ᱛᱤᱱᱟᱹᱜ ᱨᱮᱵᱷᱤᱱᱤᱭᱩ ᱠᱟᱞᱮᱠᱴ ᱜᱟᱱᱚᱜᱼᱟ, ᱩᱱᱟᱹᱜ ᱜᱮ ᱩᱱᱠᱩ ᱵᱤᱨ ᱵᱩᱨᱩ ᱠᱷᱚᱱ ᱠᱚ ᱠᱟᱞᱮᱠᱴ ᱠᱮᱫᱟ ᱠᱚ᱾ ᱛᱚ ᱚᱱᱟ ᱫᱟᱨᱟᱢ ᱱᱚᱜᱼᱚᱭ ᱡᱮ ᱟᱠᱚ ᱢᱚᱱ ᱠᱩᱥᱤ ᱡᱟᱦᱟᱸ ᱵᱤᱨ ᱵᱩᱨᱩ ᱪᱮᱛᱟᱱ ᱨᱮ ᱟᱹᱭᱫᱟᱹᱨᱤ ᱥᱮ ᱟᱠᱚᱣᱟᱜ ᱡᱟᱦᱟᱸ ᱟᱹᱭᱫᱟᱹᱨᱤ ᱠᱚ ᱪᱟᱞᱟᱣ ᱠᱮᱫᱟ ᱥᱮ ᱱᱤᱭᱚᱢ ᱠᱚ ᱟᱹᱜᱩ ᱠᱮᱫᱟ, ᱯᱚᱞᱤᱥᱤ ᱠᱚ ᱟᱹᱜᱩ ᱠᱮᱫᱟ, ᱛᱚ ᱚᱱᱟ ᱛᱟᱭᱚᱢ ᱫᱟᱨᱟᱢ ᱩᱱᱠᱩᱣᱟᱜ ᱩᱭᱦᱟᱹᱨ ᱞᱮᱠᱟᱛᱮ ᱥᱮ 1972 ᱦᱩᱭᱱᱟ ᱥᱮ 1980 ᱦᱩᱭᱱᱟ, ᱚᱱᱟ ᱛᱟᱭᱚᱢ 86 ᱦᱩᱭᱱᱟ, 88 ᱦᱩᱭᱱᱟ, ᱩᱱᱠᱩ ᱡᱮ ᱨᱤᱡᱟᱨᱵᱷ ᱨᱮᱠᱚ ᱫᱚᱦᱚᱭᱟ ᱢᱮᱱᱛᱮ, ᱥᱮ ᱚᱱᱟ ᱟᱨᱚ ᱵᱟᱧᱪᱟᱣ ᱥᱮ ᱯᱷᱚᱨᱮᱥᱴ ᱡᱟᱦᱟᱸ ᱛᱟᱦᱮᱸᱭᱮᱱᱟ ᱥᱮ ᱢᱮᱱᱟᱜ ᱟᱠᱟᱫᱟ, ᱡᱮ ᱚᱱᱟᱨᱮ ᱩᱱᱠᱩ ᱢᱤᱫᱴᱮᱱ ᱞᱤᱢᱤᱴ ᱠᱚ ᱟᱹᱜᱩᱭᱟ ᱵᱮᱣᱦᱟᱨ ᱞᱮᱠᱟᱛᱮ᱾ ᱛᱚ ᱮᱱᱛᱮ ᱨᱮᱦᱚᱸ ᱚᱱᱟ ᱥᱟᱶ ᱛᱮᱜᱮ ᱡᱟᱦᱟᱸ ᱡᱤᱵᱽ ᱡᱤᱭᱟᱹᱞᱤ ᱢᱮᱱᱟᱜ ᱠᱚᱣᱟ ᱵᱤᱨ ᱨᱮᱱ ᱥᱮ ᱡᱟᱦᱟᱸᱭ ᱜᱮ ᱚᱱᱟ ᱪᱷᱟᱰᱟ ᱠᱟᱛᱮ ᱫᱟᱨᱮ ᱱᱟᱹᱲᱤ ᱠᱚ ᱢᱮᱱᱟᱜᱼᱟ, ᱚᱱᱟ ᱠᱚ ᱠᱚᱱᱡᱟᱨᱵᱷ ᱨᱮᱱᱟᱜ ᱥᱮ ᱵᱟᱭᱳᱰᱟᱭᱵᱷᱟᱨᱥᱤᱴᱤ ᱦᱩᱭᱱᱟ, ᱣᱟᱭᱤᱞᱰ ᱞᱟᱭᱤᱯᱷ ᱦᱩᱭᱱᱟ, ᱥᱮ ᱤᱠᱳᱞᱚᱡᱤ ᱥᱤᱥᱴᱮᱢ ᱦᱩᱭᱱᱟ, ᱚᱱᱟ ᱠᱚ ᱨᱤᱡᱟᱨᱵᱷ ᱨᱮᱱᱟᱜ ᱠᱟᱛᱷᱟ ᱩᱱᱠᱩ ᱠᱚ ᱩᱭᱦᱟᱹᱨ ᱠᱮᱫᱟ᱾ ᱮᱱᱛᱮ ᱨᱮᱦᱚᱸ ᱥᱟᱱᱛᱟᱲ ᱠᱚ ᱞᱟᱹᱜᱤᱫ ᱛᱮᱫᱚ ᱩᱱ ᱦᱟᱹᱵᱤᱡ ᱛᱮᱦᱚᱸ ᱪᱮᱫ ᱦᱚᱸ ᱥᱴᱮᱯ ᱫᱚ ᱵᱟᱝ ᱦᱟᱛᱟᱣ ᱦᱩᱭ ᱠᱟᱱ ᱛᱟᱦᱮᱸᱜᱼᱟ᱾ ᱩᱱᱟᱹᱜ ᱟᱹᱰᱤ ᱩᱛᱟᱹᱨ ᱡᱟᱦᱟᱸ ᱴᱨᱟᱭᱵᱮᱞᱥ ᱠᱚ ᱨᱤᱵᱷᱳᱞᱴ ᱛᱟᱦᱮᱸ ᱠᱟᱱᱟ, ᱚᱱᱟ ᱠᱚ ᱦᱩᱭ ᱯᱟᱨᱚᱢ ᱠᱟᱛᱮ ᱨᱮᱦᱚᱸ᱾ ᱢᱮᱱᱠᱷᱟᱱ 2006 ᱨᱮ ᱡᱚᱠᱷᱚᱱ ᱦᱮᱡ ᱮᱱᱟ, 2006 ᱨᱮ ᱦᱮᱡ ᱠᱟᱛᱮ ᱫᱚ ᱥᱚᱨᱠᱟᱨ ᱢᱤᱫᱴᱮᱱ, ᱥᱮᱱᱴᱨᱟᱞ ᱜᱚᱵᱷᱚᱨᱱᱢᱮᱱᱴ ᱢᱤᱫᱴᱮᱱ ᱮᱠᱴ ᱮ ᱟᱹᱜᱩ ᱠᱮᱜᱼᱟᱭ, ᱚᱱᱟ ᱫᱚ ᱯᱷᱚᱨᱮᱥᱴ ᱨᱟᱭᱤᱴᱥ ᱮᱠᱴ᱾ ᱛᱚ ᱯᱷᱚᱨᱮᱥᱴ ᱨᱟᱭᱤᱴᱥ ᱮᱠᱴ ᱫᱚ, ᱱᱚᱣᱟ ᱫᱚ ᱥᱟᱱᱛᱟᱲ ᱥᱮ ᱴᱨᱟᱭᱵᱮᱞᱥ ᱞᱟᱹᱜᱤᱫ ᱛᱮᱫᱚ ᱟᱹᱰᱤ ᱢᱤᱫᱴᱮᱱ ᱱᱟᱯᱟᱭᱟᱱ ᱮᱠᱴ ᱠᱟᱱ ᱛᱟᱵᱚᱱᱟ᱾ ᱚᱱᱟ ᱫᱚ ᱱᱚᱝᱠᱟ ᱯᱮ ᱦᱟᱹᱴᱤᱧ ᱨᱮ ᱦᱟᱹᱴᱤᱧ ᱠᱟᱛᱮ ᱠᱚ ᱩᱫᱩᱜ ᱠᱮᱫᱟ ᱡᱮ ᱤᱱᱰᱤᱵᱷᱤᱡᱩᱣᱟᱞ ᱨᱟᱭᱤᱴᱥ, ᱚᱱᱟ ᱫᱚ ᱟᱵᱚ ᱥᱮ ᱴᱨᱟᱭᱵᱮᱞ ᱥᱮ ᱥᱟᱱᱛᱟᱲ ᱠᱚ ᱡᱟᱦᱟᱸ ᱨᱮᱠᱚ ᱛᱟᱦᱮᱱ ᱠᱟᱱᱟ ᱥᱮ ᱟᱠᱚᱣᱟᱜ ᱚᱫᱷᱤᱠᱟᱨ ᱨᱮ ᱯᱟᱹᱦᱤᱞ ᱠᱷᱚᱱ ᱡᱟᱦᱟᱸ ᱠᱚ ᱚᱸᱰᱮ ᱠᱚ ᱛᱟᱦᱮᱸ ᱟᱹᱜᱩ ᱠᱟᱱᱟ ᱥᱮ ᱪᱟᱥᱵᱟᱥ ᱟᱹᱜᱩ ᱠᱟᱫᱟ ᱠᱚ, ᱚᱱᱟ ᱪᱮᱛᱟᱱ ᱨᱮ ᱩᱱᱠᱩ ᱠᱟᱹᱱᱩᱱᱤ ᱨᱩᱯ ᱛᱮ ᱚᱸᱰᱮ ᱟᱹᱭᱫᱟᱹᱨᱤ ᱠᱚ ᱧᱟᱢᱟ᱾ ᱚᱱᱟ ᱛᱟᱭᱚᱢ ᱠᱚᱢᱤᱭᱩᱱᱤᱴᱤ ᱨᱟᱭᱤᱴᱥ ᱠᱚ ᱮᱢ ᱠᱮᱫᱟ, ᱡᱮ ᱠᱚᱢᱤᱭᱩᱱᱤᱴᱤ ᱨᱟᱭᱤᱴᱥ ᱨᱮᱫᱚ ᱱᱚᱣᱟ ᱢᱮᱱᱟᱜᱼᱟ ᱡᱮ ᱟᱵᱚ ᱢᱟᱲᱟᱝ ᱛᱮ ᱡᱟᱦᱟᱸ ᱵᱤᱨ ᱵᱩᱨᱩ ᱵᱚᱞᱚ ᱨᱮᱱᱟᱜ ᱟᱹᱭᱫᱟᱹᱨᱤ ᱵᱟᱝ ᱛᱟᱦᱮᱸ ᱠᱟᱱᱟ ᱥᱮ ᱰᱟᱝᱨᱤ ᱢᱮᱨᱚᱢ ᱦᱩᱭᱱᱟ ᱡᱮ ᱟᱹᱛᱤᱧ ᱡᱟᱦᱟᱸ ᱵᱤᱨ ᱵᱩᱨᱩ ᱠᱚ ᱤᱫᱤ ᱠᱚ ᱛᱟᱦᱮᱸᱜᱼᱟ ᱥᱮ ᱥᱟᱦᱟᱱ ᱥᱟᱠᱟᱢ ᱟᱹᱜᱩ ᱠᱟᱛᱮ ᱡᱤᱭᱚᱱ ᱠᱚ ᱵᱤᱛᱟᱹᱣᱮᱫ ᱛᱟᱦᱮᱸᱜᱼᱟ, ᱚᱱᱟ ᱨᱮᱱᱟᱜ ᱟᱹᱭᱫᱟᱹᱨᱤ ᱠᱚ ᱧᱟᱢ ᱫᱟᱲᱮᱭᱟᱜᱼᱟ᱾ ᱚᱱᱟ ᱛᱟᱭᱚᱢ ᱫᱚ ᱠᱚᱢᱤᱭᱩᱱᱤᱴᱤ ᱨᱤᱥᱳᱨᱥᱮᱥ ᱯᱷᱚᱨᱮᱥᱴ ᱮᱠᱴ ᱞᱮᱠᱟᱛᱮ ᱚᱱᱟ ᱛᱟᱞᱟ ᱨᱮᱜᱮ ᱢᱮᱱᱟᱜ ᱟᱠᱟᱫᱟ᱾ ᱚᱱᱟ ᱫᱚ ᱟᱠᱚ ᱡᱟᱦᱟᱸ ᱟᱠᱚᱣᱟᱜ ᱞᱮᱠᱟᱛᱮ ᱥᱮ ᱟᱠᱚᱣᱟᱜ ᱦᱚᱨᱟᱛᱮ ᱡᱟᱦᱟᱸ ᱯᱷᱚᱨᱮᱥᱴ ᱨᱤᱡᱟᱨᱵᱷ ᱨᱮᱱᱟᱜ ᱠᱟᱛᱷᱟ ᱥᱮ ᱩᱱᱠᱩ ᱥᱚᱝᱨᱚᱠᱷᱚᱱ ᱨᱮᱱᱟᱜ ᱠᱟᱛᱷᱟ ᱠᱚ ᱩᱭᱦᱟᱹᱨ ᱞᱮᱫᱟ, ᱚᱱᱟ ᱫᱚ ᱟᱨᱦᱚᱸ ᱫᱚᱲᱦᱟ ᱠᱟᱨᱛᱮ ᱱᱚᱜᱼᱚᱭ ᱡᱮ ᱱᱩᱱᱟᱹᱜ ᱦᱟᱹᱵᱤᱡ, ᱱᱩᱱᱟᱹᱜ ᱫᱤᱱ ᱟᱵᱚ ᱪᱮᱛᱟᱱ ᱨᱮ ᱱᱟᱦᱟᱪᱟᱨ ᱦᱩᱭ ᱠᱟᱱᱟ, ᱟᱵᱚ ᱪᱮᱛᱟᱱ ᱨᱮᱜᱮ ᱚᱱᱟ ᱟᱹᱭᱫᱟᱹᱨᱤ ᱠᱚ ᱪᱟᱞ ᱟᱵᱚᱱᱟ᱾ ᱢᱮᱱᱠᱷᱟᱱ ᱱᱚᱣᱟ ᱨᱮ ᱢᱤᱫᱴᱟᱝ ᱯᱨᱚᱵᱞᱮᱢ ᱫᱚ ᱱᱚᱣᱟ ᱥᱮᱴᱮᱨ ᱮᱱᱟ ᱡᱮ ᱚᱠᱟ ᱞᱮᱠᱟᱛᱮ ᱞᱟᱹᱜᱩᱜᱼᱟ ᱢᱮᱱᱛᱮ᱾ ᱞᱟᱹᱜᱩ ᱡᱚᱠᱷᱚᱱ ᱦᱩᱭᱱᱟ ᱱᱚᱣᱟ, ᱥᱮ ᱱᱚᱣᱟ ᱮᱠᱴ ᱡᱚᱠᱷᱚᱱ ᱠᱚ ᱟᱹᱜᱩ ᱠᱮᱫᱟ, ᱚᱱᱟ ᱫᱚ ᱥᱮᱱᱴᱨᱟᱞ ᱜᱚᱵᱷᱚᱨᱱᱢᱮᱱᱴ ᱫᱚ ᱥᱴᱮᱴ ᱜᱚᱵᱷᱚᱨᱱᱢᱮᱱᱴ ᱪᱮᱛᱟᱱ ᱨᱮ ᱞᱟᱫᱮ ᱠᱮᱫᱟ᱾ ᱥᱴᱮᱴ ᱜᱚᱵᱷᱚᱨᱱᱢᱮᱱᱴ ᱫᱚ ᱯᱷᱚᱨᱮᱥᱴ ᱡᱟᱦᱟᱸ ᱰᱤᱯᱟᱨᱴᱢᱮᱱᱴ ᱢᱮᱱᱟᱜᱼᱟ, ᱥᱮ ᱚᱸᱰᱮ ᱩᱱᱤ ᱫᱚ ᱚᱱᱟ ᱟᱸᱜᱤᱵᱷᱟᱨᱮ ᱪᱟᱞ ᱟᱫᱮᱭᱟᱭ᱾ ᱢᱮᱱᱠᱷᱟᱱ ᱯᱷᱚᱨᱮᱥᱴ ᱰᱤᱯᱟᱨᱴᱢᱮᱱᱴ ᱪᱟᱞ ᱠᱟᱛᱮ 17ᱴᱤ ᱱᱚᱝᱠᱟ ᱵᱚᱱ ᱧᱮᱞᱟ ᱡᱮ 17ᱴᱤ ᱥᱴᱮᱴ ᱠᱷᱚᱱ ᱡᱚᱠᱷᱚᱱ 10 ᱞᱟᱠᱷ ᱠᱷᱚᱱ ᱦᱚᱸ ᱪᱮᱛᱟᱱ ᱡᱚᱠᱷᱚᱱ ᱯᱨᱚᱵᱞᱮᱢ ᱱᱚᱝᱠᱟ ᱥᱮᱴᱮᱨᱮᱱᱟ ᱡᱮ ᱨᱤᱡᱮᱠᱥᱚᱱ ᱨᱮᱱᱟᱜ ᱯᱨᱚᱵᱞᱮᱢ, ᱟᱨ ᱨᱤᱡᱮᱠᱥᱚᱱ ᱫᱚ ᱱᱚᱣᱟ ᱠᱷᱟᱹᱛᱤᱨ ᱛᱮ ᱡᱮ ᱩᱱᱠᱩ ᱴᱷᱮᱱ, ᱴᱨᱟᱭᱵᱮᱞ ᱦᱚᱲ ᱴᱷᱮᱱ ᱥᱮ ᱥᱟᱱᱛᱟᱲ ᱠᱚ ᱴᱷᱮᱱ ᱚᱛᱷᱮᱱᱴᱤᱠ ᱩᱱᱠᱩ ᱴᱷᱮᱱ ᱰᱚᱠᱩᱢᱮᱱᱴᱥ ᱵᱟᱹᱱᱩᱜᱼᱟ᱾ ᱛᱚ ᱰᱚᱠᱩᱢᱮᱱᱴᱥ ᱵᱟᱹᱱᱩᱜ ᱠᱷᱟᱹᱛᱤᱨ ᱩᱱᱠᱩ ᱟᱨᱚ ᱵᱤᱠᱚᱞᱯᱚ ᱡᱟᱦᱟᱸ ᱨᱟᱥᱛᱟ ᱠᱚ ᱯᱟᱸᱡᱟ ᱠᱮᱫᱟ, ᱚᱱᱟ ᱫᱚ ᱜᱨᱟᱢ ᱥᱚᱵᱷᱟ ᱚᱱᱟ ᱯᱟᱣᱟᱨ ᱠᱚ ᱮᱢᱟ ᱫᱮᱭᱟ ᱡᱮ ᱜᱨᱟᱢ ᱥᱚᱵᱷᱟ ᱱᱚᱣᱟ ᱞᱟᱹᱜᱤᱫ ᱛᱮᱜᱮ ᱡᱮ ᱜᱨᱟᱢ ᱥᱚᱵᱷᱟ ᱜᱮ ᱩᱱᱤ ᱞᱟᱹᱭ ᱫᱟᱲᱮᱭᱟᱜᱼᱟ ᱡᱮ ᱚᱠᱚᱭ ᱥᱟᱱᱛᱟᱲ ᱥᱮ ᱚᱠᱚᱭ ᱴᱨᱟᱭᱵᱮᱞ ᱦᱚᱲ ᱚᱠᱟ ᱡᱟᱭᱜᱟ ᱨᱮ ᱱᱩᱱ ᱫᱤᱱ ᱦᱟᱹᱵᱤᱡ ᱛᱮ ᱩᱱᱤ ᱡᱤᱭᱚᱱᱮ ᱵᱤᱛᱟᱹᱣ ᱮᱫᱟᱭ ᱥᱮ ᱛᱟᱦᱮᱱ ᱠᱟᱱᱟᱭ, ᱚᱱᱟ ᱩᱱᱤ ᱞᱟᱹᱭ ᱫᱟᱲᱮᱭᱟᱜᱼᱟᱭ᱾ ᱚᱱᱟ ᱞᱮᱠᱟᱛᱮ ᱚᱸᱰᱮ ᱠᱚ ᱮᱢ ᱠᱮᱫᱟ᱾ ᱛᱚ ᱱᱤᱛ ᱦᱟᱹᱵᱤᱡ ᱛᱮᱦᱚᱸ ᱵᱚᱱ ᱧᱮᱞᱟ ᱡᱮ ᱡᱚᱛᱚ ᱥᱴᱮᱴ ᱨᱮᱫᱚ ᱵᱟᱹᱱᱩᱜ ᱟᱠᱟᱫᱟ ᱥᱮ ᱴᱷᱤᱠ ᱛᱮ ᱠᱟᱹᱢᱤ ᱵᱟᱝ ᱦᱩᱭᱩᱜ ᱠᱟᱱᱟ ᱱᱚᱣᱟ ᱪᱮᱛᱟᱱ ᱨᱮᱫᱚ᱾ 2006 ᱨᱮᱱᱟᱜ ᱡᱟᱦᱟᱸ ᱮᱠᱴ ᱢᱮᱱᱟᱜᱼᱟ, ᱵᱮᱝᱜᱚᱞ ᱦᱩᱭᱮᱱ, ᱩᱲᱤᱥᱥᱟ ᱦᱩᱭᱮᱱ, ᱡᱷᱟᱲᱠᱷᱚᱸᱰ ᱦᱩᱭᱮᱱ, ᱚᱠᱟ ᱨᱮᱦᱚᱸ ᱴᱷᱤᱠ ᱥᱟᱺᱦᱤᱡ ᱛᱮᱫᱚ ᱵᱟᱝ ᱦᱩᱭᱩᱜ ᱠᱟᱱᱟ᱾ ᱛᱚ ᱱᱚᱣᱟ ᱨᱮᱱᱟᱜ ᱞᱟᱹᱜᱩ ᱨᱮ ᱥᱮ ᱚᱠᱟ ᱞᱮᱠᱟᱛᱮ ᱱᱟᱯᱟᱭ ᱛᱮᱵᱚᱱ ᱠᱟᱹᱢᱤ ᱫᱟᱲᱮᱭᱟᱜᱼᱟ ᱥᱮ ᱱᱚᱣᱟ ᱨᱮᱱᱟᱜ ᱟᱹᱭᱫᱟᱹᱨᱤ ᱥᱮ ᱥᱩᱵᱤᱫᱷᱟ ᱪᱮᱫ ᱞᱮᱠᱟ ᱛᱮᱵᱚᱱ ᱦᱟᱛᱟᱣ ᱫᱟᱲᱮᱭᱟᱜᱼᱟ, ᱱᱚᱣᱟ ᱫᱚ ᱯᱚᱞᱤᱴᱤᱠᱥ ᱨᱮᱱᱟᱜ ᱦᱚᱸ ᱢᱤᱫᱴᱮᱱ ᱤᱱᱵᱷᱚᱞᱵᱷᱢᱮᱱᱴ ᱛᱟᱦᱮᱱᱟ, ᱡᱮ ᱩᱱᱠᱩᱣᱟᱜ ᱡᱩᱫᱤ ᱜᱚᱲᱚ ᱥᱚᱯᱚᱦᱚᱫ ᱛᱟᱦᱮᱱᱟ, ᱚᱞ ᱵᱮᱞ ᱛᱟᱞᱟᱛᱮ ᱥᱮ ᱰᱤᱢᱟᱱᱰ ᱛᱟᱞᱟᱛᱮ ᱦᱚᱸ, ᱚᱱᱟ ᱠᱷᱚᱱ ᱦᱚᱸ ᱵᱟᱹᱲᱛᱤ ᱡᱮ ᱯᱚᱞᱤᱴᱤᱠᱮᱞ ᱯᱟᱣᱟᱨ ᱛᱟᱞᱟᱛᱮ ᱚᱱᱟ ᱟᱵᱚ ᱵᱚᱱ ᱧᱟᱢ ᱫᱟᱲᱮᱭᱟᱜᱼᱟ᱾ ᱮᱱᱠᱷᱟᱱ ᱱᱚᱰᱮ ᱠᱟᱛᱷᱟ ᱦᱤᱡᱩᱜᱼᱟ ᱡᱮ ᱟᱵᱚ ᱡᱟᱦᱟᱸ ᱮᱥᱴᱤ ᱠᱮᱱᱰᱤᱰᱮᱴ ᱠᱚ ᱢᱮᱱᱟᱜ ᱠᱚ ᱛᱟᱵᱚᱱᱟ ᱥᱮ ᱮᱢᱯᱤ ᱥᱮ ᱮᱢᱮᱞᱮ ᱞᱮᱠᱟᱛᱮ ᱟᱵᱚ ᱡᱟᱦᱟᱸᱭ ᱵᱚᱱ ᱵᱟᱪᱷᱱᱟᱣᱮᱫ ᱠᱚᱣᱟ ᱵᱷᱳᱴ ᱞᱮᱠᱟᱛᱮ, ᱩᱱᱠᱩ ᱟᱵᱚᱣᱟᱜ ᱠᱟᱛᱷᱟ ᱴᱷᱤᱠ ᱥᱟᱺᱦᱤᱡ, ᱮᱠ ᱛᱚ ᱦᱩᱭ ᱫᱟᱲᱮᱭᱟᱜᱼᱟ ᱡᱮ ᱡᱚᱛᱷᱟᱛ ᱥᱟᱺᱦᱤᱡ ᱩᱱᱠᱩ ᱠᱟᱛᱷᱟ ᱵᱟᱠᱚ ᱫᱚᱦᱚᱭᱮᱫ ᱛᱟᱵᱚᱱᱟ᱾ ᱟᱨ ᱠᱷᱟᱥ ᱠᱟᱨᱛᱮ ᱡᱟᱦᱟᱸᱭ ᱡᱩᱣᱟᱹᱱ ᱠᱚ ᱢᱮᱱᱟᱜ ᱠᱚᱣᱟ, ᱡᱩᱣᱟᱹᱱ ᱠᱚᱣᱟᱜ ᱦᱩᱭ ᱫᱟᱲᱮᱭᱟᱜᱼᱟ ᱡᱮ ᱱᱚᱣᱟ ᱨᱮ ᱩᱱᱠᱩ ᱩᱱᱟᱹᱜ ᱵᱟᱰᱟᱭ ᱜᱮ ᱵᱟᱠᱚ ᱵᱟᱰᱟᱭᱟ ᱱᱤᱛ ᱦᱟᱹᱵᱤᱡ ᱛᱮ, ᱥᱮ ᱩᱱᱠᱩ ᱡᱩᱣᱟᱹᱱ ᱠᱚᱣᱟᱜ ᱢᱤᱫᱴᱮᱱ ᱠᱩᱠᱞᱤ ᱨᱟᱠᱟᱵ ᱜᱮ ᱵᱟᱝ ᱨᱟᱠᱟᱵ ᱠᱟᱱᱟ ᱡᱮ ᱪᱮᱫᱟᱜ ᱱᱚᱣᱟ ᱪᱮᱛᱟᱱ ᱨᱮ ᱠᱟᱹᱢᱤ ᱵᱟᱝ ᱦᱩᱭᱩᱜ ᱠᱟᱱᱟ᱾ ᱠᱩᱠᱞᱤ ᱨᱟᱠᱟᱵ ᱨᱮ ᱱᱤᱛᱚᱜ ᱦᱚᱲ ᱨᱮᱱ ᱟᱹᱰᱤ ᱜᱮ ᱚᱵᱷᱟᱵ ᱜᱮᱭᱟ ᱠᱚ᱾ ᱛᱚ ᱚᱱᱟ ᱞᱟᱹᱜᱤᱫ ᱛᱮ ᱡᱩᱣᱟᱹᱱ ᱠᱚ ᱪᱮᱛᱟᱱ ᱴᱷᱮᱱ ᱦᱚᱸ ᱟᱨᱫᱟᱥ ᱱᱚᱣᱟ ᱠᱟᱱᱟ, ᱥᱮ ᱩᱱᱠᱩ ᱦᱚᱸ ᱯᱚᱞᱤᱴᱤᱠᱟᱞ ᱡᱟᱦᱟᱸᱭ ᱞᱤᱰᱟᱨ ᱵᱚᱱ ᱵᱮᱱᱟᱣᱮᱫ ᱠᱚᱣᱟ ᱥᱮ ᱯᱚᱞᱤᱴᱤᱠᱟᱞ ᱡᱟᱦᱟᱸ ᱚᱸᱰᱮ ᱨᱟᱡᱽᱱᱤᱛᱤ ᱵᱤᱫ ᱨᱮ ᱢᱤᱫᱴᱮᱱ ᱴᱷᱟᱶ ᱨᱮᱵᱚᱱ ᱥᱮᱴᱮᱨ ᱦᱚᱴᱚ ᱠᱟᱠᱚ ᱠᱟᱱᱟ, ᱡᱮ ᱚᱱᱟ ᱟᱵᱚ ᱩᱭᱦᱟᱹᱨ ᱪᱤᱱᱛᱟᱹ ᱥᱮ ᱚᱠᱚᱭ ᱢᱟᱹᱱᱢᱤ ᱟᱵᱚ ᱥᱟᱶᱛᱟ ᱞᱟᱹᱜᱤᱫ ᱮ ᱠᱟᱹᱢᱤᱭᱟᱭ, ᱟᱡ ᱥᱩᱢᱩᱝ ᱩᱭᱦᱟᱹᱨ ᱠᱟᱛᱮ ᱫᱚ ᱵᱟᱝ, ᱡᱮ ᱟᱵᱚᱣᱟᱜ ᱥᱟᱶᱛᱟ ᱞᱟᱦᱟᱱᱛᱤ ᱞᱟᱹᱜᱤᱫ ᱡᱟᱦᱟᱸᱭᱮ ᱠᱟᱹᱢᱤᱭᱟ, ᱚᱱᱠᱟᱱ ᱦᱚᱲ ᱚᱸᱰᱮ ᱤᱫᱤ ᱥᱮᱴᱮᱨ ᱞᱟᱹᱠᱛᱤ ᱠᱟᱱᱟ᱾ ᱢᱮᱱᱠᱷᱟᱱ ᱟᱵᱚ ᱱᱚᱣᱟ ᱵᱚᱱ ᱧᱮᱞᱟ ᱡᱮ ᱡᱟᱦᱟᱸᱭ ᱜᱮ ᱠᱮᱱᱰᱤᱰᱮᱴ ᱠᱚᱠᱚ ᱥᱮᱱᱚᱜ ᱠᱟᱱ ᱛᱟᱵᱚᱱᱟ ᱥᱮ ᱟᱵᱚ ᱞᱟᱹᱜᱤᱫ ᱠᱟᱛᱷᱟ ᱵᱟᱠᱚ ᱨᱚᱲ ᱮᱫᱟ, ᱚᱠᱟ ᱞᱮᱠᱟᱛᱮ ᱟᱵᱚ ᱩᱱᱠᱩ ᱵᱚᱱ ᱪᱚᱴᱟᱛ ᱨᱮᱵᱚᱱ ᱥᱮᱴᱮᱨ ᱦᱚᱴᱚ ᱠᱟᱠᱚ ᱠᱟᱱᱟ, ᱡᱚᱠᱷᱚᱱ ᱚᱸᱰᱮ ᱥᱮᱴᱮᱨ ᱠᱟᱛᱮ ᱩᱱᱠᱩ ᱟᱠᱚᱣᱟᱜ ᱡᱟᱦᱟᱸ ᱰᱤᱭᱩᱴᱤ ᱛᱟᱠᱚ ᱥᱮ ᱨᱮᱥᱯᱚᱱᱥᱤᱵᱤᱞᱤᱴᱤ ᱡᱟᱦᱟᱸ ᱠᱟᱱ ᱛᱟᱠᱚᱣᱟ, ᱚᱱᱟ ᱫᱚ ᱟᱠᱚ ᱠᱚ ᱦᱤᱲᱤᱧ ᱮᱫᱟ ᱠᱚ᱾ ᱡᱮᱦᱮᱛᱩ ᱟᱡ ᱴᱷᱮᱱ ᱚᱱᱟ ᱯᱟᱣᱟᱨ ᱢᱮᱱᱟᱜᱼᱟ ᱡᱮ ᱟᱡ ᱯᱚᱞᱤᱥᱤ ᱟᱹᱜᱩ ᱫᱟᱲᱮᱭᱟᱜᱼᱟᱭ ᱥᱮ ᱯᱚᱞᱤᱥᱤ ᱢᱮᱠᱟᱨ ᱠᱟᱱᱟᱭ, ᱟᱡ ᱵᱮᱱᱟᱣ ᱫᱟᱲᱮᱭᱟᱜᱼᱟᱭ, ᱮᱱᱛᱮ ᱨᱮᱦᱚᱸ ᱩᱱᱠᱩ ᱟᱠᱚᱣᱟᱜ ᱯᱟᱣᱟᱨ ᱜᱮ ᱵᱟᱠᱚ ᱩᱫᱩᱜ ᱮᱫᱟ ᱥᱮ ᱵᱟᱠᱚ ᱠᱟᱹᱢᱤᱭᱮᱫᱟ᱾ ᱦᱩᱭ ᱫᱟᱲᱮᱭᱟᱜᱼᱟ ᱡᱮ ᱟᱠᱚᱣᱟᱜ ᱤᱪᱪᱷᱟ ᱥᱚᱠᱛᱤ ᱜᱮ ᱵᱟᱹᱱᱩᱜᱼᱟ᱾ ᱟᱠᱚ ᱴᱷᱮᱱ ᱯᱟᱣᱟᱨ ᱛᱟᱦᱮᱸ ᱠᱟᱛᱮ ᱡᱩᱫᱤ ᱟᱡ ᱵᱟᱭ ᱠᱟᱹᱢᱤᱭᱟ, ᱮᱱᱠᱷᱟᱱ ᱫᱚ ᱚᱱᱟ ᱫᱚ ᱤᱪᱪᱷᱟ ᱥᱚᱠᱛᱤ ᱥᱮ ᱱᱚᱣᱟ ᱪᱮᱛᱟᱱ ᱨᱮ ᱫᱚᱨᱚᱫ ᱵᱟᱹᱱᱩᱜ ᱞᱮᱠᱟᱱ ᱠᱟᱛᱷᱟ ᱜᱮ ᱚᱸᱰᱮ ᱫᱚ ᱠᱩᱠᱞᱤ ᱨᱟᱠᱟᱵᱼᱟ ᱢᱮᱱᱛᱮ᱾ ᱛᱚ ᱚᱱᱟ ᱞᱮᱠᱟᱛᱮ ᱞᱟᱹᱭᱟ ᱡᱮ ᱟᱵᱚᱣᱟᱜ ᱱᱚᱰᱮ ᱦᱩᱭ ᱫᱟᱲᱮᱭᱟᱜᱼᱟ ᱡᱮ ᱨᱟᱡᱽᱱᱤᱛᱤ ᱨᱮᱱᱟᱜ ᱠᱟᱹᱴᱤᱡ ᱱᱚᱰᱮ ᱠᱟᱛᱷᱟ ᱦᱤᱡᱩᱜ ᱠᱟᱱᱟ, ᱢᱮᱱᱠᱷᱟᱱ ᱨᱟᱡᱽᱱᱤᱛᱤ ᱥᱮ ᱯᱚᱞᱤᱴᱤᱠᱥ ᱥᱟᱶᱛᱮ ᱦᱚᱸ ᱟᱵᱚᱣᱟᱜ ᱡᱚᱯᱲᱟᱣ ᱫᱚ ᱢᱮᱱᱟᱜ ᱟᱠᱟᱫᱟ᱾ ᱱᱤᱛᱚᱜ ᱫᱚ ᱱᱚᱣᱟ ᱫᱚ ᱥᱟᱢᱟᱡᱤᱠ ᱢᱩᱫᱽᱫᱟ ᱫᱚ ᱵᱟᱝ ᱠᱟᱱ ᱛᱟᱵᱚᱱᱟ᱾ ᱟᱵᱚ ᱡᱩᱫᱤ ᱟᱹᱭᱫᱟᱹᱨᱤ ᱡᱩᱫᱤ ᱵᱚᱱ ᱧᱟᱢᱟ, ᱮᱱᱠᱷᱟᱱ ᱱᱚᱣᱟ ᱫᱚ ᱱᱚᱣᱟ ᱞᱟᱹᱜᱤᱫ ᱛᱮᱫᱚ ᱥᱟᱢᱟᱡᱤᱠ ᱢᱩᱫᱽᱫᱟ ᱠᱟᱱ ᱛᱟᱵᱚᱱᱟ, ᱨᱟᱡᱽᱱᱤᱛᱤᱠ ᱢᱩᱫᱽᱫᱟ ᱫᱚ ᱵᱟᱝ ᱠᱟᱱ ᱛᱟᱵᱚᱱᱟ᱾ ᱟᱵᱚ ᱵᱚᱱ ᱧᱮᱞᱟ ᱥᱮ ᱢᱤᱫᱴᱮᱱ ᱫᱟᱹᱭᱠᱟᱹ ᱞᱮᱠᱟᱛᱮ ᱵᱚᱱ ᱧᱮᱞ ᱫᱟᱲᱮᱭᱟᱜᱼᱟ, ᱡᱟᱦᱟᱸ ᱵᱨᱟᱡᱤᱞ ᱨᱮ ᱡᱟᱦᱟᱸ ᱦᱩᱭᱱᱟ ᱡᱮ ᱮᱢᱟᱡᱚᱱ ᱵᱤᱨ ᱡᱟᱦᱟᱸ 15 ᱫᱤᱱ ᱠᱷᱚᱱ ᱦᱚᱸ ᱵᱟᱹᱲᱛᱤ ᱡᱟᱦᱟᱸ ᱞᱚᱭᱮᱱᱟ ᱥᱮ ᱡᱟᱦᱟᱸ ᱯᱩᱨᱟᱹ ᱣᱟᱨᱞᱰ ᱨᱮᱱᱟᱜ ᱞᱟᱝᱥ ᱢᱮᱱᱛᱮ ᱵᱚᱱ ᱵᱟᱰᱟᱭᱮᱫᱟ ᱥᱮ ᱚᱠᱥᱤᱡᱮᱱ ᱚᱸᱰᱮ ᱠᱷᱚᱱ 20% ᱵᱚᱱ ᱧᱟᱢ ᱮᱫᱟ, ᱡᱚᱠᱷᱚᱱ ᱞᱚᱭᱮᱱᱟ, ᱚᱸᱰᱮᱱᱤᱡ ᱡᱟᱦᱟᱸᱭ ᱯᱨᱮᱥᱤᱰᱮᱱᱴ ᱛᱟᱦᱮᱸ ᱠᱟᱱᱟᱭ, ᱩᱱᱤᱭᱟᱜ ᱥᱴᱮᱴᱢᱮᱱᱴ ᱱᱚᱣᱟ ᱛᱟᱦᱮᱸ ᱠᱟᱱ ᱛᱟᱭᱟ, ᱠᱟᱨᱚᱱ ᱵᱨᱟᱡᱤᱞᱤᱭᱟᱱ ᱠᱚ ᱩᱱᱤ ᱪᱮᱛᱟᱱ ᱨᱮ ᱵᱞᱮᱢ ᱠᱚ ᱮᱢᱮᱫ ᱛᱟᱦᱮᱸᱜᱼᱟ ᱡᱮ ᱠᱞᱟᱭᱢᱮᱴ ᱪᱮᱛᱟᱱ ᱨᱮ ᱥᱮ ᱠᱞᱟᱭᱢᱮᱴ ᱪᱮᱧᱡᱽ ᱪᱮᱛᱟᱱ ᱨᱮ ᱩᱱᱤ ᱵᱟᱭ ᱠᱟᱹᱢᱤᱭᱮᱫ ᱛᱟᱦᱮᱸᱜ ᱟᱭ᱾ ᱟᱠᱚ ᱡᱟᱦᱟᱸ ᱞᱟᱹᱜᱤᱫ ᱛᱮ ᱚᱱᱟ ᱴᱷᱟᱶ ᱨᱮᱠᱚ ᱫᱚᱦᱚ ᱟᱠᱟᱫᱮᱭᱟ, ᱚᱱᱟ ᱞᱮᱠᱟᱛᱮ ᱩᱱᱤ ᱵᱟᱭ ᱠᱟᱹᱢᱤᱭᱮᱫ ᱛᱟᱦᱮᱸᱜ ᱟᱭ᱾ ᱡᱚᱠᱷᱚᱱ ᱩᱱ ᱥᱚᱢᱚᱭ ᱩᱱᱤᱭᱟᱜ ᱥᱴᱮᱴᱢᱮᱱᱴ ᱱᱚᱣᱟ ᱛᱟᱦᱮᱸ ᱠᱟᱱ ᱛᱟᱭᱟ ᱡᱮ ᱠᱞᱟᱭᱢᱮᱴ ᱪᱮᱧᱡᱽ ᱞᱮᱠᱟᱱ ᱡᱤᱱᱤᱥ ᱫᱚ ᱚᱱᱠᱟ ᱪᱮᱫ ᱦᱚᱸ ᱵᱟᱹᱱᱩᱜᱼᱟ᱾ ᱛᱚ ᱟᱵᱚᱨᱮᱱ ᱦᱚᱸ, ᱟᱵᱚ ᱡᱟᱦᱟᱸᱭ ᱠᱚ ᱯᱚᱞᱤᱴᱤᱥᱤᱭᱟᱱ ᱠᱚ ᱢᱮᱱᱟᱜ ᱠᱚ ᱛᱟᱵᱚᱱᱟ, ᱩᱱᱠᱩ ᱦᱚᱸ ᱡᱩᱫᱤ ᱱᱚᱝᱠᱟᱱ ᱩᱭᱦᱟᱹᱨ ᱵᱷᱟᱵᱽᱱᱟ ᱥᱮ ᱢᱩᱨᱩᱠ ᱞᱮᱠᱟᱱ ᱠᱟᱛᱷᱟ ᱡᱩᱫᱤ ᱠᱚ ᱥᱚᱫᱚᱨᱟ, ᱮᱱᱠᱷᱟᱱ ᱟᱵᱚ ᱞᱟᱹᱜᱤᱫ ᱫᱚ ᱚᱱᱟ ᱫᱚ ᱵᱟᱹᱲᱤᱡ ᱠᱟᱱᱟ᱾ ᱡᱮᱦᱮᱛᱩ ᱩᱱᱤ ᱫᱚ ᱢᱤᱫᱴᱮᱱ ᱯᱚᱞᱤᱴᱤᱥᱤᱭᱟᱱ ᱦᱩᱭ ᱢᱟᱲᱟᱝ ᱨᱮ ᱩᱱᱤᱭᱟᱜ ᱢᱤᱫᱴᱮᱱ ᱩᱯᱨᱩᱢ ᱠᱟᱱ ᱛᱟᱭᱟ ᱡᱮ ᱩᱱᱤ ᱫᱚ ᱥᱟᱱᱛᱟᱲ ᱠᱟᱱᱟᱭ᱾ ᱮᱱᱠᱷᱟᱱ ᱥᱟᱱᱛᱟᱲ ᱡᱩᱫᱤ ᱠᱟᱱᱟᱭ, ᱟᱵᱚ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱡᱷᱚᱛᱚ ᱦᱚᱲᱟᱜ ᱨᱮᱦᱮᱫ ᱫᱚ ᱢᱤᱫ ᱴᱷᱮᱱ ᱜᱮ ᱠᱟᱱ ᱛᱟᱵᱚᱱᱟ᱾ ᱵᱤᱨ ᱵᱩᱨᱩ ᱨᱮᱱᱟᱜ ᱡᱟᱦᱟᱸ ᱨᱮᱦᱮᱫ ᱠᱷᱚᱱ ᱩᱱᱤ ᱪᱚᱴᱟᱛ ᱨᱮᱵᱚᱱ ᱤᱫᱤ ᱥᱮᱴᱮᱨ ᱦᱚᱴᱚ ᱠᱟᱭ ᱠᱟᱱᱟ, ᱟᱨ ᱩᱱᱤ ᱜᱮ ᱡᱩᱫᱤ ᱛᱟᱭᱚᱢ ᱛᱮ ᱩᱭᱦᱟᱹᱨᱟᱭ ᱡᱮ ᱤᱧ ᱫᱚ ᱚᱱᱟ ᱨᱮᱦᱮᱫ ᱨᱮᱱ ᱫᱚ ᱵᱟᱝ ᱠᱟᱹᱱᱟᱹᱧ, ᱥᱮ ᱤᱧ ᱟᱨᱚ ᱡᱟᱦᱟᱸᱧ ᱵᱟᱹᱜᱤ ᱦᱚᱴᱚ ᱟᱠᱟᱫ ᱠᱚᱣᱟ ᱚᱱᱟ ᱨᱮᱦᱮᱫ ᱨᱮ, ᱚᱸᱰᱮ ᱠᱷᱚᱱᱟᱜ ᱩᱱᱠᱩᱣᱟᱜ ᱦᱟᱨᱟ ᱵᱩᱨᱩ ᱵᱟᱝ ᱦᱩᱭᱩᱜ ᱠᱟᱱᱟ, ᱥᱮ ᱚᱠᱟ ᱞᱮᱠᱟᱛᱮ ᱦᱩᱭ ᱫᱟᱲᱮᱭᱟᱜᱼᱟ, ᱚᱱᱟ ᱩᱭᱦᱟᱹᱨ ᱵᱷᱟᱵᱽᱱᱟ ᱡᱩᱫᱤ ᱵᱟᱝ ᱛᱟᱦᱮᱱ ᱛᱟᱭᱟ, ᱮᱱᱠᱷᱟᱱ ᱚᱱᱟ ᱫᱚ ᱟᱵᱚ ᱞᱟᱹᱜᱤᱫ ᱫᱚ ᱵᱟᱹᱲᱤᱡᱟᱜ ᱜᱮ ᱠᱟᱱᱟ᱾ ᱛᱚ ᱱᱚᱣᱟ ᱛᱟᱭᱚᱢ ᱫᱟᱨᱟᱢ ᱟᱵᱚ ᱵᱚᱱ ᱧᱮᱞᱟ ᱡᱮ ᱞᱮᱱᱰ ᱨᱮᱱᱟᱜ ᱠᱟᱛᱷᱟ ᱨᱤᱧ ᱦᱤᱡᱩᱜᱼᱟ, ᱡᱮ ᱚᱠᱟ ᱨᱟᱭᱤᱴᱥ ᱠᱚ ᱥᱮ ᱪᱮᱫ ᱞᱮᱠᱟᱱ ᱥᱳᱥᱚᱱ ᱠᱚ ᱦᱩᱭ ᱞᱮᱱ ᱛᱟᱵᱚᱱᱟ᱾ ᱛᱚ ᱞᱮᱱᱰ ᱨᱮᱱᱟᱜ ᱠᱟᱛᱷᱟ ᱨᱮ ᱯᱳᱭᱞᱳ ᱵᱚᱱ ᱦᱤᱡᱩᱜᱼᱟ ᱡᱮ 1765 ᱥᱟᱞ ᱨᱮ᱾ 1765 ᱥᱟᱞ ᱨᱮᱫᱚ ᱱᱚᱣᱟ ᱵᱚᱱ ᱧᱮᱞᱟ ᱡᱮ ᱪᱷᱳᱴᱳᱱᱟᱜᱽᱯᱩᱨ ᱡᱟᱦᱟᱸ ᱮᱞᱟᱠᱟ ᱛᱟᱦᱮᱸ ᱠᱟᱱᱟ, ᱚᱱᱟ ᱥᱟᱞ ᱨᱮᱫᱚ ᱵᱨᱤᱴᱤᱥ ᱜᱚᱵᱚᱞ ᱨᱮ ᱦᱮᱡ ᱞᱮᱱ ᱛᱟᱭ ᱛᱟᱦᱮᱸᱜᱼᱟ, ᱥᱮ ᱩᱱᱠᱩᱣᱟᱜ ᱥᱟᱥᱚᱱ ᱨᱮ ᱩᱱ ᱥᱚᱢᱚᱭ ᱫᱚ ᱦᱮᱡ ᱞᱮᱱᱟ᱾ ᱮᱱᱠᱷᱟᱱ ᱚᱱᱟ ᱦᱩᱭ ᱛᱟᱭᱚᱢ ᱜᱮ ᱢᱤᱫᱴᱮᱱ ᱴᱨᱤᱴᱤ ᱠᱚ ᱵᱮᱱᱟᱣ ᱞᱮᱫᱟ᱾ ᱴᱨᱤᱴᱤ ᱫᱚ ᱱᱚᱣᱟ ᱛᱟᱦᱮᱸ ᱠᱟᱱᱟ ᱡᱮ ᱴᱨᱤᱴᱤ ᱚᱯᱷ ᱮᱞᱟᱦᱟᱵᱟᱫ᱾ ᱛᱚ ᱚᱱᱟ ᱴᱨᱤᱴᱤ ᱞᱮᱠᱟᱛᱮ ᱡᱟᱦᱟᱸ ᱨᱚᱵᱟᱨᱴ ᱠᱞᱟᱭᱤᱵᱷ ᱮ ᱛᱟᱦᱮᱸ ᱠᱟᱱᱟ, ᱩᱱᱤ ᱫᱚ ᱵᱤᱦᱟᱨ, ᱵᱟᱝᱜᱟᱞ ᱟᱨ ᱳᱰᱤᱥᱟ ᱱᱚᱣᱟ ᱥᱟᱥᱚᱱ ᱞᱟᱹᱜᱤᱫ ᱛᱮ ᱩᱱᱤ ᱫᱚ ᱫᱟᱭᱵᱷᱟᱨᱮ ᱧᱟᱢ ᱞᱮᱫ ᱛᱟᱦᱮᱸᱜᱼᱟ᱾ ᱟᱨ ᱚᱱᱟ ᱩᱱ ᱚᱠᱛᱚ ᱠᱷᱚᱱ ᱜᱮ ᱴᱮᱠᱥ ᱡᱟᱦᱟᱸ ᱥᱤᱥᱴᱮᱢ ᱦᱩᱭᱱᱟ, ᱡᱟᱦᱟᱸ ᱞᱮᱱᱰ ᱨᱮ ᱴᱮᱠᱥ ᱥᱤᱥᱴᱮᱢ, ᱩᱱ ᱠᱷᱚᱱᱟᱜ ᱜᱮ ᱮᱛᱚᱦᱚᱵ ᱫᱚ᱾ ᱡᱚᱠᱷᱚᱱ ᱚᱱᱟ ᱴᱮᱠᱥ ᱥᱤᱥᱴᱮᱢ ᱮᱦᱚᱵ ᱮᱱᱟ, ᱩᱱ ᱠᱷᱚᱱᱟᱜ ᱜᱮ ᱚᱠᱛᱚ ᱚᱠᱛᱚ ᱞᱮᱠᱟᱛᱮ ᱡᱟᱦᱟᱸ ᱴᱨᱟᱭᱵᱮᱞ ᱨᱤᱵᱷᱳᱞᱴᱥ ᱠᱚ ᱢᱤᱫᱴᱟᱝ ᱛᱟᱭᱚᱢ ᱢᱤᱫᱴᱟᱝ ᱟᱨ ᱢᱤᱫᱴᱟᱝ ᱦᱩᱭ ᱤᱫᱤᱭᱮᱱᱟ᱾ ᱦᱩᱭ ᱤᱫᱤ ᱛᱟᱭᱚᱢ ᱠᱷᱟᱱ, ᱮᱱᱠᱷᱟᱱ ᱡᱚᱠᱷᱚᱱ ᱦᱳ ᱵᱤᱫᱽᱨᱳᱦᱚ ᱡᱚᱠᱷᱚᱱ ᱦᱩᱭᱮᱱᱟ, ᱥᱮ 1820 ᱥᱮ 21 ᱥᱟᱞ ᱨᱮ ᱦᱩᱭ ᱛᱟᱭᱚᱢ, ᱩᱱᱠᱩ ᱢᱤᱫᱴᱮᱱ ᱨᱮᱭᱟᱛ ᱥᱤᱥᱴᱮᱢ ᱠᱚ ᱟᱹᱜᱩ ᱠᱮᱫᱟ, ᱠᱟᱨᱚᱱ ᱩᱱᱠᱩ ᱴᱨᱟᱭᱵᱮᱞ ᱠᱷᱚᱱ ᱢᱤᱫᱴᱮᱱ ᱵᱚᱛᱚᱨ ᱦᱮᱡ ᱟᱫ ᱠᱚᱣᱟ᱾ ᱚᱱᱟ ᱛᱟᱭᱚᱢ ᱵᱚᱱ ᱧᱮᱞᱟ ᱡᱮ ᱠᱳᱞ ᱵᱤᱫᱽᱨᱳᱦᱚ ᱡᱚᱠᱷᱚᱱ ᱠᱚ ᱠᱚᱨᱟᱣ ᱠᱮᱫᱟ ᱡᱮ 1831 ᱟᱨ 32 ᱥᱟᱞ ᱨᱮ, ᱚᱱᱟ ᱛᱟᱭᱚᱢ ᱵᱚᱱ ᱧᱮᱞᱟ ᱡᱮ ᱟᱵᱚ ᱥᱟᱱᱛᱟᱲ ᱦᱩᱞ ᱦᱤᱡᱩᱜ ᱠᱟᱱ ᱛᱟᱵᱚᱱᱟ 1855-56᱾ ᱢᱮᱱᱠᱷᱟᱱ ᱮᱱᱛᱮ ᱨᱮᱦᱚᱸ ᱱᱩᱱᱟᱹᱜ ᱟᱹᱭᱫᱟᱹᱨ ᱥᱮ ᱱᱩᱱᱟᱹᱜ ᱞᱟᱹᱲᱦᱟᱹᱭ ᱠᱟᱛᱮ ᱨᱮᱦᱚᱸ ᱥᱟᱱᱛᱟᱲ ᱠᱚ ᱞᱟᱹᱜᱤᱫ ᱥᱮ ᱴᱨᱟᱭᱵᱮᱞ ᱞᱟᱹᱜᱤᱫ ᱛᱮᱫᱚ ᱞᱮᱱᱰ ᱪᱮᱛᱟᱱ ᱨᱮ ᱪᱮᱫ ᱦᱚᱸ ᱠᱟᱹᱢᱤ ᱵᱟᱝ ᱦᱩᱭᱩᱜ ᱠᱟᱱ ᱛᱟᱦᱮᱸᱜᱼᱟ᱾ ᱟᱨ ᱚᱱᱟ ᱚᱠᱛᱚ ᱨᱮ ᱡᱟᱦᱟᱸ ᱛᱤᱱᱟᱹᱜ ᱜᱮ ᱯᱨᱚᱵᱞᱮᱢ ᱛᱟᱦᱮᱸ ᱠᱟᱱ ᱛᱟᱠᱚᱣᱟ ᱴᱨᱟᱭᱵᱮᱞ ᱠᱚᱣᱟᱜ, ᱚᱱᱟ ᱠᱚ ᱢᱩᱫᱽᱨᱮ ᱡᱷᱚᱛᱚ ᱠᱷᱚᱱᱟᱜ ᱢᱟᱨᱟᱝ ᱯᱨᱚᱵᱞᱮᱢ ᱦᱚᱸ ᱢᱩᱫᱽ ᱨᱮ ᱢᱤᱫᱴᱟᱝ ᱛᱟᱦᱮᱸ ᱠᱟᱱ ᱛᱟᱠᱚᱣᱟ, ᱞᱮᱱᱰ ᱨᱤᱞᱮᱴᱮᱰ ᱯᱨᱚᱵᱞᱮᱢ ᱛᱟᱦᱮᱸ ᱠᱟᱱ ᱛᱟᱠᱚᱣᱟ, ᱡᱟᱦᱟᱸ ᱫᱚ ᱩᱱᱠᱩ ᱠᱚᱨ ᱮᱢ ᱦᱩᱭᱩᱜ ᱠᱟᱱ ᱛᱟᱠᱚ ᱛᱟᱦᱮᱸᱜᱼᱟ ᱩᱱ ᱥᱚᱢᱚᱭ᱾ ᱛᱚ ᱚᱱᱟ ᱞᱮᱠᱟᱛᱮ ᱵᱚᱱ ᱚᱱᱟ ᱛᱟᱭᱚᱢ ᱫᱟᱨᱟᱢ ᱵᱚᱱ ᱧᱮᱞᱟ ᱡᱮ 1862 ᱥᱟᱞ ᱨᱮ ᱡᱚᱠᱷᱚᱱ ᱥᱮᱴᱮᱨᱚᱜᱼᱟ, ᱩᱱ ᱥᱚᱢᱚᱭ ᱫᱚ ᱢᱤᱫᱴᱮᱱ ᱥᱟᱨᱵᱷᱮ ᱦᱩᱭᱩᱜᱼᱟ᱾ ᱛᱚ 1862 ᱠᱷᱚᱱ 1869 ᱦᱟᱹᱵᱤᱡ ᱛᱮ ᱢᱤᱫᱴᱮᱱ ᱥᱟᱨᱵᱷᱮ ᱦᱩᱭᱩᱜᱼᱟ, ᱚᱱᱟ ᱫᱚ ᱵᱷᱩᱭᱦᱟᱨᱤ ᱥᱟᱨᱵᱷᱮ᱾ ᱵᱷᱩᱭᱦᱟᱨᱤ ᱥᱟᱨᱵᱷᱮ ᱫᱚ ᱱᱚᱣᱟ ᱞᱟᱹᱜᱤᱫ ᱛᱮᱜᱮ ᱡᱮ ᱡᱟᱦᱟᱸᱭ ᱦᱳ ᱡᱚᱱᱡᱟᱛᱤ ᱠᱚᱣᱟᱜ ᱦᱩᱭᱱᱟ, ᱩᱱᱠᱩᱣᱟᱜ ᱦᱟᱥᱟ ᱪᱮᱛᱟᱱ ᱨᱮ ᱦᱩᱭᱩᱜᱼᱟ, ᱨᱮᱠᱚᱨᱰ ᱚᱯᱷ ᱨᱟᱭᱤᱴᱥ ᱞᱮᱠᱟᱛᱮ, ᱡᱟᱦᱟᱸ ᱛᱟᱭᱚᱢ ᱫᱟᱨᱟᱢ ᱟᱵᱚ ᱥᱮ ᱱᱤᱛᱚᱜ ᱚᱱᱟ ᱠᱷᱟᱹᱛᱤᱭᱟᱱ ᱞᱮᱠᱟᱛᱮ ᱵᱚᱱ ᱵᱟᱰᱟᱭ ᱧᱟᱢ ᱮᱫᱟ᱾ ᱛᱚ ᱚᱱᱟ ᱛᱟᱭᱚᱢ ᱟᱨᱦᱚᱸ ᱵᱚᱱ ᱧᱮᱞᱟ ᱡᱮ 1903 ᱨᱮ ᱠᱷᱩᱴᱠᱟᱹᱴᱤ ᱥᱤᱥᱴᱮᱢ ᱠᱚ ᱟᱹᱜᱩᱭᱟ, ᱚᱱᱟ ᱫᱚ ᱢᱩᱱᱰᱟ ᱡᱚᱱᱡᱟᱛᱤ ᱞᱟᱹᱜᱤᱫ ᱛᱮ᱾ ᱚᱱᱟ ᱫᱚ ᱢᱩᱱᱰᱟ ᱵᱤᱫᱽᱨᱳᱦᱚ ᱦᱚᱛᱮ ᱛᱮᱫᱚ ᱠᱷᱩᱴᱠᱟᱹᱴᱤ ᱥᱤᱥᱴᱮᱢ ᱚᱱᱟ ᱠᱚ ᱵᱮᱱᱟᱣᱟᱠᱚ᱾ ᱚᱱᱟ ᱛᱟᱭᱚᱢ ᱫᱚ, ᱚᱱᱟ ᱢᱟᱲᱟᱝ ᱨᱮ ᱡᱟᱦᱟᱸ ᱦᱩᱭᱱᱟ ᱦᱳ ᱡᱚᱱᱡᱟᱛᱤ ᱠᱚᱣᱟᱜ ᱡᱟᱦᱟᱸ ᱵᱤᱫᱽᱨᱳᱦᱚ ᱞᱮᱠᱟᱛᱮ, ᱚᱱᱟ ᱫᱚ ᱵᱷᱩᱭᱦᱟᱨᱤ ᱥᱟᱨᱵᱷᱮ᱾ ᱛᱚ ᱚᱱᱟ ᱢᱟᱲᱟᱝ ᱨᱮ ᱡᱚᱠᱷᱚᱱ ᱵᱷᱩᱭᱦᱟᱨᱤ ᱥᱟᱨᱵᱷᱮ ᱛᱟᱭᱚᱢ ᱟᱨ ᱢᱤᱫᱴᱟᱝ ᱟᱸᱫᱳᱲ ᱦᱩᱭ ᱞᱮᱱᱟ, ᱢᱟᱨᱟᱝ ᱟᱸᱫᱳᱲ, ᱚᱱᱟ ᱫᱚ ᱦᱩᱭᱩᱜ ᱠᱟᱱᱟ ᱢᱩᱱᱰᱟ ᱩᱞᱜᱩᱞᱟᱱ᱾ ᱚᱱᱟ ᱫᱚ ᱱᱚᱣᱟ ᱠᱟᱨᱚᱱ ᱛᱮ ᱡᱮ ᱡᱚᱠᱷᱚᱱ ᱡᱟᱦᱟᱸᱭ ᱦᱳ ᱡᱚᱱᱡᱟᱛᱤ ᱠᱚᱣᱟᱜ ᱵᱷᱩᱭᱦᱟᱨᱤ ᱥᱟᱨᱵᱷᱮ ᱦᱩᱭᱱᱟ ᱟᱨ ᱵᱟᱹᱠᱤ ᱡᱟᱦᱟᱸᱭ ᱟᱨᱚ ᱴᱨᱟᱭᱵᱮᱞᱥ ᱠᱚ ᱛᱟᱦᱮᱸᱭᱮᱱᱟ, ᱩᱱᱠᱩ ᱪᱮᱛᱟᱱ ᱨᱮᱫᱚ ᱪᱮᱫ ᱦᱚᱸ ᱠᱟᱹᱢᱤ ᱵᱟᱝ ᱦᱩᱭᱩᱜ ᱠᱟᱱ ᱛᱟᱦᱮᱸᱜᱼᱟ᱾ ᱚᱱᱟᱛᱮ ᱩᱱᱠᱩ ᱛᱟᱞᱟ ᱨᱮᱫᱚ ᱥᱟᱱᱛᱤ ᱫᱚ ᱵᱟᱝ ᱛᱟᱦᱮᱸ ᱠᱟᱱᱟ᱾ ᱛᱚ ᱥᱟᱱᱛᱤ ᱵᱟᱝ ᱛᱟᱦᱮᱸ ᱠᱟᱛᱮ ᱟᱨᱦᱚᱸ ᱩᱱᱠᱩ ᱫᱚ ᱚᱱᱟ ᱟᱹᱰᱤ ᱡᱳᱨ ᱟᱹᱲᱤᱥ ᱛᱟᱞᱟᱛᱮ ᱥᱮ ᱟᱹᱰᱤ ᱢᱟᱨᱟᱝ ᱞᱮᱠᱟᱛᱮ ᱟᱨᱦᱚᱸ ᱩᱱᱠᱩ ᱢᱩᱱᱰᱟ ᱩᱞᱜᱩᱞᱟᱱ ᱠᱚ ᱮᱦᱚᱵ ᱠᱮᱫᱟ᱾ ᱛᱚ ᱢᱩᱱᱰᱟ ᱩᱞᱜᱩᱞᱟᱱ ᱛᱟᱭᱚᱢ ᱜᱮ ᱡᱚᱠᱷᱚᱱ ᱜᱚᱵᱷᱚᱨᱱᱚᱨ ᱞᱚᱨᱰ ᱢᱤᱱᱴᱳᱣᱟᱜ ᱡᱚᱠᱷᱚᱱ ᱠᱟᱨᱡᱚᱠᱟᱞ ᱦᱮᱡ ᱮᱱ ᱛᱟᱭᱟ, ᱩᱱ ᱥᱚᱢᱚᱭ ᱩᱱᱤ ᱵᱮᱝᱜᱚᱞ ᱠᱟᱣᱩᱱᱥᱤᱞ ᱚᱱᱩᱢᱚᱛᱤ ᱮᱢᱟ ᱫᱮᱭᱟᱭ᱾ ᱚᱱᱟ ᱚᱱᱩᱢᱚᱛᱤ ᱞᱮᱠᱟ ᱛᱮᱜᱮ ᱡᱟᱦᱟᱸᱭ ᱯᱷᱟᱫᱟᱨ ᱡᱚᱱ ᱵᱮᱯᱴᱤᱥᱴ ᱦᱳᱯᱢᱮᱱ ᱮ ᱛᱟᱦᱮᱸ ᱠᱟᱱᱟ, ᱩᱱᱤ ᱨᱮᱱ ᱵᱟᱨᱭᱟ ᱮᱥᱤᱥᱴᱮᱱᱴ ᱠᱤᱱ ᱛᱟᱦᱮᱸ ᱠᱟᱱᱟ, ᱨᱤᱰ ᱟᱨ ᱞᱤᱥᱴᱟᱨ ᱠᱤᱱ ᱛᱟᱦᱮᱸ ᱠᱟᱱᱟ, ᱡᱚᱱ ᱨᱤᱰ ᱟᱨ ᱞᱤᱥᱴᱟᱨ, ᱩᱱᱠᱤᱱ ᱥᱟᱨᱵᱷᱮ ᱨᱮᱱᱟᱜ ᱫᱟᱭᱤᱛᱛᱚ ᱠᱚ ᱮᱢᱟᱜ ᱠᱤᱱᱟ ᱡᱮ ᱡᱟᱦᱟᱸ ᱛᱤᱱᱟᱹᱜ ᱴᱨᱟᱭᱵᱮᱞ ᱮᱨᱤᱭᱟ ᱠᱚ ᱢᱮᱱᱟᱜᱼᱟ, ᱩᱱᱠᱩᱣᱟᱜ ᱦᱟᱥᱟ ᱡᱟᱭᱜᱟ ᱡᱮᱢᱚᱱ ᱠᱚ ᱥᱟᱨᱵᱷᱮ ᱢᱟ᱾ ᱚᱱᱟ ᱞᱮᱠᱟ ᱛᱮᱵᱚᱱ ᱧᱮᱞᱟ ᱡᱮ 1908 ᱥᱟᱞ ᱨᱮ CNT act ᱨᱮᱱᱟᱜ ᱟᱵᱚ ᱠᱟᱛᱷᱟ ᱵᱚᱱ ᱧᱟᱢᱟ, ᱥᱮ CNT act ᱩᱱ ᱥᱚᱢᱚᱭ ᱦᱤᱡᱩᱜᱼᱟ᱾ ᱟᱨ ᱚᱱᱟ ᱵᱮᱱᱟᱣ ᱨᱮᱱᱟᱜ ᱩᱫᱽᱫᱮᱥᱥᱚ ᱫᱚ ᱱᱚᱣᱟ ᱛᱟᱦᱮᱸ ᱠᱟᱱᱟ ᱡᱮ ᱦᱟᱥᱟ ᱨᱮᱱᱟᱜ ᱱᱩᱱᱟᱹᱜ ᱫᱤᱱ ᱦᱟᱹᱵᱤᱡ ᱛᱮ ᱡᱟᱦᱟᱸ ᱵᱤᱵᱟᱹᱫ ᱦᱩᱭᱱᱟ ᱥᱮ ᱦᱩᱞ ᱪᱟᱵᱟ ᱞᱟᱹᱜᱤᱫ ᱛᱮ ᱥᱮ ᱴᱨᱟᱭᱵᱮᱞ ᱠᱚ ᱟᱠᱚᱣᱟᱜ ᱟᱹᱭᱫᱟᱹᱨᱤ ᱮᱢ ᱞᱟᱹᱜᱤᱫ ᱛᱮ ᱥᱮ ᱢᱟᱹᱞᱤᱠᱟᱱᱟ ᱮᱢ ᱞᱟᱹᱜᱤᱫ ᱛᱮ ᱱᱚᱣᱟ CNT act ᱫᱚᱠᱚ ᱟᱹᱜᱩ ᱠᱮᱫᱟ, ᱡᱟᱦᱟᱸ ᱫᱚ ᱪᱷᱳᱴᱳᱱᱟᱜᱽᱯᱩᱨ ᱴᱮᱱᱟᱱᱥᱤ ᱮᱠᱴ ᱢᱮᱱᱛᱮ ᱵᱚᱱ ᱵᱟᱰᱟᱭ ᱧᱟᱢ ᱮᱫᱟ᱾ ᱱᱚᱣᱟ ᱨᱮᱱᱟᱜ ᱠᱷᱟᱥᱤᱭᱟᱹᱛ ᱫᱚ ᱱᱚᱣᱟ ᱠᱟᱱᱟ ᱡᱮ CNT act ᱞᱮᱠᱟᱛᱮ ᱡᱟᱦᱟᱸ 46 ᱡᱟᱦᱟᱸ ᱫᱷᱟᱨᱟ ᱢᱮᱱᱟᱜ ᱟᱠᱟᱫᱟ, ᱚᱱᱟ ᱫᱷᱟᱨᱟ ᱞᱮᱠᱟᱛᱮ ᱫᱚ ᱱᱚᱣᱟᱭ ᱞᱟᱹᱭᱟ ᱡᱮ ᱴᱨᱟᱭᱵᱮᱞ ᱠᱚᱣᱟᱜ ᱡᱟᱦᱟᱸ ᱦᱟᱥᱟ ᱟᱹᱭᱫᱟᱹᱨᱤ ᱠᱟᱱ ᱛᱟᱠᱚᱣᱟ, ᱚᱱᱟ ᱦᱟᱥᱟ ᱫᱚ ᱱᱚᱱ ᱴᱨᱟᱭᱵᱮᱞ ᱡᱟᱦᱟᱸ ᱢᱮᱱᱟᱜ ᱠᱚᱣᱟ, ᱩᱱᱠᱩ ᱴᱷᱮᱱ ᱚᱱᱟ ᱫᱚ ᱴᱨᱟᱱᱥᱯᱷᱟᱨ ᱵᱟᱝ ᱦᱩᱭᱩᱜᱼᱟ᱾ ᱛᱚ 1855-56 ᱨᱮ ᱟᱵᱚ ᱡᱚᱠᱷᱚᱱ ᱥᱟᱱᱛᱟᱲ ᱦᱩᱞ ᱦᱩᱭᱮᱱ ᱛᱟᱵᱚᱱᱟ ᱥᱟᱱᱛᱟᱲ ᱠᱚ ᱦᱚᱛᱮ ᱛᱮ, ᱚᱱᱟ ᱦᱚᱛᱮ ᱛᱮᱫᱚ ᱢᱤᱫᱴᱮᱱ SPT act ᱠᱚ ᱟᱹᱜᱩ ᱠᱮᱫᱟ, ᱚᱱᱟ ᱫᱚ 1949 ᱨᱮ᱾ ᱛᱚ ᱚᱱᱟ ᱦᱚᱸ CNT act ᱞᱮᱠᱟᱜᱮ ᱡᱮ ᱥᱟᱱᱛᱟᱲ ᱠᱚᱣᱟᱜ ᱦᱟᱥᱟ ᱡᱟᱭᱜᱟ ᱨᱮ ᱟᱹᱭᱫᱟᱹᱨᱤ ᱮᱢ ᱞᱟᱹᱜᱤᱫ ᱛᱮᱜᱮ, ᱛᱚ ᱚᱱᱟ ᱞᱟᱹᱜᱤᱫ ᱛᱮᱦᱚᱸ ᱨᱤᱯᱳᱨᱴ ᱠᱚ ᱵᱮᱱᱟᱣ ᱠᱮᱫᱟ᱾ ᱡᱟᱦᱟᱸᱭ J.F. ᱡᱮᱱᱡᱟᱨ ᱛᱟᱦᱮᱸ ᱠᱟᱱᱟ, ᱩᱱᱤ ᱢᱤᱫᱴᱮᱱ ᱨᱤᱯᱳᱨᱴ ᱮ ᱵᱮᱱᱟᱣ ᱠᱮᱫᱟ ᱥᱟᱨᱵᱷᱮ ᱛᱟᱞᱟ ᱛᱮᱜᱮ᱾ ᱚᱱᱟ ᱨᱮ ᱴᱮᱦᱟᱴ ᱠᱟᱛᱮ ᱜᱮ 1872 ᱥᱟᱞ ᱨᱮ ᱢᱤᱫᱴᱮᱱ ᱨᱮᱜᱩᱞᱮᱥᱚᱱ ᱠᱚ ᱟᱹᱜᱩ ᱠᱮᱫᱟ, ᱚᱱᱟ ᱫᱚ ᱥᱟᱱᱛᱟᱞ ᱯᱟᱨᱜᱟᱱᱟ ᱥᱮᱴᱮᱞᱢᱮᱱᱴ ᱨᱮᱜᱩᱞᱮᱥᱚᱱ᱾ ᱛᱚ ᱥᱟᱱᱛᱟᱞ ᱯᱟᱨᱜᱟᱱᱟ ᱡᱟᱦᱟᱸ ᱱᱚᱜᱼᱚᱭ ᱥᱮᱴᱮᱞᱢᱮᱱᱴ ᱨᱮᱜᱩᱞᱮᱥᱚᱱ ᱛᱟᱦᱮᱸ ᱠᱟᱱᱟ, ᱱᱚᱣᱟ ᱫᱚ ᱩᱱ ᱥᱚᱢᱚᱭ ᱢᱟᱹᱡᱷᱤ ᱯᱟᱨᱜᱟᱱᱟ ᱪᱮᱛᱟᱱ ᱨᱮᱦᱚᱸ ᱯᱟᱣᱟᱨ ᱛᱟᱦᱮᱸ ᱠᱟᱱᱟ᱾ ᱛᱟᱭᱚᱢ ᱫᱟᱨᱟᱢ ᱚᱱᱟᱜᱮ ᱥᱩᱫᱷᱟᱹᱨ ᱠᱟᱛᱮ SPT act ᱞᱮᱠᱟᱛᱮ 1949 ᱨᱮ ᱟᱵᱚ ᱵᱚᱱ ᱧᱟᱢ ᱮᱫᱟ᱾ ᱢᱮᱱᱠᱷᱟᱱ ᱱᱚᱜᱼᱚᱭ ᱡᱮ ᱵᱟᱨᱭᱟ ᱡᱟᱦᱟᱸ ᱮᱠᱴ ᱵᱚᱱ ᱧᱟᱢ ᱠᱮᱫᱟ ᱴᱨᱟᱭᱵᱮᱞ ᱪᱮᱛᱟᱱ ᱨᱮ, CNT act ᱟᱨ SPT act, ᱱᱚᱣᱟ ᱠᱤᱱ ᱵᱟᱱᱟᱨ ᱢᱚᱫᱽᱫᱷᱮ ᱨᱮ ᱯᱷᱟᱨᱟᱠ ᱫᱚ ᱱᱚᱣᱟ ᱠᱟᱱᱟ ᱡᱮ CNT act ᱠᱷᱚᱱ ᱫᱚ SPT act ᱫᱚ ᱟᱨᱚ ᱯᱟᱣᱟᱨᱯᱷᱩᱞ ᱠᱟᱱᱟ᱾ ᱟᱨ ᱯᱟᱣᱟᱨᱯᱷᱩᱞ ᱫᱚ ᱱᱚᱣᱟ ᱠᱟᱨᱚᱱ ᱛᱮ ᱠᱟᱱᱟ ᱡᱮ CNT act ᱫᱚ ᱱᱚᱱ ᱴᱨᱟᱭᱵᱮᱞ ᱠᱚ ᱦᱟᱥᱟ ᱵᱟᱭ ᱴᱨᱟᱱᱥᱯᱷᱟᱨ ᱫᱟᱲᱮᱭᱟᱠᱚᱣᱟᱭ, ᱢᱮᱱᱠᱷᱟᱱ ᱡᱩᱫᱤ ᱤᱱᱰᱟᱥᱴᱨᱤᱭᱟᱞᱟᱭᱡᱮᱥᱚᱱ ᱥᱮ ᱢᱟᱭᱱᱤᱝ ᱨᱮᱱᱟᱜ ᱯᱟᱨᱯᱟᱥ ᱛᱮᱫᱚ ᱩᱱᱤ ᱴᱨᱟᱱᱥᱯᱷᱟᱨ ᱦᱩᱭ ᱫᱟᱲᱮᱭᱟᱜᱼᱟ᱾ ᱢᱮᱱᱠᱷᱟᱱ SPT act ᱫᱚ ᱞᱟᱹᱭᱟᱭ ᱡᱮ ᱚᱱᱟ ᱯᱟᱨᱯᱟᱥ ᱞᱟᱹᱜᱤᱫ ᱛᱮᱦᱚᱸ ᱩᱱᱤ ᱫᱚ ᱱᱚᱱ ᱴᱨᱟᱭᱵᱮᱞ ᱴᱷᱮᱱ ᱫᱚ ᱚᱱᱟ ᱦᱟᱥᱟ ᱫᱚ ᱵᱟᱝ ᱪᱟᱞᱟᱣ ᱫᱟᱲᱮᱭᱟᱜᱼᱟ᱾ ᱥᱚᱨᱠᱟᱨ ᱦᱚᱸ ᱵᱟᱭ ᱦᱟᱛᱟᱣ ᱫᱟᱲᱮᱭᱟᱜᱼᱟᱭ ᱟᱨ ᱡᱟᱦᱟᱸᱭᱟᱜ ᱦᱟᱥᱟ ᱡᱟᱭᱜᱟ ᱠᱟᱱᱟ ᱩᱱᱤ ᱦᱚᱸ ᱵᱟᱭ ᱠᱤᱨᱤᱧ ᱟᱹᱠᱷᱨᱤᱧ ᱫᱟᱲᱮᱭᱟᱜᱼᱟᱭ᱾ ᱚᱱᱟ ᱛᱮᱵᱚᱱ ᱧᱮᱞᱟ ᱡᱮ ᱥᱟᱱᱛᱟᱞ ᱯᱟᱨᱜᱟᱱᱟ ᱮᱨᱤᱭᱟ ᱨᱮ ᱚᱱᱠᱟᱱ ᱯᱷᱮᱠᱴᱨᱤ ᱤᱱᱰᱟᱥᱴᱨᱤ ᱠᱚᱫᱚ ᱵᱟᱵᱚᱱ ᱧᱮᱞᱟ, ᱠᱤᱱᱛᱩ CNT act ᱞᱮᱠᱟ ᱛᱮᱫᱚ ᱱᱚᱣᱟ ᱡᱟᱦᱟᱸ ᱡᱷᱟᱲᱠᱷᱚᱸᱰ ᱨᱮᱱᱟᱜ ᱥᱮ ᱱᱚᱣᱟ ᱫᱷᱟᱨᱮ ᱨᱮᱱᱟᱜ ᱠᱳᱞᱦᱟᱱ ᱥᱮ ᱱᱚᱛᱮᱱᱟᱜ ᱮᱨᱤᱭᱟ ᱨᱮᱵᱚᱱ ᱧᱮᱞᱟ, ᱡᱮᱢᱚᱱ ᱨᱟᱸᱪᱤ ᱦᱩᱭᱱᱟ, ᱥᱮ ᱵᱳᱠᱟᱨᱳ ᱦᱩᱭᱱᱟ, ᱫᱷᱟᱱᱵᱟᱫᱽ ᱦᱩᱭᱱᱟ, ᱱᱚᱣᱟ ᱠᱚᱨᱮ ᱫᱚ C&T act ᱞᱮᱠᱟ ᱛᱮᱜᱮ ᱡᱟᱦᱟᱸ ᱯᱷᱮᱠᱴᱨᱤ ᱥᱮ ᱤᱱᱰᱟᱥᱴᱨᱤ ᱠᱚ, ᱚᱱᱟ ᱠᱚᱵᱚᱱ ᱧᱮᱞ ᱧᱟᱢᱟ᱾ ᱛᱚ ᱱᱚᱰᱮ ᱪᱤᱱᱛᱟᱹ ᱨᱮᱱᱟᱜ ᱠᱟᱛᱷᱟ ᱫᱚ ᱱᱚᱣᱟ ᱠᱟᱱᱟ ᱡᱮ ᱱᱚᱜᱼᱚᱭ ᱡᱮ C&T act ᱢᱮᱱᱟᱜᱼᱟ, SPT act ᱢᱮᱱᱟᱜᱼᱟ, ᱮᱱᱛᱮ ᱨᱮᱦᱚᱸ ᱱᱩᱱᱟᱹᱜ ᱠᱮᱴᱮᱡᱼᱟ, ᱮᱱᱛᱮ ᱨᱮᱦᱚᱸ ᱱᱤᱛᱚᱜ ᱧᱮᱞᱚᱜᱼᱟ ᱡᱮ ᱱᱚᱱ ᱴᱨᱟᱭᱵᱮᱞ ᱡᱟᱦᱟᱸᱭ ᱢᱮᱱᱟᱜ ᱠᱚ, ᱩᱱᱠᱩ ᱴᱷᱮᱱ ᱦᱟᱥᱟ ᱴᱨᱟᱱᱥᱯᱷᱟᱨᱚᱜ ᱠᱟᱱᱟ᱾ ᱮᱱᱠᱷᱟᱱ ᱡᱩᱫᱤ ᱦᱟᱥᱟ ᱡᱩᱫᱤ ᱴᱨᱟᱱᱥᱯᱷᱟᱨᱚᱜ ᱠᱟᱱᱟ, ᱛᱚ ᱚᱠᱟ ᱞᱮᱠᱟᱛᱮ ᱦᱩᱭᱩᱜ ᱠᱟᱱᱟ? ᱮᱠᱴ ᱛᱟᱦᱮᱸ ᱠᱟᱛᱮ ᱨᱮᱦᱚᱸ᱾ ᱛᱚ ᱱᱚᱣᱟ ᱞᱟᱹᱜᱤᱫ ᱛᱮ ᱠᱷᱟᱥ ᱠᱟᱨᱛᱮ ᱡᱩᱣᱟᱹᱱ ᱠᱚ ᱵᱷᱤᱛᱤᱨ ᱨᱮ ᱥᱮ ᱡᱩᱣᱟᱹᱱ ᱠᱚ ᱛᱟᱞᱟᱨᱮ ᱱᱚᱣᱟ ᱨᱮᱱᱟᱜ ᱜᱮᱭᱟᱱ ᱥᱮ ᱱᱚᱣᱟ ᱵᱟᱰᱟᱭ ᱞᱟᱹᱠᱛᱤ ᱠᱟᱱᱟ ᱟᱨ ᱱᱚᱣᱟ ᱨᱮ ᱞᱟᱹᱭ ᱫᱚᱨᱠᱟᱨ ᱠᱟᱱᱟ ᱡᱮ ᱚᱠᱟ ᱞᱮᱠᱟᱛᱮ ᱚᱱᱟ ᱠᱚ ᱵᱟᱝ ᱦᱩᱭ ᱠᱟᱛᱮ, ᱵᱟᱝ ᱦᱩᱭ ᱫᱟᱲᱮᱭᱟᱜᱼᱟ, ᱚᱱᱟ ᱨᱮᱱᱟᱜ ᱥᱴᱮᱯ ᱵᱚᱱ ᱦᱟᱛᱟᱣ ᱫᱟᱲᱮᱭᱟᱜᱼᱟ᱾ ᱟᱨᱦᱚᱸ ᱫᱩᱠ ᱠᱟᱛᱷᱟ ᱫᱚ ᱱᱚᱣᱟ ᱠᱟᱱᱟ ᱡᱮ ᱞᱮᱱᱰ ᱟᱨ ᱯᱷᱚᱨᱮᱥᱴ ᱨᱤᱞᱮᱴᱮᱰ ᱱᱚᱜᱼᱚᱭ ᱡᱮ ᱱᱩᱱᱟᱹᱜ ᱠᱤᱪᱷᱩ ᱯᱨᱚᱵᱞᱮᱢ ᱱᱤᱛ ᱦᱚᱸ ᱢᱮᱱᱟᱜ ᱟᱠᱟᱫ ᱛᱟᱵᱚᱱᱟ, ᱢᱟᱲᱟᱝ ᱛᱮᱦᱚᱸ ᱛᱟᱦᱮᱸ ᱠᱟᱱᱟ, ᱱᱤᱛ ᱦᱚᱸ ᱦᱩᱭᱩᱜ ᱠᱟᱱᱟ᱾ ᱥᱮ ᱵᱮᱝᱜᱚᱞ ᱦᱩᱭᱱᱟ, ᱩᱲᱤᱥᱥᱟ ᱦᱩᱭᱱᱟ, ᱡᱷᱟᱲᱠᱷᱚᱸᱰ ᱦᱩᱭᱱᱟ, ᱴᱨᱟᱭᱵᱮᱞ CM ᱛᱟᱦᱮᱸ ᱠᱟᱛᱮ ᱨᱮᱦᱚᱸ ᱵᱮᱝᱜᱚᱞ ᱨᱮᱵᱚᱱ ᱧᱮᱞᱟ ᱡᱮ ᱯᱷᱚᱨᱮᱥᱴ ᱢᱤᱱᱤᱥᱴᱟᱨ ᱴᱨᱟᱭᱵᱮᱞ ᱥᱮ ᱥᱟᱱᱛᱟᱲ ᱦᱩᱭ ᱠᱟᱛᱮ ᱨᱮᱦᱚᱸ, ᱮᱱᱛᱮ ᱨᱮᱦᱚᱸ ᱯᱷᱚᱨᱮᱥᱴ ᱥᱮ ᱞᱮᱱᱰ ᱪᱮᱛᱟᱱ ᱨᱮ ᱚᱱᱠᱟᱱ ᱠᱷᱟᱥ ᱠᱟᱛᱮ ᱡᱟᱦᱟᱱ ᱠᱟᱹᱢᱤ ᱫᱚ ᱵᱟᱝ ᱦᱩᱭᱩᱜ ᱠᱟᱱᱟ᱾ ᱛᱚ ᱚᱱᱟ ᱠᱚ ᱪᱮᱛᱟᱱ ᱨᱮ ᱫᱷᱮᱭᱟᱱ ᱮᱢ ᱞᱟᱹᱠᱛᱤ ᱠᱟᱱᱟ᱾ ᱥᱩᱢᱩᱝ ᱱᱚᱣᱟ ᱠᱚ ᱮᱠᱴ ᱡᱮ ᱟᱵᱚ ᱫᱚ ᱮᱴᱟᱜ ᱡᱟᱦᱟᱸ ᱠᱷᱚᱱ ᱯᱟᱲᱦᱟᱣ ᱠᱟᱛᱮ ᱵᱚᱱ ᱧᱟᱢ ᱮᱫᱟ ᱥᱮ ᱟᱵᱚ ᱫᱚ ᱡᱟᱦᱟᱸ ᱞᱤᱴᱟᱨᱟᱨᱤ ᱥᱟᱶᱛᱮ ᱡᱚᱲᱟᱣ ᱢᱮᱱᱟᱜ ᱵᱚᱱᱟ, ᱚᱱᱟ ᱢᱮᱱᱛᱮ ᱱᱚᱣᱟ ᱠᱚ ᱪᱮᱛᱟᱱ ᱨᱮᱵᱚᱱ ᱵᱟᱵᱚᱱ ᱵᱟᱰᱟᱭᱟ, ᱚᱱᱠᱟ ᱫᱚ ᱪᱮᱫ ᱦᱚᱸ ᱵᱟᱝ ᱠᱟᱱᱟ᱾ ᱠᱟᱨᱚᱱ ᱱᱚᱣᱟ ᱠᱚ ᱡᱟᱦᱟᱸ ᱛᱤᱱᱟᱹᱜ ᱯᱨᱚᱵᱞᱮᱢ ᱢᱮᱱᱟᱜᱼᱟ ᱥᱟᱶᱦᱮᱫ ᱨᱮ ᱥᱮ ᱟᱵᱚᱣᱟᱜ ᱥᱟᱱᱛᱟᱲᱤ ᱥᱟᱶᱦᱮᱫ ᱨᱮ, ᱱᱚᱣᱟ ᱨᱮᱱᱟᱜ ᱠᱟᱛᱷᱟ ᱢᱮᱱᱟᱜ ᱟᱠᱟᱫᱟ ᱥᱮ ᱚᱞ ᱦᱚᱴᱚ ᱟᱠᱟᱫ ᱛᱟᱵᱚᱱᱟ ᱠᱚ, ᱱᱤᱛ ᱦᱚᱸᱠᱚ ᱚᱞ ᱞᱮᱫ ᱛᱟᱵᱚᱱ ᱜᱮᱭᱟ ᱠᱚ᱾ ᱛᱚ ᱚᱱᱟ ᱠᱟᱨᱛᱮ ᱱᱤᱛᱚᱜ ᱴᱨᱟᱭᱵᱮᱞ ᱨᱟᱭᱤᱴᱥ ᱨᱮᱱᱟᱜ ᱠᱟᱛᱷᱟᱧ ᱞᱟᱹᱭᱟ ᱡᱮ ᱴᱨᱟᱭᱵᱮᱞ ᱨᱟᱭᱤᱴᱥ ᱚᱠᱟ ᱞᱮᱠᱟ ᱢᱮᱱᱟᱜ ᱟᱠᱟᱫ ᱛᱟᱵᱚᱱᱟ ᱟᱨ ᱪᱮᱫ ᱟᱨᱦᱚᱸ ᱞᱟᱹᱠᱛᱤ ᱠᱟᱱ ᱛᱟᱵᱚᱱᱟ᱾ ᱛᱚ ᱴᱨᱟᱭᱵᱮᱞ ᱨᱟᱭᱤᱴᱥ ᱨᱮᱦᱚᱸ ᱚᱱᱠᱟ ᱜᱮ ᱯᱚᱞᱤᱴᱤᱠᱮᱞ ᱞᱮᱠᱟ ᱛᱮᱦᱚᱸ ᱥᱮ ᱯᱚᱞᱤᱴᱤᱠᱮᱞ ᱨᱮ ᱪᱟᱞᱟᱣ ᱞᱟᱹᱜᱤᱫ ᱛᱮᱦᱚᱸ ᱟᱵᱚ ᱟᱹᱭᱫᱟᱹᱨᱤ ᱵᱚᱱ ᱧᱟᱢ ᱮᱫᱟ᱾ ᱟᱨᱴᱤᱠᱮᱞ 330 ᱦᱩᱭᱮᱱ, 332 ᱦᱩᱭᱱᱟ, 243 ᱦᱩᱭᱱᱟ, ᱡᱮ ᱞᱳᱠᱥᱚᱵᱷᱟ ᱨᱮ ᱥᱮ ᱨᱟᱡᱽᱡᱚ ᱥᱚᱵᱷᱟ ᱨᱮ, ᱯᱚᱧᱪᱟᱭᱮᱛ ᱨᱮ ᱱᱚᱣᱟ ᱠᱚ ᱪᱟᱞᱟᱣ ᱨᱮ ᱥᱮ ᱟᱵᱚ ᱚᱱᱟᱨᱮ ᱫᱟᱣ ᱦᱟᱛᱟᱣ ᱞᱟᱹᱜᱤᱫ ᱛᱮᱦᱚᱸ ᱨᱟᱭᱤᱴᱥ ᱢᱮᱱᱟᱜ ᱟᱠᱟᱫ ᱛᱟᱵᱚᱱᱟ᱾ ᱛᱚ ᱤᱠᱳᱱᱚᱢᱤᱠ ᱨᱟᱭᱤᱴᱥ ᱦᱚᱸ ᱢᱮᱱᱟᱜ ᱟᱠᱟᱫ ᱛᱟᱵᱚᱱᱟ᱾ ᱚᱱᱟ ᱛᱟᱭᱚᱢ ᱮᱰᱩᱠᱮᱥᱚᱱᱟᱞ ᱥᱮ ᱠᱟᱞᱪᱟᱨᱟᱞ ᱨᱟᱭᱤᱴᱥ ᱦᱚᱸ ᱢᱮᱱᱟᱜ ᱟᱠᱟᱫ ᱛᱟᱵᱚᱱᱟ᱾ ᱛᱚ ᱠᱷᱟᱥ ᱠᱟᱨᱛᱮ ᱴᱨᱟᱭᱵᱮᱞᱥ ᱠᱚ ᱡᱟᱦᱟᱸ ᱨᱟᱭᱤᱴᱥ ᱢᱮᱱᱟᱜ ᱛᱟᱵᱚᱱᱟ, ᱚᱱᱟ ᱥᱟᱶ ᱥᱟᱶᱛᱮ ᱡᱮ ᱡᱟᱦᱟᱸ ᱯᱷᱟᱱᱰᱟᱢᱮᱱᱴᱟᱞ ᱨᱟᱭᱤᱴᱥ ᱨᱮᱱᱟᱜ ᱡᱩᱫᱤ ᱠᱟᱛᱷᱟ ᱵᱚᱱ ᱧᱮᱞᱟ, ᱥᱚᱝᱵᱤᱫᱷᱟᱱ ᱨᱮ ᱡᱟᱦᱟᱸ ᱢᱮᱱᱟᱜ ᱟᱠᱟᱫ ᱵᱚᱱᱟ, ᱠᱷᱟᱥ ᱠᱟᱨᱛᱮ ᱥᱟᱱᱛᱟᱲ ᱠᱚᱣᱟᱜ ᱵᱟᱝ ᱠᱟᱱ ᱨᱮᱦᱚᱸ, ᱢᱤᱢᱤᱫᱴᱟᱝ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱱᱟᱜᱚᱨᱤᱠ ᱢᱮᱱᱟᱜ ᱵᱚᱱᱟ, ᱢᱤᱢᱤᱫᱴᱟᱝ ᱦᱚᱲᱟᱜ ᱠᱟᱱᱟ, ᱩᱱᱠᱩ ᱢᱩᱫᱽᱨᱮ ᱟᱵᱚ ᱦᱚᱸ ᱠᱟᱱᱟ ᱵᱚᱱ, ᱟᱵᱚᱣᱟᱜ ᱦᱚᱸ ᱠᱟᱱ ᱛᱟᱵᱚᱱᱟ᱾ ᱡᱮ ᱥᱚᱢᱟᱱᱚᱛᱟ ᱨᱮᱱᱟᱜ ᱡᱟᱦᱟᱸ ᱟᱹᱭᱫᱟᱹᱨ ᱵᱚᱱ ᱧᱮᱞᱟ, ᱥᱮ 14 ᱠᱷᱚᱱᱟᱜ 18 ᱦᱟᱹᱵᱤᱡ ᱛᱮ ᱥᱟᱶᱦᱟ ᱨᱮᱱᱟᱜ ᱟᱹᱭᱫᱟᱹᱨ ᱡᱟᱦᱟᱸ ᱠᱚ ᱮᱢ ᱟᱠᱟᱫ ᱵᱚᱱᱟ, ᱛᱚ ᱚᱱᱟ ᱨᱮᱱᱟᱜ ᱞᱟᱵᱷ ᱦᱚᱸ ᱟᱵᱚ ᱱᱤᱛᱚᱜ ᱩᱱᱟᱹᱜ ᱱᱟᱯᱟᱭ ᱛᱮ ᱵᱟᱵᱚᱱ ᱦᱟᱛᱟᱣ ᱫᱟᱲᱮᱭᱟᱜ ᱠᱟᱱᱟ, ᱥᱮ ᱟᱵᱚ ᱪᱮᱛᱟᱱ ᱨᱮ ᱡᱟᱦᱟᱸᱭ ᱡᱩᱫᱤ ᱠᱚ ᱨᱚᱲ ᱮᱫᱟ, ᱥᱮ ᱩᱱᱠᱩ ᱟᱵᱚ ᱚᱱᱟ ᱠᱚ ᱵᱟᱵᱚᱱ ᱨᱚᱲ ᱫᱟᱨᱟᱢ ᱫᱟᱲᱮᱭᱟᱜ ᱠᱟᱱᱟ᱾ ᱡᱮᱢᱚᱱ ᱦᱚᱭᱛᱳ ᱡᱩᱫᱤ ᱥᱟᱶᱦᱟ ᱨᱮᱱᱟᱜ ᱟᱹᱭᱫᱟᱹᱨᱤ ᱢᱚᱫᱽᱫᱷᱮ ᱨᱮ ᱡᱩᱫᱤ ᱵᱚᱱ ᱧᱮᱞᱟ, ᱡᱮᱢᱚᱱ ᱟᱨᱴᱤᱠᱮᱞ 16 ᱞᱮᱠᱟᱛᱮ ᱟᱵᱚ ᱨᱤᱡᱟᱨᱵᱷᱮᱥᱚᱱ ᱵᱚᱱ ᱧᱟᱢ ᱮᱫᱟ᱾ ᱡᱮ ᱱᱤᱛᱚᱜ ᱡᱟᱦᱟᱸ ᱢᱮᱱ ᱠᱚᱱᱴᱨᱳᱵᱷᱟᱨᱥᱤᱭᱟᱞ ᱨᱮᱱᱟᱜ ᱡᱩᱫᱤ ᱡᱤᱱᱤᱥ ᱵᱚᱱ ᱧᱮᱞᱟ ᱥᱮ ᱥᱟᱛᱟᱢ ᱵᱚᱱ ᱧᱮᱞᱟ, ᱮᱱᱠᱷᱟᱱ ᱚᱱᱟ ᱫᱚ ᱨᱤᱡᱟᱨᱵᱷᱮᱥᱚᱱ ᱪᱮᱛᱟᱱ ᱨᱮ ᱦᱩᱭᱩᱜ ᱠᱟᱱᱟ ᱟᱨ ᱮᱠ ᱛᱚ ᱡᱟᱹᱛᱤᱵᱟᱫ ᱪᱮᱛᱟᱱ ᱨᱮ ᱦᱩᱭᱩᱜ ᱠᱟᱱᱟ᱾ ᱛᱚ ᱨᱤᱡᱟᱨᱵᱷᱮᱥᱚᱱ ᱠᱟᱛᱷᱟ ᱪᱮᱛᱟᱱ ᱨᱮ ᱡᱩᱫᱤ ᱟᱵᱚ ᱪᱮᱛᱟᱱ ᱨᱮ ᱠᱩᱠᱞᱤ ᱨᱟᱠᱟᱵ ᱠᱟᱱᱟ ᱥᱮ ᱡᱟᱦᱟᱸᱭ ᱡᱩᱫᱤ ᱠᱚ ᱢᱮᱛᱟ ᱵᱚᱱ ᱠᱟᱱᱟ ᱥᱮ ᱡᱩᱣᱟᱹᱱ ᱴᱷᱮᱱ ᱦᱚᱸ ᱚᱱᱟ ᱠᱩᱠᱞᱤ ᱡᱩᱫᱤ ᱦᱩᱭᱩᱜ ᱠᱟᱱᱟ ᱥᱮ ᱦᱤᱡᱩᱜ ᱠᱟᱱᱟ, ᱛᱚ ᱚᱱᱟ ᱨᱮᱱᱟᱜ ᱟᱵᱚ ᱮᱱᱥᱟᱨ ᱥᱮ ᱨᱤᱯᱞᱟᱭ ᱞᱮᱠᱟᱛᱮ ᱮᱢ ᱞᱟᱹᱠᱛᱤ ᱠᱟᱱ ᱛᱟᱵᱚᱱᱟ᱾ ᱠᱟᱨᱚᱱ ᱟᱵᱚ ᱫᱚ ᱨᱤᱡᱟᱨᱵᱷᱮᱥᱚᱱ ᱫᱚ ᱦᱚᱲ ᱠᱚ ᱢᱮᱛᱟ ᱵᱚᱱᱟ ᱥᱮ ᱫᱤᱠᱩ ᱠᱚᱠᱚ ᱢᱮᱛᱟ ᱵᱚᱱᱟ, ᱮᱴᱟᱜ ᱡᱟᱹᱛ ᱨᱮᱱ ᱱᱚᱣᱟ ᱠᱚ ᱢᱮᱛᱟ ᱵᱚᱱᱟ ᱡᱮ ᱟᱵᱚ ᱫᱚ ᱨᱤᱡᱟᱨᱵᱷᱮᱥᱚᱱ ᱵᱚᱱ ᱧᱟᱢ ᱮᱫᱟ, ᱩᱱᱠᱩ ᱫᱚ ᱵᱟᱠᱚ ᱧᱟᱢ ᱮᱫᱟ᱾ ᱢᱮᱱᱠᱷᱟᱱ ᱤᱧᱟᱹᱜ ᱠᱩᱠᱞᱤ ᱫᱚ ᱱᱚᱰᱮ ᱠᱟᱱᱟ ᱡᱮ ᱚᱠᱚᱭ ᱨᱤᱡᱟᱨᱵᱷᱮᱥᱚᱱ ᱵᱟᱭ ᱧᱟᱢ ᱮᱫᱟᱭ? ᱡᱟᱦᱟᱸᱭ ᱟᱵᱚ SC, ST, OBC ᱠᱚ ᱵᱟᱵᱚᱱ ᱧᱟᱢᱮᱫ ᱜᱮᱭᱟ, ᱮᱱᱛᱮ ᱱᱚᱣᱟ ᱠᱚ ᱪᱷᱟᱰᱟ ᱠᱟᱛᱮ ᱡᱮᱱᱟᱨᱮᱞ ᱠᱮᱴᱟᱜᱚᱨᱤ ᱨᱮᱱ ᱦᱚᱸᱛᱚ ᱨᱤᱡᱟᱨᱵᱷᱮᱥᱚᱱ ᱠᱚ ᱧᱟᱢ ᱮᱫᱟ, ᱮᱱᱠᱷᱟᱱ ᱚᱱᱟ ᱠᱟᱛᱷᱟ ᱫᱚ ᱪᱮᱫᱟᱜ ᱟᱵᱚ ᱵᱟᱵᱚᱱ ᱨᱚᱲ ᱮᱫᱟ? ᱡᱮᱱᱟᱨᱮᱞ ᱠᱮᱴᱟᱜᱚᱨᱤ ᱫᱚ ᱡᱟᱦᱟᱸ EWS ᱠᱟᱱᱟ ᱠᱚ, ᱩᱱᱠᱩ ᱫᱚ ᱡᱮᱱᱟᱨᱮᱞ ᱠᱮᱴᱟᱜᱚᱨᱤ ᱨᱮᱱᱟᱜ ᱨᱤᱡᱟᱨᱵᱷᱮᱥᱚᱱ ᱠᱟᱱᱟ᱾ ᱟᱨᱦᱚᱸ ᱱᱚᱣᱟ ᱠᱟᱛᱷᱟ ᱦᱤᱡᱩᱜᱼᱟ ᱡᱮ ᱟᱵᱚ ᱡᱩᱫᱤ 100 ᱴᱟᱠᱟ ᱛᱮ ᱡᱩᱫᱤ ᱯᱷᱚᱨᱢ ᱵᱚᱱ ᱯᱷᱤᱞᱟᱯ ᱮᱫᱟ, ᱩᱱᱠᱩ ᱫᱚ 1000 ᱴᱟᱠᱟ ᱛᱮ ᱯᱷᱚᱨᱢ ᱠᱚ ᱯᱷᱤᱞᱟᱯᱟ, ᱡᱮ ᱟᱨᱛᱷᱤᱠ ᱞᱮᱠᱟᱛᱮ ᱩᱱᱠᱩ ᱦᱚᱸᱠᱚ ᱫᱩᱨᱵᱚᱞ ᱜᱮᱭᱟ᱾ ᱢᱮᱱᱠᱷᱟᱱ ᱥᱚᱝᱵᱤᱫᱷᱟᱱ ᱨᱮ ᱚᱠᱟ ᱨᱮᱦᱚᱸ ᱱᱚᱣᱟ ᱠᱟᱛᱷᱟ ᱚᱞ ᱵᱟᱹᱱᱩᱜᱼᱟ ᱡᱮ ᱟᱨᱛᱷᱤᱠ ᱞᱮᱠᱟᱛᱮ ᱟᱵᱚ ᱨᱤᱡᱟᱨᱵᱷᱮᱥᱚᱱ ᱠᱚ ᱮᱢᱟ ᱵᱚᱱ ᱠᱟᱱᱟ᱾ ᱨᱤᱡᱟᱨᱵᱷᱮᱥᱚᱱ ᱟᱵᱚ ᱡᱩᱫᱤ ᱵᱚᱱ ᱧᱟᱢ ᱮᱫᱟ ᱟᱨᱴᱤᱠᱮᱞ 16 ᱞᱮᱠᱟᱛᱮ, ᱮᱱᱠᱷᱟᱱ ᱫᱚ ᱥᱟᱶᱛᱟ ᱟᱨ ᱥᱮᱪᱮᱫ ᱨᱮᱱᱟᱜ ᱡᱟᱦᱟᱸ ᱛᱟᱭᱚᱢ ᱢᱮᱱᱟᱜ ᱵᱚᱱᱟ, ᱚᱱᱟ ᱨᱮᱱᱟᱜ ᱞᱟᱦᱟᱱᱛᱤ ᱞᱟᱹᱜᱤᱫ ᱛᱮ ᱟᱵᱚ ᱫᱚᱵᱚᱱ ᱧᱟᱢ ᱮᱫᱟ᱾ ᱛᱚ ᱚᱱᱟ ᱛᱟᱭᱚᱢ ᱵᱚᱱ ᱧᱮᱞᱟ ᱡᱮ ᱥᱚᱛᱚᱱᱛᱨᱚ ᱨᱮᱱᱟᱜ ᱡᱟᱦᱟᱸ ᱚᱫᱷᱤᱠᱟᱨ ᱥᱮ ᱯᱷᱩᱨᱜᱟᱹᱞ ᱨᱮᱱᱟᱜ ᱡᱟᱦᱟᱸ ᱟᱹᱭᱫᱟᱹᱨᱤ ᱵᱚᱱ ᱧᱟᱢ ᱮᱫᱟ, ᱟᱨᱴᱤᱠᱮᱞ 19 ᱥᱮ 19 ᱠᱷᱚᱱ 22 ᱦᱟᱹᱵᱤᱡ ᱛᱮ ᱡᱟᱦᱟᱸ ᱟᱨᱴᱤᱠᱮᱞ ᱠᱚ ᱢᱮᱱᱟᱜᱼᱟ, ᱟᱵᱚ ᱚᱱᱟ ᱟᱹᱭᱫᱟᱹᱨᱤ ᱵᱚᱱ ᱧᱟᱢ ᱮᱫᱟ᱾ ᱢᱮᱱᱠᱷᱟᱱ ᱚᱱᱟ ᱨᱮᱦᱚᱸ ᱱᱚᱣᱟ ᱛᱟᱞᱟ ᱨᱮᱜᱮ ᱨᱚᱲ ᱨᱮᱱᱟᱜ ᱡᱟᱦᱟᱸ ᱟᱹᱭᱫᱟᱹᱨᱤ ᱢᱮᱱᱟᱜ ᱛᱟᱵᱚᱱᱟ, ᱱᱚᱣᱟ ᱡᱷᱚᱛᱚ ᱠᱷᱚᱱ ᱢᱟᱨᱟᱝ ᱯᱟᱣᱟᱨ ᱠᱟᱱ ᱛᱟᱵᱚᱱᱟ, ᱥᱮ ᱡᱟᱦᱟᱸ ᱟᱵᱚ ᱪᱮᱛᱟᱱ ᱨᱮ ᱡᱩᱫᱤ ᱱᱟᱦᱟᱪᱟᱨ ᱦᱩᱭᱩᱜ ᱠᱟᱱᱟ, ᱚᱸᱰᱮ ᱟᱵᱚ ᱵᱚᱱ ᱨᱚᱲ ᱟᱵᱚᱱ᱾ ᱟᱵᱚ ᱠᱤᱱᱛᱩ ᱱᱚᱣᱟ ᱵᱚᱱ ᱧᱮᱞᱟ ᱡᱮ ᱥᱟᱱᱛᱟᱲ ᱠᱚᱣᱟᱜ ᱫᱚ ᱱᱚᱣᱟ ᱠᱟᱱ ᱛᱟᱵᱚᱱᱟ ᱡᱮ ᱥᱟᱦᱟᱣ ᱫᱟᱲᱮ ᱟᱹᱰᱤ ᱡᱳᱨ ᱢᱮᱱᱟᱜ ᱛᱟᱵᱚᱱᱟ᱾ ᱥᱟᱦᱟᱣ ᱫᱟᱲᱮ ᱢᱮᱱᱟᱜ ᱛᱟᱵᱚᱱ ᱠᱷᱟᱱ ᱫᱚ ᱡᱟᱦᱟᱸ ᱜᱮᱠᱚ ᱢᱟᱹᱱᱢᱤ ᱠᱚ ᱢᱮᱛᱟ ᱵᱚᱱ ᱠᱟᱱᱟ ᱥᱮ ᱵᱟᱹᱲᱤᱡ ᱦᱚᱸᱠᱚ ᱢᱮᱛᱟ ᱵᱚᱱ ᱠᱟᱱ ᱨᱮᱦᱚᱸ ᱟᱵᱚ ᱫᱚ ᱛᱷᱤᱨ ᱨᱮᱜᱮ ᱵᱚᱱ ᱛᱟᱦᱮᱱ ᱠᱟᱱᱟ᱾ ᱢᱮᱱᱠᱷᱟᱱ 19 ᱨᱮ ᱟᱵᱚ ᱱᱚᱣᱟ ᱥᱮᱬᱟ ᱫᱚᱨᱠᱟᱨ ᱠᱟᱱ ᱛᱟᱵᱚᱱᱟ᱾ ᱟᱵᱚ ᱵᱚᱱ ᱧᱮᱞᱟ ᱡᱮ 2020 ᱥᱮ 19-20 ᱨᱮ ᱡᱚᱠᱷᱚᱱ ᱞᱚᱠᱰᱟᱣᱩᱱ ᱡᱚᱠᱷᱚᱱ ᱦᱩᱭᱱᱟ, ᱥᱮ 2020 ᱨᱮᱱᱟᱜ ᱠᱷᱟᱥ ᱠᱟᱨᱛᱮ ᱡᱚᱠᱷᱚᱱ ᱠᱟᱛᱷᱟ ᱦᱤᱡᱩᱜᱼᱟ, ᱢᱤᱫᱴᱮᱱ ᱠᱮᱥ ᱦᱩᱭ ᱞᱮᱱᱟ ᱥᱩᱯᱨᱤᱢ ᱠᱳᱨᱴ ᱨᱮ᱾ ᱚᱱᱟ ᱫᱚ ᱱᱚᱣᱟ ᱦᱩᱭ ᱞᱮᱱᱟ, ᱡᱚᱠᱷᱚᱱ ᱥᱳᱥᱟᱞ ᱰᱤᱥᱴᱮᱱᱥ ᱨᱮᱱᱟᱜ ᱠᱟᱛᱷᱟ ᱦᱤᱡᱩᱜ ᱠᱟᱱ ᱛᱟᱦᱮᱸᱜᱼᱟ, ᱚᱸᱰᱮ ᱢᱤᱫᱴᱮᱱ ᱥᱤᱱᱤᱭᱟᱨ ᱮᱰᱵᱷᱳᱠᱮᱴ ᱮ ᱛᱟᱦᱮᱸ ᱠᱟᱱ ᱛᱟᱦᱮᱸᱜᱼᱟ, ᱩᱱᱤ ᱫᱚ ᱯᱨᱚᱥᱟᱱᱛ ᱵᱷᱩᱥᱚᱱ ᱧᱩᱛᱩᱢ ᱛᱟᱦᱮᱸ ᱠᱟᱱ ᱛᱟᱭᱟ᱾ ᱛᱚ ᱩᱱᱤ ᱡᱚᱠᱷᱚᱱ CJI ᱡᱚᱠᱷᱚᱱᱮ ᱧᱮᱞ ᱞᱮᱫᱮᱭᱟ ᱡᱮ ᱵᱟᱦᱨᱮ ᱨᱮ ᱱᱚᱝᱠᱟ ᱟᱹᱪᱩᱨ ᱵᱟᱲᱟᱜ ᱠᱟᱱ ᱛᱟᱦᱮᱸ, ᱩᱱᱤ ᱢᱤᱫᱴᱮᱱ ᱯᱷᱳᱴᱳ ᱛᱩᱞᱟᱹᱣ ᱠᱟᱛᱮ ᱥᱳᱥᱟᱞ ᱢᱤᱰᱤᱭᱟ ᱨᱮ ᱰᱟᱞᱟᱣ ᱞᱮᱫᱟᱭ, ᱴᱩᱭᱤᱴ ᱞᱮᱫᱟᱭ ᱡᱮ ᱢᱤᱫᱴᱮᱱ 50 ᱞᱟᱠᱷ ᱨᱮᱱᱟᱜ ᱜᱟᱹᱰᱤ ᱨᱮ ᱫᱮᱡ ᱠᱟᱛᱮ ᱥᱮ ᱵᱟᱭᱤᱠ ᱨᱮ ᱫᱮᱡ ᱠᱟᱛᱮ ᱱᱟᱜᱽᱯᱩᱨ ᱨᱟᱡᱽ ᱵᱷᱚᱵᱚᱱ ᱨᱮ ᱱᱩᱭ ᱟᱹᱪᱩᱨ ᱵᱟᱲᱟᱜ ᱠᱟᱱᱟ, ᱥᱳᱥᱟᱞ ᱰᱤᱥᱴᱮᱱᱥ ᱦᱚᱸ ᱵᱟᱹᱱᱩᱜ ᱛᱟᱭᱟ, ᱡᱟᱦᱟᱸ ᱨᱮ ᱥᱟᱫᱷᱟᱨᱚᱱ ᱢᱟᱹᱱᱢᱤ ᱞᱚᱠᱰᱟᱣᱩᱱ ᱨᱮ ᱱᱩᱱᱟᱹᱜ ᱠᱚ ᱥᱟᱯᱷᱟᱨ ᱮᱫᱟ᱾ ᱛᱚ ᱩᱱ ᱥᱚᱢᱚᱭ ᱩᱱᱤ ᱵᱤᱨᱩᱫᱽ ᱨᱮ ᱱᱚᱣᱟ ᱠᱮᱥ ᱦᱩᱭ ᱞᱮᱱᱟ ᱡᱮ ᱩᱱᱤ ᱥᱩᱯᱨᱤᱢ ᱠᱳᱨᱴ ᱨᱮᱱᱟᱜ ᱚᱵᱚᱢᱟᱱᱚᱱᱟᱭ ᱫᱟᱭ, ᱟᱨ ᱟᱡ ᱡᱟᱦᱟᱸ ᱥᱴᱮᱴᱢᱮᱱᱴ ᱛᱟᱦᱮᱸ ᱠᱟᱱ ᱛᱟᱭᱟ, ᱩᱱᱤ ᱚᱱᱟᱨᱮ ᱵᱚᱫᱞᱟᱣ ᱟᱹᱜᱩᱭ ᱢᱟᱭ, ᱟᱨ ᱵᱟᱝᱠᱷᱟᱱ ᱫᱚ ᱩᱱᱤ ᱤᱠᱟᱹᱭ ᱠᱚᱭ ᱢᱟᱭ᱾ ᱢᱮᱱᱠᱷᱟᱱ ᱩᱱᱤᱭᱟᱜ ᱚᱱᱟ ᱵᱟᱰᱟᱭ ᱛᱟᱦᱮᱸ ᱠᱟᱱ ᱛᱟᱭᱟ ᱡᱮ ᱤᱧᱟᱹᱜ ᱟᱹᱭᱫᱟᱹᱨᱤ ᱪᱮᱫ ᱠᱟᱱ ᱛᱤᱧᱟ, ᱥᱮ ᱤᱧ ᱛᱤᱱᱟᱹᱜ ᱦᱟᱹᱵᱤᱡ ᱤᱧ ᱨᱚᱲ ᱫᱟᱲᱮᱭᱟᱜᱼᱟ, ᱥᱮ ᱤᱧᱟᱹᱜ ᱨᱚᱲ ᱨᱮᱱᱟᱜ ᱡᱟᱦᱟᱸ ᱟᱹᱭᱫᱟᱹᱨᱤ ᱢᱮᱱᱟᱜ ᱛᱟᱭᱟ, ᱩᱱᱤ ᱫᱚ ᱚᱠᱚᱭ ᱦᱚᱸ ᱵᱟᱭ ᱨᱮᱡ ᱫᱟᱲᱮᱭᱟᱹᱧᱟᱭ᱾ ᱛᱚ ᱚᱱᱟ ᱞᱟᱹᱜᱤᱫ ᱛᱮᱜᱮ ᱩᱱᱤ ᱚᱱᱟ ᱠᱮᱥ ᱨᱮ ᱚᱸᱰᱮ ᱞᱟᱹᱭ ᱞᱮᱫᱟᱭ, ᱢᱟᱱᱮ ᱢᱮᱫ ᱨᱮ ᱢᱮᱫ ᱞᱟᱹᱭ ᱜᱟᱱᱚᱜᱼᱟ ᱡᱮ ᱥᱩᱯᱨᱤᱢ ᱠᱳᱨᱴ ᱨᱮᱱᱟᱜ ᱢᱮᱫ ᱨᱮ ᱢᱮᱫ ᱠᱚᱭᱚᱜ ᱠᱟᱛᱮ ᱡᱮ ᱤᱧ ᱡᱟᱦᱟᱸᱧ ᱞᱟᱹᱭ ᱠᱟᱫᱟ, ᱚᱱᱟ ᱡᱟᱦᱟᱸ ᱥᱴᱮᱴᱢᱮᱱᱴ ᱤᱧ ᱮᱢ ᱠᱟᱫᱟ, ᱚᱱᱟ ᱵᱷᱤᱛᱨᱤ ᱨᱮ ᱤᱧ ᱢᱤᱫᱴᱟᱝ ᱟᱹᱲᱟᱹ ᱥᱮ ᱢᱤᱫᱴᱟᱝ ᱥᱮᱱᱴᱮᱱᱥ ᱤᱧ ᱪᱮᱫ ᱦᱚᱸ ᱵᱟᱹᱧ ᱵᱚᱫᱚᱞᱟ᱾ ᱤᱧᱟᱹᱜ ᱯᱤᱪᱷᱚᱱ ᱨᱮ ᱡᱟᱦᱟᱸ ᱠᱮᱥ ᱦᱩᱭᱩᱜ ᱠᱟᱱᱟ ᱥᱮ ᱤᱧ ᱪᱮᱛᱟᱱ ᱨᱮ ᱡᱟᱦᱟᱸ ᱵᱤᱪᱟᱹᱨᱤᱭᱟᱹ ᱦᱩᱭᱩᱜ ᱠᱟᱱᱟ ᱥᱮ ᱵᱤᱪᱟᱹᱨ ᱦᱩᱭᱩᱜ ᱠᱟᱱᱟ, ᱚᱱᱟ ᱫᱚ ᱥᱩᱯᱨᱤᱢ ᱠᱳᱨᱴ ᱟᱜ, ᱚᱱᱟ ᱫᱚ ᱚᱠᱛᱚ ᱨᱮᱱᱟᱜ ᱵᱚᱨᱵᱟᱫ ᱜᱮ ᱠᱟᱱ ᱛᱟᱭᱟ᱾ ᱵᱚᱨᱵᱟᱫ ᱠᱟᱱ ᱠᱷᱟᱱ ᱢᱩᱪᱟᱹᱫ ᱨᱮ ᱯᱩᱨᱟᱹ ᱩᱱ ᱥᱚᱢᱚᱭ ᱵᱚᱱ ᱧᱮᱞᱟ ᱡᱮ ᱯᱩᱨᱟᱹ ᱵᱷᱟᱨᱚᱛ ᱫᱤᱥᱚᱢ ᱠᱚᱭᱚᱜ ᱠᱟᱛᱮ ᱠᱚ ᱛᱟᱦᱮᱸ ᱠᱟᱱᱟ ᱡᱮ ᱥᱩᱯᱨᱤᱢ ᱠᱳᱨᱴ ᱟᱜ ᱩᱱᱤᱭᱟᱜ ᱡᱟᱡᱽᱢᱮᱱᱴ ᱪᱮᱫ ᱦᱩᱭᱩᱜᱼᱟ, ᱨᱟᱭ ᱪᱮᱫ ᱦᱤᱡᱩᱜ ᱛᱟᱭᱟ᱾ ᱢᱮᱱᱠᱷᱟᱱ ᱢᱩᱪᱟᱹᱫ ᱨᱮ ᱱᱚᱣᱟ ᱧᱮᱞᱚᱜᱼᱟ ᱡᱮ ᱥᱩᱯᱨᱤᱢ ᱠᱳᱨᱴ ᱟᱭᱟᱜ ᱤᱡᱽᱡᱚᱛ ᱵᱟᱧᱪᱟᱣ ᱞᱟᱹᱜᱤᱫ ᱛᱮ ᱩᱱᱤ 1 ᱴᱟᱠᱟ ᱡᱚᱨᱤᱢᱟᱱᱟ ᱞᱮᱫᱮᱭᱟ ᱠᱚ᱾ ᱛᱚ ᱦᱚᱸᱜᱼᱚ ᱱᱚᱝᱠᱟ ᱟᱵᱚ ᱚᱱᱟ ᱠᱚ ᱠᱷᱚᱱ, ᱚᱱᱟ ᱠᱚ ᱡᱟᱦᱟᱸ ᱤᱱᱥᱤᱰᱮᱱᱴ ᱥᱮ ᱜᱷᱚᱴᱚᱱᱟ ᱦᱩᱭᱩᱜ ᱠᱟᱱᱟ, ᱚᱱᱟ ᱠᱚ ᱟᱵᱚ ᱥᱮᱬᱟ ᱫᱚᱨᱠᱟᱨ ᱠᱟᱱ ᱛᱟᱵᱚᱱᱟ ᱡᱮ ᱚᱠᱟ ᱞᱮᱠᱟᱛᱮ ᱟᱵᱚ ᱚᱱᱟ ᱟᱹᱭᱫᱟᱹᱨᱤ ᱵᱚᱱ ᱦᱟᱛᱟᱣᱟ ᱥᱮ ᱚᱱᱟ ᱨᱮᱱᱟᱜ ᱜᱚᱲᱚ ᱚᱠᱟ ᱞᱮᱠᱟ ᱛᱮᱵᱚᱱ ᱦᱟᱛᱟᱣ ᱫᱟᱲᱮᱭᱟᱜᱼᱟ᱾ ᱥᱳᱥᱚᱱ ᱵᱤᱨᱩᱫᱽ ᱨᱮᱦᱚᱸ ᱥᱮ ᱥᱟᱥᱚᱱ ᱵᱤᱨᱩᱫᱽ ᱨᱮᱦᱚᱸ ᱟᱵᱚ ᱡᱟᱦᱟᱸ ᱞᱮᱠᱟ ᱠᱚ ᱥᱟᱥᱚᱱ ᱵᱮᱱᱟ, ᱚᱱᱟ ᱞᱟᱹᱜᱤᱫ ᱛᱮᱦᱚᱸ ᱟᱵᱚ ᱴᱷᱮᱱ ᱟᱹᱭᱫᱟᱹᱨᱤ ᱢᱮᱱᱟᱜᱼᱟ, ᱥᱮ ᱟᱵᱚ ᱟᱯᱱᱟᱨᱟᱜ ᱫᱷᱚᱨᱚᱢ ᱥᱮ ᱯᱷᱩᱨᱜᱟᱹᱞ ᱞᱮᱠᱟᱛᱮ ᱟᱵᱚ ᱚᱱᱟ ᱵᱟᱪᱷᱟᱣ ᱠᱟᱛᱮ ᱚᱱᱟ ᱨᱮᱱᱟᱜ ᱠᱟᱞᱪᱟᱨ ᱵᱚᱱ ᱥᱟᱵ ᱫᱚᱦᱚ ᱫᱟᱲᱮᱭᱟᱜᱼᱟ, ᱚᱱᱟ ᱨᱮᱱᱟᱜ ᱟᱹᱭᱫᱟᱹᱨᱤ ᱠᱚ ᱮᱢ ᱠᱟᱜ ᱵᱚᱱᱟ᱾ ᱮᱱᱛᱮ ᱨᱮᱦᱚᱸ ᱟᱵᱚ ᱠᱤᱱᱛᱩ ᱚᱱᱟ ᱨᱮᱱᱟᱜ ᱞᱟᱵᱷ ᱥᱚᱴᱷᱤᱠ ᱥᱟᱺᱦᱤᱡ ᱫᱚ ᱵᱟᱵᱚᱱ ᱦᱟᱛᱟᱣ ᱫᱟᱲᱮᱭᱟᱜ ᱠᱟᱱᱟ᱾ ᱢᱮᱱᱠᱷᱟᱱ ᱡᱟᱦᱟᱸ ᱥᱟᱶᱦᱟ ᱥᱮ ᱥᱚᱢᱟᱱᱚᱛᱟ ᱨᱮᱱᱟᱜ ᱟᱹᱭᱫᱟᱹᱨ ᱨᱮᱱᱟᱜ ᱠᱟᱛᱷᱟ ᱡᱩᱫᱤ ᱦᱤᱡᱩᱜᱼᱟ, ᱟᱵᱚ ᱡᱩᱣᱟᱹᱱ ᱠᱚ ᱱᱤᱛᱚᱜ ᱵᱚᱱ ᱧᱮᱞ ᱠᱚᱣᱟ, ᱥᱟᱶᱦᱟ ᱨᱮᱱᱟᱜ ᱟᱹᱭᱫᱟᱹᱨ ᱡᱩᱫᱤ ᱠᱚ ᱯᱟᱸᱡᱟᱭᱮᱫᱟ, ᱚᱠᱟ ᱨᱮᱠᱚ ᱯᱟᱸᱡᱟᱭᱮᱫᱟ? ᱰᱤᱡᱮ ᱞᱟᱜᱽᱲᱮ ᱮᱱᱮᱡ ᱥᱮᱨᱮᱧ ᱟᱠᱷᱲᱟ ᱨᱮᱠᱚ ᱯᱟᱸᱡᱟᱭᱮᱫ ᱛᱟᱵᱚᱱᱟ᱾ ᱚᱠᱟᱨᱮ ᱚᱨᱠᱮᱥᱴᱟᱨ ᱦᱩᱭᱩᱜ ᱠᱟᱱᱟ, ᱚᱸᱰᱮ ᱠᱚᱲᱟ ᱠᱩᱲᱤ ᱢᱤᱫ ᱥᱟᱶ ᱛᱮᱠᱚ ᱮᱱᱮᱡ ᱠᱟᱱᱟ, ᱥᱟᱶᱦᱟ ᱨᱮᱱᱟᱜ ᱟᱹᱭᱫᱟᱹᱨ ᱫᱚ ᱚᱸᱰᱮ ᱠᱚ ᱯᱟᱸᱡᱟᱭᱮᱫ ᱛᱟᱵᱚᱱᱟ᱾ ᱛᱚ ᱚᱱᱟᱛᱮ ᱱᱚᱣᱟ ᱠᱚᱫᱚ ᱪᱤᱱᱛᱟᱹ ᱨᱮᱱᱟᱜ ᱠᱟᱛᱷᱟ ᱠᱟᱱᱟ᱾ ᱛᱚ ᱟᱵᱚ ᱴᱷᱮᱱ ᱡᱩᱫᱤ ᱟᱹᱭᱫᱟᱹᱨᱤ ᱨᱮᱱᱟᱜ ᱠᱟᱛᱷᱟ ᱦᱤᱡᱩᱜᱼᱟ ᱥᱮ ᱵᱟᱰᱟᱭ ᱨᱮᱱᱟᱜ ᱠᱟᱛᱷᱟ ᱦᱤᱡᱩᱜᱼᱟ, ᱚᱱᱟ ᱮᱱᱠᱷᱟᱱ ᱫᱚ ᱚᱱᱟ ᱫᱚ ᱥᱤᱠᱷᱱᱟᱹᱛᱚᱜ ᱦᱩᱭᱩᱜ ᱛᱟᱵᱚᱱᱟ᱾ ᱥᱤᱠᱷᱱᱟᱹᱛ ᱛᱟᱞᱟ ᱛᱮᱜᱮ ᱟᱵᱚ ᱟᱹᱭᱫᱟᱹᱨᱤ ᱵᱚᱱ ᱧᱟᱢ ᱫᱟᱲᱮᱭᱟᱜᱼᱟ ᱥᱮ ᱟᱹᱭᱫᱟᱹᱨᱤ ᱵᱚᱱ ᱵᱟᱰᱟᱭ ᱧᱟᱢ ᱫᱟᱲᱮᱭᱟᱜᱼᱟ᱾ ᱟᱨ ᱟᱹᱭᱫᱟᱹᱨᱤ ᱟᱵᱚ ᱵᱚᱱ ᱵᱟᱰᱟᱭ ᱧᱟᱢ ᱞᱮᱠᱷᱟᱱ ᱫᱚ ᱚᱱᱟ ᱨᱮᱱᱟᱜ ᱥᱟᱹᱦᱤ ᱤᱭᱩᱡᱽ ᱪᱮᱫ ᱞᱮᱠᱟ ᱛᱮᱵᱚᱱ ᱠᱚᱨᱟᱣᱟ, ᱚᱱᱟ ᱦᱩᱭ ᱫᱟᱲᱮᱭᱟᱜᱼᱟ᱾ ᱟᱨ ᱵᱟᱝᱠᱷᱟᱱ ᱫᱚ ᱡᱩᱫᱤ ᱵᱚᱱ ᱧᱮᱞᱟ, ᱱᱚᱜᱼᱚᱭ ᱡᱮᱧ ᱞᱟᱹᱭ ᱠᱮᱫᱟ ᱡᱮ ᱟᱵᱚ ᱥᱟᱱᱛᱟᱲᱟᱜ ᱫᱚ ᱥᱟᱦᱟᱣ ᱫᱟᱲᱮ ᱫᱚᱢᱮ ᱢᱮᱱᱟᱜᱼᱟ, ᱡᱟᱦᱟᱸ ᱛᱤᱱ ᱵᱷᱳᱨ ᱟᱵᱚᱣᱟᱜ ᱚᱱᱟ ᱰᱟᱸᱰᱟ ᱦᱟᱹᱵᱤᱡ ᱡᱩᱫᱤ ᱫᱟᱜ ᱦᱚᱸ ᱦᱤᱡᱩᱜ ᱠᱟᱱᱟ, ᱮᱱᱛᱮ ᱨᱮᱦᱚᱸ ᱟᱵᱚᱣᱟᱜ ᱫᱚ ᱞᱚᱲᱪᱚᱲ ᱫᱚ ᱵᱟᱹᱱᱩᱜ ᱛᱟᱵᱚᱱᱟ, ᱢᱟᱱᱮ ᱵᱚᱰᱟ ᱵᱤᱧ ᱞᱮᱠᱟ ᱢᱮᱱᱟᱜ ᱢᱮ ᱜᱮᱭᱟ᱾ ᱡᱟᱦᱟᱸ ᱛᱤᱱ ᱵᱷᱳᱨ ᱢᱩ ᱫᱷᱟᱹᱵᱤᱡ ᱟᱵᱚ ᱫᱟᱜ ᱥᱮᱴᱮᱨᱟᱵᱚᱱ ᱠᱟᱱᱟ ᱥᱮ ᱢᱮᱫ ᱡᱟᱦᱟᱸ ᱛᱤᱱ ᱵᱷᱳᱨ ᱵᱟᱝ ᱮᱥᱮᱫᱚᱜ ᱠᱟᱱᱟ, ᱩᱱ ᱦᱟᱹᱵᱤᱡ ᱫᱚ ᱟᱵᱚ ᱫᱚ ᱵᱟᱵᱚᱱ ᱪᱷᱟᱴᱯᱟᱴᱟᱜᱼᱟ ᱥᱮ ᱱᱤᱰᱤ ᱫᱚ ᱚᱱᱟ ᱫᱚ ᱵᱟᱵᱚᱱ ᱢᱚᱱᱮᱭᱮᱫᱟ᱾ ᱛᱚ ᱱᱤᱛᱚᱜ ᱫᱚ ᱱᱚᱣᱟ ᱚᱠᱛᱚ ᱥᱮᱴᱮᱨ ᱟᱠᱟᱱᱟ ᱡᱮ ᱰᱟᱸᱰᱟ ᱦᱟᱹᱵᱤᱡ ᱫᱟᱜ ᱦᱚᱸ ᱵᱟᱝ, ᱢᱩ ᱟᱨ ᱢᱚᱪᱟ ᱥᱮ ᱢᱮᱫ ᱦᱟᱹᱵᱤᱡ ᱫᱚ ᱫᱟᱜ ᱫᱚ ᱵᱟᱵᱚᱱ ᱦᱮᱡ ᱦᱚᱪᱚᱭᱟ᱾ ᱡᱟᱸᱜᱟ ᱦᱟᱹᱵᱤᱡ ᱦᱚᱸ ᱟᱵᱚ ᱡᱩᱫᱤ ᱫᱟᱜ ᱡᱩᱫᱤ ᱥᱮᱴᱮᱨ ᱟᱵᱚᱱ ᱠᱟᱱᱟ, ᱮᱱᱠᱷᱟᱱ ᱚᱸᱰᱮ ᱫᱚ ᱟᱵᱚ ᱫᱚ ᱥᱴᱨᱤᱠᱴᱞᱤ ᱢᱤᱫᱴᱮᱱ ᱥᱴᱮᱯ ᱦᱟᱛᱟᱣ ᱦᱩᱭ ᱟᱵᱚᱱᱟ᱾ ᱠᱟᱨᱮᱱᱴᱞᱤ ᱡᱟᱦᱟᱸ ᱱᱤᱛᱚᱜ ᱵᱚᱱ ᱧᱮᱞᱟ, ᱳᱰᱤᱥᱟ ᱨᱮᱱᱟᱜ ᱢᱤᱫᱴᱮᱱ ᱜᱷᱚᱴᱚᱱᱟ ᱵᱚᱱ ᱧᱮᱞᱟ ᱡᱮ ᱫᱚᱞᱤᱛ ᱪᱮᱛᱟᱱ ᱨᱮ ᱡᱟᱦᱟᱸ ᱱᱟᱦᱟᱪᱟᱨ ᱦᱩᱭᱱᱟ ᱥᱮ ᱰᱟᱝᱨᱤ ᱤᱫᱤ ᱞᱟᱹᱜᱤᱫ ᱛᱮ ᱩᱱᱠᱤᱱ ᱰᱟᱝᱨᱤ ᱞᱮᱠᱟ ᱠᱚ ᱠᱟᱴᱟ ᱦᱚᱪᱚ ᱠᱮᱫ ᱠᱤᱱᱟ ᱥᱮ ᱢᱚᱪᱟᱨᱮ ᱜᱷᱟᱥ ᱠᱚᱠᱚ ᱟᱡᱚᱣᱟᱜ ᱠᱤᱱᱟ ᱠᱚ᱾ ᱚᱱᱟ ᱪᱷᱟᱰᱟ ᱠᱟᱛᱮ ᱮᱰᱣᱟᱭ ᱤᱱᱥᱤᱰᱮᱱᱴ ᱡᱟᱦᱟᱸ ᱡᱟᱹᱛᱤᱵᱟᱫ ᱪᱮᱛᱟᱱ ᱨᱮ ᱡᱟᱦᱟᱸ ᱵᱚᱱ ᱧᱮᱞᱟ ᱡᱮ ᱚᱱᱟᱨᱮ ᱡᱟᱹᱛᱤ ᱩᱠᱩ ᱠᱷᱟᱹᱛᱤᱨ ᱩᱱᱠᱤᱱ ᱦᱚᱲᱟᱜ ᱡᱟᱸᱜᱟ ᱠᱚ ᱡᱟᱞ ᱦᱚᱪᱚᱭᱮ ᱠᱟᱱᱟ ᱠᱚ, ᱢᱩ ᱠᱚ ᱜᱚᱥᱲᱟᱣ ᱦᱚᱪᱚᱭᱮ ᱠᱟᱱᱟ᱾ ᱛᱚ ᱱᱚᱝᱠᱟᱱᱟᱜ ᱜᱷᱚᱴᱚᱱᱟ ᱟᱵᱚ ᱥᱟᱶᱛᱮ ᱵᱟᱝ ᱦᱩᱭᱩᱜᱼᱟ, ᱱᱚᱣᱟ ᱨᱮᱱᱟᱜ ᱠᱳᱱᱳ ᱜᱮᱨᱮᱱᱴᱤ ᱫᱚ ᱵᱟᱹᱱᱩᱜᱼᱟ᱾ ᱟᱵᱚ ᱡᱩᱫᱤ ᱱᱤᱛ ᱡᱩᱫᱤ ᱛᱷᱤᱨ ᱨᱮᱜᱮ ᱡᱩᱫᱤ ᱵᱚᱱ ᱛᱟᱦᱮᱱᱟ, ᱡᱩᱫᱤ ᱵᱟᱵᱚᱱ ᱨᱚᱲᱟ, ᱮᱱᱠᱷᱟᱱ ᱚᱱᱟ ᱫᱤᱱ ᱫᱚ ᱵᱟᱝ ᱥᱟᱺᱜᱤᱧ ᱨᱮ ᱢᱮᱱᱟᱜᱼᱟ ᱡᱮ ᱟᱵᱚ ᱥᱟᱶᱛᱮ ᱦᱚᱸ ᱚᱱᱟ ᱫᱚ ᱵᱟᱝ ᱦᱩᱭᱩᱜᱼᱟ᱾ ᱟᱨ ᱡᱟᱦᱟᱸ ᱱᱚᱣᱟ ᱥᱚᱢᱟᱱᱚᱛᱟ ᱟᱹᱭᱫᱟᱹᱨ ᱨᱮ ᱡᱟᱦᱟᱸ ᱨᱤᱡᱟᱨᱵᱷᱮᱥᱚᱱ ᱨᱮᱱᱟᱜ ᱠᱟᱛᱷᱟᱧ ᱞᱟᱹᱭ ᱠᱮᱫᱟ, ᱟᱵᱚ ᱡᱩᱫᱤ ᱱᱤᱛ ᱠᱷᱚᱱ ᱜᱮ ᱚᱱᱟ ᱨᱮᱱᱟᱜ ᱥᱟᱯᱲᱟᱣ ᱡᱩᱫᱤ ᱵᱟᱝ ᱛᱟᱦᱮᱱ ᱛᱟᱵᱚᱱᱟ, ᱥᱮ ᱱᱤᱛᱚᱜ ᱡᱟᱦᱟᱸ ᱞᱮᱠᱟ ᱟᱵᱚ ᱵᱤᱨᱩᱫ ᱨᱮ ᱡᱟᱦᱟᱸ ᱞᱮᱠᱟ ᱠᱟᱛᱷᱟ ᱨᱚᱲ ᱥᱮ ᱠᱟᱛᱷᱟ ᱪᱟᱞᱟᱜ ᱠᱟᱱᱟ ᱥᱮᱵᱚᱱ ᱟᱸᱡᱚᱢ ᱮᱫᱟ, ᱱᱚᱣᱟ ᱨᱮᱱᱟᱜ ᱡᱟᱦᱟᱸ ᱥᱴᱮᱯ ᱡᱩᱫᱤ ᱵᱟᱵᱚᱱ ᱦᱟᱛᱟᱣᱟ, ᱮᱱᱠᱷᱟᱱ ᱫᱚ ᱚᱱᱟ ᱫᱤᱱ ᱦᱚᱸ ᱟᱹᱰᱤ ᱥᱟᱺᱜᱤᱧ ᱨᱮᱫᱚ ᱵᱟᱹᱱᱩᱜᱼᱟ ᱡᱮ ᱟᱵᱚ ᱴᱷᱮᱱ ᱫᱚ ᱱᱚᱣᱟ ᱨᱤᱡᱟᱨᱵᱷᱮᱥᱚᱱ ᱦᱚᱸ ᱵᱟᱝ ᱛᱟᱦᱮᱱᱟ᱾ ᱠᱟᱨᱚᱱ ᱟᱵᱚ ᱴᱷᱮᱱ ᱫᱚ ᱚᱱᱟ ᱵᱟᱰᱟᱭ ᱜᱮ ᱵᱟᱹᱱᱩᱜᱼᱟ ᱡᱮ ᱚᱠᱟ ᱞᱮᱠᱟ ᱛᱮᱵᱚᱱ ᱦᱟᱛᱟᱣᱟ ᱥᱮ ᱪᱮᱫ ᱞᱮᱠᱟ ᱛᱮᱵᱚᱱ ᱞᱟᱹᱭᱟ ᱥᱮ ᱚᱱᱟ ᱵᱤᱨᱩᱫᱽ ᱨᱮ ᱪᱮᱫ ᱞᱮᱠᱟ ᱛᱮᱵᱚᱱ ᱨᱚᱲᱟ᱾ ᱛᱚ ᱱᱚᱜᱼᱚᱭ ᱤᱧᱟᱹᱜ ᱴᱚᱯᱤᱠ ᱨᱮᱱᱟᱜ ᱡᱟᱦᱟᱸ ᱜᱟᱞᱢᱟᱨᱟᱣ ᱥᱮ ᱥᱟᱛᱟᱢ ᱛᱟᱦᱮᱸ ᱠᱟᱱᱟ, ᱚᱱᱟ ᱫᱚ ᱱᱤᱱ ᱦᱟᱹᱵᱤᱡ ᱜᱮ ᱥᱮ ᱱᱤᱛ ᱦᱟᱹᱵᱤᱡ ᱜᱮ, ᱟᱨ ᱱᱚᱰᱮ ᱜᱮ ᱤᱧᱟᱹᱜ ᱫᱚ ᱢᱩᱪᱟᱹᱫᱚᱜ ᱠᱟᱱᱟ᱾ ᱟᱨ ᱫᱚᱲᱦᱟ ᱠᱟᱨᱛᱮ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱟᱭᱢᱟ ᱥᱟᱨᱦᱟᱣ ᱢᱤᱥ ᱠᱮᱢᱤᱞᱤᱭᱟ ᱢᱩᱨᱢᱩ, ᱟᱡᱟᱜ ᱥᱟᱛᱟᱢ ᱤᱫᱤ ᱠᱟᱛᱮ ᱟᱹᱰᱤ ᱵᱤᱥᱛᱟᱨ ᱛᱮ ᱞᱟᱹᱭᱟᱫ ᱵᱚᱱᱟᱭ, ᱟᱹᱰᱤ ᱥᱟᱢᱮᱞᱟᱭ ᱛᱮ ᱞᱟᱹᱭᱟᱫ ᱵᱚᱱᱟᱭ᱾ ᱛᱚ ᱱᱤᱛᱚᱜ ᱫᱚ ᱟᱵᱚᱨᱮᱱ ᱢᱟᱹᱱᱟᱱ ᱯᱮᱲᱟ ᱠᱚ ᱢᱮᱱᱟᱜ ᱠᱚᱣᱟ, ᱩᱱᱠᱩ ᱦᱚᱸ ᱢᱤᱫ ᱵᱟᱨ ᱠᱟᱛᱷᱟ ᱵᱚᱱ ᱞᱟᱹᱭ ᱦᱚᱪᱚ ᱠᱚᱣᱟ, ᱥᱟᱶᱛᱮ ᱟᱹᱰᱤᱜᱟᱱ ᱚᱱᱚᱬᱦᱮ ᱯᱟᱲᱦᱟᱣ ᱞᱟᱹᱜᱤᱫ ᱢᱮᱱᱟᱜ ᱠᱚ ᱛᱟᱵᱚᱱᱟ᱾ ᱛᱚ ᱱᱤᱛᱚᱜ ᱟᱵᱚᱨᱮᱱ ᱢᱟᱹᱱᱟᱱ ᱯᱮᱲᱟ ᱠᱚ ᱢᱮᱱᱟᱜ ᱠᱚᱣᱟ᱾ ᱱᱤᱛᱚᱜ ᱤᱧ ᱢᱤᱫ ᱵᱟᱨ ᱠᱟᱛᱷᱟ ᱠᱷᱟᱴᱚ ᱢᱟᱪᱷᱟᱛᱮ ᱞᱟᱹᱭ ᱞᱟᱹᱜᱤᱫ ᱤᱧ ᱫᱮᱞᱟᱣᱟᱭᱟ Mister Madan Mohan Soren, Senior Vice President, ᱟᱭᱥᱣᱟ᱾ ᱟᱢ ᱛᱮᱦᱮᱧᱟᱜ ᱦᱩᱞ ᱢᱟᱦᱟ ᱵᱟᱵᱚᱛ ᱠᱷᱟᱴᱚ ᱢᱟᱪᱷᱟᱛᱮᱢ ᱞᱟᱹᱭ ᱟᱵᱚᱱᱟ ᱜᱚᱢᱠᱮ, ᱢᱟ ᱛᱚᱵᱮ᱾ ᱯᱟᱞᱮᱫ ᱡᱚᱲᱟᱣ ᱵᱟᱹᱱᱩᱜ ᱟᱠᱟᱫᱮᱭᱟ᱾ ᱢᱮᱱᱟᱭ ᱜᱮᱭᱟ, ᱢᱮᱱᱟᱭ ᱜᱮᱭᱟ᱾ ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ, ᱛᱮᱦᱮᱧᱟᱜ ᱦᱩᱞ ᱢᱟᱦᱟ ᱵᱟᱵᱚᱛ ᱠᱷᱟᱴᱚ ᱢᱟᱪᱷᱟᱛᱮ ᱢᱤᱫ ᱵᱟᱨ ᱠᱟᱛᱷᱟ ᱞᱟᱹᱭ ᱟᱵᱚᱱ ᱢᱮ᱾ ᱯᱟᱞᱮ ᱡᱟᱦᱟᱱᱟᱜ ᱠᱟᱹᱢᱤ ᱨᱮ ᱢᱮᱱᱟᱭᱟ, ᱛᱚ ᱢᱟᱲᱟᱝ ᱥᱮᱫ ᱟᱨᱦᱚᱸ ᱢᱮᱱᱟᱜ ᱠᱚ ᱛᱟᱵᱚᱱᱟ ᱟᱵᱚᱨᱮᱱ ᱯᱮᱲᱟ ᱠᱚ᱾ ᱱᱤᱛᱚᱜ ᱤᱧ ᱱᱮᱣᱛᱟᱭᱮᱭᱟ Mister Kade Soren, Deputy Director, Kalinga Institute of Social Science, KISS, Deemed to be University. ᱜᱚᱢᱠᱮ, ᱟᱢ ᱢᱤᱫ ᱵᱟᱨ ᱠᱟᱛᱷᱟ ᱛᱮᱦᱮᱧᱟᱜ ᱦᱩᱞ ᱢᱟᱦᱟ ᱵᱟᱵᱚᱛ ᱛᱮᱢ ᱞᱟᱹᱭ ᱟᱵᱚᱱᱟ ᱠᱷᱟᱴᱚ ᱢᱟᱪᱷᱟᱛᱮ᱾ ᱦᱮᱞᱳ᱾ ᱟᱸᱡᱚᱢᱚᱜ ᱠᱟᱱᱟ ᱜᱚᱢᱠᱮ? ᱟᱸᱡᱚᱢᱚᱜ ᱠᱟᱱᱟ᱾ ᱴᱷᱤᱠ ᱜᱮᱭᱟ᱾ ᱦᱳᱭ᱾ ᱛᱚ ᱛᱮᱦᱮᱧ ᱥᱤᱫᱩ ᱠᱟᱹᱱᱦᱩ ᱦᱩᱞ ᱢᱟᱦᱟ ᱨᱮ ᱡᱩᱣᱟᱹᱱ ᱚᱱᱚᱞᱤᱭᱟᱹ ᱜᱟᱶᱛᱟ ᱯᱟᱦᱴᱟ ᱥᱮᱱ ᱠᱷᱚᱱ ᱚᱱᱞᱟᱭᱤᱱ ᱤᱱᱴᱟᱨᱱᱮᱥᱱᱟᱞ ᱠᱚᱱᱯᱷᱟᱨᱮᱱᱥ ᱚᱨᱜᱟᱱᱟᱭᱤᱡᱽ ᱟᱠᱟᱱᱟ, ᱚᱱᱟᱨᱮ ᱤᱧ ᱦᱚᱸ ᱨᱚᱲ ᱨᱮᱱᱟᱜ ᱫᱟᱣ ᱤᱧ ᱧᱟᱢ ᱟᱠᱟᱫ᱾ ᱚᱱᱟ ᱞᱟᱹᱜᱤᱫ ᱛᱮ ᱡᱩᱣᱟᱹᱱ ᱚᱱᱚᱞᱤᱭᱟᱹ ᱨᱤᱱᱤᱡ ᱥᱮᱠᱨᱮᱴᱟᱨᱤ ᱡᱟᱦᱟᱸᱭ ᱪᱮ ᱢᱤᱥ ᱚᱧᱡᱚᱞᱤ ᱠᱤᱥᱠᱩ ᱠᱟᱱᱟᱭ, ᱩᱱᱤ ᱦᱚᱸ ᱟᱹᱰᱤ ᱜᱩᱱᱢᱟᱱ ᱥᱟᱨᱦᱟᱣ᱾ ᱚᱱᱟ ᱥᱟᱶ ᱥᱟᱶᱛᱮ ᱡᱟᱦᱟᱸ ᱛᱤᱱᱟᱹᱜ ᱱᱚᱰᱮ ᱯᱮᱲᱟ ᱠᱚ ᱥᱮᱴᱮᱨ ᱟᱠᱟᱱᱟ ᱠᱚ, ᱩᱱᱠᱩ ᱦᱚᱸ ᱥᱟᱱᱟᱢ ᱠᱚ ᱟᱹᱰᱤ ᱟᱹᱰᱤ ᱡᱚᱦᱟᱨ ᱤᱧ ᱯᱟᱥᱴᱟ ᱥᱮᱱ ᱠᱷᱚᱱ᱾ ᱱᱚᱣᱟ ᱦᱩᱞ ᱢᱟᱦᱟ ᱵᱤᱥᱚᱭ ᱛᱮ ᱡᱟᱦᱟᱸ ᱛᱮᱦᱮᱧᱟᱜ ᱛᱷᱤᱢ ᱠᱟᱱᱟ, ᱡᱟᱦᱟᱸ Hul Spirit, Youth Leadership, Voice of Resistance, Identity and Transformation᱾ ᱛᱚ ᱱᱚᱣᱟ ᱤᱫᱤ ᱠᱟᱛᱮ ᱵᱟᱨᱭᱟ ᱯᱮᱭᱟ ᱠᱟᱛᱷᱟ ᱨᱚᱲ ᱠᱟᱛᱮ ᱤᱧ ᱠᱟᱛᱷᱟ ᱱᱚᱰᱮᱧ ᱫᱚᱦᱚᱭᱟ᱾ ᱡᱚᱛᱚ ᱠᱷᱚᱱ ᱮᱛᱚᱦᱚᱵ ᱨᱮ ᱟᱵᱚ ᱱᱚᱣᱟ ᱵᱟᱲᱟᱭ ᱛᱮ ᱞᱟᱹᱠᱛᱤ ᱠᱟᱱᱟ ᱡᱮ ᱡᱟᱦᱟᱸ ᱱᱚᱣᱟ ᱦᱩᱞ ᱦᱩᱭᱮᱱᱟ, ᱦᱩᱞ ᱫᱷᱟᱹᱵᱤᱡ ᱛᱮ ᱪᱮᱫᱟᱜ ᱵᱚᱱ ᱥᱮᱴᱮᱨᱮᱱᱟ, ᱚᱱᱟ ᱨᱮᱱᱟᱝ ᱠᱟᱛᱷᱟ ᱠᱟᱹᱴᱤᱡ ᱛᱷᱚᱲᱟᱧ ᱞᱟᱹᱭ ᱥᱚᱫᱚᱨ ᱧᱚᱜᱟ᱾ ᱡᱚᱛᱚ ᱠᱷᱚᱱ ᱮᱛᱚᱦᱚᱵ ᱨᱮ ᱚᱱᱟ ᱞᱟᱹᱭ ᱥᱟᱱᱟᱧ ᱠᱟᱱᱟ ᱡᱮ ᱱᱚᱣᱟ ᱡᱚᱛᱚ ᱠᱟᱛᱷᱟ ᱤᱭᱩᱨᱳᱯ ᱠᱷᱚᱱ ᱮᱦᱚᱵ ᱟᱠᱟᱱᱟ᱾ ᱤᱭᱩᱨᱳᱯ ᱠᱷᱚᱱ ᱮᱦᱚᱵ ᱟᱠᱟᱱᱟ᱾ ᱤᱭᱩᱨᱳᱯ ᱨᱮ ᱡᱚᱠᱷᱚᱱ ᱵᱟᱨᱭᱟ, ᱢᱟᱱᱮ, ᱚᱸᱰᱮ ᱢᱟ ᱠᱷᱨᱤᱥᱴᱟᱱ ᱫᱷᱚᱨᱚᱢ ᱠᱚ ᱢᱟᱱᱟᱣ ᱛᱟᱦᱮᱸᱫ ᱠᱚ, ᱚᱱᱟ ᱠᱷᱨᱤᱥᱴᱟᱱ ᱫᱷᱚᱨᱚᱢ ᱨᱮ ᱟᱹᱰᱤ ᱜᱚᱴᱟᱝ ᱞᱟᱹᱲᱦᱟᱹᱭ ᱪᱟᱞᱟᱜ ᱠᱟᱱ ᱛᱟᱦᱮᱸᱫ, ᱟᱹᱰᱤ ᱜᱚᱴᱟᱝ ᱞᱟᱹᱲᱦᱟᱹᱭ ᱪᱟᱞᱟᱜ ᱠᱟᱱ ᱛᱟᱦᱮᱸᱫ᱾ ᱞᱟᱹᱲᱦᱟᱹᱭ ᱫᱚ ᱪᱮᱫᱟᱜ ᱠᱟᱱᱟ ᱡᱮ ᱱᱟᱣᱟ ᱢᱤᱫᱴᱟᱝ ᱯᱷᱚᱨᱢ ᱠᱚ ᱟᱹᱜᱩ ᱟᱠᱟᱫ ᱛᱟᱦᱮᱸᱫ, ᱚᱱᱟ ᱯᱷᱚᱨᱢ ᱫᱚ ᱦᱩᱭᱩᱜ ᱠᱟᱱᱟ ᱡᱮ ᱠᱮᱛᱷᱚᱞᱤᱠ ᱟᱨ ᱯᱨᱚᱴᱮᱥᱴᱮᱱᱴ᱾ ᱮᱱᱠᱷᱟᱱ ᱩᱱᱠᱩ ᱛᱟᱞᱟᱨᱮ ᱟᱹᱰᱤ ᱜᱟᱱ ᱞᱟᱹᱲᱦᱟᱹᱭ ᱪᱟᱞᱟᱜ ᱠᱟᱱᱟ᱾ ᱮᱱᱠᱷᱟᱱ ᱡᱟᱦᱟᱸ ᱪᱮ ᱠᱮᱛᱷᱚᱞᱤᱠ ᱠᱚ ᱛᱟᱦᱮᱸ ᱠᱟᱱᱟ, ᱩᱱᱠᱩ ᱫᱚ ᱢᱟᱨᱮ ᱫᱷᱟᱨᱟ ᱠᱚ ᱛᱟᱦᱮᱸ ᱠᱟᱱᱟ, ᱡᱟᱦᱟᱸ ᱯᱨᱚᱴᱮᱥᱴᱮᱱᱴ ᱠᱚ ᱛᱟᱦᱮᱸ ᱠᱟᱱᱟ, ᱩᱱᱠᱩ ᱫᱚ ᱚᱱᱟ ᱵᱚᱸᱜᱟ ᱵᱩᱨᱩ ᱪᱮᱫ ᱞᱮᱠᱟ ᱵᱚᱱ ᱢᱟᱱᱟᱣᱟ, ᱚᱱᱟ ᱦᱤᱥᱟᱹᱵ ᱛᱮ ᱟᱠᱚᱣᱟᱜ ᱴᱮᱨᱤᱴᱚᱨᱤ ᱠᱚ ᱵᱟᱲᱦᱟᱣᱮᱫ ᱛᱟᱦᱮᱸᱫ ᱠᱚ, ᱟᱠᱚᱣᱟᱜ ᱡᱟᱭᱜᱟ ᱠᱚ ᱵᱟᱲᱦᱟᱣᱮᱫ ᱛᱟᱦᱮᱸᱫ ᱠᱚ᱾ ᱡᱚᱛᱚ ᱠᱷᱚᱱ ᱮᱛᱚᱦᱚᱵ ᱨᱮ ᱯᱚᱨᱪᱩᱜᱟᱞ, ᱵᱟᱠᱷᱟᱱ ᱤᱴᱞᱤ, ᱵᱟᱠᱷᱟᱱ ᱯᱷᱨᱟᱱᱥ, ᱵᱟᱠᱷᱟᱱ ᱥᱯᱮᱱ, ᱱᱩᱠᱩ ᱪᱮᱫ ᱠᱚ ᱪᱮᱠᱟ ᱠᱮᱜᱼᱟ ᱠᱚ? ᱱᱩᱠᱩ ᱠᱚ ᱢᱮᱱᱮᱜᱼᱟ ᱡᱮ ᱟᱵᱚ ᱫᱚᱨᱭᱟ ᱦᱚᱨᱛᱮ ᱮᱴᱟᱜ ᱮᱴᱟᱜ ᱡᱟᱭᱜᱟ ᱡᱟᱦᱟᱸ ᱢᱮᱱᱟᱜᱼᱟ, ᱚᱱᱟ ᱡᱟᱭᱜᱟ ᱵᱚᱱ ᱪᱟᱞᱟᱜᱼᱟ, ᱚᱱᱟ ᱡᱟᱭᱜᱟ ᱨᱮ ᱡᱟᱦᱟᱱᱟᱜ ᱛᱟᱦᱮᱱᱟ, ᱚᱱᱟ ᱠᱚᱵᱚᱱ ᱟᱹᱭᱫᱟᱹᱨᱤᱭᱟ, ᱟᱵᱚ ᱵᱚᱱ ᱴᱨᱮᱰ ᱟᱵᱚᱱ, ᱴᱨᱮᱰ ᱠᱟᱛᱮ ᱮᱱᱠᱷᱟᱱ ᱟᱵᱚ ᱫᱤᱥᱚᱢ ᱨᱮ ᱠᱤᱪᱷᱤ ᱴᱟᱠᱟ ᱯᱩᱭᱥᱟᱹ ᱟᱨᱡᱟᱣ ᱞᱟᱹᱜᱤᱫ ᱛᱮ ᱪᱮᱫ ᱚᱥᱩᱵᱤᱫᱷᱟ ᱦᱚᱸ ᱵᱟᱭ ᱦᱩᱭᱩᱜᱼᱟ᱾ ᱛᱚ ᱚᱱᱟ ᱞᱟᱹᱜᱤᱫ ᱛᱮ ᱡᱚᱛᱚ ᱠᱷᱚᱱ ᱮᱛᱚᱦᱚᱵ ᱨᱮ ᱰᱟᱪ ᱤᱥᱴ ᱤᱱᱰᱤᱭᱟ ᱠᱳᱢᱯᱟᱱᱤ ᱠᱚ ᱛᱮᱭᱟᱨ ᱠᱮᱜᱼᱟ ᱠᱚ, ᱵᱨᱤᱴᱤᱥ ᱤᱥᱴ ᱤᱱᱰᱤᱭᱟ ᱠᱳᱢᱯᱟᱱᱤ ᱠᱚ ᱛᱮᱭᱟᱨ ᱠᱮᱜᱼᱟ᱾ ᱵᱨᱤᱴᱤᱥ ᱤᱥᱴ ᱤᱱᱰᱤᱭᱟ ᱠᱳᱢᱯᱟᱱᱤ 1600 ᱢᱚᱥᱤᱦᱟ ᱨᱮᱠᱚ ᱛᱮᱭᱟᱨ ᱠᱮᱜᱼᱟ ᱠᱚ, ᱢᱟᱱᱮ 31 ᱰᱤᱥᱮᱢᱵᱚᱨ 1600 ᱢᱚᱥᱤᱦᱟ ᱨᱮᱠᱚ ᱛᱮᱭᱟᱨ ᱠᱮᱜᱼᱟ ᱠᱚ᱾ ᱛᱮᱭᱟᱨ ᱠᱟᱛᱮ ᱩᱱᱠᱩ ᱦᱟᱱᱛᱮ ᱱᱟᱛᱮ ᱚᱱᱟ ᱠᱷᱚᱡᱽ ᱨᱮ ᱢᱮᱱᱟᱜ ᱠᱚᱣᱟ ᱡᱮ ᱚᱠᱚᱭ ᱚᱠᱟ ᱱᱟᱣᱟ ᱱᱟᱣᱟ ᱞᱮᱱᱰ ᱠᱚ ᱧᱟᱢᱮᱜᱼᱟ ᱠᱚ, ᱚᱱᱟ ᱞᱮᱱᱰ ᱨᱮ ᱛᱤᱱᱟᱹᱜ ᱪᱮᱫ ᱨᱤᱥᱳᱨᱥᱮᱥ ᱢᱮᱱᱟᱜᱼᱟ, ᱪᱮᱫ ᱵᱟᱭ ᱨᱤᱥᱳᱨᱥᱮᱥ ᱢᱮᱱᱟᱜᱼᱟ᱾ ᱛᱚ ᱦᱟᱱᱛᱮ ᱱᱟᱛᱮ ᱠᱚ ᱫᱟᱬᱟ ᱵᱟᱲᱟᱭ ᱠᱟᱱ ᱛᱟᱦᱮᱸᱫ ᱠᱚ᱾ ᱚᱱᱟ ᱫᱟᱬᱟ ᱵᱟᱲᱟ ᱴᱟᱭᱤᱢ ᱨᱮ ᱢᱤᱫᱴᱟᱝ ᱡᱟᱦᱟᱡᱽ ᱨᱮᱠᱚ ᱚᱞ ᱞᱮᱫ ᱛᱟᱦᱮᱸᱫ ᱠᱚ ᱢᱤᱫᱴᱟᱝ ᱠᱟᱛᱷᱟ, ᱚᱱᱟ ᱠᱚ ᱚᱞ ᱞᱮᱫ ᱛᱟᱦᱮᱸᱫ ᱠᱚ, "An empire on which the sun never sets." ᱢᱟᱱᱮ ᱢᱮᱱᱟ ᱠᱚ ᱚᱱᱠᱟᱱᱟᱜ ᱨᱟᱡᱽ ᱠᱟᱱᱟ ᱱᱚᱣᱟ, ᱚᱱᱠᱟᱱᱟᱜ ᱜᱨᱮᱴ ᱵᱨᱤᱴᱮᱱ ᱚᱱᱠᱟᱱᱟᱜ ᱡᱟᱭᱜᱟ ᱠᱟᱱᱟ ᱡᱟᱦᱟᱸ ᱪᱮ, ᱡᱟᱦᱟᱸ ᱨᱮᱱᱟᱝ ᱨᱟᱡᱽ ᱨᱮ ᱚᱠᱟ ᱨᱮᱦᱚᱸ ᱢᱟᱱᱮ ᱪᱟᱸᱫᱚ ᱵᱟᱭ ᱦᱟᱹᱥᱩᱨᱚᱜ ᱛᱟᱦᱮᱸᱫ᱾ ᱛᱚ ᱱᱩᱠᱩ ᱟᱢᱮᱨᱤᱠᱟ ᱨᱮ ᱢᱮᱱᱟᱜ ᱠᱚ ᱛᱟᱦᱮᱸᱫ, ᱱᱩᱠᱩ ᱢᱟᱱᱮ ᱚᱥᱴᱨᱮᱞᱤᱭᱟ ᱨᱮ ᱢᱮᱱᱟᱜ ᱠᱚ ᱛᱟᱦᱮᱸᱫ, ᱱᱩᱠᱩ ᱟᱯᱷᱨᱤᱠᱟ ᱨᱮ ᱢᱮᱱᱟᱜ ᱠᱚᱣᱟ, ᱱᱩᱠᱩ ᱮᱥᱤᱭᱟ ᱨᱮ ᱢᱮᱱᱟᱜ ᱠᱚ ᱛᱟᱦᱮᱸᱫ, ᱱᱩᱠᱩ ᱚᱱᱟ ᱵᱟᱫ ᱛᱮ ᱞᱟᱥᱴ ᱨᱮ ᱢᱟᱱᱮ 1608 ᱨᱮ ᱢᱟᱱᱮ ᱱᱩᱠᱩ ᱠᱚ ᱥᱮᱴᱮᱨᱱᱟ ᱤᱱᱰᱤᱭᱟ᱾ ᱤᱱᱰᱤᱭᱟ ᱠᱚ ᱥᱮᱴᱮᱨᱱᱟ, ᱛᱟᱭᱱᱚᱢ 1690 ᱨᱮ ᱱᱩᱠᱩ ᱤᱥᱴ ᱤᱱᱰᱤᱭᱟ ᱠᱳᱢᱯᱟᱱᱤ ᱠᱚ ᱵᱮᱱᱟᱣ ᱠᱮᱜᱼᱟ ᱱᱚᱰᱮ ᱤᱱᱰᱤᱭᱟ ᱨᱮ᱾ ᱮᱱᱠᱷᱟᱱ ᱩᱱ ᱡᱚᱦᱚᱜ ᱫᱷᱟᱹᱵᱤᱡ ᱛᱮ 1690 ᱠᱷᱚᱱᱟᱜ ᱢᱟᱱᱮ ᱟᱹᱰᱤ ᱫᱤᱱ ᱫᱷᱟᱹᱵᱤᱡ ᱛᱮ ᱱᱩᱠᱩ ᱠᱚ ᱛᱟᱺᱜᱤ ᱟᱠᱟᱫ ᱠᱚ ᱪᱮᱫ ᱞᱮᱠᱟ ᱦᱩᱭᱩᱜᱼᱟ, ᱪᱮᱫ ᱞᱮᱠᱟ ᱵᱟᱝᱟ᱾ ᱮᱱᱠᱷᱟᱱ ᱱᱚᱣᱟ ᱵᱟᱹᱭ ᱵᱟᱹᱭ ᱛᱮ ᱡᱟᱦᱟᱸ ᱨᱟᱡᱟ ᱠᱚ ᱢᱮᱱᱟᱜ ᱠᱚᱣᱟ, ᱵᱟᱹᱭ ᱵᱟᱹᱭ ᱛᱮ ᱩᱱ ᱡᱚᱦᱚᱜ ᱫᱚ ᱢᱩᱜᱚᱞ ᱨᱟᱡᱟ ᱠᱚ ᱛᱟᱦᱮᱸ ᱠᱟᱱᱟ ᱠᱚ᱾ ᱡᱚᱛᱚ ᱠᱷᱚᱱ ᱞᱟᱥᱴ ᱢᱩᱜᱚᱞ ᱨᱟᱡᱟ ᱡᱟᱦᱟᱸᱭ ᱛᱟᱦᱮᱸ ᱠᱟᱱᱟ, ᱟᱹᱰᱤ ᱯᱟᱣᱟᱨᱯᱷᱩᱞ ᱨᱟᱡᱟ ᱛᱟᱦᱮᱸ ᱠᱟᱱᱟ, ᱩᱱᱤ ᱫᱚ ᱳᱨᱚᱝᱡᱮᱵ ᱛᱟᱦᱮᱸ ᱠᱟᱱᱟᱭ᱾ ᱛᱚ ᱳᱨᱚᱝᱡᱮᱵ ᱩᱱᱤ 1707 ᱢᱚᱥᱤᱦᱟ ᱨᱮ ᱩᱱᱤ ᱜᱚᱡ ᱮᱱᱟᱭ᱾ 1707 ᱢᱚᱥᱤᱦᱟ ᱨᱮ ᱜᱚᱡ ᱮᱱᱟᱭ᱾ ᱮᱱᱠᱷᱟᱱ ᱱᱩᱠᱩ ᱟᱹᱰᱤ ᱛᱟᱠ ᱠᱚ ᱧᱟᱢ ᱠᱮᱜᱼᱟ᱾ ᱮᱱᱠᱷᱟᱱ 1757 ᱨᱮ ᱚᱱᱟ ᱡᱚᱛᱚ ᱠᱷᱚᱱ ᱨᱤᱢᱟᱨᱠᱮᱵᱚᱞ ᱞᱮᱱᱰᱢᱟᱨᱠ ᱠᱟᱱᱟ, ᱚᱱᱟ ᱞᱮᱱᱰᱢᱟᱨᱠ ᱫᱚ ᱦᱩᱭᱩᱜ ᱠᱟᱱᱟ ᱵᱮᱴᱮᱞ ᱚᱯᱷ ᱯᱞᱟᱥᱤ᱾ ᱵᱮᱴᱮᱞ ᱚᱯᱷ ᱯᱞᱟᱥᱤ ᱫᱚ ᱨᱚᱵᱟᱨᱴ ᱠᱞᱟᱭᱤᱵᱷ ᱟᱨ ᱥᱤᱨᱟᱡᱩᱫᱽᱫᱳᱞᱞᱟ ᱠᱤᱱ ᱛᱟᱯᱟᱢ ᱮᱱᱟ ᱠᱤᱱ᱾ ᱚᱸᱰᱮ ᱥᱤᱨᱟᱡᱩᱫᱽᱫᱳᱞᱞᱟ ᱦᱟᱨᱟᱣ ᱦᱚᱪᱚᱭᱮᱱᱟᱭ ᱨᱚᱵᱟᱨᱴ ᱠᱞᱟᱭᱤᱵᱷ ᱴᱷᱮᱱ᱾ ᱦᱟᱨᱟᱣ ᱠᱟᱛᱮ ᱮᱱᱠᱷᱟᱱ ᱚᱱᱟ ᱴᱨᱤᱴᱤ ᱠᱮᱜᱼᱟ ᱠᱚ᱾ ᱴᱨᱤᱴᱤ ᱢᱟᱱᱮ ᱪᱮᱫ? ᱡᱮ ᱴᱷᱤᱠᱟ, ᱟᱞᱮ ᱠᱤᱪᱷᱤ ᱠᱤᱪᱷᱤ ᱡᱟᱭᱜᱟ ᱨᱮ ᱟᱞᱮᱭᱟᱜ ᱦᱚᱠ ᱟᱹᱭᱫᱟᱹᱨᱤ ᱚᱱᱟ ᱟᱞᱮ ᱞᱮ ᱤᱭᱟᱹ ᱫᱟᱲᱮᱭᱟᱜᱼᱟ᱾ ᱚᱱᱟ ᱥᱟᱹᱨᱤ ᱥᱟᱹᱨᱤ ᱠᱟᱛᱷᱟ, ᱚᱱᱟ ᱫᱚ ᱡᱚᱛᱚ ᱦᱚᱲ ᱵᱚᱱ ᱵᱟᱲᱟᱭ ᱜᱮᱭᱟ ᱡᱮ ᱢᱟᱱᱮ ᱵᱨᱤᱴᱤᱥ ᱤᱥᱴ ᱤᱱᱰᱤᱭᱟ ᱠᱳᱢᱯᱟᱱᱤ ᱠᱚᱞᱦᱟᱱ ᱞᱮᱠᱟᱛᱮ, ᱢᱟᱱᱮ ᱪᱷᱳᱴᱱᱟᱜᱽᱯᱩᱨ ᱞᱮᱠᱟᱛᱮ, ᱥᱤᱝᱵᱷᱩᱢ ᱞᱮᱠᱟᱛᱮ, ᱢᱟᱱᱵᱷᱩᱢ ᱞᱮᱠᱟᱛᱮ, ᱨᱟᱢᱜᱚᱲ ᱞᱮᱠᱟᱛᱮ, ᱯᱟᱞᱟᱢᱩ ᱞᱮᱠᱟᱛᱮ, ᱢᱟᱱᱮ ᱞᱟᱥᱴ ᱨᱮ ᱩᱱᱠᱩ ᱢᱟᱱᱮ ᱚᱱᱟ ᱡᱟᱭᱜᱟ ᱠᱚ ᱥᱮᱴᱮᱨ ᱮᱱᱟ᱾ ᱚᱱᱟ ᱩᱱ ᱡᱚᱦᱚᱜ ᱫᱚ ᱚᱱᱟ ᱡᱟᱭᱜᱟ ᱫᱚᱠᱚ ᱢᱮᱛᱟᱜ ᱠᱟᱱᱟ ᱠᱚ ᱡᱚᱝᱜᱚᱞ ᱛᱟᱨᱟᱭ᱾ ᱡᱟᱦᱟᱸ ᱪᱮ ᱱᱤᱛᱚᱜ ᱟᱵᱚ ᱚᱱᱟ ᱩᱱᱠᱩ ᱵᱨᱤᱴᱤᱥ ᱫᱚ ᱩᱱ ᱡᱚᱦᱚᱜ ᱫᱚ ᱫᱟᱢᱤᱱᱤ ᱠᱚ ᱢᱮᱛᱟᱜ ᱠᱟᱱ ᱛᱟᱦᱮᱸᱫ, ᱟᱨ ᱱᱤᱛᱚᱜᱟᱜ ᱡᱟᱦᱟᱸ ᱚᱱᱟ ᱥᱟᱱᱛᱟᱞ ᱯᱟᱨᱜᱟᱱᱟ ᱡᱟᱦᱟᱸ ᱡᱟᱭᱜᱟ ᱵᱚᱱ ᱢᱮᱱᱮᱫ ᱛᱟᱦᱮᱸᱫ ᱚᱱᱟ᱾ ᱛᱚ ᱱᱚᱣᱟ ᱠᱟᱛᱷᱟ ᱠᱚ ᱞᱟᱹᱭ ᱞᱟᱹᱜᱤᱫ ᱫᱚ ᱜᱚᱴᱟ ᱜᱮ ᱤᱱᱯᱷᱚᱨᱢᱮᱥᱚᱱ ᱮᱵᱮᱞᱮᱵᱮᱞ ᱢᱮᱱᱟᱜᱼᱟ, ᱠᱤᱱᱛᱩ ᱛᱮᱦᱮᱧᱟᱜ ᱡᱩᱜᱽ ᱨᱮ ᱟᱵᱚ ᱡᱟᱦᱟᱸ ᱵᱚᱱ ᱧᱮᱞ ᱧᱟᱢᱮᱫᱼᱟ ᱵᱚᱱ, ᱚᱱᱟ ᱧᱮᱞ ᱧᱟᱢ ᱨᱮ ᱱᱚᱣᱟ ᱢᱤᱫᱴᱟᱝ ᱠᱟᱛᱷᱟ ᱞᱟᱹᱭ ᱥᱟᱱᱟᱧᱟ ᱡᱮ ᱩᱱ ᱡᱚᱦᱚᱜᱟᱜ ᱦᱩᱞ ᱟᱨ ᱚᱱᱟ ᱦᱩᱞ ᱥᱯᱤᱨᱤᱴ ᱟᱵᱚ ᱡᱩᱣᱟᱹᱱ ᱠᱚᱴᱷᱮᱱ ᱢᱮᱱᱟᱜᱼᱟ ᱥᱮ ᱵᱟᱝᱟ, ᱟᱨ ᱚᱱᱟ ᱢᱮᱱᱟᱜ ᱠᱷᱟᱱ ᱫᱚ ᱪᱮᱫ ᱞᱮᱠᱟᱛᱮ ᱚᱱᱟ ᱵᱚᱱ ᱥᱚᱫᱚᱨ ᱫᱟᱲᱮᱭᱟᱜᱼᱟ ᱵᱚᱱ, ᱡᱮ ᱪᱮᱫ ᱞᱮᱠᱟᱛᱮ ᱚᱱᱟ ᱟᱵᱚ ᱵᱚᱱ ᱫᱚᱦᱚ ᱫᱟᱲᱮᱭᱟᱜᱼᱟ ᱵᱚᱱ, ᱟᱨ ᱪᱮᱫ ᱞᱮᱠᱟᱛᱮ ᱟᱜᱟᱢ ᱫᱤᱱ ᱨᱮ ᱟᱵᱚ ᱚᱱᱟ ᱦᱩᱞᱥᱟᱹᱭ ᱵᱚᱱ ᱫᱚᱦᱚ ᱫᱟᱲᱮᱭᱟᱜᱼᱟ᱾ ᱛᱚ ᱡᱚᱛᱚ ᱠᱷᱚᱱ ᱮᱛᱚᱦᱚᱵ ᱨᱮ ᱚᱱᱟ ᱵᱟᱲᱟᱭ ᱦᱚᱪᱚ ᱥᱟᱱᱟᱧᱟ ᱡᱮ ᱱᱤᱛᱚᱜ ᱟᱵᱚ ᱜᱚᱴᱟ ᱯᱟᱲᱟ ᱥᱮᱱᱛᱮ ᱟᱵᱚ ᱠᱚ ᱮᱴᱠᱮᱴᱚᱬᱮ ᱵᱚᱱᱟ ᱠᱚ, ᱨᱚᱰᱚᱡ ᱠᱚᱪᱞᱚᱱ ᱵᱚᱱᱟ ᱠᱚ᱾ ᱟᱭᱫᱟᱨ ᱚᱱᱠᱟ ᱫᱚ ᱵᱟᱝᱟ ᱡᱮ ᱫᱟᱞ ᱛᱚᱞ ᱮᱠᱞᱟ ᱛᱮ, ᱫᱟᱞ ᱛᱚᱞ ᱮᱠᱞᱟ ᱫᱚ ᱵᱟᱝᱟ, ᱟᱵᱚ ᱡᱚᱛᱚ ᱠᱷᱚᱱ ᱰᱷᱮᱨ ᱟᱵᱚ ᱴᱷᱮᱱ ᱦᱟᱥᱟ ᱢᱮᱱᱟᱜᱼᱟ ᱱᱤᱛᱚᱜ ᱦᱚᱸ᱾ ᱚᱱᱟ ᱦᱟᱥᱟ ᱢᱟᱱᱮ ᱜᱚᱴᱟ ᱯᱚᱱᱚᱛ ᱨᱮ ᱵᱟᱹᱭ ᱵᱟᱹᱭ ᱛᱮ ᱚᱱᱟ ᱦᱟᱥᱟ ᱟᱵᱚ ᱴᱷᱮᱱ ᱠᱷᱚᱱ ᱟᱠᱚ ᱦᱟᱛᱟᱣ ᱥᱟᱱᱟᱭᱮᱫ ᱠᱚᱣᱟ᱾ ᱟᱨ ᱦᱟᱛᱟᱣ ᱠᱟᱛᱮ ᱚᱸᱰᱮ ᱢᱟᱱᱮ ᱡᱟᱦᱟᱸᱭ ᱠᱤᱥᱟᱹᱬ ᱦᱚᱲ ᱠᱚ, ᱵᱟᱠᱷᱟᱱ ᱡᱟᱦᱟᱸᱭ ᱯᱩᱸᱡᱤᱯᱚᱛᱤ ᱠᱚ, ᱡᱟᱦᱟᱸᱭ ᱤᱱᱰᱟᱥᱴᱨᱤᱭᱟᱞᱤᱥᱴ ᱠᱚ, ᱩᱱᱠᱩ ᱠᱚ ᱚᱱᱟ ᱦᱟᱥᱟ ᱠᱚ ᱮᱢᱟ ᱠᱚ ᱠᱟᱱᱟ ᱠᱚ᱾ ᱟᱨ ᱚᱱᱟ ᱟᱵᱚᱣᱟᱜ ᱦᱚᱠ ᱟᱭᱫᱟᱨ ᱫᱚ ᱚᱱᱟ ᱦᱟᱥᱟ ᱨᱮᱫᱚ ᱟᱨ ᱵᱟᱭ ᱛᱟᱦᱮᱱ ᱠᱟᱱᱟ᱾ ᱛᱚ ᱡᱚᱛᱚ ᱠᱷᱚᱱ ᱮᱛᱚᱦᱚᱵ ᱨᱮ ᱦᱟᱥᱟ, ᱚᱱᱟ ᱵᱟᱫ ᱛᱮ ᱵᱷᱟᱥᱟ ᱦᱩᱭᱩᱜ ᱠᱟᱱᱟ᱾ ᱵᱷᱟᱥᱟ ᱫᱚ ᱚᱱᱟ ᱞᱟᱹᱜᱤᱫ ᱛᱤᱧ ᱢᱮᱱᱮᱫᱼᱟ ᱡᱮ ᱱᱤᱛᱚᱜ ᱟᱵᱚ ᱡᱚᱛᱚ ᱢᱟᱱᱮ ᱠᱚᱱᱥᱴᱤᱴᱤᱭᱩᱥᱚᱱᱟᱞ ᱨᱟᱭᱤᱴᱥ ᱢᱮᱱᱟᱜᱼᱟ ᱛᱟᱵᱚᱱ ᱟᱵᱚᱣᱟᱜ, ᱠᱤᱱᱛᱩ ᱚᱱᱟ ᱟᱵᱚ ᱡᱟᱦᱟᱸ ᱵᱷᱟᱥᱟ ᱵᱚᱱ ᱧᱟᱢ ᱟᱠᱟᱫ, ᱚᱱᱟ ᱵᱷᱟᱥᱟ ᱨᱮᱱᱟᱜ ᱚᱫᱷᱤᱠᱟᱨ ᱡᱟᱦᱟᱸ ᱟᱵᱚ ᱴᱷᱮᱱ ᱡᱟᱦᱟᱸ ᱛᱤᱱᱟᱹᱜ ᱤᱭᱩᱴᱤᱞᱟᱭᱡᱮᱥᱚᱱ ᱛᱟᱦᱮᱱ ᱠᱟᱱᱟ, ᱚᱱᱟ ᱤᱭᱩᱴᱤᱞᱟᱭᱡᱮᱥᱚᱱ ᱵᱟᱵᱚᱱ ᱤᱭᱩᱴᱤᱞᱟᱭᱡᱮᱥᱚᱱ ᱫᱟᱲᱮᱭᱟᱜ ᱠᱟᱱᱟ᱾ ᱠᱤᱪᱷᱩ ᱠᱤᱪᱷᱩ ᱡᱟᱭᱜᱟ ᱨᱮ ᱚᱱᱟ ᱞᱟᱹᱜᱤᱫ ᱛᱮᱫᱚ ᱵᱚᱱ ᱢᱟᱱᱮ ᱱᱤᱛᱚᱜ ᱦᱚᱸᱵᱚᱱ ᱪᱷᱩᱴᱟᱹᱣ ᱟᱠᱟᱱ ᱜᱮᱭᱟ, ᱟᱨ ᱠᱤᱪᱷᱩ ᱠᱤᱪᱷᱩ ᱡᱟᱭᱜᱟ ᱨᱮᱫᱚ ᱚᱱᱟ ᱠᱤᱪᱷᱩ ᱦᱚᱨ ᱫᱚᱵᱚᱱ ᱥᱮᱴᱮᱨ ᱟᱠᱟᱱ ᱜᱮᱭᱟ᱾ ᱠᱤᱱᱛᱩ ᱚᱱᱟ ᱞᱟᱹᱜᱤᱫ ᱛᱮᱫᱚ ᱟᱨᱦᱚᱸ ᱠᱤᱪᱷᱩ ᱦᱩᱞ ᱫᱚᱨᱠᱟᱨᱚᱜ ᱠᱟᱱᱟ᱾ ᱚᱱᱟ ᱦᱩᱞ ᱤᱫᱤ ᱠᱟᱛᱮ ᱡᱩᱫᱤ ᱟᱵᱚ ᱵᱚᱱ ᱠᱤᱪᱷᱩ ᱵᱚᱱ ᱠᱟᱹᱢᱤ ᱫᱟᱲᱮᱭᱟᱜᱼᱟ, ᱮᱱᱠᱷᱟᱱ ᱚᱱᱟ ᱨᱮ ᱤᱭᱟᱹ ᱦᱩᱭᱩᱜᱼᱟ᱾ ᱚᱱᱟ ᱥᱟᱶ ᱥᱟᱶᱛᱮ ᱡᱟᱦᱟᱸ ᱞᱮᱠᱟ ᱟᱵᱚ ᱵᱚᱱ ᱢᱮᱱᱮᱜᱼᱟ ᱡᱮ ᱱᱚᱣᱟ ᱭᱩᱛᱷ ᱨᱮᱱᱟᱜ ᱡᱟᱦᱟᱸ ᱞᱤᱰᱟᱨᱥᱤᱯ ᱢᱮᱱᱟᱜᱼᱟ, ᱭᱩᱛᱷ ᱨᱮᱱᱟᱜ ᱞᱤᱰᱟᱨᱥᱤᱯ ᱨᱮᱦᱚᱸ ᱟᱹᱰᱤ ᱰᱷᱮᱨ ᱢᱟᱱᱮ ᱟᱵᱚᱣᱟᱜ ᱥᱯᱤᱨᱤᱴ ᱛᱟᱵᱚᱱ ᱠᱚᱢ ᱤᱫᱤᱜ ᱠᱟᱱᱟ᱾ ᱠᱚᱢ ᱫᱚ ᱚᱱᱟ ᱤᱫᱤᱜ ᱠᱟᱱᱟ, ᱚᱱᱟ ᱞᱟᱹᱜᱤᱫ ᱛᱮ ᱠᱚᱢ ᱤᱫᱤᱜ ᱠᱟᱱᱟ, ᱡᱟᱦᱟᱸ ᱪᱮ ᱟᱵᱚ ᱡᱟᱦᱟᱸᱭ ᱵᱚᱱ ᱞᱤᱰᱟᱨ ᱞᱮᱠᱟ ᱵᱚᱱ ᱧᱮᱞ ᱥᱟᱱᱟᱭᱮᱫ ᱵᱚᱱᱟ, ᱩᱱᱠᱩ ᱞᱤᱰᱟᱨ ᱞᱮᱠᱟ ᱚᱠᱚᱭ ᱦᱚᱸ ᱱᱤᱛᱚᱜ ᱫᱷᱟᱹᱵᱤᱡ ᱛᱮ ᱟᱹᱣᱨᱤ ᱠᱚ ᱧᱮᱞ ᱧᱟᱢᱚᱜᱼᱟ ᱠᱚ᱾ ᱢᱮᱱᱟᱜ ᱠᱚ ᱨᱮᱦᱚᱸ ᱩᱱᱠᱩ ᱩᱱᱟᱹᱜ ᱰᱷᱮᱨ ᱢᱟᱱᱮ ᱥᱟᱶᱛᱟ ᱥᱟᱞᱟᱜ ᱡᱚᱯᱲᱟᱣ ᱵᱟᱹᱱᱩᱜ ᱠᱚᱣᱟ, ᱟᱨ ᱵᱟᱠᱷᱟᱱ ᱡᱟᱦᱟᱸ ᱡᱚᱯᱲᱟᱣ ᱢᱮᱱᱟᱜ ᱠᱚᱣᱟ ᱩᱱᱠᱩ ᱚᱱᱟ ᱡᱟᱦᱟᱸ ᱪᱮ ᱟᱹᱰᱤ ᱦᱚᱲ ᱠᱚ ᱥᱟᱞᱟᱜ ᱟᱹᱰᱤ ᱡᱤᱞᱤᱧ ᱨᱮ ᱢᱮᱱᱟᱜ ᱠᱚᱣᱟ᱾ ᱛᱚ ᱰᱷᱮᱨ ᱠᱟᱛᱷᱟ ᱵᱟᱝ ᱨᱚᱲ ᱠᱟᱛᱮ ᱟᱨ ᱢᱤᱫᱴᱟᱝ ᱠᱟᱛᱷᱟ ᱨᱚᱲ ᱠᱟᱛᱮᱧ ᱠᱮᱪᱮᱫᱟ ᱱᱚᱰᱮ᱾ ᱟᱵᱚ ᱱᱤᱛᱚᱜ ᱨᱮᱡᱤᱥᱴᱮᱱᱥ ᱪᱮᱫ ᱞᱮᱠᱟᱛᱮ ᱦᱩᱭᱩᱜᱼᱟ, ᱚᱱᱟ ᱠᱟᱛᱷᱟ, ᱚᱱᱟ ᱨᱮᱡᱤᱥᱴᱮᱱᱥ ᱞᱟᱹᱜᱤᱫ ᱛᱮ ᱩᱭᱦᱟᱹᱨ ᱦᱩᱭᱩᱜᱼᱟ, ᱟᱵᱚ ᱟᱭᱰᱮᱱᱴᱤᱴᱤ ᱞᱟᱹᱜᱤᱫ ᱛᱮ ᱩᱭᱦᱟᱹᱨ ᱦᱩᱭᱩᱜᱼᱟ, ᱴᱨᱟᱱᱥᱯᱷᱚᱨᱢᱮᱥᱚᱱ ᱞᱟᱹᱜᱤᱫ ᱛᱮ ᱩᱭᱦᱟᱹᱨ ᱦᱩᱭᱩᱜᱼᱟ᱾ ᱮᱱᱠᱷᱟᱱ ᱚᱱᱟ ᱨᱮᱡᱤᱥᱴᱮᱱᱥ ᱫᱚ ᱪᱮᱫ ᱞᱮᱠᱟ ᱵᱚᱱ ᱩᱭᱦᱟᱹᱨ ᱫᱟᱲᱮᱭᱟᱜᱼᱟ ᱵᱚᱱ? ᱡᱟᱦᱟᱸ ᱡᱟᱦᱟᱸ ᱜᱷᱚᱴᱟᱜ ᱠᱟᱱᱟ ᱟᱵᱚ ᱥᱟᱢᱱᱟ ᱨᱮ, ᱟᱵᱚ ᱢᱮᱫ ᱥᱟᱢᱱᱟ ᱨᱮ, ᱟᱨ ᱵᱟᱠᱷᱟᱱ ᱡᱟᱦᱟᱸ ᱠᱚᱵᱚᱱ ᱟᱸᱡᱚᱢᱮᱜᱼᱟ, ᱚᱱᱟ ᱠᱚ ᱵᱤᱥᱚᱭ ᱛᱮ ᱱᱤᱦᱟᱹᱛᱤ ᱨᱚᱲ ᱞᱟᱹᱠᱛᱤᱜ ᱠᱟᱱᱟ, ᱱᱤᱦᱟᱹᱛᱤ ᱚᱞ ᱞᱟᱹᱠᱛᱤᱜ ᱠᱟᱱᱟ᱾ ᱚᱱᱟ ᱥᱟᱶ ᱥᱟᱶᱛᱮ ᱟᱵᱚ ᱡᱟᱦᱟᱸ ᱛᱟᱵᱚᱱ ᱱᱤᱡᱮᱨᱟᱜ ᱟᱭᱰᱮᱱᱴᱤᱴᱤ ᱢᱮᱱᱟᱜᱼᱟ, ᱟᱵᱚᱣᱟᱜ ᱠᱟᱞᱪᱟᱨ ᱢᱮᱱᱟᱜᱼᱟ, ᱟᱵᱚᱣᱟᱜ ᱞᱮᱝᱜᱩᱭᱮᱡᱽ ᱢᱮᱱᱟᱜᱼᱟ, ᱟᱵᱚᱣᱟᱜ ᱱᱤᱡᱮᱨ ᱥᱚᱛᱚᱱᱛᱨᱚ ᱢᱤᱫᱴᱟᱝ ᱟᱭᱰᱮᱱᱴᱤᱴᱤ ᱢᱮᱱᱟᱜᱼᱟ, ᱚᱱᱟ ᱟᱭᱰᱮᱱᱴᱤᱴᱤ ᱞᱟᱹᱭ ᱫᱚ ᱚᱠᱟ ᱨᱮᱦᱚᱸ ᱟᱞᱚ ᱞᱟᱡᱟᱜ ᱢᱟ᱾ ᱟᱨ ᱡᱩᱫᱤ ᱚᱱᱟ ᱞᱟᱹᱭ ᱵᱚᱱ ᱞᱟᱡᱟᱜᱼᱟ, ᱮᱱᱠᱷᱟᱱ ᱫᱚ ᱱᱚᱣᱟ ᱠᱟᱛᱷᱟ ᱟᱹᱰᱤ ᱢᱟᱱᱮ ᱞᱟᱛᱟᱨ ᱥᱮᱱ ᱵᱚᱱ ᱤᱫᱤ ᱵᱚᱱᱟᱭ᱾ ᱚᱱᱟ ᱵᱟᱫ ᱛᱮ ᱴᱨᱟᱱᱥᱯᱷᱚᱨᱢᱮᱥᱚᱱ ᱫᱚ ᱱᱚᱝᱠᱟ ᱦᱩᱭᱩᱜᱼᱟ ᱡᱮ ᱴᱨᱟᱱᱥᱯᱷᱚᱨᱢᱮᱥᱚᱱ ᱴᱟᱴᱠᱟ ᱫᱚ ᱠᱟᱛᱷᱟ ᱛᱮᱫᱚ ᱵᱟᱭ ᱦᱩᱭᱩᱜᱼᱟ, ᱴᱨᱟᱱᱥᱯᱷᱚᱨᱢᱮᱥᱚᱱ ᱫᱚ ᱚᱱᱟ ᱯᱨᱮᱠᱴᱤᱠᱟᱞ ᱯᱷᱤᱞᱰ ᱨᱮ ᱦᱩᱭᱩᱜᱼᱟ᱾ ᱯᱷᱤᱞᱰ ᱨᱮ ᱦᱩᱭ ᱠᱟᱛᱮ ᱢᱟᱱᱮ ᱟᱵᱚ ᱢᱤᱢᱤᱫᱴᱟᱝ ᱦᱚᱲ ᱚᱱᱟ ᱠᱚᱱᱵᱷᱤᱱᱥ ᱦᱩᱭᱩᱜᱼᱟ ᱡᱮ ᱵᱟᱝᱟ, ᱟᱪᱪᱷᱟ, ᱱᱚᱣᱟ ᱠᱟᱹᱢᱤ ᱦᱟᱴ ᱯᱟᱛᱟ ᱵᱟᱠᱷᱟᱱ ᱱᱚᱣᱟ ᱡᱟᱦᱟᱸ ᱟᱵᱚ ᱰᱤᱡᱮ ᱞᱟᱜᱽᱲᱮ ᱠᱚ ᱮᱱᱮᱡ ᱠᱟᱱᱟ ᱠᱚ, ᱚᱱᱟ ᱠᱟᱹᱢᱤ ᱩᱱᱠᱩ ᱪᱮᱫ ᱞᱮᱠᱟ ᱛᱮᱠᱚ ᱢᱟᱱᱮ ᱵᱟᱠᱚ ᱪᱟᱞᱟᱜᱼᱟ ᱠᱚ, ᱵᱟᱠᱚ ᱪᱟᱞᱟᱜᱼᱟ᱾ ᱚᱱᱟ ᱞᱮᱠᱟᱛᱮ ᱡᱟᱦᱟᱸ ᱞᱮᱠᱟᱛᱮ ᱟᱵᱚ ᱡᱩᱫᱤ ᱩᱱᱠᱩ ᱚᱱᱟ ᱨᱮᱱᱟᱜ ᱠᱤᱪᱷᱩ ᱟᱞᱴᱟᱨᱱᱮᱴᱤᱵᱷ ᱩᱱᱠᱩ ᱵᱚᱱ ᱞᱟᱹᱭ ᱟᱠᱚᱣᱟ ᱵᱚᱱ, ᱡᱟᱦᱟᱸ ᱞᱮᱠᱟ ᱚᱱᱟ ᱟᱞᱴᱟᱨᱱᱮᱴᱤᱵᱷ ᱡᱚᱵ ᱛᱟᱠ ᱚᱱᱟ ᱵᱟᱠᱚ ᱠᱩᱥᱤᱭᱟᱜᱼᱟ, ᱮᱱᱠᱷᱟᱱ ᱚᱱᱟ ᱫᱚ ᱵᱟᱠᱚ ᱮᱠᱥᱮᱯᱴᱟ ᱩᱱᱟᱹᱜ ᱞᱚᱜᱚᱱ ᱫᱚ᱾ ᱛᱚ ᱱᱚᱣᱟ ᱠᱚ ᱠᱟᱛᱷᱟ ᱢᱟ ᱟᱹᱰᱤ ᱜᱟᱱ ᱢᱮᱱᱟᱜ ᱜᱮᱭᱟ, ᱟᱨ ᱱᱚᱣᱟ ᱠᱚ ᱠᱟᱛᱷᱟ ᱞᱟᱹᱭ ᱞᱟᱹᱜᱤᱫ ᱛᱮ ᱟᱨᱦᱚᱸ ᱚᱱᱠᱟ ᱜᱮ ᱵᱚᱱ ᱧᱟᱯᱟᱢᱟᱵᱚᱱ᱾ ᱟᱨ ᱱᱚᱣᱟ ᱢᱤᱴᱤᱝ ᱟᱨ ᱱᱚᱣᱟ ᱚᱱᱞᱟᱭᱤᱱ ᱤᱱᱴᱟᱨᱱᱮᱥᱱᱟᱞ ᱠᱚᱱᱯᱷᱟᱨᱮᱱᱥ ᱫᱚ ᱚᱱᱟ ᱞᱟᱹᱜᱤᱫ ᱢᱟᱱᱮ ᱵᱮᱥᱤ ᱩᱭᱦᱟᱹᱨ ᱢᱟ ᱡᱮ ᱟᱵᱚ ᱚᱱᱟ ᱡᱟᱦᱟᱸ ᱵᱚᱱ ᱠᱟᱛᱷᱟᱜ ᱠᱟᱱᱟ, ᱱᱚᱣᱟ ᱠᱟᱛᱷᱟ ᱠᱚ ᱯᱨᱮᱠᱴᱤᱠᱟᱞᱤ ᱟᱵᱚ ᱯᱷᱤᱞᱰ ᱨᱮ ᱟᱨ ᱯᱨᱮᱠᱴᱤᱠᱟᱞᱤ ᱟᱵᱚ ᱥᱚᱢᱟᱡᱽ ᱨᱮ ᱪᱮᱫ ᱞᱮᱠᱟ ᱵᱚᱱ ᱤᱢᱯᱞᱤᱢᱮᱱᱴ ᱫᱟᱲᱮᱭᱟᱜᱼᱟ, ᱚᱱᱟ ᱞᱟᱹᱜᱤᱫ ᱛᱮ ᱰᱷᱮᱨ ᱩᱭᱦᱟᱹᱨ ᱪᱤᱱᱛᱟᱹ ᱵᱷᱟᱵᱽᱱᱟ ᱠᱷᱟᱱ ᱟᱹᱰᱤ ᱱᱟᱯᱟᱭᱚᱜᱼᱟ᱾ ᱤᱱᱟᱹᱜ ᱠᱚ ᱢᱮᱱ ᱠᱟᱛᱮ ᱜᱮ ᱤᱧ ᱟᱯᱮ ᱴᱷᱮᱱ ᱠᱷᱚᱱ ᱵᱤᱫᱟᱹᱭ ᱤᱧ ᱦᱟᱛᱟᱣᱮᱫᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱟᱭᱢᱟ ᱟᱭᱢᱟ ᱥᱟᱨᱦᱟᱣ ᱢᱟᱱᱚᱛᱟᱱ ᱠᱟᱫᱮ ᱥᱚᱨᱮᱱ ᱜᱚᱢᱠᱮ, ᱯᱷᱩᱞ ᱦᱩᱞ ᱤᱫᱤ ᱠᱟᱛᱮ ᱟᱹᱰᱤ ᱫᱟᱢᱟᱱ ᱠᱟᱛᱷᱟᱭ ᱞᱟᱹᱭᱟᱫ ᱵᱚᱱᱟ᱾ ᱵᱨᱤᱴᱤᱥ ᱨᱟᱡᱽ ᱠᱷᱚᱱ ᱚᱠᱟ ᱞᱮᱠᱟ ᱱᱚᱣᱟ ᱦᱩᱞ ᱦᱩᱭᱮᱱᱟ, ᱚᱠᱟ ᱞᱮᱠᱟ ᱞᱟᱹᱲᱦᱟᱹᱭ ᱮᱦᱚᱵ ᱮᱱᱟ, ᱚᱱᱟ ᱠᱚ ᱤᱫᱤ ᱠᱟᱛᱮ᱾ ᱟᱨ ᱚᱱᱟ ᱫᱚ ᱵᱟᱹᱧ ᱞᱟᱹᱭᱮᱜᱼᱟ, ᱟᱹᱰᱤ ᱫᱚ ᱴᱟᱭᱤᱢ ᱠᱚ ᱛᱟᱵᱚᱱ, ᱥᱚᱢᱚᱭ ᱠᱚ, ᱚᱠᱛᱚ ᱠᱚ ᱟᱹᱰᱤ ᱠᱚᱢ ᱤᱫᱤ ᱟᱠᱟᱱᱟ᱾ ᱟᱫᱚ ᱱᱤᱛᱚᱜ ᱚᱱᱚᱬᱦᱮ ᱯᱟᱲᱦᱟᱣ ᱞᱟᱹᱜᱤᱫ ᱦᱚᱸ ᱥᱟᱯᱲᱟᱣ ᱨᱮ ᱢᱮᱱᱟᱜ ᱠᱚᱣᱟ, ᱚᱱᱟ ᱟᱠᱷᱲᱟ ᱦᱚᱸᱵᱚᱱ ᱪᱟᱞᱟᱣᱟ ᱥᱟᱶ ᱥᱟᱶ ᱛᱮᱜᱮ᱾ ᱛᱚ ᱚᱱᱚᱬᱦᱮ ᱯᱟᱲᱦᱟᱣ ᱞᱟᱹᱜᱤᱫ ᱱᱚᱰᱮᱧ ᱱᱮᱣᱛᱟᱭ ᱠᱟᱱᱟ ᱢᱤᱥ ᱯᱩᱨᱱᱤᱢᱟ ᱦᱟᱸᱥᱫᱟ᱾ ᱟᱢ ᱟᱢᱟᱜ ᱚᱱᱚᱬᱦᱮ ᱮᱠᱫᱚᱢ ᱠᱚᱢ ᱥᱚᱢᱚᱭ ᱨᱮ ᱞᱟᱹᱭ ᱛᱟᱵᱚᱱ ᱢᱮ᱾ ᱯᱩᱨᱱᱤᱢᱟ ᱦᱟᱸᱥᱫᱟ᱾ ᱡᱚᱦᱟᱨ᱾ ᱭᱩᱛᱷ ᱣᱤᱝ ᱟᱭᱥᱣᱟ ᱡᱩᱣᱟᱹᱱ ᱚᱱᱚᱞᱤᱭᱟᱹ ᱜᱟᱶᱛᱟ ᱚᱱᱞᱟᱭᱤᱱ ᱤᱱᱴᱟᱨᱱᱮᱥᱱᱟᱞ ᱠᱚᱱᱯᱷᱟᱨᱮᱱᱥ ᱨᱮ ᱡᱚᱯᱲᱟᱣ ᱟᱠᱟᱱ ᱥᱟᱱᱟᱢ ᱠᱚᱜᱮ ᱤᱧᱟᱹᱜ ᱢᱟᱱᱚᱛ ᱦᱩᱞᱥᱟᱹᱭ ᱡᱚᱦᱟᱨ᱾ ᱛᱮᱦᱮᱧ ᱦᱩᱞ ᱢᱟᱦᱟ ᱨᱮ ᱤᱧ ᱢᱤᱫ ᱚᱱᱚᱬᱦᱮᱧ ᱥᱟᱯᱲᱟᱣ ᱟᱹᱜᱩ ᱟᱠᱟᱫᱟ, ᱡᱟᱦᱟᱸ ᱫᱚ ᱞᱟᱹᱭ ᱟᱸᱡᱚᱢ ᱟᱵᱚᱱᱟ᱾ ᱚᱱᱟ ᱦᱩᱞ ᱚᱱᱚᱬᱦᱮ ᱨᱮᱭᱟᱜ ᱧᱩᱛᱩᱢ ᱫᱚ ᱦᱩᱞ ᱨᱮᱱᱟᱜ ᱠᱤᱨᱭᱟᱹ᱾ ᱛᱮᱦᱮᱧ ᱫᱚ ᱦᱩᱞ ᱢᱟᱦᱟ, ᱢᱟᱱᱟᱣ ᱫᱟᱵᱚ ᱟᱵᱚ ᱡᱟᱦᱟᱸ᱾ ᱫᱤᱱ ᱫᱚ ᱠᱟᱱᱟ 30ᱥᱮ ᱡᱩᱱ, ᱦᱟᱡᱟᱨ ᱦᱟᱡᱟᱨ ᱠᱷᱮᱨᱣᱟᱲ ᱦᱚᱯᱚᱱᱟᱜ ᱦᱩᱭ ᱞᱮᱱ ᱠᱷᱩᱱ᱾ ᱵᱤᱨ ᱵᱟᱱᱴᱟ ᱥᱤᱫᱩ ᱠᱟᱹᱱᱩ ᱪᱟᱸᱫᱽ ᱵᱷᱟᱭᱨᱳ ᱟᱜ ᱥᱟᱨ ᱥᱟᱯᱟᱵ ᱠᱟᱛᱮ ᱯᱷᱩᱞᱳ ᱡᱷᱟᱱᱚᱣᱟᱜ ᱜᱚᱜᱚᱜ ᱯᱟᱴᱷᱮ ᱨᱮ ᱴᱮᱸᱜᱚᱡ ᱫᱟᱛᱨᱚᱢ ᱨᱮᱵᱮᱫ ᱟᱛᱮ ᱥᱟᱹᱨᱤ ᱥᱟᱨᱡᱚᱢ ᱜᱤᱨᱟᱹ ᱟᱹᱛᱠᱤᱨ ᱠᱟᱛᱮ ᱦᱩᱞ, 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 ᱟᱹᱫᱤᱢ ᱥᱟᱱᱛᱟᱲ ᱦᱩᱞ ᱟᱸᱡᱚᱢ ᱞᱮᱱ ᱥᱟᱠᱣᱟ ᱥᱟᱰᱮ᱾ ᱦᱚᱲ ᱦᱚᱯᱚᱱ ᱪᱮᱛᱟᱱ ᱨᱮ ᱡᱚᱠᱷᱚᱱ ᱯᱩᱸᱰ ᱥᱟᱦᱮᱵ ᱡᱟᱸᱜᱟ ᱠᱚ ᱞᱟᱫᱮ, ᱵᱤᱨ ᱵᱟᱭᱟᱨ ᱥᱤᱫᱩ ᱠᱟᱹᱱᱩ ᱟᱜ ᱥᱟᱨ ᱠᱟᱹᱯᱤ ᱟᱛᱮ ᱠᱷᱮᱨᱣᱟᱲ ᱠᱤᱱ ᱡᱩᱢᱤᱫ ᱞᱮᱫ ᱠᱚ᱾ ᱥᱟᱹᱨᱤ ᱥᱟᱨᱡᱚᱢ ᱜᱤᱨᱟᱹ ᱟᱥᱮᱱ ᱟᱛᱮ ᱦᱩᱞ ᱞᱟᱹᱜᱤᱫ ᱠᱤᱱ ᱥᱟᱯᱲᱟᱣ ᱞᱮᱫ ᱠᱚ᱾ ᱟᱜ ᱥᱟᱨ ᱠᱟᱹᱯᱤ ᱟᱛᱮ ᱞᱟᱹᱲᱦᱟᱹᱭ ᱞᱮᱫ ᱠᱚ ᱵᱟᱱᱫᱩᱠ ᱵᱤᱨᱩᱫᱽ ᱛᱮ, ᱞᱟᱹᱲᱦᱟᱹᱭ ᱞᱮᱫ ᱠᱚ ᱚᱛ ᱦᱟᱥᱟ ᱢᱟᱹᱱ ᱢᱚᱦᱚᱛ ᱟᱯᱱᱟᱨ ᱞᱟᱹᱜᱤᱫ ᱛᱮ, ᱞᱟᱹᱲᱦᱟᱹᱭ ᱱᱟᱦᱟᱪᱟᱨ ᱵᱟᱧᱪᱟᱣ ᱞᱟᱹᱜᱤᱫ ᱛᱮ᱾ ᱦᱩᱭ ᱞᱮᱱ ᱢᱟᱭ ᱞᱟᱹᱲᱦᱟᱹᱭ, ᱡᱤᱣᱤ ᱪᱟᱞᱟᱜ ᱨᱮᱦᱚᱸ ᱯᱟᱞᱮᱱ ᱧᱟᱢᱚᱜ ᱜᱮᱭᱟ ᱨᱤᱦᱟᱹᱭ᱾ ᱱᱚᱣᱟ ᱱᱟᱦᱟᱪᱟᱨ ᱛᱟᱦᱮᱸ ᱞᱮᱱ ᱥᱟᱦᱮᱫ ᱦᱟᱹᱯᱤᱫ ᱞᱮᱠᱟᱱ, ᱚᱱᱟ ᱛᱮᱜᱮ ᱯᱟᱞᱮᱱ ᱱᱟᱦᱟᱜ ᱫᱚᱵᱚᱱ ᱡᱟᱹᱯᱤᱫ ᱡᱚᱝ ᱠᱟᱱ᱾ ᱵᱷᱟᱨᱚᱛ ᱫᱤᱥᱚᱢ ᱨᱮᱱᱟᱜ ᱚᱛ ᱦᱟᱥᱟ ᱨᱮ ᱠᱷᱮᱨᱣᱟᱞ ᱠᱚᱣᱟᱜ ᱢᱟᱭᱟᱢ ᱡᱚᱨᱚ ᱞᱮᱱᱟ᱾ ᱵᱷᱟᱨᱚᱛ ᱫᱤᱥᱚᱢ ᱨᱮᱱᱟᱜ ᱚᱛ ᱦᱟᱥᱟ ᱢᱟᱭᱟᱢ ᱛᱮ ᱠᱩᱨᱢᱩ ᱪᱟᱵᱟ ᱞᱮᱱᱟ᱾ ᱯᱚᱴᱠᱚᱡ ᱞᱮᱱᱟ ᱱᱟᱜᱟᱢ ᱫᱟᱨᱮ ᱱᱚᱣᱟ ᱠᱷᱮᱨᱣᱟᱞ ᱠᱚᱣᱟᱜ ᱱᱟᱜᱟᱢ ᱜᱟᱲ ᱨᱮ᱾ ᱱᱟᱜᱟᱢ ᱨᱮ ᱠᱷᱚᱫᱟᱭᱮᱱᱟ ᱠᱷᱮᱨᱣᱟᱲ ᱦᱩᱞ᱾ ᱟᱜᱟᱢ ᱨᱮ ᱠᱷᱮᱨᱣᱟᱲ ᱵᱤᱨᱩᱫᱽ ᱡᱮᱢᱚᱱ ᱚᱠᱚᱭ ᱦᱚᱸ ᱟᱞᱚ ᱠᱚ ᱵᱷᱩᱞ᱾ ᱜᱚᱴᱟ ᱯᱟᱲᱟ ᱢᱟᱱᱟᱜ ᱠᱟᱱᱟ ᱥᱟᱱᱛᱟᱲ ᱦᱩᱞ, ᱮᱱᱦᱚᱸ ᱵᱟᱹᱱᱩᱜ ᱟᱱᱟ ᱢᱚᱱᱮ ᱨᱮ ᱥᱮᱸᱜᱮᱞ ᱡᱩᱞ᱾ ᱦᱩᱞ ᱢᱟᱵᱚᱱ ᱢᱟᱱᱟᱣ ᱮᱫᱟ, ᱨᱟᱹᱥᱠᱟᱹ ᱛᱮᱫᱚ ᱪᱮᱫᱟᱜ? ᱵᱤᱨ ᱵᱟᱱᱴᱟ ᱦᱟᱯᱲᱟᱢ ᱠᱤᱱᱟᱜ ᱠᱟᱛᱷᱟ ᱢᱚᱱᱮ ᱨᱮ ᱪᱮᱫᱟᱜ ᱵᱟᱝ ᱜᱟᱛᱷᱟ? ᱵᱤᱫᱮᱥᱤ ᱥᱟᱦᱮᱵ ᱵᱟᱹᱱᱩᱜ ᱠᱚ ᱨᱮᱦᱚᱸ, ᱟᱠᱚ ᱨᱩᱯ ᱫᱮᱥᱤ ᱥᱟᱦᱮᱵ ᱢᱟ ᱱᱤᱛ ᱦᱚᱸ ᱢᱮᱱᱟᱜ ᱠᱚ᱾ ᱪᱷᱟᱴᱠᱟ ᱪᱷᱟᱴᱠᱟ ᱛᱮᱠᱚ ᱫᱟᱬᱟᱱ ᱠᱟᱱᱟ, ᱰᱤᱦᱤ ᱵᱟᱲᱜᱮ ᱠᱚᱦᱚᱸ ᱵᱚᱱ ᱨᱮᱡ ᱦᱚᱪᱚᱜ ᱠᱟᱱᱟ᱾ ᱱᱤᱛ ᱦᱚᱸ ᱟᱵᱚ ᱫᱚ ᱟᱠᱚᱣᱟᱜ ᱡᱟᱸᱜᱟ ᱛᱟᱞᱠᱷᱟ ᱨᱮᱜᱮ ᱵᱟᱝ ᱵᱚᱱ ᱫᱤᱥᱟᱹᱭ ᱛᱮᱜᱮ ᱨᱟᱹᱥᱠᱟᱹ ᱥᱚᱢᱵᱚᱫᱚᱜ ᱠᱟᱱᱟ ᱵᱚᱱ ᱦᱩᱞ ᱯᱟᱛᱟ ᱨᱮᱜᱮ᱾ ᱛᱤᱨᱞᱟᱹ ᱠᱚᱣᱟᱜ ᱢᱟᱹᱱ ᱢᱚᱦᱚᱛ ᱱᱤᱛ ᱦᱚᱸ ᱰᱟᱦᱟᱨ ᱫᱷᱩᱲᱤ ᱨᱮᱜᱮ᱾ ᱠᱷᱮᱨᱣᱟᱲ ᱵᱷᱤᱛᱤᱨ ᱨᱮ ᱡᱩᱢᱤᱫ ᱵᱟᱹᱱᱩᱜ ᱛᱮᱜᱮ ᱠᱟᱹᱢᱤᱭᱮᱫᱟ ᱵᱚᱱ ᱫᱮᱥᱤ ᱤᱝᱨᱮᱡᱽ ᱨᱮᱱ ᱪᱟᱢᱪᱟ ᱛᱮᱭᱟᱨ ᱠᱟᱛᱮ᱾ ᱥᱮᱫᱟᱭ ᱡᱩᱜᱽ ᱨᱮ ᱦᱩᱞ ᱥᱮᱸᱜᱮᱞ ᱡᱩᱞ ᱟᱠᱟᱱ ᱨᱮᱦᱚᱸ ᱱᱤᱛ ᱦᱚᱸ ᱵᱟᱝ ᱤᱬᱤᱡ ᱟᱠᱟᱱ ᱦᱩᱞ ᱟᱝᱜᱽᱨᱟ ᱫᱚ᱾ ᱦᱩᱞ ᱢᱟᱦᱟ ᱫᱚ ᱟᱵᱚᱱᱟᱜ ᱡᱩᱢᱤᱫ ᱡᱤᱭᱟᱹᱲ ᱨᱮᱱᱟᱜ, ᱵᱤᱨ ᱵᱟᱱᱴᱟ ᱠᱚᱴᱷᱮᱱ ᱫᱤᱞ ᱫᱟᱲᱮ ᱠᱚᱭ ᱡᱚᱝ ᱨᱮᱱᱟᱜ᱾ ᱦᱩᱞ ᱢᱟᱦᱟ ᱫᱚ ᱠᱤᱨᱤᱭᱟᱹ ᱢᱟᱦᱟ ᱠᱟᱱᱟ, ᱚᱱᱟ ᱛᱮᱜᱮ ᱪᱷᱟᱹᱴᱭᱟᱹᱨ ᱧᱟᱢ ᱟᱠᱟᱱᱟ᱾ ᱠᱷᱮᱨᱣᱟᱲ ᱠᱚᱣᱟᱜ ᱡᱤᱛᱠᱟᱹᱨ ᱨᱮᱱᱟᱜ ᱫᱮᱞᱟ ᱛᱮᱦᱮᱧ ᱫᱚ ᱦᱩᱞ ᱢᱟᱦᱟ ᱵᱚᱱ ᱢᱟᱱᱟᱣ᱾ ᱫᱤᱠᱩ ᱠᱚᱣᱟᱜ ᱨᱟᱹᱥᱠᱟᱹ ᱛᱮᱦᱮᱧ ᱵᱚᱱ ᱵᱷᱟᱛᱟᱣ᱾ ᱫᱮᱞᱟ ᱛᱮᱦᱮᱧ ᱫᱚ ᱦᱩᱞ ᱨᱮᱱᱟᱜ ᱠᱤᱨᱤᱭᱟᱹ ᱵᱚᱱ ᱦᱟᱛᱟᱣ᱾ ᱡᱚᱦᱟᱨ, ᱥᱟᱶᱛᱮ ᱦᱩᱞ ᱡᱚᱦᱟᱨ᱾ ᱟᱭᱢᱟ ᱥᱟᱨᱦᱟᱣ ᱢᱤᱥ ᱯᱩᱨᱱᱤᱢᱟ ᱦᱟᱸᱥᱫᱟ, ᱦᱩᱞ ᱤᱫᱤ ᱠᱟᱛᱮ ᱟᱹᱰᱤ ᱱᱟᱯᱟᱭ ᱚᱱᱚᱬᱦᱮ ᱞᱟᱹᱭ ᱥᱚᱫᱚᱨᱟᱫ ᱵᱚᱱᱟᱭ᱾ ᱪᱮᱫ ᱞᱮᱠᱟ ᱱᱟᱦᱟᱜ ᱨᱤᱱ ᱞᱤᱰᱟᱨ ᱠᱚ ᱛᱟᱵᱚᱱ ᱪᱮ ᱟᱹᱭᱩᱨᱤᱭᱟᱹ ᱠᱚ ᱚᱠᱟ ᱞᱮᱠᱟ ᱰᱟᱦᱟᱨ ᱛᱮᱠᱚ ᱜᱚᱭᱚᱱ ᱵᱚᱱᱟ, ᱚᱱᱟ ᱠᱚ ᱤᱫᱤ ᱠᱟᱛᱮ ᱟᱹᱰᱤ ᱱᱟᱯᱟᱭ ᱞᱟᱹᱭ ᱥᱚᱫᱚᱨᱟᱫ ᱵᱚᱱᱟ᱾ ᱱᱤᱛᱚᱜ ᱫᱚ ᱟᱨ ᱢᱤᱫᱴᱟᱝ ᱚᱱᱚᱬᱦᱤᱭᱟᱹᱧ ᱱᱮᱣᱛᱟᱭᱮ ᱠᱟᱱᱟ, ᱢᱤᱥ ᱨᱟᱭᱢᱚᱱᱤ ᱦᱮᱢᱵᱨᱚᱢ᱾ ᱱᱩᱭ ᱦᱚᱸ ᱟᱡᱟᱜ ᱚᱱᱚᱬᱦᱮ ᱟᱨ ᱴᱟᱭᱴᱮᱞ ᱞᱟᱹᱭ ᱠᱟᱛᱮ ᱚᱱᱚᱬᱦᱮ ᱞᱟᱹᱭ ᱥᱚᱫᱚᱨ ᱟᱵᱚᱱᱟᱭ ᱠᱷᱟᱴᱚ ᱢᱟᱪᱷᱟᱛᱮ᱾ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱨᱟᱭᱢᱚᱬᱤ ᱦᱮᱢᱵᱨᱚᱢ᱾ ᱤᱧ ᱫᱚᱧ ᱥᱟᱯᱲᱟᱣ ᱟᱠᱟᱫᱼᱟ ᱦᱩᱞ ᱢᱟᱦᱟ ᱫᱤᱥᱟᱹ ᱨᱮ᱾ ᱥᱤᱫᱩ ᱠᱟᱹᱱᱦᱩ ᱵᱤᱨᱥᱟᱹ ᱢᱩᱸᱰᱟᱹ ᱛᱟᱦᱮᱸ ᱠᱟᱱᱟ ᱠᱚ ᱵᱤᱨ, ᱟᱵᱚ ᱡᱚᱛᱚ ᱵᱚᱣᱟᱜ ᱨᱩᱸᱰᱟᱹ ᱢᱮᱱᱟᱜ ᱵᱚᱱᱟ ᱛᱷᱤᱨ᱾ 1855 ᱡᱩᱱ 30 ᱦᱩᱞ ᱢᱟᱦᱟ ᱨᱮ ᱛᱤᱱᱟᱹᱜ ᱡᱤᱣᱤ ᱪᱟᱞᱟᱣ ᱞᱮᱱᱟ, ᱚᱱᱟᱜᱮ ᱛᱮᱦᱮᱧ ᱫᱤᱥᱟᱹ ᱦᱤᱡᱩᱜ ᱠᱟᱱᱟ᱾ ᱡᱟᱹᱛᱤ ᱥᱟᱶᱛᱟ ᱫᱚ ᱟᱵᱚᱣᱟᱜ ᱠᱟᱱᱟ, ᱟᱵᱚ ᱜᱮᱵᱚ ᱧᱮᱞ ᱛᱟᱵᱚᱱᱟ᱾ ᱥᱤᱫᱩ ᱠᱟᱹᱱᱦᱩ ᱛᱮᱠᱚ ᱞᱮᱠᱟ ᱟᱵᱚ ᱦᱚᱸᱵᱚ ᱠᱟᱹᱢᱤᱭᱟ ᱩᱱᱠᱩ ᱞᱮᱠᱟ᱾ ᱚᱠᱛᱚ ᱦᱤᱡᱩᱜ ᱠᱷᱟᱱ ᱡᱤᱣᱤ ᱦᱚᱸᱵᱚᱱ ᱟᱞᱟᱭᱟ, ᱱᱚᱣᱟ ᱡᱟᱹᱛᱤ ᱥᱟᱶᱛᱟ ᱫᱚ ᱱᱤᱨᱚᱲ ᱵᱚᱱ ᱫᱚᱦᱚᱭᱟ᱾ ᱚᱠᱛᱚ ᱫᱚ ᱪᱟᱞᱟᱣ ᱟᱠᱟ ᱛᱟᱦᱮᱱᱟ, ᱟᱵᱚ ᱦᱚᱸ ᱚᱠᱛᱚ ᱥᱟᱞᱟᱜ ᱪᱟᱞᱟᱣ ᱦᱩᱭᱩᱜ ᱛᱟᱵᱚᱱᱟ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱥᱟᱶᱛᱮ ᱥᱟᱱᱟᱢ ᱠᱚ ᱡᱚᱦᱟᱨ᱾ ᱟᱭᱢᱟ ᱥᱟᱨᱦᱟᱣ ᱢᱤᱥ ᱨᱟᱭᱢᱩᱱᱤ ᱦᱮᱢᱵᱨᱚᱢ᱾ ᱱᱤᱛ ᱟᱨ ᱢᱤᱫᱴᱟᱝ ᱚᱱᱚᱬᱦᱮᱧ ᱫᱮᱞᱟᱣᱟᱭ ᱠᱟᱱᱟ ᱢᱤᱥ ᱯᱟᱱᱢᱩᱱᱤ ᱢᱩᱨᱢᱩ᱾ ᱟᱢ ᱦᱚᱸ ᱟᱢᱟᱜ ᱚᱱᱚᱬᱦᱮᱢ ᱯᱟᱲᱦᱟᱣ ᱟᱸᱡᱚᱢ ᱟᱵᱚᱱᱟ᱾ ᱢᱤᱥ ᱯᱟᱱᱢᱩᱱᱤ ᱢᱩᱨᱢᱩ᱾ ᱵᱟᱹᱱᱩᱜ ᱟᱠᱟᱫᱮᱭᱟ ᱯᱟᱞᱮᱱ᱾ ᱟᱨ ᱢᱤᱫᱴᱟᱝ ᱚᱱᱚᱬᱦᱤᱭᱟᱹ ᱢᱤᱥᱴᱟᱨ ᱱᱚᱵᱤᱱ ᱠᱩᱢᱟᱨ ᱢᱩᱨᱢᱩ, ᱟᱢ ᱦᱚᱸ ᱟᱢᱟᱜ ᱚᱱᱚᱬᱦᱮᱢ ᱟᱸᱡᱚᱢ ᱟᱵᱚᱱᱟ᱾ ᱢᱤᱥᱴᱟᱨ ᱱᱚᱵᱤᱱ ᱠᱩᱢᱟᱨ ᱢᱩᱨᱢᱩ᱾ ᱯᱩᱭᱞᱩ ᱛᱮ ᱥᱟᱱᱟᱢ ᱠᱚ ᱡᱚᱦᱟᱨ ᱜᱮ᱾ ᱛᱮᱦᱮᱧᱟᱜ ᱱᱚᱣᱟ ᱜᱟᱞᱚᱪ ᱨᱮ ᱥᱮᱞᱮᱫ ᱟᱠᱟᱱ ᱥᱟᱱᱟᱢ ᱢᱟᱹᱱᱟᱱ ᱜᱚᱢᱠᱮ ᱠᱚ, ᱤᱧ ᱯᱟᱦᱴᱟ ᱥᱮᱫ ᱠᱷᱚᱱ ᱦᱩᱞ ᱡᱚᱦᱟᱨ᱾ ᱤᱧ ᱫᱚ ᱢᱟᱹᱱ ᱱᱚᱵᱤᱱ ᱠᱩᱢᱟᱨ ᱢᱩᱨᱢᱩ, MPC autonomous college, ᱵᱟᱨᱤᱯᱟᱫᱟ, ᱟᱹᱠᱤᱞ ᱢᱟᱱ ᱯᱩᱭᱞᱩ ᱥᱮᱨᱢᱟ ᱛᱤᱧ ᱪᱟᱞᱟᱜ ᱠᱟᱱᱟ᱾ ᱛᱚ ᱛᱮᱦᱮᱧ ᱱᱚᱣᱟ ᱜᱟᱞᱚᱪ ᱨᱮ ᱤᱧᱟᱹᱜ ᱚᱱᱚᱬᱦᱮ ᱞᱟᱹᱭ ᱨᱮᱱᱟᱜ ᱫᱟᱣ ᱤᱧ ᱧᱟᱢ ᱟᱠᱟᱫ ᱛᱮ ᱟᱹᱰᱤ ᱜᱚᱨᱚᱵᱤᱧ ᱟᱹᱭᱠᱟᱹᱣᱮᱫᱼᱟ᱾ ᱡᱟᱹᱥᱛᱤ ᱵᱟᱝ ᱵᱤᱞᱚᱢ ᱠᱟᱛᱮ ᱤᱧᱟᱹᱜ ᱚᱱᱚᱬᱦᱮᱧ ᱯᱟᱲᱦᱟᱣ ᱮᱦᱚᱵᱮᱜᱼᱟ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱠᱟᱱᱟ ᱫᱤᱱ ᱛᱟᱦᱮᱸ ᱠᱟᱱᱟ᱾ ᱟᱨ ᱚᱱᱚᱬᱦᱮ ᱫᱚ, ᱫᱤᱱ ᱛᱟᱦᱮᱸ ᱠᱟᱱᱟ, ᱥᱟᱱᱛᱟᱲ ᱠᱚ ᱠᱚᱪᱞᱚᱱ ᱞᱮᱱᱟ, ᱥᱟᱶᱛ ᱵᱷᱟᱹᱵᱤ ᱠᱟᱛᱮ ᱵᱟᱹᱭᱨᱤ ᱦᱟᱢᱞᱟ ᱠᱚ ᱵᱚᱞᱚ ᱞᱮᱱᱟ᱾ ᱟᱯᱱᱟᱨ ᱢᱟᱜ ᱯᱷᱟᱫᱟ ᱡᱟᱭᱜᱟ ᱦᱟᱥᱟ ᱠᱚ ᱨᱮᱨᱮᱡ ᱠᱟᱱᱟ, ᱛᱤᱨᱞᱟᱹ ᱠᱚᱣᱟᱜ ᱤᱡᱽᱡᱚᱛ ᱢᱚᱦᱚᱛ ᱩᱯᱟᱹᱥ ᱜᱤᱫᱤ ᱞᱮᱠᱟ ᱠᱚ ᱠᱷᱟᱢᱪᱟᱣ ᱞᱮᱜᱼᱟ᱾ ᱵᱟᱝ ᱫᱚ ᱫᱷᱚᱨᱚᱢ ᱫᱤᱭᱟᱹ ᱜᱮᱪᱚ ᱥᱟᱱᱛᱟᱲ ᱢᱟᱭᱟᱢ ᱨᱮ ᱟᱸᱜᱚᱪ ᱮᱱᱟ, ᱥᱤᱫᱚ ᱠᱟᱹᱱᱦᱩ, ᱪᱟᱸᱫᱽ ᱵᱷᱟᱭᱨᱚ, ᱵᱟᱵᱟ ᱛᱤᱞᱠᱟᱹ ᱵᱤᱨ ᱠᱚ ᱡᱟᱱᱟᱢᱮᱱᱟ᱾ ᱚᱠᱛᱚ ᱥᱮᱴᱮᱨᱮᱱᱟ, ᱵᱟᱹᱭᱨᱤ ᱠᱚᱪᱞᱚᱸᱰ ᱥᱟᱦᱟᱣ ᱫᱟᱲᱮ ᱪᱟᱵᱟᱭᱮᱱᱟ᱾ ᱠᱷᱮᱨᱣᱟᱲ ᱵᱤᱨ ᱦᱚᱯᱚᱱ ᱠᱚ ᱥᱟᱶᱛ ᱨᱤᱱ ᱢᱩᱲ ᱠᱚ ᱛᱤᱸᱜᱩᱭᱮᱱᱟ᱾ ᱥᱟᱶᱛ ᱦᱚᱲ ᱠᱚ ᱪᱮᱛᱟᱱ ᱫᱤᱞ ᱫᱟᱲᱮ ᱦᱟᱞᱚ, ᱵᱤᱨ ᱪᱮᱛᱟᱱ ᱵᱤᱨ ᱠᱚ ᱵᱮᱱᱟᱣᱮᱱᱟ᱾ ᱚᱠᱛᱚ ᱡᱟᱹᱱᱤ ᱦᱮᱣᱟᱣ ᱟᱛᱮ ᱦᱩᱞ ᱫᱚ ᱮᱦᱚᱵ ᱞᱮᱱᱟ᱾ ᱵᱟᱹᱭᱨᱤ ᱠᱚᱣᱟᱜ ᱥᱮᱸᱜᱮᱞ ᱴᱩᱴᱤ ᱵᱤᱨ ᱟᱜᱼᱥᱟᱨ ᱛᱮ ᱡᱟᱹᱨᱩᱵ ᱞᱮᱱᱟ᱾ ᱢᱟᱭᱟᱝ ᱞᱤᱸᱡᱤ ᱨᱚᱰᱚᱡ ᱥᱟᱦᱟ ᱥᱟᱱᱛᱟᱲ ᱦᱩᱞ ᱢᱮᱱᱛᱮ ᱱᱟᱜᱟᱢᱮᱱᱟ᱾ ᱤᱧᱟᱹᱜ ᱚᱱᱚᱬᱦᱮ ᱫᱚ ᱱᱚᱰᱮ ᱜᱤᱧ ᱢᱩᱪᱟᱹᱫ ᱟᱠᱟᱫᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱫᱚᱦᱲᱟ ᱛᱮ ᱡᱚᱦᱟᱨ᱾ ᱟᱭᱢᱟ ᱥᱟᱨᱦᱟᱣ ᱢᱤᱥᱴᱟᱨ ᱱᱚᱵᱤᱱ ᱠᱩᱢᱟᱨ ᱢᱩᱨᱢᱩ᱾ ᱛᱚ ᱱᱤᱛᱚᱜ ᱫᱚ ᱟᱨᱦᱚᱸ ᱛᱟᱞᱟᱨᱮ ᱯᱮᱲᱟ ᱠᱚᱣᱟᱜ ᱠᱟᱛᱷᱟ ᱦᱚᱸᱵᱚᱱ ᱟᱸᱡᱚᱢᱟ᱾ ᱛᱚ ᱟᱵᱚᱭᱤᱡ ᱢᱟᱹᱱᱟᱱ ᱯᱮᱲᱟ ᱱᱮᱣᱛᱟᱭᱮᱭᱟᱹᱧ ᱢᱤᱥᱮᱥ ᱡᱚᱵᱟ ᱢᱩᱨᱢᱩ, ᱪᱮᱭᱟᱨᱢᱮᱱ ᱟᱭᱥᱣᱟ ᱣᱳᱢᱮᱱ ᱣᱤᱝ᱾ ᱟᱡ ᱦᱚᱸ ᱛᱮᱦᱮᱧᱟᱜ ᱫᱤᱱ ᱦᱩᱞ ᱢᱟᱦᱟ ᱤᱫᱤ ᱠᱟᱛᱮ ᱠᱷᱟᱴᱚ ᱢᱟᱪᱷᱟᱛᱮ ᱞᱟᱹᱭ ᱥᱚᱫᱚᱨ ᱟᱵᱚᱱᱟᱭ᱾ ᱥᱟᱱᱟᱢ ᱠᱷᱚᱱ ᱞᱟᱦᱟᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱩᱣᱟᱹᱱ ᱪᱟᱸᱜᱟ ᱯᱟᱥᱴᱟ ᱥᱮᱫ ᱠᱷᱚᱱ ᱥᱟᱯᱲᱟᱣ ᱟᱠᱟᱱ ᱱᱚᱣᱟ ᱡᱩᱢ ᱢᱤᱴᱤᱝ ᱨᱮ ᱥᱟᱱᱟᱢ ᱠᱚᱜᱮ ᱤᱧᱟᱹᱜ ᱞᱟᱥᱟᱲᱦᱮᱫ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱥᱟᱱᱟᱢ ᱠᱚᱜᱮ ᱵᱚᱱ ᱵᱟᱲᱟᱭᱟ, ᱛᱮᱦᱮᱧ ᱫᱚ 30 ᱡᱩᱱ ᱦᱩᱞ, ᱥᱟᱱᱛᱟᱲ ᱦᱩᱞ ᱢᱮᱱᱛᱮ ᱵᱟᱰᱟᱭ ᱟᱠᱟᱫ ᱵᱚᱱ, ᱡᱟᱦᱟᱸ ᱫᱚ ᱟᱵᱚᱨᱤᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱚᱱᱟ ᱥᱟᱶᱛᱮ ᱛᱤᱨᱞᱟᱹ ᱵᱤᱨ ᱯᱷᱩᱞᱳ ᱡᱷᱟᱱᱚ, ᱡᱟᱦᱟᱸ ᱫᱚ ᱥᱟᱹᱣ ᱢᱟᱦᱟᱡᱚᱱ ᱠᱚᱣᱟᱜ ᱱᱟᱦᱟᱪᱟᱨ ᱟᱨ ᱨᱚᱰᱚᱡ ᱠᱚᱪᱞᱚᱱ ᱵᱟᱠᱚ ᱥᱟᱦᱟᱣ ᱫᱟᱲᱮᱭᱟᱜ ᱠᱷᱟᱹᱛᱤᱨ ᱚᱱᱟ ᱥᱟᱦᱮᱵ ᱡᱟᱹᱨᱤ ᱠᱷᱚᱱ ᱨᱟᱲᱟ ᱫᱩᱜᱚᱜ ᱞᱟᱹᱜᱤᱫ ᱥᱟᱨᱡᱚᱢ ᱜᱤᱨᱟᱹ ᱠᱚ ᱯᱟᱥᱱᱟᱣ ᱞᱮᱫᱼᱟ ᱟᱨ ᱚᱱᱮ ᱵᱷᱚᱜᱽᱱᱟᱰᱤ ᱰᱟᱹᱦᱤ ᱨᱮᱠᱚ ᱡᱟᱣᱨᱟ ᱢᱤᱫ ᱞᱮᱱᱟ ᱜᱮᱥᱟᱭ ᱜᱮᱥᱟᱭ ᱟᱵᱚᱨᱮᱱ ᱠᱷᱮᱨᱣᱟᱲ ᱵᱤᱨ ᱠᱚ᱾ ᱚᱱᱮ ᱩᱱᱠᱩᱣᱟᱜ ᱟᱹᱭᱩᱨ ᱥᱩᱛᱩᱜ ᱛᱮ ᱩᱱᱟᱹᱜ ᱥᱟᱸᱜᱮ ᱟᱵᱚᱨᱤᱱ ᱠᱷᱮᱨᱣᱟᱲ ᱵᱤᱨ ᱠᱚ ᱡᱟᱣᱨᱟ ᱞᱮᱱᱟ ᱟᱨ ᱡᱚᱛᱚ ᱜᱮ ᱤᱝᱨᱮᱡᱽ ᱠᱚ ᱥᱟᱞᱟᱜ ᱛᱩᱯᱩᱫ ᱞᱟᱹᱜᱤᱫ ᱠᱚ ᱥᱟᱯᱲᱟᱣ ᱮᱱᱟ ᱟᱨ ᱠᱚ ᱛᱩᱯᱩᱫ ᱮᱱᱟ᱾ ᱩᱱᱤ ᱪᱮᱫ ᱞᱮᱠᱟᱨᱮ ᱩᱱᱠᱩ ᱚᱱᱟ ᱫᱟᱲᱮ ᱠᱚ ᱧᱟᱢ ᱠᱮᱜᱼᱟ? ᱱᱟᱥᱮᱱᱟᱜ ᱚᱱᱚᱬᱦᱮ ᱞᱮᱠᱟᱛᱮ, ᱥᱮᱫᱟᱭ ᱛᱟᱦᱮᱸ ᱠᱟᱱᱟ ᱜᱟᱲ ᱛᱟᱵᱚᱱ, ᱪᱟᱹᱭ ᱜᱟᱲ, ᱪᱟᱢᱯᱟ ᱜᱟᱲ, ᱞᱤᱞᱤ ᱵᱤᱪᱷᱤ, ᱵᱟᱫᱚᱞᱤ, ᱠᱚᱭᱰᱟ ᱜᱟᱲ, ᱞᱤᱠᱷᱚᱱ ᱜᱚᱲᱦᱚᱱ, ᱫᱟᱭᱟ ᱜᱮ ᱜᱟᱲ ᱵᱚᱱ ᱵᱟᱹᱜᱤᱭᱟᱫᱼᱟ᱾ ᱥᱟᱶᱛᱮ ᱨᱮ ᱢᱮᱱᱟᱜ ᱛᱟᱵᱚᱱ ᱞᱟᱭᱼᱞᱟᱠᱪᱟᱨ ᱟᱹᱨᱤᱪᱟᱹᱞᱤ, ᱞᱟᱯᱷᱟᱝ ᱠᱤᱥᱟᱹᱬ ᱟᱨ ᱩᱨᱩᱱ ᱯᱩᱨᱩᱱ, ᱨᱩ ᱨᱟᱦᱟ ᱥᱟᱶᱛᱮ ᱮᱱᱮᱡ ᱥᱮᱨᱮᱧ᱾ ᱢᱟᱨᱟᱝ ᱵᱩᱨᱩᱣᱟᱜ ᱛᱷᱩᱢ ᱠᱟᱦᱮᱫ, ᱱᱮᱦᱚᱨ ᱜᱚᱪᱟᱨ ᱡᱩᱢᱤᱫ ᱦᱚᱲ ᱦᱚᱯᱚᱱ, ᱢᱮᱱᱟᱜ ᱟᱠᱟᱫ ᱛᱟᱵᱚᱱ ᱥᱟᱛ ᱛᱚᱞᱟ ᱫᱷᱚᱨᱚᱢ ᱜᱟᱲ᱾ ᱥᱤᱫᱚ ᱠᱟᱹᱱᱦᱩ ᱠᱤᱱ ᱟᱛᱟᱝ ᱞᱮᱫ ᱢᱟᱨᱟᱝ ᱵᱩᱨᱩᱣᱟᱜ ᱛᱷᱩᱢ ᱠᱟᱦᱮᱫ, ᱤᱝᱨᱮᱡᱽ ᱯᱷᱟᱹᱫ ᱥᱟᱶ ᱛᱩᱯᱩᱧ ᱛᱟᱯᱟᱢ, ᱧᱟᱢ ᱞᱮᱫᱼᱟ ᱠᱤᱱ ᱡᱤᱛᱠᱟᱹᱨ ᱫᱟᱲᱮ᱾ ᱦᱚᱲ ᱦᱚᱯᱚᱱ ᱠᱤᱱ ᱮᱵᱷᱮᱱ ᱞᱮᱫ ᱠᱚ, ᱦᱩᱞᱥᱟᱹᱭ ᱞᱟᱹᱜᱤᱫ ᱠᱤᱱ ᱥᱟᱯᱲᱟᱣ ᱠᱮᱫ ᱠᱚ, ᱦᱩᱞ ᱥᱮᱸᱜᱮᱞ ᱠᱤᱱ ᱡᱮᱨᱮᱫ ᱠᱮᱫ, ᱦᱩᱞ ᱦᱩᱞ ᱜᱚᱴᱟ ᱟᱸᱫᱳᱲᱮᱱ᱾ ᱵᱟᱱᱫᱩᱠ ᱜᱩᱞᱤ ᱡᱚᱛᱚ ᱫᱟᱜ ᱮᱱ, ᱵᱚᱢ ᱵᱟᱹᱨᱩᱫ ᱡᱚᱛᱚ ᱛᱚᱨᱚᱡ ᱮᱱ, ᱤᱝᱨᱮᱡᱽ ᱯᱷᱟᱹᱫ ᱠᱚᱠᱚ ᱧᱤᱨᱮᱱ, ᱪᱤᱛᱠᱟᱹᱨ ᱥᱟᱠᱣᱟ ᱟᱲᱟᱝ ᱟᱸᱡᱚᱢᱮᱱ, ᱥᱟᱱᱛᱟᱲ ᱯᱟᱨᱜᱟᱱᱟ ᱜᱚᱴᱟ ᱢᱟᱭᱟᱝ ᱞᱤᱸᱜᱤᱭᱮᱱ, ᱥᱚᱱᱟ ᱟᱠᱷᱚᱨ ᱛᱮ ᱚᱞ ᱜᱟᱨᱮᱱ, SPT act ᱧᱩᱛᱩᱢ ᱜᱚᱲᱦᱚᱱᱮᱱ, ᱦᱚᱲ ᱦᱚᱯᱚᱱ ᱞᱟᱹᱜᱤᱫ ᱟᱹᱱ ᱟᱹᱨᱩᱭᱮᱱ᱾ ᱥᱟᱹᱨᱤᱜᱮ ᱟᱹᱰᱤ ᱥᱟᱹᱨᱤ ᱠᱟᱛᱷᱟ ᱠᱟᱱᱟ᱾ ᱵᱚᱸᱜᱟ ᱵᱩᱨᱩᱣᱟᱜ ᱛᱷᱩᱢ ᱠᱟᱦᱮᱫ ᱛᱮᱜᱮ ᱱᱩᱱᱟᱹᱜ ᱱᱩᱱᱟᱹᱜ ᱦᱚᱲ ᱠᱚ ᱡᱟᱣᱨᱟᱭᱮᱱᱟ᱾ ᱢᱚᱱᱮ ᱢᱩᱠᱨᱩᱲ ᱠᱟᱛᱮ ᱠᱤᱨᱟᱹ ᱠᱚ ᱟᱛᱟᱝ ᱠᱮᱫᱟ, ᱡᱤᱣᱤ ᱦᱚᱸᱵᱚᱱ ᱟᱞᱟᱭᱟ, ᱮᱱᱦᱚᱸ ᱤᱝᱨᱮᱡᱽ ᱯᱷᱟᱹᱫ ᱠᱚ ᱥᱟᱶ ᱵᱚᱱ ᱛᱩᱯᱩᱧ ᱛᱟᱯᱟᱢ ᱜᱮᱭᱟ᱾ ᱟᱨ ᱚᱱᱠᱟᱛᱮ ᱤᱝᱨᱮᱡᱽ ᱯᱷᱟᱹᱫ ᱠᱚ ᱥᱟᱶ ᱠᱚ ᱛᱩᱯᱩᱫ ᱮᱱᱟ, ᱟᱠᱚᱣᱟᱜ ᱡᱤᱭᱚᱱ ᱠᱚ ᱟᱞᱟᱭ ᱠᱮᱜᱼᱟ᱾ ᱟᱵᱚ ᱫᱚ, ᱤᱧ ᱦᱚᱸ ᱟᱹᱰᱤ ᱜᱚᱨᱚᱵᱤᱧ ᱟᱹᱭᱠᱟᱹᱣᱟ, ᱩᱱᱠᱩ ᱵᱤᱨ ᱠᱚᱨᱮᱱ ᱟᱵᱚ ᱫᱚ ᱦᱚᱱ ᱜᱟᱬᱟ ᱠᱟᱱᱟ ᱵᱚᱱ, ᱡᱟᱦᱟᱸᱭ ᱠᱚᱫᱚ ᱫᱤᱥᱚᱢ ᱠᱷᱟᱹᱛᱤᱨ ᱡᱤᱣᱤ ᱠᱚ ᱟᱞᱟᱭ ᱞᱮᱜᱼᱟ᱾ ᱢᱮᱱᱠᱷᱟᱱ ᱢᱤᱫ ᱫᱷᱟᱣ ᱜᱟᱱ ᱵᱚᱱ ᱩᱭᱦᱟᱹᱨ ᱢᱟ, ᱟᱵᱚ ᱱᱤᱛ ᱫᱷᱟᱹᱵᱤᱡ ᱛᱮ ᱪᱮᱫ ᱵᱚᱱ ᱪᱮᱠᱟ ᱫᱟᱲᱮᱭᱟᱜ ᱠᱟᱱᱟ ᱟᱨ ᱱᱤᱛᱚᱜ ᱚᱠᱟ ᱨᱮᱵᱚᱱ ᱥᱮᱴᱮᱨ ᱟᱠᱟᱱᱟ? ᱱᱚᱜᱼᱚᱭ 1855 ᱟᱨ 56 ᱨᱮ ᱡᱷᱟᱲᱠᱷᱚᱸᱰ ᱨᱮᱭᱟᱜ ᱟᱹᱛᱩ ᱠᱚᱨᱮᱱᱟᱜ ᱪᱤᱛᱟᱹᱨ ᱡᱟᱦᱟᱸ ᱛᱟᱦᱮᱸ ᱠᱟᱱᱟ, ᱚᱸᱰᱮᱱᱟᱜ ᱪᱤᱛᱟᱹᱨ ᱱᱤᱛᱚᱜ ᱦᱚᱸ ᱚᱱᱠᱟ ᱜᱮ ᱢᱮᱱᱟᱜᱼᱟ᱾ ᱟᱵᱚᱨᱤᱱ ᱦᱟᱯᱲᱟᱢ ᱠᱚᱴᱷᱮᱱ ᱛᱩᱯᱩᱧ ᱛᱩᱯᱩᱫ ᱛᱟᱯᱟᱢ ᱞᱟᱹᱜᱤᱫ ᱡᱟᱦᱟᱸ ᱦᱟᱹᱛᱭᱟᱹᱨ ᱠᱚ ᱛᱟᱦᱮᱸ ᱠᱟᱱᱟ, ᱱᱤᱛ ᱟᱵᱚ ᱴᱷᱮᱱ ᱚᱱᱟ ᱠᱚᱜᱮ ᱢᱮᱱᱟᱜᱼᱟ᱾ ᱩᱱ ᱡᱚᱦᱚᱜ ᱦᱚᱸ ᱨᱚᱰᱚᱡ ᱠᱚᱪᱞᱚᱱ ᱛᱟᱦᱮᱸ ᱠᱟᱱᱟ, ᱱᱤᱛ ᱦᱚᱸ ᱟᱵᱚ ᱪᱮᱛᱟᱱ ᱨᱮ ᱦᱩᱭᱩᱜ ᱠᱟᱱ ᱜᱮᱭᱟ᱾ ᱩᱱ ᱡᱚᱦᱚᱜ ᱦᱚᱸ ᱟᱵᱚᱣᱟᱜ ᱥᱟᱶᱛᱟ ᱧᱩᱛᱟᱹᱛ ᱨᱮ ᱩᱱᱩᱢ ᱞᱮᱱ ᱛᱟᱦᱮᱸᱱ ᱟᱨ ᱱᱤᱛ ᱦᱚᱸ ᱩᱛᱱᱟᱹᱣ ᱨᱮᱱᱟᱜ ᱦᱤᱸᱥᱤᱫ ᱦᱚᱭ ᱵᱟᱭ ᱥᱮᱴᱮᱨ ᱟᱠᱟᱱ ᱜᱮᱭᱟ᱾ ᱦᱳᱭ, ᱛᱤᱱᱟᱹᱜ ᱜᱟᱱ ᱦᱚᱲ ᱥᱮᱪᱮᱫ ᱥᱤᱠᱷᱱᱟᱹᱛ ᱵᱚᱱ ᱧᱟᱢ ᱠᱮᱜᱼᱟ, ᱢᱤᱫ ᱪᱩᱯᱩᱫ ᱜᱟᱱ ᱦᱚᱲ ᱥᱚᱨᱠᱟᱨᱤ ᱪᱟᱹᱠᱨᱤ ᱵᱚᱱ ᱧᱟᱢ ᱠᱮᱜᱼᱟ, ᱟᱨ ᱛᱤ ᱠᱟᱹᱴᱩᱵ ᱨᱮ ᱞᱮᱠᱷᱟ ᱧᱟᱢᱚᱜ ᱦᱚᱲ ᱱᱟᱯᱟᱭ ᱦᱩᱫᱟᱹ ᱨᱮᱵᱚᱱ ᱠᱟᱹᱢᱤ ᱠᱟᱱᱟ᱾ ᱪᱮᱫ ᱱᱚᱣᱟ ᱜᱮ ᱩᱛᱱᱟᱹᱣ ᱫᱚ? ᱡᱷᱟᱲᱠᱷᱚᱸᱰ ᱯᱚᱱᱚᱛ ᱧᱟᱢ ᱠᱟᱛᱮ ᱪᱮᱫ ᱦᱩᱭᱱᱟ? ᱟᱵᱚᱣᱟᱜ ᱮᱴᱟᱜ ᱠᱚᱫᱚ ᱪᱮ ᱮᱴᱟᱜ ᱯᱚᱱᱚᱛ ᱨᱤᱱ ᱦᱚᱲ ᱠᱚᱫᱚ ᱛᱤᱱᱟᱹᱜ ᱞᱟᱯᱷᱟᱝ ᱠᱚ ᱥᱮᱴᱮᱨᱱᱟ᱾ ᱟᱠᱚᱣᱟᱜ ᱟᱹᱛᱩ ᱫᱤᱥᱚᱢ ᱨᱮᱱᱟᱜ ᱪᱤᱛᱟᱹᱨ ᱟᱨ ᱦᱚᱲ ᱠᱚᱣᱟᱜ ᱞᱤᱠᱷᱚᱱ ᱠᱚᱦᱚᱸ ᱵᱚᱫᱚᱞ ᱪᱟᱵᱟᱭᱮᱱᱟ᱾ ᱠᱟᱹᱢᱤ ᱠᱟᱹᱥᱱᱤ, ᱥᱮᱪᱮᱫ ᱥᱤᱠᱷᱱᱟᱹᱛ, ᱱᱟᱭ ᱵᱤᱪᱟᱹᱨ, ᱦᱚᱠ ᱟᱹᱭᱫᱟᱹᱨᱤ ᱟᱨ ᱦᱚᱲᱟᱜ ᱟᱹᱨᱤᱪᱟᱹᱞᱤ ᱥᱟᱶᱛᱮ ᱥᱟᱱᱟᱢᱟᱜ ᱵᱚᱫᱚᱞᱮᱱᱟ ᱛᱟᱠᱚ᱾ ᱢᱮᱱᱠᱷᱟᱱ ᱟᱵᱚ ᱫᱚ ᱮᱸᱰᱮ ᱜᱮ ᱢᱮᱱᱟᱜ ᱵᱚᱱᱟ ᱱᱤᱛ ᱦᱚᱸ᱾ ᱥᱟᱱᱟᱢ ᱠᱚᱜᱮ ᱵᱚᱱ ᱵᱟᱰᱟᱭᱟ, ᱥᱤᱫᱩ, ᱠᱟᱹᱱᱦᱩ, ᱪᱟᱸᱫᱽ, ᱵᱷᱟᱭᱨᱳ, ᱯᱷᱩᱞᱳ, ᱡᱷᱟᱱᱳ ᱫᱚ ᱛᱤᱨᱞᱟᱹ ᱠᱚᱣᱟᱜ ᱢᱟᱹᱱ ᱢᱚᱦᱚᱛ ᱞᱟᱹᱜᱤᱫ ᱠᱷᱟᱸᱰᱟ ᱠᱟᱹᱯᱤ ᱛᱟᱨᱣᱟᱲᱮ ᱠᱚ ᱥᱟᱵ ᱞᱮᱫ ᱛᱟᱦᱮᱸᱱ᱾ ᱚᱱᱮ ᱡᱚᱛᱚ ᱜᱮᱵᱚᱱ ᱵᱟᱰᱟᱭᱟ, ᱡᱷᱟᱲᱠᱷᱚᱸᱰ ᱯᱚᱱᱚᱛ ᱥᱟᱶ ᱥᱟᱶᱛᱮ ᱩᱛᱛᱚᱨᱟᱠᱷᱚᱸᱰ ᱟᱨ ᱪᱷᱚᱛᱤᱥᱜᱚᱲ ᱨᱮᱫᱚ ᱢᱚᱦᱤᱞᱟ ᱟᱭᱳᱜᱽ ᱨᱮᱱᱟᱜ ᱜᱚᱴᱷᱚᱱ ᱦᱩᱭᱮᱱᱟ᱾ ᱢᱚᱦᱤᱞᱟ ᱱᱤᱛᱤ ᱪᱮ ᱛᱤᱨᱞᱟᱹ ᱟᱹᱱ ᱟᱹᱨᱤ ᱞᱟᱹᱜᱤᱫ ᱦᱚᱸᱠᱚ ᱩᱪᱷᱟᱹᱱ ᱠᱮᱜᱼᱟ᱾ ᱢᱮᱱᱠᱷᱟᱱ ᱡᱷᱟᱲᱠᱷᱚᱸᱰ ᱯᱚᱱᱚᱛ ᱨᱮᱫᱚ ᱱᱤᱛ ᱦᱚᱸ ᱛᱤᱨᱞᱟᱹ ᱠᱚ ᱞᱟᱹᱜᱤᱫ ᱫᱚ ᱪᱮᱫ ᱦᱚᱸ ᱵᱟᱹᱱᱩᱜ ᱟᱱᱟᱝ᱾ ᱚᱱᱦᱮᱲᱟᱭᱮᱫ ᱵᱚᱱ ᱜᱮᱭᱟ ᱠᱚ ᱱᱤᱛᱚᱜ ᱫᱷᱟᱹᱵᱤᱡ ᱦᱚᱸ᱾ ᱰᱷᱮᱨ ᱢᱟ ᱟᱵᱚ ᱟᱹᱫᱤᱵᱟᱹᱥᱤ ᱛᱤᱨᱞᱟᱹ ᱠᱚᱣᱟᱜ ᱮᱴᱠᱮᱴᱚᱬᱮ ᱥᱟᱢᱟᱝ ᱫᱚ ᱟᱹᱰᱤ ᱟᱸᱴ ᱜᱮᱭᱟ᱾ ᱢᱟᱹᱱ ᱢᱚᱦᱚᱛ ᱪᱮᱛᱟᱱ ᱨᱮᱦᱚᱸ ᱪᱮ ᱰᱟᱹᱱ ᱱᱟᱡᱚᱢ ᱫᱚᱥ ᱠᱟᱛᱮ ᱪᱮ ᱥᱮᱪᱮᱫ ᱥᱤᱠᱷᱱᱟᱹᱛ ᱛᱮᱦᱚᱸ ᱞᱤᱪᱟᱹᱲ ᱟᱨ ᱠᱟᱹᱢᱤ ᱠᱟᱹᱥᱱᱤ ᱠᱚᱨᱮᱱᱟᱜ ᱥᱟᱱᱟᱢ ᱠᱩᱠᱞᱤ ᱜᱮ ᱨᱟᱠᱟᱵ ᱨᱮᱦᱚᱸ ᱚᱠᱚᱭ ᱦᱚᱸ ᱵᱟᱠᱚ ᱢᱮᱫ ᱞᱩᱛᱩᱨᱟᱜ ᱠᱟᱱᱟ᱾ ᱚᱱᱟᱛᱮ ᱥᱟᱱᱟᱢ ᱵᱩᱫᱷᱤᱭᱟᱱ ᱠᱚ, ᱟᱹᱠᱤᱞᱟᱱ ᱠᱚ, ᱫᱤᱥ ᱦᱩᱫᱤᱥᱟᱱ ᱠᱚ, ᱥᱟᱱᱟᱢ ᱠᱚᱴᱷᱮᱱ ᱟᱨ ᱵᱚᱭᱦᱟ ᱢᱤᱥᱨᱟ ᱠᱚᱴᱷᱮᱱ ᱱᱮᱦᱚᱨ ᱟᱨᱫᱟᱥᱚᱜ ᱠᱟᱹᱱᱟᱹᱧ ᱡᱮ ᱱᱤᱛ ᱟᱵᱚᱨᱤᱱ ᱵᱤᱨ ᱵᱤᱨᱫᱟᱹᱨ ᱠᱚᱣᱟᱜ ᱡᱤᱣᱤ ᱞᱚᱜ ᱠᱟᱱ ᱛᱟᱠᱚᱣᱟ, ᱠᱚᱲᱟᱢ ᱪᱮᱛᱟᱱ ᱢᱮᱫ ᱫᱟᱜ ᱦᱤᱰᱤᱨ ᱦᱤᱰᱤᱨᱚᱜ ᱠᱟᱱᱟ, ᱠᱩᱞᱤ ᱠᱟᱱᱟ ᱠᱚ, ᱟᱞᱮ ᱢᱟ ᱫᱤᱥᱚᱢ ᱠᱷᱟᱹᱛᱤᱨ, ᱟᱭᱳ ᱢᱤᱥᱨᱟ ᱦᱚᱱ ᱦᱚᱯᱚᱱ ᱠᱷᱟᱹᱛᱤᱨ ᱡᱤᱣᱤ ᱞᱮ ᱟᱞᱟᱭ ᱠᱮᱜᱼᱟ, ᱢᱮᱱᱠᱷᱟᱱ ᱪᱮᱫᱟᱜ ᱟᱯᱮ ᱫᱚ ᱛᱷᱤᱨ ᱛᱷᱟᱨ ᱢᱮᱱᱟᱜ ᱯᱮᱭᱟ? ᱪᱮᱫᱟᱜ ᱟᱞᱮᱭᱟᱜ ᱟᱸᱥ ᱠᱩᱠᱢᱩ ᱵᱟᱯᱮ ᱛᱤᱨᱯᱤᱫᱮᱜᱼᱟ? ᱪᱮᱫᱟᱜ ᱩᱯᱨᱩᱢ ᱯᱮ ᱟᱫ ᱪᱟᱵᱟᱭᱮᱜᱼᱟ? ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱫᱚ ᱚᱠᱚᱭᱮ ᱨᱚᱯᱷᱟᱭᱟ ᱫᱩᱜᱟ? ᱪᱮᱫᱟᱜ ᱢᱟᱹᱱᱢᱤ ᱵᱟᱯᱮ ᱡᱩᱢᱤᱫᱚᱜ ᱠᱟᱱᱟ? ᱡᱩᱢᱤᱫ ᱫᱚᱲ ᱛᱮᱜᱮᱢ ᱛᱤᱸᱜᱩ ᱠᱮᱴᱮᱡᱚᱜᱼᱟ᱾ ᱚᱱᱮ ᱜᱩᱨᱩ ᱜᱚᱢᱠᱮ ᱢᱮᱱ ᱟᱠᱟᱫᱼᱟᱭ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱚᱱᱮ ᱢᱤᱫ ᱚᱱᱚᱬᱦᱮ ᱞᱮᱠᱟᱛᱮ, ᱮᱦᱚ ᱟᱹᱜᱤᱞ ᱥᱤᱫᱩ ᱠᱟᱹᱱᱦᱩ, ᱪᱟᱸᱫᱽ ᱵᱷᱟᱭᱨᱚ, ᱡᱤᱛᱠᱟᱹᱨ ᱵᱤᱨ, ᱯᱷᱩᱨᱜᱟᱹᱞ ᱥᱟᱶᱛᱟ ᱟᱸᱫᱳᱲᱮᱱᱟ, ᱦᱤᱡᱩᱜ ᱠᱟᱱᱟᱭ ᱵᱟᱹᱭᱨᱤ, ᱚᱱᱮ ᱥᱚᱱᱛᱚᱨ ᱛᱟᱦᱮᱱ ᱢᱮ᱾ ᱟᱞᱚᱢ ᱵᱚᱛᱚᱨᱚᱜᱼᱟ, ᱟᱞᱚᱢ ᱯᱟᱹᱪᱷᱟᱹ ᱠᱚᱜᱼᱟ, ᱫᱷᱤᱨ ᱵᱤᱨ ᱡᱤᱛᱠᱟᱹᱨ ᱵᱤᱨ, ᱡᱤᱛᱠᱟᱹᱨ ᱵᱤᱨ, ᱩᱱᱤ ᱚᱠᱚᱭ ᱨᱮᱡᱮᱫ ᱢᱮ ᱟᱢᱟᱜ ᱡᱚᱢ ᱫᱟᱠᱟ, ᱩᱱᱤ ᱚᱠᱚᱭ ᱮᱥᱮᱫᱮᱫ ᱢᱮ ᱟᱢᱟᱜ ᱛᱟᱦᱮᱱ ᱴᱷᱟᱶ, ᱛᱤ ᱛᱟᱭ ᱟᱡᱟᱜ ᱠᱷᱟᱹᱸᱰᱤᱡ ᱢᱮ, ᱟᱹᱭᱫᱟᱹᱨᱤ ᱛᱟᱭ ᱵᱷᱟᱹᱜᱩᱲ ᱢᱮ, ᱛᱮᱨᱟᱝ ᱢᱮᱛᱟᱢ ᱥᱮᱸᱜᱮᱞ ᱥᱟᱨ, ᱨᱚᱯᱷᱟᱭ ᱢᱮᱛᱟᱢ ᱥᱟᱶᱛᱟ ᱚᱲᱟᱜ ᱫᱩᱣᱟᱹᱨ᱾ ᱟᱞᱚᱢ ᱛᱟᱦᱮᱱᱟ ᱛᱷᱤᱨ ᱛᱷᱟᱨ, ᱛᱮᱦᱮᱧ ᱯᱷᱩᱨᱜᱟᱹᱞ ᱵᱤᱨ, ᱡᱤᱛᱠᱟᱹᱨ ᱵᱤᱨ, ᱡᱩᱣᱟᱹᱱ ᱵᱤᱨ, ᱵᱤᱨ ᱵᱩᱨᱩ ᱡᱟᱸᱜᱮ ᱫᱟᱨᱟᱢ ᱠᱮᱢᱟᱭ ᱟᱢᱟᱜ ᱥᱟᱢᱟᱝ ᱨᱮ, ᱡᱟᱹᱱᱩᱢ ᱦᱚᱨ ᱦᱚᱸᱭ ᱴᱮᱠᱮ ᱫᱟᱨᱟᱢ ᱠᱮᱢᱟᱭ ᱟᱢᱟᱜ ᱛᱟᱲᱟᱢ ᱨᱮ, ᱞᱮᱵᱮᱫ ᱢᱮ, ᱜᱮᱡᱮᱨ ᱢᱮ, ᱫᱷᱟᱥᱟᱣ ᱢᱮ, ᱥᱟᱦᱟᱭ ᱢᱮ, ᱟᱞᱚᱢ ᱵᱚᱛᱚᱨᱚᱜᱼᱟ, ᱟᱞᱚᱢ ᱯᱟᱹᱪᱷᱟᱹ ᱠᱚᱜᱼᱟ᱾ ᱵᱤᱨ ᱵᱤᱨᱫᱟᱹᱞ ᱥᱤᱫᱩ ᱠᱟᱹᱱᱦᱩ ᱠᱤᱱ ᱟᱸᱫᱳᱲ ᱠᱮᱫ, ᱥᱟᱶᱛᱟ ᱞᱟᱹᱜᱤᱫ ᱜᱩᱡᱩᱜ ᱡᱟᱦᱟᱸᱭ ᱨᱮᱵᱮᱱᱚᱜ, ᱩᱱᱤ ᱫᱚ ᱥᱟᱹᱨᱤᱜᱮ ᱢᱟᱱᱚᱛ ᱵᱤᱨ, ᱫᱤᱥᱚᱢ ᱞᱟᱹᱜᱤᱫ ᱢᱟᱭᱟᱭ ᱡᱟᱦᱟᱸᱭ ᱞᱤᱸᱜᱤᱭᱟᱭ, ᱩᱱᱤᱜᱮ ᱥᱟᱹᱨᱤ ᱡᱤᱛᱠᱟᱹᱨ ᱵᱤᱨ, ᱯᱷᱩᱨᱜᱟᱹᱞ ᱵᱤᱨ, ᱡᱩᱣᱟᱹᱱ ᱵᱤᱨ᱾ ᱟᱹᱰᱤᱜᱟᱱ ᱨᱚᱲ ᱛᱮᱱᱟᱜ ᱢᱮᱱᱟᱜ ᱜᱮᱭᱟ, ᱟᱫᱚ ᱤᱧᱟᱹᱜ ᱠᱟᱛᱷᱟ ᱫᱚ ᱱᱚᱰᱮ ᱜᱤᱧ ᱛᱷᱩᱠᱩᱢ ᱫᱚᱦᱚᱭᱮᱫᱼᱟ᱾ ᱥᱟᱱᱟᱢ ᱠᱚᱜᱮ ᱟᱨ ᱢᱤᱫ ᱫᱷᱟᱣ ᱦᱩᱞᱥᱟᱹᱭ ᱡᱚᱦᱟᱨ᱾ ᱟᱭᱢᱟ ᱥᱟᱨᱦᱟᱣ, ᱟᱭᱢᱟ ᱥᱟᱨᱦᱟᱣ ᱢᱤᱥ ᱥᱳᱵᱷᱟ ᱢᱩᱨᱢᱩ᱾ ᱟᱹᱰᱤ ᱱᱟᱯᱟᱭ ᱟᱡᱟᱜ ᱚᱱᱚᱬᱦᱮ ᱜᱟᱜ ᱜᱟᱵᱟᱱ ᱠᱟᱛᱮ ᱦᱩᱞᱥᱟᱹᱭ ᱤᱫᱤ ᱠᱟᱛᱮ, ᱦᱩᱞ ᱤᱫᱤ ᱠᱟᱛᱮ ᱱᱤᱛᱚᱝᱟᱜ ᱚᱠᱛᱚ ᱨᱮᱭᱟᱜ ᱠᱟᱛᱷᱟ ᱠᱚᱭ ᱞᱟᱹᱭ ᱥᱚᱫᱚᱨᱟᱫ ᱵᱚᱱᱟ᱾ ᱱᱤᱛᱚᱜ ᱫᱚ ᱟᱨᱦᱚᱸ ᱚᱱᱚᱬᱦᱮ ᱯᱟᱲᱦᱟᱣ ᱞᱟᱹᱜᱤᱫ ᱤᱧ ᱱᱮᱣᱛᱟᱭᱮ ᱠᱟᱱᱟ ᱢᱤᱥ ᱯᱚᱵᱤᱛᱨᱟ ᱦᱮᱢᱵᱨᱚᱢ᱾ ᱠᱷᱟᱴᱚ ᱢᱟᱪᱷᱟᱛᱮ ᱟᱢᱟᱜ ᱚᱱᱚᱬᱦᱮ ᱡᱟᱦᱟᱸᱢ ᱥᱟᱯᱲᱟᱣ ᱟᱠᱟᱫᱼᱟ, ᱟᱢᱟᱜ ᱧᱩᱛᱩᱢ ᱟᱨ ᱚᱱᱚᱬᱦᱮ ᱧᱩᱛᱩᱢ ᱞᱟᱹᱭ ᱠᱟᱛᱮ ᱞᱟᱹᱭ ᱥᱚᱫᱚᱨ ᱟᱵᱚᱱ ᱢᱮ᱾ ᱥᱟᱱᱟᱢ ᱠᱚᱜᱮ ᱦᱩᱞᱥᱟᱹᱭ ᱡᱚᱦᱟᱨ᱾ ᱡᱮᱦᱮᱛᱩ ᱚᱠᱛᱚ ᱦᱚᱸ ᱟᱹᱰᱤ ᱠᱷᱟᱴᱚ ᱜᱮᱭᱟ, ᱛᱚ ᱚᱱᱟᱛᱮ ᱚᱱᱚᱬᱦᱮ ᱥᱮᱫ ᱜᱤᱧ ᱪᱟᱞᱟᱜ ᱠᱟᱱᱟ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱯᱷᱩᱨᱜᱟᱹᱞ ᱞᱟᱹᱜᱤᱫ ᱦᱩᱞ᱾ ᱦᱩᱞ, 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 ᱫᱤᱥᱚᱢ ᱯᱷᱩᱨᱜᱟᱹᱞ ᱞᱟᱹᱜᱤᱫ ᱦᱩᱞ, ᱨᱟᱠᱷᱟ ᱫᱚᱦᱚᱭ ᱞᱟᱹᱜᱤᱫ ᱦᱩᱞ, ᱡᱤᱣᱤ ᱵᱟᱧᱪᱟᱣ ᱞᱟᱹᱜᱤᱫ ᱦᱩᱞ, ᱵᱟᱹᱭᱨᱤ ᱠᱚ ᱱᱟᱥᱟᱣ ᱞᱟᱹᱜᱤᱫ ᱦᱩᱞ᱾ ᱟᱛᱳ ᱴᱚᱞᱟ ᱜᱚᱴᱟ ᱡᱩᱞᱩᱜ ᱠᱟᱱ, ᱥᱮᱸᱜᱮᱞ ᱡᱟᱹᱲᱤᱛᱮ ᱫᱤᱥᱚᱢ ᱨᱚᱝᱜᱚᱜ ᱠᱟᱱ, ᱮᱞᱟᱝ ᱛᱮ ᱦᱚᱲᱢᱚ ᱦᱟᱨᱛᱟ ᱞᱚ ᱛᱚᱨᱚᱡᱚᱜ ᱠᱟᱱ, ᱟᱭᱳ ᱵᱟᱵᱟ ᱵᱚᱠᱚ ᱵᱚᱭᱦᱟ ᱠᱚ ᱠᱚᱢᱚᱨ ᱡᱚᱝ ᱠᱟᱱ᱾ ᱨᱮᱸᱜᱮᱡ ᱛᱮᱛᱟᱝ ᱛᱮ ᱥᱤᱧ ᱧᱤᱫᱟᱹ, ᱦᱮᱰᱮᱡ ᱫᱟᱠᱟ ᱨᱩᱣᱟᱹᱲᱚᱜ ᱠᱟᱱ ᱪᱟᱣᱞᱮ ᱜᱩᱸᱰᱟᱹ᱾ ᱮᱱᱦᱚᱸ ᱵᱟᱠᱚ ᱵᱚᱛᱚᱨ ᱞᱮᱱᱟ ᱥᱟᱱᱟᱢ ᱦᱚᱲ, ᱢᱟᱲᱟᱝ ᱥᱮᱫ ᱠᱚ ᱞᱟᱦᱟᱭ ᱛᱟᱠᱚᱣᱟ ᱡᱟᱸᱜᱟ ᱡᱚᱲ᱾ ᱟᱜᱼᱥᱟᱨ ᱠᱟᱹᱯᱤ ᱛᱟᱨᱣᱟᱲᱤ ᱞᱟᱥᱮᱨ ᱞᱮᱫᱟ ᱠᱚ ᱵᱤᱨ ᱵᱟᱱᱴᱟ᱾ ᱦᱟᱵᱟᱜ ᱞᱮᱫ ᱠᱚᱣᱟ ᱠᱚ ᱵᱟᱹᱭᱨᱤ, ᱛᱮᱨᱟᱝ ᱞᱮᱫᱟ ᱠᱚ ᱟᱠᱚᱣᱟᱜ ᱢᱟᱭᱟᱝ ᱠᱩᱸᱰᱤ᱾ ᱞᱟᱹᱲᱦᱟᱹᱭ ᱞᱮᱫᱟ ᱠᱚ ᱢᱚᱦᱟᱡᱚᱱ ᱠᱚ ᱥᱟᱶ, ᱥᱟᱦᱮᱵ ᱫᱟᱨᱚᱜᱟ ᱵᱤᱨᱩᱫᱽ ᱨᱮ᱾ ᱦᱩᱞᱥᱟᱹᱭ ᱞᱮᱫᱟ ᱠᱚ ᱡᱩᱢᱤᱫ ᱠᱟᱛᱮ ᱟᱯᱱᱟᱨᱟᱜ ᱟᱹᱭᱫᱟᱹᱨ ᱨᱮᱡ ᱦᱟᱛᱟᱣ ᱨᱮ, ᱟᱯᱱᱟᱨᱟᱜ ᱟᱹᱭᱫᱟᱹᱨ ᱨᱮᱡ ᱦᱟᱛᱟᱣ ᱨᱮ᱾ ᱥᱟᱱᱟᱢ ᱠᱚ ᱟᱨ ᱢᱤᱫ ᱫᱷᱟᱣ ᱦᱩᱞᱥᱟᱹᱭ ᱡᱚᱦᱟᱨ᱾ ᱟᱭᱢᱟ ᱥᱟᱨᱦᱟᱣ ᱢᱤᱥ ᱯᱚᱵᱤᱛᱨᱟ ᱦᱮᱢᱵᱨᱚᱢ, ᱟᱡᱟᱜ ᱦᱩᱞ ᱤᱫᱤ ᱠᱟᱛᱮ ᱟᱹᱰᱤ ᱱᱟᱯᱟᱭ ᱚᱱᱚᱬᱦᱮ ᱜᱟᱜ ᱜᱟᱵᱟᱱ ᱞᱮᱫᱟᱭ᱾ ᱱᱤᱛ ᱟᱨ ᱢᱤᱫᱴᱟᱝ ᱚᱱᱚᱬᱦᱤᱭᱟᱹᱧ ᱱᱮᱣᱛᱟᱭᱮᱭᱟ, ᱢᱤᱥᱴᱟᱨ ᱵᱤᱨᱥᱟ ᱢᱟᱱᱰᱤ᱾ ᱟᱢ ᱦᱚᱸ ᱟᱢᱟᱜ ᱚᱱᱚᱬᱦᱮ ᱧᱩᱛᱩᱢ ᱞᱟᱹᱭ ᱠᱟᱛᱮ ᱟᱢᱟᱜ ᱚᱱᱚᱬᱦᱮᱢ ᱯᱟᱲᱦᱟᱣᱟ᱾ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱚᱣᱟ ᱤᱱᱴᱟᱨᱱᱮᱥᱱᱟᱞ ᱜᱩᱜᱩᱞ ᱢᱤᱴ ᱨᱮ ᱡᱚᱭᱮᱱ ᱟᱠᱟᱱ ᱥᱟᱱᱟᱢ ᱢᱟᱹᱱᱟᱱ ᱜᱚᱢᱠᱮ ᱠᱚ ᱡᱚᱛᱷᱟᱛ ᱴᱷᱟᱶ ᱨᱮ ᱢᱟᱹᱱ ᱢᱟᱱᱚᱛ ᱦᱩᱞᱥᱟᱹᱭ ᱡᱚᱦᱟᱨ ᱪᱟᱞ ᱠᱟᱛᱮ ᱤᱧᱟᱹᱜ ᱚᱱᱚᱬᱦᱮᱧ ᱯᱟᱲᱦᱟᱣ ᱮᱫᱟ᱾ ᱚᱱᱚᱬᱦᱮ ᱨᱮᱱᱟᱜ ᱧᱩᱛᱩᱢ ᱥᱤᱠᱷᱱᱟᱹᱛ ᱦᱩᱞ᱾ ᱤᱝᱨᱮᱡᱤ 1855 ᱥᱟᱞ ᱨᱮᱱᱟᱜ 30ᱥᱮ ᱡᱩᱱ ᱥᱤᱫᱩ ᱠᱟᱹᱱᱦᱩ ᱠᱤᱱ ᱦᱚᱦᱚ ᱞᱮᱫᱟ ᱢᱤᱫᱩᱱ᱾ ᱫᱤᱥᱩᱣᱟᱹ ᱥᱟᱱᱟᱢ ᱟᱛᱟᱝ ᱞᱮᱫᱟ ᱠᱚ ᱠᱤᱨᱟᱹ, ᱤᱝᱨᱮᱡᱽ ᱵᱚᱛᱚᱨ ᱛᱮ ᱟᱫᱚ ᱵᱟᱝ ᱠᱚ ᱧᱤᱨᱟ᱾ ᱦᱩᱞᱥᱟᱹᱭ ᱥᱟᱠᱣᱟ ᱥᱟᱰᱮ ᱨᱟᱣᱟᱣ ᱞᱮᱱᱟ, ᱨᱮᱜᱽᱲᱟ ᱴᱟᱢᱟᱠ ᱦᱚᱸ ᱥᱟᱰᱮ ᱫᱩᱞᱠᱟᱹᱣ ᱞᱮᱱᱟ᱾ ᱟᱜᱼᱥᱟᱨ ᱠᱟᱹᱯᱤ ᱛᱟᱨᱣᱟᱲᱤ ᱥᱟᱵ ᱠᱟᱛᱮ ᱡᱩᱸᱰᱤ ᱞᱮᱫᱟ ᱠᱚ ᱦᱩᱞ ᱥᱮᱸᱜᱮᱞ ᱨᱟᱹᱜᱤᱛᱮ᱾ ᱦᱩᱞ ᱫᱚ ᱥᱟᱹᱨᱫᱤ ᱤᱫᱤ ᱞᱮᱱᱟ ᱞᱮᱛᱟᱲ ᱜᱮ, ᱢᱟᱭᱟᱢ ᱞᱤᱸᱡᱤ ᱞᱮᱱᱟ ᱜᱚᱴᱟ ᱯᱟᱠᱟᱲ ᱜᱮ᱾ ᱥᱤᱫᱷᱩᱭ ᱵᱟᱡᱟᱣ ᱮᱱᱟ ᱥᱮᱸᱜᱮᱞ ᱴᱩᱴᱤ ᱛᱮ, ᱠᱟᱹᱱᱦᱩᱭ ᱟᱠᱟᱭᱮᱱᱟ ᱯᱟᱹᱥᱤ ᱵᱟᱵᱮᱨ ᱛᱮ᱾ ᱦᱩᱞ ᱥᱮᱸᱜᱮᱞ ᱵᱟᱹᱭ ᱵᱟᱹᱭ ᱛᱮ ᱚᱨᱦᱟᱣ ᱤᱫᱤ ᱞᱮᱱᱟ, ᱤᱝᱨᱮᱡᱽ ᱥᱚᱨᱠᱟᱨ ᱦᱚᱸ ᱦᱩᱞ ᱨᱮᱱᱟᱜ ᱚᱨᱡᱚᱭ ᱮᱢ ᱞᱮᱱᱟ᱾ ᱥᱟᱱᱛᱟᱲ ᱞᱟᱹᱜᱤᱫ ᱥᱟᱱᱛᱟᱲ ᱯᱟᱨᱜᱟᱱᱟ ᱛᱮᱭᱟᱨ ᱮᱱᱟ, ᱟᱯᱱᱟᱨ ᱚᱛ ᱦᱟᱥᱟ ᱨᱮ ᱥᱩᱞᱩᱠ ᱥᱚᱢᱟᱡᱽ ᱵᱚᱱ ᱧᱟᱢ ᱟᱱᱟ᱾ ᱱᱤᱛ ᱱᱚᱣᱟ ᱯᱷᱩᱨᱜᱟᱹᱞ ᱫᱤᱥᱚᱢ ᱨᱮ ᱟᱹᱫᱤᱢ ᱠᱚᱣᱟᱜ ᱟᱹᱭᱫᱟᱹᱨ ᱪᱷᱤᱛᱤᱵᱤᱛᱤ ᱞᱟᱹᱜᱤᱫ ᱞᱮᱛᱟᱲ ᱠᱚ ᱪᱷᱩᱴᱟᱹᱣ ᱟᱠᱟᱱ ᱠᱟᱨᱵᱟᱨ᱾ ᱚᱛ ᱦᱟᱥᱟ ᱵᱟᱠᱷᱨᱟ ᱡᱩᱲᱩ ᱨᱮᱡᱮᱫ ᱵᱚᱱ ᱠᱚ ᱮᱱᱦᱚᱸ ᱟᱹᱫᱤᱢ ᱵᱟᱵᱚᱱ ᱵᱩᱡᱷᱟᱹᱣᱮᱫ ᱪᱮᱫᱟᱜ, ᱮᱱᱦᱚᱸ ᱟᱹᱫᱤᱢ ᱵᱟᱵᱚᱱ ᱵᱩᱡᱷᱟᱹᱣᱮᱫ ᱪᱮᱫᱟᱜ ᱪᱚᱞᱚᱱ᱾ ᱫᱮ ᱫᱮᱞᱟ ᱩᱭᱦᱟᱹᱨ ᱢᱟᱵᱚᱱ ᱥᱤᱫᱷᱩ ᱠᱟᱹᱱᱦᱩ ᱦᱩᱞ, ᱥᱤᱠᱷᱱᱟᱹᱛ ᱨᱮᱱᱟᱜ ᱦᱩᱞ ᱥᱮᱸᱜᱮᱞ ᱟᱵᱚᱱ ᱦᱚᱸᱵᱚᱱ ᱡᱩᱞ᱾ ᱟᱫᱚ ᱵᱟᱵᱚᱱ ᱛᱟᱦᱮᱱ ᱵᱟᱭᱨᱤ ᱵᱷᱤᱞᱠᱤ ᱛᱮ ᱵᱩᱞ ᱠᱟᱛᱮ, ᱫᱮ ᱫᱮᱞᱟ ᱥᱤᱠᱷᱱᱟᱹᱛ ᱛᱮᱵᱚᱱ ᱦᱩᱞ ᱥᱟᱱᱟᱢ ᱠᱚ ᱡᱩᱢᱤᱫ ᱠᱟᱛᱮ᱾ ᱟᱡ ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ ᱵᱤᱨᱥᱟ ᱢᱟᱱᱰᱤ, ᱟᱡᱟᱜ ᱦᱩᱞ ᱵᱟᱵᱚᱛ ᱚᱱᱚᱬᱦᱮ ᱫᱟᱨᱟᱭ ᱛᱮ ᱚᱠᱟ ᱞᱮᱠᱟ ᱱᱤᱛᱚᱝᱟᱜ ᱚᱠᱛᱚ ᱨᱮ ᱦᱩᱞ ᱨᱮᱭᱟᱜ ᱠᱟᱛᱷᱟ ᱠᱚᱭ ᱞᱟᱹᱭ ᱥᱚᱫᱚᱨᱟᱫ ᱵᱚᱱᱟ᱾ ᱛᱚ ᱱᱤᱛ ᱟᱨ ᱢᱤᱫᱴᱟᱝ ᱚᱱᱚᱬᱦᱤᱭᱟᱹᱧ ᱫᱮ ᱫᱮᱞᱟᱣᱟᱭ ᱠᱟᱱᱟ, ᱢᱤᱥ ᱨᱟᱝᱠᱤᱱᱤ ᱦᱟᱸᱥᱫᱟ, ᱩᱱᱤ ᱦᱚᱸ ᱟᱡᱟᱜ ᱚᱱᱚᱬᱦᱮ ᱞᱟᱹᱭ ᱥᱚᱫᱚᱨ ᱟᱵᱚᱱᱟᱭ᱾ ᱥᱟᱱᱟᱢ ᱠᱚᱜᱮ ᱡᱚᱦᱟᱨ᱾ ᱤᱧᱟᱹᱜ ᱚᱞ ᱦᱩᱞ ᱤᱫᱤ ᱠᱟᱛᱮ ᱢᱤᱫᱴᱮᱱ ᱚᱱᱚᱬᱦᱮᱧ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱦᱩᱞ ᱮᱛᱚᱦᱚᱵ᱾ ᱦᱩᱞ, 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 ᱛᱟᱠᱮᱨ ᱮᱱᱟ ᱦᱩᱞ᱾ ᱥᱤᱫᱩ ᱠᱟᱹᱱᱦᱩ ᱵᱤᱨ ᱵᱟᱭᱟᱨ ᱛᱟᱹᱠᱤᱱ ᱜᱤᱨᱟᱹ ᱟᱲᱟᱜ ᱞᱮᱫ ᱠᱤᱱ᱾ ᱤᱝᱨᱮᱡᱟᱜ ᱨᱚᱰᱚᱡ ᱠᱚᱪᱞᱚᱱ ᱱᱟᱦᱟᱪᱟᱨ ᱟᱫᱚ ᱵᱟᱝᱵᱚᱱ ᱥᱟᱦᱟᱣ ᱱᱟᱪᱟᱨ᱾ ᱥᱟᱵ ᱟᱵᱚᱱ ᱠᱟᱹᱯᱤ ᱛᱟᱲᱣᱟᱨᱤ, ᱫᱚᱜᱚᱜ ᱟᱵᱚᱱ ᱠᱷᱮᱨᱣᱟᱲ᱾ ᱥᱟᱨᱡᱚᱢ ᱜᱤᱨᱟᱹ ᱧᱟᱢ ᱞᱮᱫ ᱠᱚ, ᱡᱚᱛᱚ ᱦᱚᱲ ᱡᱟᱣᱨᱟ ᱞᱮᱱ ᱠᱚ᱾ 30 ᱡᱩᱱ ᱢᱟᱦᱟ ᱦᱤᱞᱳᱜ ᱜᱮ ᱵᱷᱚᱜᱽᱱᱟᱰᱤᱦᱤ ᱰᱟᱹᱦᱤ ᱨᱮᱜᱮ᱾ ᱥᱤᱫᱩ ᱠᱟᱹᱱᱦᱩ ᱛᱟᱹᱠᱤᱱᱟᱜ ᱟᱲᱟᱝ ᱛᱮ ᱟᱸᱡᱚᱢᱚᱜ, ᱟᱫᱚ ᱵᱟᱝ ᱵᱚᱱ ᱛᱟᱦᱮᱱ ᱛᱷᱤᱨ, ᱢᱤᱫ ᱥᱟᱶ ᱛᱮᱵᱚᱱ ᱞᱟᱦᱟᱜ ᱵᱤᱨ᱾ ᱵᱤᱱᱟᱹ ᱫᱳᱥ ᱵᱤᱱᱟᱹ ᱠᱟᱹᱭ ᱛᱮ ᱜᱟᱨᱵᱩ ᱢᱟᱹᱡᱷᱤ ᱥᱟᱶᱛᱮ ᱟᱨ ᱦᱚᱲ ᱠᱚ ᱛᱚᱞ ᱤᱫᱤᱭᱮᱫ ᱠᱚ᱾ ᱯᱟᱸᱪ ᱠᱟᱹᱴᱤᱭᱟᱹ ᱨᱮ ᱠᱮᱱᱟᱨᱟᱢ ᱫᱟᱨᱚᱜᱟ ᱛᱟᱹᱠᱤᱱ ᱢᱟᱜ ᱚᱪᱚᱭᱮᱱᱟ ᱠᱤᱱ, ᱟᱹᱭᱩᱨ ᱞᱮᱫ ᱠᱚᱣᱟ ᱠᱤᱱ ᱥᱤᱫᱩ ᱠᱟᱹᱱᱦᱩ ᱛᱟᱹᱠᱤᱱ᱾ ᱦᱩᱞ ᱫᱚ ᱮᱛᱚᱦᱚᱵ ᱮᱱᱟ᱾ ᱡᱚᱦᱟᱨ᱾ ᱟᱭᱢᱟ ᱥᱟᱨᱦᱟᱣ ᱨᱟᱝᱠᱤᱱᱤ, ᱢᱤᱥ ᱨᱟᱝᱠᱤᱱᱤ ᱦᱟᱸᱥᱫᱟ᱾ ᱦᱩᱞ ᱤᱫᱤ ᱠᱟᱛᱮ ᱟᱹᱰᱤ ᱱᱟᱯᱟᱭ ᱚᱱᱚᱬᱦᱮ ᱜᱟᱜ ᱜᱟᱵᱟᱱ ᱞᱮᱫᱟᱭ᱾ ᱱᱤᱛᱚᱜ ᱫᱚ ᱢᱟᱹᱱᱟᱱ ᱯᱮᱲᱟ ᱱᱮᱣᱛᱟᱭᱮᱭᱟᱹᱧ ᱰᱟᱠᱛᱟᱨ ᱵᱟᱵᱩᱞᱟᱞ ᱴᱩᱰᱩ, ᱯᱨᱮᱥᱤᱰᱮᱱᱴ ᱟᱭᱥᱣᱟ ᱳᱭᱮᱥᱴ ᱵᱮᱝᱜᱚᱞ ᱵᱨᱟᱧᱪ᱾ ᱦᱩᱞ ᱤᱫᱤ ᱠᱟᱛᱮ ᱛᱮᱦᱮᱧᱟᱜ ᱦᱩᱞ ᱢᱟᱦᱟ ᱤᱫᱤ ᱠᱟᱛᱮ ᱠᱷᱟᱴᱚ ᱢᱟᱪᱷᱟᱛᱮ ᱵᱟᱨ ᱯᱚᱫ ᱠᱟᱛᱷᱟᱭ ᱞᱟᱹᱭ ᱟᱵᱚᱱᱟ᱾ ᱦᱮᱸ, ᱦᱮᱞᱳ᱾ ᱟᱸᱡᱚᱢᱚᱜ ᱟᱸᱡᱚᱢᱚᱜ ᱠᱟᱱᱟ ᱜᱚᱢᱠᱮ᱾ ᱟᱪᱪᱷᱟ, ᱛᱮᱦᱮᱧ ᱱᱚᱣᱟ ᱟᱵᱚᱣᱟᱜ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱᱟᱜ ᱤᱭᱚᱝ ᱣᱤᱝᱥ ᱠᱷᱚᱱ ᱡᱟᱦᱟᱸ ᱚᱱᱞᱟᱭᱤᱱ ᱥᱮ ᱜᱩᱜᱩᱞ ᱢᱤᱴ ᱛᱮ ᱦᱩᱞ ᱢᱟᱦᱟ ᱢᱟᱱᱟᱣ ᱟᱠᱷᱲᱟ, ᱡᱟᱦᱟᱸ ᱫᱚ 171 ᱟᱱᱟᱜ ᱦᱩᱞ ᱢᱟᱦᱟ ᱢᱟᱱᱟᱣ ᱟᱠᱷᱲᱟ ᱵᱚᱱ ᱥᱟᱯᱲᱟᱣ ᱟᱠᱟᱫᱟ᱾ ᱱᱚᱣᱟ ᱞᱟᱹᱜᱤᱫ ᱤᱭᱚᱝ ᱣᱤᱝᱥ ᱨᱮᱱ ᱯᱨᱮᱥᱤᱰᱮᱱᱴ ᱟᱨ ᱥᱮᱠᱨᱮᱴᱟᱨᱤ ᱵᱟᱱᱟ ᱦᱚᱲ ᱜᱮ ᱟᱹᱰᱤ ᱟᱹᱰᱤ ᱥᱟᱨᱦᱟᱣ ᱟᱨ ᱫᱩᱞᱟᱹᱲ ᱛᱷᱩᱢ, ᱥᱟᱶᱛᱮ ᱤᱭᱚᱝ ᱣᱤᱝᱥ ᱨᱮᱱ ᱡᱟᱦᱟᱸᱭ ᱠᱚ ᱮᱠᱡᱤᱠᱤᱭᱩᱴᱤᱵᱷ ᱨᱮ ᱢᱮᱱᱟᱜ ᱯᱮ ᱛᱟᱵᱚᱱᱟ, ᱡᱚᱛᱚ ᱠᱚᱜᱮ ᱫᱩᱞᱟᱹᱲ ᱛᱷᱩᱢ ᱟᱨ ᱥᱟᱨᱦᱟᱣ᱾ ᱤᱱᱟᱹ ᱥᱟᱶᱛᱮ ᱡᱚᱦᱟᱨᱤᱧ ᱪᱟᱞᱟᱭ ᱠᱟᱱᱟ ᱟᱵᱚᱨᱮᱱ ᱟᱹᱰᱤ ᱢᱟᱹᱱᱟᱱ ᱠᱚᱱᱵᱷᱮᱱᱟᱨ ᱢᱟᱱᱚᱛᱟᱱ ᱪᱳᱭᱛᱚᱱᱱᱚ ᱯᱨᱚᱥᱟᱫᱽ ᱢᱟᱹᱡᱷᱤ ᱜᱚᱢᱠᱮ, ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ, ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱨᱮᱥᱤᱰᱮᱱᱴ ᱰᱚᱠᱴᱚᱨ ᱞᱚᱠᱠᱷᱚᱱ ᱠᱤᱥᱠᱩ ᱜᱚᱢᱠᱮ, ᱥᱟᱶᱛᱮ ᱟᱵᱚᱨᱮᱱ ᱡᱮᱱᱟᱨᱮᱞ ᱥᱮᱠᱨᱮᱴᱟᱨᱤ ᱰᱚᱠᱴᱚᱨ ᱨᱚᱵᱤᱱᱫᱨᱚᱱᱟᱛᱷ ᱢᱩᱨᱢᱩ ᱜᱚᱢᱠᱮ᱾ ᱛᱮᱦᱮᱧᱟᱜ ᱦᱩᱞ ᱢᱟᱦᱟ ᱨᱮᱱᱟᱜ ᱠᱟᱛᱷᱟ ᱞᱟᱹᱭ ᱞᱟᱹᱜᱤᱫ ᱛᱮ ᱠᱷᱟᱱ ᱜᱮ ᱫᱤᱥᱟᱹ ᱦᱤᱡᱩᱜᱼᱟ, ᱪᱤᱠᱤ ᱫᱚ ᱥᱤᱨᱡᱚᱱ ᱞᱮᱱᱟ ᱰᱟᱦᱟᱨᱰᱤ ᱨᱮ, ᱦᱩᱞ ᱫᱚ ᱮᱦᱚᱵ ᱞᱮᱱᱟ ᱵᱷᱚᱜᱽᱱᱟᱰᱤ ᱨᱮ᱾ ᱞᱟᱹᱲᱦᱟᱹᱭ ᱛᱚᱸᱜᱮ ᱞᱮᱱᱟ ᱫᱤᱥᱚᱢ ᱜᱚᱴᱟ, ᱥᱟᱦᱟᱨ ᱱᱟᱜᱟᱨ ᱥᱟᱞᱟᱜ ᱵᱩᱨᱩ ᱴᱚᱴᱷᱟ᱾ ᱜᱩᱢᱟᱹᱱᱤ ᱜᱟᱰᱟ ᱯᱮᱨᱮᱡ ᱢᱟᱭᱟᱢ ᱵᱚᱦᱮᱞ, ᱥᱟᱨᱡᱚᱢ ᱜᱤᱨᱟᱹ ᱥᱟᱸᱫᱮᱥ ᱛᱩᱯᱩᱫ ᱛᱚᱦᱮᱞ᱾ ᱫᱚᱞᱫᱚᱞᱤ ᱵᱩᱨᱩ ᱠᱷᱚᱱ ᱥᱟᱠᱣᱟ ᱠᱤᱱ ᱚᱨᱚᱝ, ᱛᱟᱨᱟᱜ ᱵᱤᱨᱟᱹᱫᱟᱹᱞᱤ ᱦᱚᱦᱚᱭ ᱟᱨ ᱠᱚ ᱜᱚᱝ᱾ ᱞᱟᱹᱲᱦᱟᱹᱭ ᱮᱛᱚᱦᱚᱵ ᱞᱮᱱᱟ ᱡᱟᱨᱜᱮ ᱡᱟᱹᱯᱩᱫ, ᱥᱮᱸᱜᱮᱞ ᱥᱟᱞᱜᱟᱣ ᱮᱱᱟ ᱛᱮᱨᱟᱝ ᱛᱩᱯᱩᱫ᱾ ᱥᱤᱫᱩ ᱠᱟᱹᱱᱩᱣᱟᱜ ᱢᱟᱭᱟᱢ ᱛᱮ ᱧᱮᱞ ᱮᱱᱟ ᱯᱷᱩᱨᱜᱟᱹᱞ ᱨᱮᱱᱟᱜ ᱟᱦᱞᱟ, ᱯᱷᱩᱞᱳ ᱡᱷᱟᱱᱚᱣᱟᱜ ᱞᱟᱹᱲᱦᱟᱹᱭ ᱛᱮ ᱢᱟᱞᱠᱟᱣ ᱞᱮᱱᱟ ᱥᱩᱞᱩᱠ ᱥᱚᱜᱷᱚᱲ ᱟᱦᱞᱟ᱾ ᱟᱫᱚ ᱛᱮᱦᱮᱧ ᱡᱟᱦᱟᱸ ᱟᱵᱚ ᱥᱩᱞᱩᱠ ᱥᱚᱜᱷᱚᱲ ᱟᱛᱮᱫ ᱱᱚᱣᱟ ᱫᱤᱥᱚᱢ ᱨᱮ ᱢᱮᱱᱟᱜ ᱵᱚᱱᱟ, ᱱᱚᱣᱟ ᱫᱚ ᱢᱤᱫ ᱫᱤᱱ ᱛᱮᱫᱚ ᱵᱟᱝ ᱧᱟᱢ ᱟᱠᱟᱱᱟ᱾ ᱱᱚᱣᱟ ᱞᱟᱹᱜᱤᱫ ᱛᱮ ᱟᱵᱚᱨᱮᱱ ᱦᱩᱞᱜᱟᱹᱨᱤᱭᱟᱹ ᱠᱚ ᱟᱹᱰᱤ ᱢᱟᱭᱟᱢ ᱠᱚ ᱞᱤᱸᱜᱤ ᱠᱟᱫᱟ᱾ ᱢᱮᱱ ᱛᱚᱨᱟ ᱞᱟᱹᱠᱛᱤ ᱢᱮᱱᱟᱜᱼᱟ, ᱟᱵᱚᱣᱟᱜ ᱱᱚᱣᱟ 1855 ᱥᱟᱞ ᱨᱮ ᱡᱟᱦᱟᱸ ᱦᱩᱞ ᱦᱩᱭ ᱞᱮᱱᱟ, ᱚᱱᱟᱨᱮ ᱤᱝᱨᱮᱡᱽ ᱠᱚ 175ᱴᱤ ᱟᱛᱳ ᱠᱚ ᱨᱟᱯᱟᱜ ᱠᱟᱛᱮᱫ ᱠᱚ ᱫᱷᱚᱝᱥᱚ ᱞᱮᱫᱟ᱾ 33,000 ᱥᱟᱶᱛᱟᱞ ᱥᱮ 33,000 ᱥᱟᱱᱛᱟᱲ ᱠᱚ ᱜᱚᱡ ᱦᱚᱪᱚ ᱞᱮᱱᱟ᱾ 12,000 ᱛᱤᱨᱞᱟᱹ ᱠᱚ ᱵᱮᱵᱟᱹᱲᱤᱡ ᱱᱟᱦᱟᱪᱟᱨ ᱦᱚᱪᱚ ᱞᱮᱱᱟ ᱟᱨ 3,000 ᱛᱤᱨᱞᱟᱹ ᱫᱷᱚᱨᱥᱚᱱ ᱠᱟᱛᱮ ᱠᱚ ᱜᱚᱡ ᱦᱚᱪᱚ ᱞᱮᱱᱟ᱾ ᱟᱫᱚ ᱱᱩᱱ ᱢᱟᱨᱟᱝ ᱱᱚᱝᱠᱟᱱᱟᱜ ᱢᱤᱫᱴᱤᱱ ᱞᱟᱹᱲᱦᱟᱹᱭ, ᱡᱟᱦᱟᱸ ᱫᱚ ᱳᱭᱛᱤᱦᱟᱥᱤᱠ ᱠᱚᱠᱚ ᱢᱮᱱᱫᱟ, ᱡᱟᱦᱟᱸᱭ ᱡᱮᱢᱚᱱ ᱡᱚᱱ ᱢᱤᱞ ᱮ ᱞᱟᱹᱭ ᱠᱟᱫᱟ ᱦᱤᱥᱴᱨᱤ ᱚᱯᱷ ᱵᱨᱤᱴᱤᱥ ᱤᱱᱰᱤᱭᱟ ᱯᱩᱛᱷᱤ ᱨᱮ, ᱡᱮ ᱵᱷᱟᱨᱚᱛ ᱨᱮᱱᱟᱜ ᱱᱚᱣᱟ ᱥᱟᱫᱷᱤᱱᱚᱛᱟ ᱞᱟᱹᱲᱦᱟᱹᱭ ᱨᱮ ᱡᱟᱦᱟᱸ ᱛᱤᱱᱟᱹᱜ ᱛᱤᱨᱞᱟᱹ ᱠᱚᱠᱚ ᱜᱚᱲᱚ ᱞᱮᱱᱟ, ᱚᱱᱟ ᱫᱚ ᱟᱨ ᱚᱠᱟ ᱯᱨᱤᱛᱷᱤᱵᱤ ᱨᱮᱱᱟᱜ ᱚᱠᱟ ᱞᱟᱹᱲᱦᱟᱹᱭ ᱨᱮᱦᱚᱸ ᱱᱚᱝᱠᱟᱱ ᱛᱤᱨᱞᱟᱹ ᱫᱚ ᱜᱚᱲᱚ ᱥᱚᱯᱚᱦᱚᱫ ᱵᱟᱠᱚ ᱮᱢ ᱞᱮᱫᱟ᱾ ᱡᱚᱫᱤᱭᱳ ᱩᱱ ᱚᱠᱛᱚ ᱨᱮ ᱟᱵᱚᱨᱮᱱ ᱜᱮ ᱠᱤᱪᱷᱩ ᱦᱚᱲ, ᱢᱟᱱᱮ, ᱚᱸᱰᱮ ᱵᱤᱥᱥᱟᱥᱜᱷᱟᱛᱚᱠ ᱠᱟᱹᱢᱤ ᱠᱟᱛᱮᱫ ᱤᱝᱨᱮᱡᱽ ᱠᱚ ᱡᱚᱠᱷᱚᱱ ᱠᱚ ᱞᱟᱹᱭ ᱠᱮᱫᱟ ᱡᱮ ᱡᱟᱦᱟᱸᱭ ᱠᱚ, ᱚᱸᱰᱮ ᱦᱚᱸ ᱯᱮᱭᱟ ᱠᱚ ᱜᱨᱮᱰ ᱠᱮᱫ ᱠᱚᱣᱟ ᱟᱨᱠᱤ, ᱱᱩᱠᱩ ᱦᱩᱞᱜᱟᱹᱨᱤᱭᱟᱹ ᱠᱚ, ᱡᱟᱦᱟᱸᱭ ᱢᱟᱱᱮ ᱜᱨᱮᱰ 1 ᱥᱮ ᱠᱮᱴᱟᱜᱚᱨᱤ 1 ᱨᱮᱱ ᱦᱩᱞᱜᱟᱹᱨᱤᱭᱟᱹᱭ ᱥᱟᱵ ᱫᱟᱲᱮᱭᱟᱠᱚᱣᱟ, ᱩᱱ ᱫᱚ ᱩᱱ ᱚᱠᱛᱚ ᱨᱮᱱᱟᱜ 10,000 ᱴᱟᱠᱟᱭ ᱧᱟᱢᱟ᱾ ᱵᱤ ᱜᱨᱮᱰ ᱨᱮᱱ ᱡᱟᱦᱟᱸᱭ ᱠᱚ, ᱩᱱᱠᱩ ᱫᱚ 5,000 ᱴᱟᱠᱟ, ᱟᱨ ᱞᱟᱛᱟᱨ ᱡᱟᱦᱟᱸᱭ ᱠᱚ ᱜᱚᱲᱚ ᱨᱮᱠᱚ ᱛᱟᱦᱮᱸ ᱠᱟᱱᱟ, ᱩᱱᱠᱩ ᱠᱚᱫᱚ 1,000 ᱴᱟᱠᱟ ᱯᱩᱨᱚᱥᱠᱟᱨ ᱠᱚ ᱮᱢᱟᱣᱟᱠᱚᱣᱟ᱾ ᱟᱫᱚ ᱱᱚᱝᱠᱟ ᱠᱟᱛᱮᱫ ᱩᱱᱠᱩ ᱠᱚ ᱥᱟᱵ ᱦᱚᱪᱚ ᱠᱮᱫ ᱠᱚᱣᱟ᱾ ᱦᱮᱸ, ᱡᱟᱦᱟᱸ ᱫᱚ ᱩᱱ ᱦᱚᱸ ᱛᱟᱦᱮᱸ ᱠᱟᱱᱟ, ᱱᱤᱛ ᱦᱚᱸ ᱛᱟᱦᱮᱸ ᱠᱟᱱᱟ, ᱡᱟᱦᱟᱸ ᱵᱤᱥᱥᱟᱥᱜᱷᱟᱛᱚᱠᱚᱛᱟ ᱡᱤᱱᱤᱥ ᱫᱚ᱾ ᱟᱫᱚ ᱱᱚᱝᱠᱟᱱᱟᱜ ᱱᱩᱱ ᱢᱟᱨᱟᱝ ᱢᱤᱫᱴᱟᱝ ᱦᱩᱞ ᱠᱷᱟᱹᱛᱤᱨ ᱛᱮ 2010 ᱥᱟᱞ ᱠᱷᱚᱱ ᱨᱟᱥᱴᱨᱚᱯᱩᱧᱡᱚ ᱨᱮ, ᱡᱟᱹᱛᱤ ᱥᱚᱝᱜᱷᱚ ᱨᱮ ᱡᱟᱦᱟᱸ 184ᱴᱤ ᱫᱤᱥᱚᱢ ᱛᱮᱦᱮᱧ ᱫᱚ ᱦᱩᱞ ᱢᱟᱦᱟ ᱠᱚ ᱢᱟᱱᱟᱣ ᱮᱫᱟ᱾ ᱱᱚᱣᱟ ᱫᱚ ᱟᱹᱰᱤ ᱜᱚᱨᱚᱵᱟᱱ ᱠᱟᱛᱷᱟ ᱡᱮ ᱟᱵᱚ ᱦᱚᱸ ᱚᱱᱠᱟᱱ ᱦᱩᱞᱜᱟᱹᱨᱤᱭᱟᱹ ᱠᱚᱨᱮᱱ ᱢᱤᱫᱴᱟᱝ, ᱢᱟᱱᱮ, ᱤᱭᱟᱹ ᱠᱟᱱᱟ ᱵᱚᱱ, ᱩᱱᱠᱩ ᱨᱮᱱ ᱵᱤᱨᱟᱹᱫᱟᱹᱞᱤ ᱠᱟᱱᱟ ᱵᱚᱱ᱾ ᱱᱚᱣᱟ ᱦᱚᱛᱮᱫ ᱟᱹᱰᱤ ᱜᱚᱨᱚᱵᱽ ᱨᱮᱱᱟᱜ ᱠᱟᱛᱷᱟ ᱜᱮ ᱠᱟᱱᱟ᱾ ᱟᱫᱚ ᱱᱚᱝᱠᱟᱱᱟᱜ ᱠᱟᱛᱷᱟ ᱞᱟᱹᱭ ᱞᱮᱠᱷᱟᱱ, ᱱᱤᱛᱚᱜᱟᱜ ᱡᱟᱦᱟᱸ ᱯᱨᱚᱵᱞᱮᱢ ᱟᱵᱚᱣᱟᱜ, ᱟᱫᱚ ᱩᱱ ᱥᱚᱢᱚᱭ ᱫᱤᱥᱟᱹ ᱦᱤᱡᱩᱜᱼᱟ ᱟᱭᱤᱱᱥᱴᱟᱭᱤᱱᱟᱜ ᱠᱟᱛᱷᱟ᱾ ᱟᱭᱤᱱᱥᱴᱟᱭᱤᱱ ᱡᱟᱦᱟᱸᱭ ᱢᱟᱨᱟᱝ ᱠᱚᱡ ᱢᱤᱫᱴᱤᱡ ᱵᱤᱜᱽᱜᱟᱱᱤ, ᱩᱱᱤᱭ ᱞᱟᱹᱭ ᱞᱮᱫᱟ ᱡᱮ, "ᱤᱧ ᱫᱚ ᱦᱚᱲ ᱫᱚ ᱵᱟᱹᱧ ᱠᱩᱥᱤᱭᱟᱠᱚᱣᱟ, ᱢᱮᱱᱠᱷᱟᱱ ᱩᱱᱠᱩᱣᱟᱜ ᱦᱤᱭᱩᱢᱮᱱᱤᱴᱤᱧ ᱠᱩᱥᱤᱭᱟᱜᱼᱟ᱾ ᱢᱚᱱᱩᱥᱚᱛᱛᱚ, ᱡᱟᱦᱟᱸ ᱢᱚᱱᱩᱥᱚᱛᱛᱚ ᱜᱤᱧ ᱠᱩᱥᱤᱭᱟᱜᱼᱟ, ᱦᱚᱲ ᱫᱚ ᱵᱟᱹᱧ ᱠᱩᱥᱤᱭᱟᱠᱚᱣᱟ᱾" ᱟᱫᱚ ᱛᱮᱦᱮᱧᱟᱜ ᱫᱤᱱ ᱨᱮ ᱱᱚᱜᱼᱚ ᱦᱤᱭᱩᱢᱮᱱᱤᱴᱤ ᱥᱮ ᱢᱚᱱᱩᱥᱚᱛᱛᱚ ᱨᱮᱱᱟᱜ ᱠᱷᱩᱵ ᱚᱵᱷᱟᱵᱽ᱾ ᱟᱫᱚ ᱛᱮᱦᱮᱧᱟᱜ ᱞᱟᱹᱲᱦᱟᱹᱭ ᱫᱚ ᱦᱩᱭᱩᱜᱼᱟ, ᱟᱵᱚᱣᱟᱜ ᱱᱚᱜᱼᱚ ᱱᱟ ᱠᱚ ᱪᱤᱠᱟᱹ ᱛᱮᱵᱚᱱ ᱧᱟᱢᱟ, ᱟᱵᱚᱣᱟᱜ ᱦᱤᱭᱩᱢᱮᱱᱤᱴᱤ ᱪᱤᱠᱟᱹ ᱛᱮᱵᱚᱱ ᱧᱟᱢᱟ, ᱟᱵᱚᱣᱟᱜ ᱯᱟᱹᱛᱭᱟᱹᱣ ᱪᱤᱠᱟᱹ ᱛᱮᱵᱚᱱ ᱧᱟᱢᱟ, ᱛᱚᱵᱮ ᱟᱹᱱᱤᱡ ᱜᱮ ᱟᱵᱚᱣᱟᱜ ᱚᱞ ᱯᱟᱲᱦᱟᱣ ᱛᱮᱵᱚᱱ ᱞᱟᱦᱟ ᱫᱟᱲᱮᱭᱟᱜᱼᱟ, ᱟᱵᱚᱣᱟᱜ ᱡᱩᱢᱤᱫ ᱛᱮᱵᱚᱱ ᱞᱟᱦᱟ ᱫᱟᱲᱮᱭᱟᱜᱼᱟ᱾ ᱚᱱᱠᱟᱜᱮ ᱟᱫᱚ ᱱᱚᱣᱟ ᱨᱮ ᱞᱟᱦᱟᱜ ᱠᱚᱨᱛᱮ ᱜᱮᱞᱮ ᱟᱹᱰᱤᱜᱟᱱ ᱛᱚᱦᱚᱫ ᱦᱟᱲᱟᱜ ᱛᱟᱹᱠᱤᱡ ᱛᱟᱲᱟᱢ ᱢᱮᱱᱟᱜᱼᱟ᱾ ᱩᱱ ᱥᱚᱢᱚᱭ ᱜᱮ ᱢᱤᱫᱴᱮᱱ ᱠᱟᱛᱷᱟ ᱫᱤᱥᱟᱹ ᱦᱤᱡᱩᱜᱼᱟ, ᱴᱚᱢᱟᱥ ᱟᱞᱵᱷᱟ ᱮᱰᱤᱥᱚᱱ, ᱢᱤᱫᱴᱟᱝ ᱵᱤᱜᱽᱜᱟᱱᱤ, ᱡᱟᱦᱟᱸᱭ ᱫᱚ ᱱᱟᱭᱤᱴ ᱵᱟᱞᱵ ᱮ ᱟᱵᱤᱥᱠᱟᱨ ᱞᱮᱫᱟ, ᱩᱱᱤᱭ ᱞᱟᱹᱭ ᱞᱮᱫᱟ ᱡᱮ 9999 ᱫᱷᱟᱣ ᱩᱱᱤᱭ ᱯᱷᱮᱞ ᱟᱠᱟᱫᱟ, ᱢᱟᱱᱮ ᱵᱟᱭ ᱡᱩᱛ ᱫᱟᱲᱮ ᱠᱟᱣᱫᱟ᱾ 10,000 ᱫᱷᱟᱣ ᱨᱮ ᱩᱱᱤᱭ ᱵᱮᱱᱟᱣ ᱞᱮᱫᱟ᱾ ᱟᱫᱚ ᱛᱮᱦᱮᱧᱟᱜ ᱡᱮᱦᱮᱛᱩ ᱡᱩᱣᱟᱹᱱ ᱠᱚᱣᱟᱜ ᱱᱚᱣᱟ ᱟᱠᱷᱲᱟ ᱫᱚ, ᱟᱫᱚ ᱩᱱᱠᱩ ᱠᱚ ᱵᱟᱠᱷᱨᱟ ᱛᱮ ᱤᱧ ᱫᱚ ᱞᱟᱹᱭ ᱥᱟᱱᱟᱧᱟ ᱡᱮ ᱡᱟᱦᱟᱱᱟᱜ ᱢᱤᱫᱴᱮᱡ ᱱᱟᱣᱟ ᱡᱤᱱᱤᱥ ᱠᱟᱹᱢᱤ ᱞᱟᱹᱜᱤᱫ ᱥᱮ ᱵᱷᱟᱹᱜᱤ ᱡᱟᱭᱜᱟ ᱨᱮ ᱢᱤᱫᱴᱮᱡ ᱥᱮᱴᱮᱨᱚᱜ ᱞᱟᱹᱜᱤᱫ ᱱᱚᱝᱠᱟ ᱢᱤᱫᱴᱟᱝ ᱯᱷᱮᱞᱤᱭᱳᱨ ᱫᱚ ᱛᱟᱦᱮᱱ ᱜᱮᱭᱟ᱾ ᱟᱫᱚ ᱚᱱᱟ ᱛᱟᱞᱟ ᱨᱮᱜᱮ ᱥᱟᱠᱥᱮᱥ ᱦᱚᱸᱭ ᱛᱟᱸᱜᱤ ᱠᱟᱜᱼᱟ᱾ ᱟᱫᱚ ᱱᱚᱜᱼᱚ ᱱᱟ ᱠᱚ ᱫᱤᱥᱟᱹ ᱠᱟᱛᱮᱫ ᱟᱵᱚ ᱞᱟᱦᱟ ᱪᱟᱞᱟᱜ ᱞᱟᱜᱟᱣ ᱵᱚᱱᱟ, ᱥᱮ ᱩᱱᱠᱩ ᱴᱷᱮᱱ ᱟᱵᱚᱣᱟᱜ ᱯᱟᱹᱛᱭᱟᱹᱣ ᱢᱮᱱᱟᱜᱼᱟ, ᱱᱩᱠᱩ ᱠᱚ ᱫᱟᱲᱮᱭᱟᱛᱟ ᱵᱚᱱᱟ᱾ ᱢᱤᱫ ᱚᱱᱚᱞᱤᱭᱟᱹᱭ ᱛᱟᱦᱮᱸ ᱠᱟᱱᱟ ᱥᱚᱭᱚᱫ ᱢᱚᱡᱽᱛᱚᱵᱟ ᱟᱞᱤ, ᱩᱱᱤ ᱢᱤᱫᱴᱮᱱ ᱠᱟᱛᱷᱟᱭ ᱞᱟᱹᱭ ᱞᱮᱫᱟ ᱡᱮ ᱥᱟᱱᱛᱟᱲᱟᱜ ᱴᱩᱠᱩᱡ ᱨᱮ ᱡᱚᱠᱷᱚᱱ ᱫᱟᱠᱟ ᱛᱟᱦᱮᱱᱟ, ᱩᱱᱫᱚ ᱩᱱᱠᱩ ᱫᱚ ᱠᱟᱹᱢᱤ ᱫᱚ ᱵᱟᱠᱚ ᱪᱟᱞᱟᱜᱼᱟ, ᱟᱨ ᱤᱧᱟᱹᱜ ᱡᱚᱠᱷᱚᱱ ᱰᱨᱚᱭᱟᱨ ᱨᱮ ᱯᱚᱭᱥᱟ ᱛᱟᱦᱮᱱᱟ, ᱤᱧ ᱦᱚᱸ ᱚᱞ ᱫᱚ ᱵᱟᱹᱧ ᱚᱞᱟ᱾ ᱟᱫᱚ ᱱᱚᱣᱟ ᱫᱚ ᱟᱹᱰᱤ ᱥᱟᱹᱨᱤ ᱠᱟᱛᱷᱟ ᱜᱮ᱾ ᱟᱵᱚᱣᱟᱜ ᱡᱚᱠᱷᱚᱱ ᱨᱮᱱᱟᱜ ᱞᱟᱹᱠᱛᱤ ᱢᱮᱱᱟᱜᱼᱟ᱾ ᱟᱫᱚ ᱛᱮᱦᱮᱧᱟᱜ ᱫᱤᱱ ᱨᱮ ᱟᱹᱰᱤ ᱧᱤᱫᱟᱹᱣ ᱠᱟᱱᱟ, ᱵᱟᱹᱲᱛᱤ ᱠᱟᱛᱷᱟ ᱫᱚ ᱵᱟᱹᱧ ᱞᱟᱹᱭᱟ᱾ ᱤᱧ ᱦᱚᱸ ᱢᱤᱫᱴᱟᱝ ᱯᱨᱳᱜᱨᱟᱢ ᱨᱮ ᱢᱤᱱᱟᱹᱧᱟ, ᱚᱱᱟ ᱦᱚᱛᱮᱡ ᱛᱮ ᱠᱮᱢᱮᱨᱟ ᱫᱚ ᱵᱟᱹᱧ ᱚᱱ ᱮᱫᱟ᱾ ᱡᱟᱭᱦᱳᱠ, ᱠᱟᱹᱴᱤᱡ ᱥᱟᱭᱤᱰ ᱥᱮᱱ ᱤᱧ ᱦᱮᱡ ᱟᱠᱟᱱᱟ᱾ ᱟᱵᱚᱣᱟᱜ ᱛᱮᱦᱮᱧᱟᱜ ᱡᱟᱦᱟᱸ ᱦᱩᱞ ᱢᱟᱦᱟ ᱢᱟᱱᱟᱣ ᱟᱠᱷᱲᱟ, ᱱᱚᱣᱟ ᱟᱵᱚᱣᱟᱜ ᱥᱟᱠᱥᱮᱥᱚᱜ ᱛᱟᱵᱚᱱᱟ᱾ ᱟᱨ ᱡᱟᱦᱟᱸ ᱠᱷᱟᱹᱛᱤᱨ ᱛᱮ ᱩᱱᱠᱩ ᱡᱤᱣᱤ ᱠᱚ ᱟᱞᱟᱭ ᱞᱮᱫᱟ, ᱱᱚᱣᱟ ᱦᱚᱸ ᱟᱹᱰᱤ ᱥᱟᱨᱛᱷᱚᱠᱚᱜᱼᱟ᱾ ᱠᱟᱨᱚᱱ ᱟᱵᱚ ᱵᱚᱱ ᱧᱮᱞ ᱟᱠᱟᱫᱟ ᱡᱮ ᱤᱛᱤᱦᱟᱥ ᱨᱮ ᱡᱚᱠᱷᱚᱱ ᱟᱵᱚ ᱵᱚᱱ ᱧᱮᱞᱟ, ᱦᱟᱱᱛᱮ ᱯᱨᱤᱛᱤᱞᱚᱛᱟ ᱳᱣᱟᱫᱽᱫᱮᱫᱟᱨ, ᱛᱟᱨᱯᱚᱨᱮ ᱢᱟᱛᱚᱝᱜᱤᱱᱤ, ᱱᱩᱠᱩ ᱠᱚᱣᱟᱜ ᱠᱟᱛᱷᱟ ᱫᱚ ᱚᱞ ᱢᱮᱱᱟᱜᱼᱟ, ᱠᱤᱱᱛᱩ ᱯᱷᱩᱞᱳ ᱡᱷᱟᱱᱚᱣᱟᱜ ᱠᱟᱛᱷᱟ ᱫᱚ ᱚᱞ ᱵᱟᱹᱱᱩᱜᱼᱟ᱾ ᱱᱚᱛᱮ ᱠᱷᱩᱫᱤᱨᱟᱢ ᱵᱳᱥᱟᱜ ᱠᱟᱛᱷᱟ ᱢᱮᱱᱟᱜᱼᱟ, ᱠᱤᱱᱛᱩ ᱥᱤᱫᱩ ᱠᱟᱹᱱᱦᱩ, ᱪᱟᱸᱫᱽ ᱵᱷᱳᱭᱨᱳᱵᱟᱜ ᱠᱟᱛᱷᱟ ᱫᱚ ᱵᱟᱹᱱᱩᱜᱼᱟ᱾ ᱟᱫᱚ ᱚᱱᱟ ᱞᱟᱹᱜᱤᱫ ᱛᱮᱜᱮ ᱯᱟᱹᱴᱷᱩᱣᱟᱹ ᱠᱚ ᱡᱟᱦᱟᱸᱭ ᱠᱚ, ᱤᱭᱚᱝ ᱠᱚ ᱡᱟᱦᱟᱸᱭ ᱠᱚ ᱢᱮᱱᱟᱜ ᱯᱮ ᱛᱟᱵᱚᱱᱟ, ᱟᱵᱚ ᱚᱞ ᱯᱟᱲᱦᱟᱣ ᱛᱮ ᱟᱵᱚ ᱵᱚᱱ ᱞᱟᱦᱟᱜᱼᱟ, ᱥᱮᱪᱮᱫ ᱛᱮᱵᱚᱱ ᱞᱟᱦᱟᱜᱼᱟ, ᱛᱟᱦᱚᱞᱮ ᱠᱷᱟᱱ ᱜᱮ ᱟᱵᱚ ᱱᱚᱣᱟ ᱠᱚ ᱵᱚᱱ ᱛᱩᱱᱠᱷᱤ ᱛᱚᱞᱟᱥ ᱫᱟᱲᱮᱭᱟᱜᱼᱟ᱾ ᱟᱨ ᱥᱩᱫᱷᱩ ᱟᱵᱚᱣᱟᱜ ᱵᱷᱟᱨᱚᱛ ᱫᱤᱥᱚᱢ ᱢᱚᱛᱚ ᱫᱚ ᱵᱟᱝ, ᱵᱟᱦᱨᱮ ᱫᱤᱥᱚᱢ ᱨᱮ ᱱᱚᱣᱟ ᱥᱟᱸᱫᱮᱥ ᱵᱚᱱ ᱥᱮᱴᱮᱨ ᱫᱟᱲᱮᱭᱟᱜᱼᱟ ᱡᱮ ᱵᱟᱝ, ᱮᱴᱟᱜ ᱡᱟᱹᱛᱤ ᱨᱮᱱ ᱦᱚᱲ ᱡᱟᱦᱟᱸ ᱮᱱᱮᱢ ᱛᱟᱦᱮᱸ ᱠᱟᱱ ᱛᱟᱠᱚᱣᱟ, ᱚᱱᱟ ᱠᱷᱚᱱ ᱥᱟᱱᱛᱟᱲ ᱡᱟᱹᱛᱤᱭᱟᱜ ᱮᱱᱮᱢ ᱫᱚ ᱵᱟᱹᱲᱛᱤ ᱛᱟᱦᱮᱸ ᱠᱟᱱᱟ᱾ ᱪᱮᱫᱟᱜ ᱥᱮ 1855 ᱥᱟᱞ ᱨᱮ ᱥᱤᱫᱩ ᱠᱟᱹᱱᱦᱩ ᱠᱤᱱ ᱦᱩᱞ ᱞᱮᱫᱟ ᱟᱨ 1857 ᱥᱟᱞ ᱨᱮ ᱥᱤᱯᱟᱦᱤ ᱵᱤᱫᱽᱫᱨᱳᱦᱚ ᱦᱩᱭ ᱞᱮᱱᱟ᱾ ᱢᱮᱱᱠᱷᱟᱱ ᱟᱵᱚ ᱤᱛᱤᱦᱟᱥ ᱨᱮᱵᱚᱱ ᱧᱮᱞᱟ, 18 ᱠᱤᱱᱛᱩ ᱥᱟᱱᱛᱟᱲ ᱵᱤᱫᱽᱫᱨᱳᱦᱚ ᱫᱚ ᱵᱟᱠᱚ ᱢᱮᱛᱟᱜ ᱠᱟᱱᱟ᱾ ᱟᱫᱚ ᱡᱟᱦᱟᱸᱛᱮ ᱱᱚᱣᱟ ᱟᱵᱚ ᱥᱟᱸᱫᱮᱥ, ᱥᱟᱹᱨᱤ ᱥᱟᱸᱫᱮᱥ ᱵᱚᱱ ᱥᱮᱴᱮᱨ ᱫᱟᱲᱮᱭᱟᱜ ᱟᱵᱚᱨᱮᱱ ᱯᱚᱯᱚᱝᱲᱟ ᱠᱚᱴᱷᱮᱱ, ᱚᱱᱟ ᱞᱟᱹᱜᱤᱫ ᱛᱮ ᱟᱵᱚᱨᱮᱱ ᱱᱤᱛᱚᱜ ᱨᱮᱱ ᱡᱟᱦᱟᱸᱭ ᱵᱟᱹᱵᱩ ᱢᱟᱹᱭ ᱛᱟᱠᱚ ᱡᱟᱦᱟᱸᱭ ᱠᱚ ᱯᱟᱲᱦᱟᱣ ᱮᱫᱟ, ᱚᱱᱠᱟᱱᱟᱜ ᱢᱤᱫᱴᱤᱱ ᱴᱟᱨᱜᱮᱴ, ᱚᱱᱠᱟᱱᱟᱜ ᱢᱤᱫᱴᱤᱡ ᱟᱠᱟᱝᱠᱷᱟ, ᱚᱱᱠᱟᱱᱟᱜ ᱢᱤᱫᱴᱤᱡ ᱠᱩᱠᱢᱩ ᱟᱛᱮᱫ ᱠᱚ ᱞᱟᱦᱟ ᱪᱟᱞᱟᱜ ᱛᱟᱵᱚᱱᱟ, ᱛᱟᱦᱚᱞᱮ ᱠᱷᱟᱱ ᱜᱮ ᱟᱵᱚᱣᱟᱜ CNT, SPT ᱟᱵᱚᱣᱟᱜ ᱞᱟᱹᱜᱩᱜᱼᱟ᱾ ᱤᱧᱟᱹᱜ ᱱᱚᱣᱟ ᱯᱟᱹᱛᱭᱟᱹᱣ ᱢᱮᱱᱟᱜ ᱛᱤᱧᱟᱹ᱾ ᱟᱨ ᱚᱞ ᱯᱟᱲᱦᱟᱣ ᱠᱟᱛᱮ ᱢᱟᱨᱟᱝ ᱢᱟᱨᱟᱝ ᱡᱟᱭᱜᱟ ᱨᱮ ᱪᱟᱞᱟᱣ ᱠᱟᱛᱮ ᱟᱵᱚᱣᱟᱜ ᱫᱤᱥᱚᱢ, ᱟᱵᱚᱣᱟᱜ ᱨᱟᱡᱽ ᱱᱚᱣᱟ ᱥᱟᱹᱨᱤ ᱡᱚᱣᱟᱜ ᱛᱟᱵᱚᱱᱟ᱾ ᱱᱤᱭᱟᱹ ᱟᱥᱟ, ᱵᱷᱚᱨᱥᱟ ᱟᱨ ᱠᱩᱠᱢᱩ ᱫᱚᱦᱚ ᱠᱟᱛᱮᱫ ᱜᱮ ᱥᱟᱱᱟᱢ ᱠᱚ ᱟᱨ ᱢᱤᱫ ᱫᱷᱟᱣ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧᱟᱹᱜ ᱢᱮᱢᱮᱱ ᱛᱮᱱᱟᱜ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾ ᱟᱭᱢᱟ ᱥᱟᱨᱦᱟᱣ ᱢᱟᱱᱚᱛᱟᱱ ᱰᱟᱠᱛᱟᱨ ᱵᱟᱵᱩᱞᱟᱞ ᱴᱩᱰᱩ ᱜᱚᱢᱠᱮ, ᱟᱭᱥᱣᱟ ᱯᱨᱮᱥᱤᱰᱮᱱᱴ, ᱳᱭᱮᱥᱴ ᱵᱮᱝᱜᱚᱞ ᱵᱨᱟᱧᱪ᱾ ᱟᱹᱰᱤ ᱫᱟᱢᱟᱱ ᱠᱟᱛᱷᱟᱭ ᱞᱟᱹᱭᱟᱫ ᱵᱚᱱᱟ ᱦᱩᱞ ᱤᱫᱤ ᱠᱟᱛᱮ᱾ ᱟᱹᱰᱤ ᱥᱟᱭᱮᱱᱴᱤᱥᱴ ᱠᱚᱣᱟᱜ ᱩᱫᱟᱦᱚᱨᱚᱱ, ᱟᱞᱵᱟᱨᱴ ᱟᱭᱱᱥᱴᱤᱱ, ᱛᱷᱚᱢᱟᱥ ᱟᱞᱣᱟ ᱮᱰᱤᱥᱚᱱ, ᱱᱩᱠᱩ ᱥᱟᱭᱮᱱᱴᱤᱥᱴ ᱠᱚᱣᱟᱜ ᱩᱫᱟᱦᱚᱨᱚᱱ ᱮᱢ ᱠᱟᱛᱮ ᱟᱹᱰᱤ ᱪᱮᱦᱨᱟ ᱛᱮ ᱵᱩᱡᱷᱟᱹᱣᱟᱫ ᱵᱚᱱᱟᱭ᱾ ᱟᱨᱦᱚᱸ ᱚᱱᱚᱞᱤᱭᱟᱹ ᱥᱚᱭᱮᱫ ᱢᱩᱥᱛᱟᱯᱷᱟ ᱟᱞᱤᱭᱟᱜ ᱡᱟᱦᱟᱸ ᱠᱟᱛᱷᱟ, ᱚᱱᱟ ᱦᱚᱸ ᱟᱹᱰᱤ ᱱᱟᱯᱟᱭ ᱠᱟᱛᱷᱟ ᱞᱟᱹᱭᱟᱫ ᱵᱚᱱᱟᱭ᱾ ᱛᱚ ᱱᱤᱛᱚᱜ ᱢᱟᱲᱟᱝ ᱥᱮᱫ ᱵᱚᱱ ᱞᱟᱦᱟᱭᱟ᱾ ᱟᱵᱚᱨᱮᱱ ᱚᱱᱚᱬᱦᱤᱭᱟᱹ ᱠᱚ ᱢᱮᱱᱟᱜ ᱠᱚᱣᱟ᱾ ᱱᱤᱛᱚᱜ ᱩᱱᱠᱩ ᱚᱱᱚᱬᱦᱤᱭᱟᱹ ᱜᱤᱧ ᱫᱮ ᱫᱮᱞᱟ ᱟᱠᱚ ᱠᱟᱱᱟ᱾ ᱢᱤᱥᱴᱟᱨ ᱫᱷᱚᱨᱢᱮᱱᱡᱚᱭ ᱦᱮᱢᱵᱨᱚᱢ᱾ ᱢᱤᱥᱴᱟᱨ ᱫᱷᱚᱨᱢᱮᱱᱡᱚᱭ ᱦᱮᱢᱵᱨᱚᱢ ᱟᱡᱟᱜ ᱥᱟᱯᱲᱟᱣ ᱟᱠᱟᱫ ᱚᱱᱚᱬᱦᱤᱭᱟᱹᱭ ᱟᱸᱡᱚᱢ ᱟᱵᱚᱱᱟ᱾ ᱢᱤᱥᱴᱟᱨ ᱫᱷᱚᱨᱢᱮᱱᱡᱚᱭ ᱦᱮᱢᱵᱨᱚᱢ, ᱟᱢ ᱟᱢᱟᱜ ᱚᱱᱚᱬᱦᱮ ᱟᱸᱡᱚᱢ ᱟᱵᱚᱱ ᱢᱮ᱾ ᱵᱟᱹᱱᱩᱜ ᱟᱠᱟᱫᱮᱭᱟ ᱯᱟᱞᱮᱱ᱾ ᱢᱤᱥ ᱵᱟᱞᱤᱠᱟ ᱦᱮᱢᱵᱨᱚᱢ, ᱟᱢ ᱟᱢᱟᱜ ᱚᱱᱚᱬᱦᱮ ᱟᱸᱡᱚᱢ ᱟᱵᱚᱱ ᱢᱮ᱾ ᱢᱤᱥ ᱵᱟᱞᱤᱠᱟ ᱦᱮᱢᱵᱨᱚᱢ᱾ ᱛᱮᱦᱮᱧ ᱱᱚᱣᱟ ᱚᱱᱞᱟᱭᱤᱱ ᱠᱚᱱᱯᱷᱟᱨᱮᱱᱥ ᱨᱮ ᱥᱮᱞᱮᱫ ᱟᱠᱟᱱ ᱥᱟᱱᱟᱢ ᱢᱟᱱᱚᱛᱤᱭᱟᱹ ᱢᱟᱱᱚᱛᱟᱱ ᱜᱚᱢᱠᱮ ᱠᱚ, ᱤᱧ ᱯᱟᱦᱴᱟ ᱠᱷᱚᱱ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱤᱧ ᱛᱮᱦᱮᱧ ᱦᱩᱰᱤᱧ ᱢᱟᱪᱷᱟ ᱚᱱᱚᱬᱦᱮ ᱤᱧ ᱞᱟᱹᱭ ᱟᱸᱡᱚᱢ ᱟᱵᱚᱱ ᱠᱟᱱᱟ᱾ ᱚᱱᱚᱬᱦᱮ ᱧᱩᱛᱩᱢ ᱟᱨᱦᱚᱸ ᱵᱚᱱ ᱦᱩᱞ᱾ ᱥᱤᱫᱩ ᱠᱟᱹᱱᱩ, ᱟᱹᱵᱤᱱ ᱜᱮᱵᱤᱱ ᱡᱤᱭᱟᱹᱲ ᱨᱩᱣᱟᱹᱲ ᱞᱮᱫᱟ ᱥᱟᱶᱛᱟ ᱥᱚᱢᱟᱡᱽ, ᱟᱹᱵᱤᱱ ᱜᱮᱵᱤᱱ ᱡᱩᱢᱤᱫ ᱞᱮᱫᱟ ᱜᱟᱶᱛᱟ, ᱥᱟᱨᱥᱟᱣ ᱞᱮᱫᱟ ᱵᱤᱱ ᱢᱟᱹᱱᱢᱤ ᱢᱚᱱᱮᱨᱮ ᱯᱨᱚᱛᱤᱵᱟᱫ ᱨᱮᱱᱟᱜ ᱥᱚᱛᱛᱟ, ᱮᱵᱷᱮᱱ ᱞᱮᱫ ᱠᱚᱣᱟ ᱵᱤᱱ ᱠᱷᱮᱨᱣᱟᱞ ᱦᱚᱯᱚᱱ, ᱵᱩᱜᱤ ᱵᱟᱹᱲᱤᱡ ᱵᱤᱱ ᱞᱟᱹᱭ ᱵᱩᱴᱟᱹᱣᱟᱫ ᱠᱚ᱾ ᱢᱮᱱᱠᱷᱟᱱ ᱱᱤᱛ ᱠᱷᱮᱨᱣᱟᱞ ᱦᱚᱯᱚᱱ ᱟᱞᱮ ᱡᱟᱸᱫᱮ ᱛᱟᱸᱫᱮ ᱟᱠᱟᱱ, ᱦᱤᱥᱟᱹ ᱛᱮ ᱥᱩᱭᱟᱹ ᱛᱮ ᱫᱤᱥᱚᱢ ᱫᱚ ᱩᱱᱩᱢᱚᱜ ᱠᱟᱱ, ᱨᱟᱡᱽ ᱟᱹᱨᱤ ᱛᱮ ᱥᱟᱶᱛᱟ ᱡᱩᱢᱤᱫ ᱱᱟᱥᱟᱜ ᱠᱟᱱ, ᱠᱷᱮᱨᱣᱟᱞ ᱦᱚᱯᱚᱱᱟᱜ ᱦᱚᱠ ᱟᱹᱭᱫᱟᱹᱨ ᱫᱤᱱ ᱫᱤᱱ ᱛᱮ ᱢᱟᱞᱚᱴᱚᱜ ᱠᱟᱱ, ᱥᱟᱱᱛᱟᱲ ᱥᱚᱢᱟᱡᱽ ᱱᱟᱹᱭ ᱵᱟᱹᱨᱤ ᱞᱮᱠᱟ ᱫᱷᱟᱥᱟᱣ ᱧᱩᱨᱩᱜ ᱠᱟᱱ, ᱟᱹᱛᱩ ᱚᱲᱟᱜ ᱨᱮ ᱱᱤᱨᱟᱹᱭ ᱵᱟᱹᱱᱩᱜ, ᱵᱟᱹᱱᱩᱜ ᱫᱤᱥᱚᱢ ᱨᱮ ᱱᱤᱨᱟᱹᱭ, ᱵᱟᱹᱱᱩᱜ ᱚᱞᱚᱜ ᱯᱟᱲᱦᱟᱣ ᱨᱮ ᱱᱤᱨᱟᱹᱭ, ᱵᱟᱹᱱᱩᱜ ᱦᱚᱲᱢᱚ ᱡᱤᱣᱤ ᱨᱮ ᱱᱤᱨᱟᱹᱭ, ᱨᱳᱜᱽ ᱟᱡᱟᱨ ᱛᱮ ᱯᱮᱨᱮᱡᱚᱜ ᱠᱟᱱ, ᱢᱟᱹᱱᱢᱤᱭᱟᱜ ᱠᱟᱹᱭ ᱯᱟᱯ ᱛᱮ ᱫᱤᱥᱚᱢ ᱫᱚ ᱞᱚ ᱯᱚᱨᱚᱡᱚᱜ ᱠᱟᱱ᱾ ᱮ ᱦᱳ ᱦᱩᱞᱜᱟᱹᱨᱤᱭᱟᱹ, ᱮ ᱦᱳ ᱦᱩᱞᱜᱟᱹᱨᱤᱭᱟᱹ, ᱫᱮ ᱵᱮᱨᱮᱫ ᱯᱮ, ᱫᱮ ᱡᱟᱱᱟᱢ ᱨᱩᱣᱟᱹᱲᱚᱜ ᱯᱮ, ᱟᱵᱚ ᱞᱤᱪᱟᱹᱲ ᱟᱠᱟᱱ ᱥᱟᱶᱛᱟ ᱥᱚᱢᱟᱡᱽ ᱫᱮᱵᱚᱱ ᱡᱤᱭᱟᱹᱲ ᱨᱩᱣᱟᱹᱲ, ᱟᱵᱚ ᱞᱤᱪᱟᱹᱲ ᱟᱠᱟᱱ ᱥᱟᱶᱛᱟ ᱥᱚᱢᱟᱡᱽ ᱫᱮᱵᱚᱱ ᱡᱤᱭᱟᱹᱲ ᱨᱩᱣᱟᱹᱲ᱾ ᱢᱟ ᱮᱱᱠᱷᱟᱱ ᱟᱨᱦᱚᱸ ᱡᱚᱦᱟᱨ, ᱤᱧᱟᱹᱜ ᱦᱩᱰᱤᱧ ᱢᱟᱪᱷᱟ ᱚᱱᱚᱬᱦᱮ ᱱᱚᱰᱮ ᱜᱮ ᱢᱩᱪᱟᱹᱫ ᱮᱱᱟ᱾ ᱟᱭᱢᱟ ᱥᱟᱨᱦᱟᱣ ᱢᱤᱥ ᱵᱟᱞᱤᱠᱟ ᱦᱮᱢᱵᱨᱚᱢ᱾ ᱱᱤᱛᱚᱜ ᱫᱚ ᱚᱱᱚᱬᱦᱤᱭᱟᱹ ᱢᱤᱥᱴᱟᱨ ᱠᱷᱮᱞᱟᱨᱟᱢ ᱢᱩᱨᱢᱩᱧ ᱫᱮᱞᱟᱣᱟᱭ ᱠᱟᱱᱟ᱾ ᱟᱢ ᱦᱚᱸ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱚᱱᱞᱟᱭᱤᱱ ᱤᱱᱴᱟᱨᱱᱮᱥᱱᱟᱞ ᱠᱚᱱᱯᱷᱟᱨᱮᱱᱥ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱦᱩᱞᱥᱟᱹᱭ ᱡᱚᱦᱟᱨ ᱪᱟᱞ ᱠᱟᱛᱮ ᱤᱧᱟᱹᱜ ᱚᱱᱚᱬᱦᱮ ᱯᱷᱩᱞᱳ ᱡᱷᱟᱱᱚ, ᱚᱱᱟᱜᱤᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱞᱤᱭᱟᱹ ᱫᱚ ᱤᱧ ᱜᱮ ᱠᱷᱮᱞᱟᱨᱟᱢ ᱢᱩᱨᱢᱩ᱾ ᱵᱷᱟᱨᱚᱛ ᱫᱤᱥᱚᱢ ᱛᱟᱞᱟᱨᱮ ᱦᱮᱡ ᱞᱮᱱᱟ ᱠᱚ ᱡᱚᱛᱚ ᱠᱷᱚᱱ ᱞᱟᱦᱟᱨᱮ, ᱵᱟᱝᱞᱟ, ᱵᱤᱦᱟᱨ, ᱩᱲᱤᱥᱥᱟ ᱨᱮ ᱛᱟᱦᱮᱸ ᱠᱟᱱᱟ ᱠᱚ ᱟᱹᱰᱤ ᱥᱩᱠ ᱨᱮ᱾ ᱫᱟᱨᱮ ᱱᱟᱹᱲᱤ ᱢᱟᱜ ᱥᱟᱯᱷᱟ ᱠᱟᱛᱮ, ᱯᱚᱛᱤᱛ ᱠᱷᱮᱛ ᱥᱤ ᱠᱟᱛᱮ ᱪᱟᱥ ᱟᱵᱟᱫ ᱠᱚ ᱮᱦᱚᱵ ᱞᱮᱫᱟ, ᱫᱷᱚᱱ ᱥᱚᱢᱯᱚᱫ ᱠᱚ ᱟᱨᱡᱟᱣ ᱞᱮᱫᱟ᱾ ᱛᱟᱦᱮᱸ ᱠᱟᱱᱟ ᱵᱤᱨ ᱵᱩᱨᱩ ᱟᱠᱚᱣᱟᱜ, ᱛᱟᱦᱮᱸ ᱠᱟᱱᱟ ᱠᱷᱮᱛ ᱦᱟᱥᱟ ᱟᱠᱚᱣᱟᱜ, ᱛᱟᱦᱮᱸ ᱠᱟᱱᱟ ᱠᱚ ᱥᱤᱢ ᱥᱩᱠᱨᱤ ᱠᱟᱰᱟ, ᱛᱟᱦᱮᱸ ᱠᱟᱱᱟ ᱠᱚ ᱢᱤᱦᱩ ᱢᱮᱨᱚᱢ ᱵᱷᱮᱰᱟ, ᱛᱟᱦᱮᱸ ᱠᱟᱱᱟ ᱥᱟᱠᱣᱟ ᱨᱮᱜᱽᱲᱟ ᱴᱟᱢᱟᱠ, ᱛᱟᱦᱮᱸ ᱠᱟᱱᱟ ᱠᱚ ᱟᱹᱰᱤ ᱡᱟᱠ ᱡᱚᱢᱚᱠ᱾ ᱵᱷᱟᱨᱚᱛ ᱨᱮ ᱦᱮᱡ ᱠᱟᱛᱮ ᱤᱝᱨᱮᱡᱽ ᱮᱦᱚᱵ ᱠᱮᱫᱟ ᱠᱚ ᱟᱠᱚᱣᱟᱜ ᱨᱟᱡᱽ, ᱞᱟᱹᱜᱩ ᱠᱮᱫᱟ ᱠᱚ ᱟᱠᱚᱣᱟᱜ ᱟᱭᱤᱱ, ᱪᱟᱵᱟ ᱠᱮᱫᱟ ᱠᱚ ᱦᱚᱲᱟᱜ ᱟᱭᱤᱱ᱾ ᱨᱮᱡ ᱠᱮᱫ ᱠᱚᱣᱟ ᱠᱚ ᱠᱷᱮᱛ ᱦᱟᱥᱟ, ᱨᱤᱱ ᱛᱮᱠᱚ ᱦᱟᱛᱟᱣ ᱠᱮᱫᱟ ᱴᱟᱠᱟ ᱯᱚᱭᱥᱟ᱾ ᱤᱝᱨᱮᱡᱽ ᱥᱚᱭᱛᱟᱱ ᱴᱷᱮᱱ ᱠᱚ ᱯᱷᱟᱥᱟᱣ ᱮᱱᱟ, ᱢᱟᱱ ᱤᱡᱽᱡᱚᱛ ᱥᱟᱱᱟᱢ ᱱᱟᱥᱟᱣ ᱮᱱᱟ᱾ 1855 ᱥᱟᱞ 30ᱥᱮ ᱡᱩᱱ, ᱤᱝᱨᱮᱡᱽ ᱵᱤᱨᱩᱫᱽ ᱨᱮ ᱫᱮᱵᱚᱱ ᱛᱤᱸᱜᱩᱱ᱾ ᱦᱚᱦᱚ ᱠᱮᱫᱟ ᱠᱤᱱ ᱦᱩᱞ ᱥᱤᱫᱷᱩ ᱠᱟᱹᱱᱦᱩ, ᱦᱮᱡ ᱮᱱᱟ ᱠᱤᱱ ᱵᱚᱭᱦᱟ ᱠᱩᱲᱤ ᱯᱷᱩᱞᱳ ᱡᱷᱟᱱᱩ᱾ ᱵᱤᱫ ᱠᱮᱫᱟ ᱠᱚ ᱥᱟᱨᱡᱚᱢ ᱰᱟᱹᱨ, ᱵᱷᱤᱴᱟᱹ ᱢᱟᱹᱴᱤ ᱵᱟᱹᱜᱤ ᱠᱟᱛᱮ ᱵᱟᱵᱚᱱ ᱫᱟᱹᱲ, ᱵᱟᱵᱚ ᱛᱟᱦᱮᱱᱟ ᱪᱟᱹᱯᱤᱫ ᱛᱷᱤᱨ, ᱩᱰᱷᱟᱹᱣ ᱟᱵᱚᱱ ᱯᱷᱩᱨᱜᱟᱹᱞ ᱪᱤᱨ, ᱡᱷᱟᱹᱨᱜᱤ ᱡᱟᱹᱯᱩᱫ ᱫᱟᱜ ᱫᱤᱱ, ᱜᱤᱨᱟᱹ ᱠᱤᱱ ᱯᱟᱥᱱᱟᱣ ᱠᱮᱫᱟ ᱛᱟᱢᱟᱱ ᱫᱤᱱ᱾ ᱞᱚᱞᱚᱭᱮᱱ ᱛᱟᱹᱠᱤᱱᱟ ᱵᱚᱦᱚᱜ ᱦᱟᱛᱟᱝ, ᱪᱟᱵᱟᱭᱮᱱ ᱛᱟᱹᱠᱤᱱᱟ ᱨᱮᱸᱜᱮᱡ ᱛᱮᱛᱟᱝ, ᱚᱴᱟᱝ ᱮᱱ ᱛᱟᱹᱠᱤᱱᱟ ᱢᱮᱫ ᱡᱟᱹᱯᱤᱫ, ᱚᱠᱛᱚ ᱵᱟᱹᱱᱩᱜᱼᱟ ᱢᱮᱫ ᱨᱤᱯᱤᱫ᱾ ᱥᱤᱧ ᱧᱤᱫᱟᱹ ᱠᱤᱱ ᱪᱷᱩᱴᱟᱹᱣ ᱮᱱᱟ, ᱩᱱᱠᱤᱱ ᱟᱹᱭᱩᱨ ᱛᱮ ᱛᱤᱨᱞᱟᱹ ᱠᱚ ᱩᱫᱽᱜᱟᱹᱣ ᱮᱱᱟ᱾ ᱠᱟᱴ ᱢᱟᱴᱟᱣ ᱠᱟᱛᱮ ᱨᱮᱵᱮᱫ ᱠᱮᱫᱟ ᱠᱤᱱ ᱟᱧᱪᱟᱨ, ᱠᱚᱲᱟ ᱠᱩᱲᱤ ᱫᱮᱵᱚᱱ ᱥᱟᱵᱟ ᱟᱜᱼᱥᱟᱨ᱾ ᱵᱟᱸᱫᱮᱭᱮᱱᱟ ᱠᱚ ᱥᱟᱱᱟᱢ ᱛᱤᱨᱞᱟᱹ ᱪᱩᱴᱩ ᱪᱮᱛᱟᱱ ᱛᱮ, ᱦᱩᱞ ᱠᱚ ᱮᱦᱚᱵ ᱠᱮᱫᱟ ᱢᱤᱫ ᱥᱟᱶᱛᱮ᱾ ᱯᱷᱩᱞᱳ ᱡᱷᱟᱱᱚ ᱠᱤᱱ ᱥᱟᱵ ᱠᱮᱫᱟ ᱯᱷᱤᱞᱪᱩ ᱴᱮᱸᱜᱚᱡ, ᱞᱟᱜᱟᱣ ᱮᱱᱟ ᱠᱤᱱ ᱧᱟᱢ ᱧᱟᱢ ᱛᱮ ᱵᱟᱹᱭᱨᱤ ᱜᱚᱜᱚᱡ᱾ ᱥᱟᱵ ᱠᱮᱫᱟ ᱠᱤᱱ ᱟᱨᱦᱚᱸ ᱞᱟᱥᱮᱨ ᱠᱟᱹᱯᱤ, ᱮᱦᱚᱵ ᱠᱮᱫᱟ ᱠᱤᱱ ᱥᱟᱦᱮᱵ ᱠᱚᱣᱟᱜ ᱦᱚᱴᱚᱜ ᱪᱟᱹᱵᱤ᱾ ᱛᱟᱦᱮᱸ ᱠᱟᱱᱟ ᱠᱤᱱ ᱟᱹᱰᱤ ᱥᱮᱭᱟᱱ, ᱩᱠᱩ ᱠᱟᱛᱷᱟ ᱨᱮᱠᱤᱱ ᱫᱚᱦᱚᱭᱮᱫ ᱛᱟᱦᱮᱱᱟ ᱫᱷᱮᱭᱟᱱ᱾ ᱫᱷᱤᱨᱤ ᱨᱮ ᱴᱮᱸᱜᱚᱡ ᱠᱤᱱ ᱜᱷᱟᱥᱟᱣᱮᱫ ᱛᱟᱦᱮᱸ, ᱥᱟᱦᱮᱵᱟᱜ ᱦᱩᱥ ᱠᱤᱱ ᱱᱟᱥᱟᱣᱮᱫ ᱛᱟᱦᱮᱸ᱾ ᱪᱷᱚᱞ ᱪᱟᱛᱩᱨᱤ ᱠᱟᱛᱮ ᱠᱤᱱ ᱟᱹᱜᱩᱭᱮᱫ ᱠᱚ ᱛᱟᱦᱮᱸ, ᱦᱟᱺᱰᱤ ᱛᱮᱠᱤᱱ ᱧᱩ ᱵᱩᱞ ᱚᱪᱚᱭᱮᱫ ᱠᱚ ᱛᱟᱦᱮᱸᱱ᱾ ᱴᱮᱸᱜᱚᱡ ᱛᱮᱠᱤᱱ ᱠᱩᱴᱟᱹᱢᱮᱫ ᱠᱚ ᱛᱟᱦᱮᱸᱱ, ᱠᱟᱹᱯᱤ ᱛᱮᱠᱤᱱ ᱪᱟᱵᱮᱭᱮᱫ ᱠᱚ ᱛᱟᱦᱮᱸᱱ᱾ ᱫᱟᱨᱚᱜᱟ ᱯᱩᱞᱤᱥ ᱵᱟᱠᱚ ᱵᱩᱡᱮᱫ ᱛᱟᱦᱮᱸᱱ, ᱩᱱᱠᱩ ᱫᱚ ᱚᱠᱚᱭᱮ ᱜᱚᱡᱮᱫ ᱠᱚ ᱛᱟᱦᱮᱸᱱ᱾ ᱢᱤᱫ ᱟᱛᱳ ᱨᱮᱠᱚ ᱥᱮᱱ ᱞᱮᱱᱟ 12 ᱡᱚᱱᱟ ᱠᱚᱲᱟ, ᱥᱟᱶᱛᱮ ᱠᱚ ᱥᱮᱱ ᱞᱮᱱᱟ 100 ᱡᱚᱱᱟ ᱠᱩᱲᱤ᱾ ᱞᱟᱹᱲᱦᱟᱹᱭ ᱠᱚ ᱞᱟᱜᱟᱣ ᱮᱱᱟ ᱠᱚᱲᱟ ᱠᱚ ᱨᱟᱴᱯᱟᱴ, ᱠᱩᱲᱤ ᱠᱚᱠᱚ ᱞᱟᱜᱟᱣ ᱮᱱᱟ ᱚᱲᱟᱜ ᱞᱩᱴᱯᱟᱴ᱾ ᱯᱷᱩᱞᱳ ᱡᱷᱟᱱᱚ ᱠᱤᱱ ᱦᱚᱨᱚᱜ ᱮᱫ ᱛᱟᱦᱮᱱ ᱠᱚᱲᱟᱣᱟᱜ ᱰᱨᱮᱥ, ᱟᱜᱼᱥᱟᱨ ᱠᱤᱱ ᱛᱩᱧᱮᱫ ᱛᱟᱦᱮᱱ ᱠᱚᱲᱟ ᱠᱷᱚᱱ ᱦᱚᱸ ᱵᱮᱥ᱾ ᱠᱮᱢᱯ ᱨᱮᱠᱚ ᱛᱟᱦᱮᱸ ᱠᱟᱱᱟ ᱥᱤᱯᱟᱹᱦᱤ ᱴᱷᱤᱠᱟᱹᱫᱟᱨ, ᱛᱤᱨᱞᱟᱹ ᱪᱮᱛᱟᱱ ᱠᱚ ᱮᱦᱚᱵ ᱞᱮᱫᱟ ᱟᱹᱰᱤ ᱜᱮ ᱱᱟᱦᱟᱪᱟᱨ᱾ ᱵᱟᱹᱱᱩᱜ ᱛᱟᱠᱚᱣᱟ ᱫᱟᱭᱟ ᱢᱟᱭᱟ ᱥᱮᱨᱚᱢ, ᱟᱹᱛᱠᱤᱨ ᱠᱚᱣᱟ ᱠᱚ ᱥᱤᱢ ᱜᱮᱰᱮ ᱢᱮᱨᱚᱢ᱾ ᱵᱚᱛᱚᱨ ᱛᱮ ᱡᱟᱹᱯᱤᱫ ᱟᱛᱳ ᱦᱚᱲᱟᱜ ᱠᱚᱲᱟ ᱠᱩᱲᱤ, ᱵᱟᱧᱪᱟᱣ ᱞᱟᱹᱜᱤᱫ ᱥᱮᱴᱮᱨ ᱮᱱᱟ ᱠᱤᱱ ᱵᱚᱭᱦᱟ ᱠᱩᱲᱤ᱾ ᱪᱟᱞᱟᱣ ᱮᱱᱟ ᱠᱤᱱ ᱯᱷᱩᱞᱳ ᱡᱷᱟᱱᱚ ᱩᱱᱠᱩ ᱜᱚᱜᱚᱡ, ᱜᱟᱡᱟᱲ ᱨᱮᱠᱤᱱ ᱩᱠᱩ ᱠᱟᱫᱟ ᱟᱹᱠᱤᱱᱟᱜ ᱴᱮᱸᱜᱚᱡ᱾ ᱯᱟᱴᱷᱮ ᱠᱟᱡᱟᱠ ᱠᱤᱱᱟ ᱠᱤᱱ ᱟᱹᱠᱤᱱᱟᱜ ᱠᱷᱟᱹᱰᱤ, ᱢᱚᱪᱟ ᱨᱮᱠᱤᱱ ᱫᱩᱞᱟᱫ ᱠᱚᱣᱟ ᱡᱚᱛᱚ ᱥᱚᱭᱛᱟᱱ ᱦᱟᱺᱰᱤ᱾ ᱦᱟᱺᱰᱤ ᱧᱩᱛᱮ ᱥᱟᱱᱟᱢ ᱠᱚ ᱵᱩᱞ ᱪᱟᱵᱟᱭᱮᱱᱟ, ᱴᱮᱸᱜᱚᱡ ᱛᱮ ᱦᱚᱴᱚᱜ ᱪᱟᱵᱤ ᱠᱤᱱ ᱞᱟᱜᱟᱣ ᱮᱱᱟ᱾ 21ᱴᱤ ᱥᱤᱯᱟᱹᱦᱤ ᱠᱤᱱ ᱜᱚᱡ ᱞᱮᱫ ᱠᱚᱣᱟ, ᱟᱧᱪᱟᱨ ᱛᱮ ᱢᱚᱪᱟ ᱠᱤᱱ ᱛᱚᱞ ᱞᱮᱫ ᱠᱚᱣᱟ᱾ ᱥᱚᱭᱛᱟᱱᱟᱜ ᱢᱟᱭᱟᱢ ᱟᱹᱛᱩ ᱞᱮᱱᱟ ᱰᱤᱸᱰᱟᱹᱵᱩᱨ, ᱢᱮᱱ ᱠᱮᱫᱟ ᱠᱤᱱ ᱛᱤᱥ ᱦᱚᱸ ᱵᱚᱦᱚᱜ ᱵᱟᱞᱟᱝ ᱠᱟᱹᱴᱵᱩᱨ᱾ ᱧᱩᱛ ᱧᱤᱫᱟᱹ ᱚᱸᱰᱮ ᱠᱷᱚᱱ ᱠᱤᱱ ᱩᱰᱩᱠᱮᱱᱟ, ᱢᱤᱫ ᱦᱚᱲ ᱩᱱᱠᱤᱱᱮ ᱧᱮᱞ ᱠᱮᱫ ᱠᱤᱱᱟ᱾ ᱢᱟᱭᱟᱢ ᱛᱮ ᱴᱮᱸᱜᱚᱡ ᱜᱟᱵᱟᱣ ᱟᱠᱟᱱᱟ, ᱚᱱᱟ ᱧᱮᱞᱛᱮ ᱮᱠᱟᱞᱮ ᱛᱷᱟᱨ ᱛᱷᱟᱨᱟᱣ ᱮᱱᱟ᱾ ᱵᱷᱚᱜᱽᱱᱟᱰᱤᱦᱤ ᱟᱛᱳ ᱨᱮᱠᱤᱱ ᱡᱟᱱᱟᱢ ᱞᱮᱱᱟ, ᱤᱝᱨᱮᱡᱽ ᱥᱚᱭᱛᱟᱱ ᱠᱚ ᱵᱚᱸᱜᱟ ᱛᱟᱞᱟ ᱞᱮᱫ ᱠᱤᱱᱟ᱾ ᱩᱱᱠᱤᱱᱟᱜ ᱱᱚᱣᱟ ᱢᱟᱨᱟᱝ ᱮᱱᱮᱢ ᱫᱤᱥᱟᱹ ᱡᱤᱭᱚᱱ ᱵᱷᱳᱨ ᱟᱵᱚ ᱥᱟᱱᱟᱢ᱾ ᱡᱚᱦᱟᱨ ᱜᱮ, ᱱᱚᱰᱮ ᱜᱮ ᱤᱧᱟᱹᱜ ᱱᱚᱣᱟ᱾ ᱟᱭᱢᱟ ᱥᱟᱨᱦᱟᱣ ᱢᱤᱥᱴᱟᱨ ᱠᱷᱮᱞᱟᱨᱟᱢ ᱢᱩᱨᱢᱩ᱾ ᱟᱹᱰᱤ ᱱᱟᱯᱟᱭ ᱚᱱᱚᱬᱦᱮ ᱯᱟᱲᱦᱟᱣ ᱟᱸᱡᱚᱢᱟᱫ ᱵᱚᱱᱟᱭ ᱯᱷᱩᱞᱳ ᱟᱨ ᱡᱷᱟᱱᱚ ᱛᱟᱹᱠᱤᱱᱟᱜ ᱦᱩᱞ ᱤᱫᱤ ᱠᱟᱛᱮ᱾ ᱱᱤᱛᱚᱜ ᱤᱧ ᱫᱮᱞᱟᱣᱟᱭᱟ ᱥᱚᱧᱡᱚᱭ ᱦᱮᱢᱵᱨᱚᱢ᱾ ᱢᱤᱥᱴᱟᱨ ᱥᱚᱧᱡᱚᱭ ᱦᱮᱢᱵᱨᱚᱢ, ᱟᱢ ᱦᱚᱸ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱢᱤᱥᱴᱟᱨ ᱥᱚᱧᱡᱚᱭ ᱦᱮᱢᱵᱨᱚᱢ᱾ ᱦᱮᱞᱳ᱾ ᱟᱸᱡᱚᱢᱚᱜ ᱠᱟᱱᱟ? ᱟᱭᱥᱣᱟ ᱡᱩᱣᱟᱹᱱ ᱪᱟᱸᱜᱟ ᱯᱟᱦᱴᱟ ᱠᱷᱚᱱ ᱥᱟᱯᱲᱟᱣ ᱟᱠᱟᱱ ᱢᱤᱫ ᱢᱟᱦᱟᱨᱤ ᱡᱩᱢ ᱢᱤᱴᱤᱝ ᱨᱮ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱦᱩᱞ ᱜᱚᱰ᱾ ᱚᱱᱟ ᱥᱟᱶᱛᱮ ᱟᱭᱥᱣᱟ ᱨᱤᱱ ᱥᱩᱛᱨᱮᱛ ᱜᱚᱢᱠᱮ, ᱯᱟᱨᱥᱮᱛ ᱜᱚᱢᱠᱮ, ᱚᱱᱟ ᱥᱟᱶᱛᱮ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱟᱠᱟᱫ ᱠᱚ, ᱥᱟᱱᱟᱢ ᱠᱚᱴᱷᱮᱱ ᱥᱟᱨᱦᱟᱣ ᱡᱟᱦᱳ ᱱᱚᱣᱟ ᱫᱤᱱ ᱨᱮ ᱫᱟᱣ ᱠᱚ ᱮᱢ ᱠᱟᱣᱫᱤᱧ, ᱚᱱᱟ ᱠᱷᱟᱹᱛᱤᱨ ᱛᱮᱜᱮ᱾ ᱟᱨ ᱱᱤᱛᱚᱜ ᱱᱟᱦᱟᱜ ᱚᱠᱛᱚ ᱵᱟᱹᱱᱩᱜ ᱟᱠᱟᱫ, ᱚᱱᱟ ᱞᱟᱹᱜᱤᱫ ᱛᱮ ᱤᱧ ᱚᱱᱚᱬᱦᱮ ᱥᱮᱫ ᱤᱧ ᱪᱟᱞᱟᱜ ᱠᱟᱱᱟ ᱱᱟᱦᱟᱜ᱾ ᱤᱧᱟᱹᱜ ᱚᱱᱚᱬᱦᱮ ᱫᱚ ᱦᱩᱭᱩᱜ ᱠᱟᱱᱟ ᱪᱤᱠᱤ ᱤᱫᱤ ᱠᱟᱛᱮ ᱱᱟᱦᱟᱜ, ᱦᱩᱞ ᱤᱫᱤ ᱠᱟᱛᱮ ᱫᱚ ᱵᱟᱝᱟ ᱱᱟᱦᱟᱜ, ᱚᱱᱟ ᱠᱷᱟᱹᱛᱤᱨ ᱛᱮ ᱤᱠᱟᱹᱧ ᱠᱷᱚᱡᱽ ᱠᱟᱱᱟ ᱱᱟᱦᱟᱜ᱾ ᱛᱚ ᱤᱧᱟᱹᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱚᱞ ᱪᱤᱠᱤ᱾ ᱚᱞ ᱫᱚ ᱤᱞ ᱟᱱᱟ, ᱚᱞ ᱫᱚ ᱯᱷᱟᱹᱠᱬᱟᱹᱜ ᱟᱱᱟ, ᱚᱞ ᱫᱚᱭ ᱟᱥᱮᱱ ᱵᱚᱱᱟ ᱫᱤᱥᱚᱢ ᱯᱟᱨᱚᱢ ᱫᱤᱥᱚᱢ᱾ ᱚᱞ ᱫᱚ ᱤᱞ ᱟᱱᱟ, ᱚᱞ ᱫᱚ ᱯᱷᱟᱹᱠᱬᱟᱹᱜ ᱟᱱᱟ, ᱚᱞ ᱫᱚᱭ ᱟᱥᱮᱱ ᱵᱚᱱᱟ ᱫᱤᱥᱚᱢ ᱯᱟᱨᱚᱢ ᱫᱤᱥᱚᱢ᱾ ᱟᱹᱭᱩᱨ ᱤᱫᱤ ᱵᱚᱱᱟᱭ, ᱥᱩᱛᱩᱜ ᱤᱫᱤ ᱵᱚᱱᱟᱭ ᱫᱤᱥᱚᱢ ᱯᱟᱨᱚᱢ ᱫᱤᱥᱚᱢ, ᱜᱚᱴᱟ ᱫᱤᱥᱚᱢ᱾ ᱚᱛ ᱪᱮᱛᱟᱱ ᱛᱮ ᱞᱤᱠᱤᱡ ᱞᱤᱠᱤᱡ, ᱥᱮᱨᱢᱟ ᱪᱮᱛᱟᱱ ᱛᱮ ᱨᱤᱯᱤ ᱨᱤᱯᱤ, ᱫᱟᱜ ᱛᱟᱞᱟ ᱛᱮᱦᱚᱸ ᱤᱫᱤ ᱵᱚᱱᱟ ᱞᱮᱜᱮᱢ ᱞᱮᱜᱮᱢ᱾ ᱚᱛ ᱪᱮᱛᱟᱱ ᱛᱮ ᱞᱤᱠᱤᱡ ᱞᱤᱠᱤᱡ, ᱥᱮᱨᱢᱟ ᱪᱮᱛᱟᱱ ᱛᱮ ᱨᱤᱯᱤ ᱨᱤᱯᱤ, ᱫᱟᱜ ᱛᱟᱞᱟ ᱛᱮᱦᱚᱸ ᱤᱫᱤ ᱵᱚᱱᱟ ᱞᱮᱜᱮᱢ ᱞᱮᱜᱮᱢ᱾ ᱢᱚᱱᱮ ᱟᱹᱨᱩᱭ ᱛᱟᱵᱚᱱ, ᱢᱚᱱᱮ ᱵᱚᱫᱚᱞ ᱛᱟᱵᱚᱱ, ᱫᱤᱥᱚᱢ ᱦᱚᱲ ᱥᱟᱶᱮ ᱧᱟᱯᱟᱢ ᱚᱪᱚ ᱵᱚᱱ᱾ ᱚᱞ ᱢᱮ ᱚᱞ ᱪᱤᱠᱤ, ᱨᱚᱲ ᱢᱮ ᱥᱟᱱᱛᱟᱲᱤ ᱛᱮ, ᱡᱚᱛᱚ ᱦᱚᱲ ᱜᱮᱠᱚ ᱩᱨᱩᱢ ᱢᱮᱭᱟ᱾ ᱦᱟᱯᱮ ᱦᱟᱯᱮ ᱢᱮᱱ ᱠᱟᱛᱮ, ᱛᱤᱥᱮᱢ ᱪᱮᱫᱚᱜᱼᱟ ᱟᱢ ᱫᱚ ᱟᱹᱫᱤᱢ? ᱮᱴᱟᱜ ᱡᱟᱹᱛ ᱠᱚ ᱪᱮᱫ ᱮᱱᱛᱮ, ᱩᱱᱠᱩ ᱟᱢ ᱠᱚ ᱯᱟᱹᱰᱩ ᱠᱮᱫ ᱢᱮ᱾ ᱟᱢ ᱫᱚᱢ ᱢᱮᱱᱮᱫ ᱪᱮᱫ ᱦᱩᱭᱩᱜᱼᱟ, ᱩᱱᱠᱩ ᱫᱚ ᱞᱟᱵᱷ ᱠᱚ ᱧᱮᱞ ᱟᱠᱟᱫ᱾ ᱮᱱᱦᱚᱸ ᱟᱢ ᱫᱚᱢ ᱛᱷᱤᱨ ᱟᱠᱟᱱ ᱜᱮᱭᱟ᱾ ᱟᱢ ᱜᱮ ᱠᱳᱱᱳ ᱡᱮ ᱵᱟᱢ ᱫᱤᱥᱟᱹᱭᱮᱫᱟ ᱱᱟᱦᱟᱜ᱾ ᱢᱚᱱᱮ ᱟᱞᱚᱢ ᱢᱚᱥᱨᱟᱭ, ᱡᱤᱣᱤ ᱟᱞᱚᱢ ᱢᱚᱠᱚᱧ, ᱡᱤᱣᱤ ᱠᱷᱚᱱ ᱡᱮ ᱥᱟᱦᱟᱜ ᱛᱮᱜᱮ ᱚᱞ ᱫᱚ ᱥᱮᱬᱟᱭ ᱢᱮ᱾ ᱢᱚᱱᱮ ᱟᱞᱚᱢ ᱢᱚᱥᱨᱟᱭ, ᱡᱤᱣᱤ ᱟᱞᱚᱢ ᱢᱚᱠᱚᱧ, ᱥᱤᱵᱤᱞ ᱞᱮᱠᱟᱱ ᱥᱚᱦᱟᱜᱽ ᱛᱮᱜᱮ ᱚᱞ ᱫᱚ ᱥᱮᱬᱟᱭ ᱢᱮ᱾ ᱟᱞᱚᱢ ᱢᱚᱱᱮ ᱠᱟᱱᱟ ᱡᱚᱝᱟ ᱯᱟᱞᱮ ᱪᱮᱫ ᱦᱚᱸ ᱵᱟᱝ ᱦᱩᱭᱩᱜᱼᱟ, ᱫᱤᱱ ᱥᱮᱴᱮᱨᱚᱜᱼᱟ, ᱟᱢ ᱦᱚᱸᱢ ᱥᱮᱬᱟ ᱦᱚᱲᱚᱜᱼᱟ᱾ ᱟᱞᱚᱢ ᱢᱚᱱᱮ ᱡᱚᱝᱟ ᱯᱟᱞᱮ ᱪᱮᱫ ᱦᱚᱸ ᱵᱟᱝ ᱦᱩᱭᱩᱜᱼᱟ, ᱫᱤᱱ ᱥᱮᱴᱮᱨᱚᱜᱼᱟ, ᱟᱢ ᱦᱚᱸ ᱯᱟᱞᱮᱢ ᱥᱮᱬᱟ ᱦᱚᱲᱚᱜᱼᱟ᱾ ᱢᱟ ᱛᱚᱵᱮ ᱤᱧᱟᱹᱜ ᱠᱷᱟᱴᱚ ᱢᱟᱪᱷᱟ ᱚᱱᱚᱬᱦᱮ ᱫᱚ ᱱᱚᱰᱮ ᱜᱤᱧ ᱢᱩᱪᱟᱹᱫ ᱠᱮᱜᱼᱟ᱾ ᱫᱚᱦᱲᱟ ᱛᱮ ᱥᱟᱱᱟᱢ ᱠᱚ ᱟᱨ ᱫᱩᱞᱟᱹᱲ ᱡᱚᱦᱟᱨ᱾ ᱟᱭᱢᱟ ᱥᱟᱨᱦᱟᱣ ᱢᱤᱥᱴᱟᱨ ᱥᱚᱧᱡᱚᱭ ᱦᱮᱢᱵᱨᱚᱢ, ᱟᱹᱰᱤ ᱱᱟᱯᱟᱭ ᱚᱞᱪᱤᱠᱤ ᱤᱫᱤ ᱠᱟᱛᱮ ᱚᱱᱚᱬᱦᱮ ᱥᱟᱯᱲᱟᱣ ᱞᱮᱫ ᱛᱟᱦᱮᱱᱮ᱾ ᱟᱨ ᱱᱤᱛᱚᱜ ᱤᱧ ᱫᱮᱞᱟᱣᱟᱭᱟ ᱢᱤᱥ ᱥᱣᱟᱨᱱᱚᱢᱟᱭ ᱴᱩᱰᱩ, ᱩᱱᱤ ᱦᱚᱸ ᱟᱡᱟᱜ ᱚᱱᱚᱬᱦᱮ ᱯᱟᱲᱦᱟᱣ ᱟᱸᱡᱚᱢ ᱟᱵᱚᱱᱟᱭ᱾ ᱯᱩᱭᱞᱩ ᱨᱮ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱥᱚᱨᱱᱚᱢᱚᱭ ᱴᱩᱰᱩ ᱟᱨ MPC autonomous college ᱨᱮ PG first year. ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱦᱩᱞ ᱦᱩᱞᱥᱟᱹᱭ᱾ ᱢᱟᱰᱨᱟᱣ ᱞᱮᱱ ᱦᱩᱞ ᱥᱮᱸᱜᱮᱞ 30 ᱡᱩᱱ, ᱡᱩᱢᱤᱫ ᱞᱮᱱ ᱠᱚ 30,000 ᱦᱚᱱ ᱦᱚᱯᱚᱱ᱾ ᱯᱩᱸᱰ ᱦᱟᱨᱛᱟ ᱫᱤᱠᱩ ᱯᱩᱥᱤ ᱠᱚᱪᱞᱚᱱ ᱞᱮᱫ ᱵᱚᱠᱚ ᱟᱹᱰᱤ ᱟᱠᱚ ᱠᱩᱥᱤ᱾ ᱛᱟᱦᱮᱸ ᱠᱟᱱᱟᱭ ᱢᱤᱫ ᱥᱟᱦᱮᱵᱽ, ᱧᱩᱛᱩᱢᱟᱱᱟᱭ ᱠᱮᱱᱟᱨᱟᱢ ᱥᱟᱦᱮᱵᱽ᱾ ᱪᱟᱯᱟᱫ ᱠᱮᱫᱟᱭ ᱠᱟᱹᱣᱰᱤ ᱴᱟᱠᱟ, ᱦᱟᱢᱮᱴ ᱟᱱᱟᱭ ᱥᱟᱱᱛᱟᱲ ᱯᱟᱨᱜᱟᱱᱟ ᱜᱚᱴᱟ᱾ ᱥᱤᱫᱩ ᱠᱟᱹᱱᱦᱩ ᱪᱟᱸᱫᱽ ᱵᱷᱟᱭᱨᱚ ᱛᱟᱦᱮᱸ ᱠᱟᱱᱟ ᱠᱚ ᱟᱹᱜᱩᱣᱟᱹᱱ ᱵᱤᱨᱚ᱾ ᱠᱟᱹᱯᱤ ᱠᱷᱟᱸᱰᱟ ᱠᱟᱢᱟᱨ ᱛᱟᱵᱮᱱ ᱟᱱᱛᱮ, ᱠᱚᱲᱟᱢ ᱠᱚ ᱚᱰᱟᱣ ᱞᱮᱫ ᱦᱩᱞ ᱢᱮᱱᱛᱮ᱾ ᱦᱩᱞ ᱦᱩᱞᱥᱟᱹᱭ ᱟᱱᱛᱮ ᱟᱠᱚ ᱠᱚ ᱦᱩᱞ ᱞᱮᱱ, ᱟᱠᱚ ᱠᱚ ᱜᱩᱨ ᱞᱮᱱ᱾ ᱵᱮᱵᱚᱛᱚᱨ ᱢᱮᱱᱟᱜ ᱵᱚᱱ, ᱚᱱᱟᱛᱮ ᱟᱵᱚᱱ᱾ ᱤᱧᱟᱹᱜ ᱚᱱᱚᱬᱦᱮ ᱫᱚ ᱱᱚᱰᱮ ᱜᱤᱧ, ᱠᱷᱟᱴᱚ ᱢᱟᱪᱷᱟ ᱚᱱᱚᱬᱦᱮ ᱱᱚᱰᱮ ᱜᱤᱧ ᱢᱩᱪᱟᱹᱫ ᱟᱠᱟᱫᱟ᱾ ᱡᱚᱦᱟᱨ᱾ ᱟᱭᱢᱟ ᱥᱟᱨᱦᱟᱣ ᱢᱤᱥ ᱥᱚᱨᱱᱚᱢᱚᱭ ᱴᱩᱰᱩ, ᱟᱡᱟᱜ ᱦᱩᱞ ᱦᱩᱞᱥᱟᱹᱭ ᱚᱱᱚᱬᱦᱮ ᱟᱹᱰᱤ ᱱᱟᱯᱟᱭ ᱯᱟᱲᱦᱟᱣ ᱟᱸᱡᱚᱢᱟᱫ ᱵᱚᱱᱟ᱾ ᱱᱤᱛᱚᱜ ᱡᱩᱫᱤ ᱟᱨᱦᱚᱸ ᱡᱟᱦᱟᱸᱭ ᱠᱚ ᱮᱱᱟᱝ ᱚᱱᱚᱬᱦᱮ ᱵᱟᱠᱚ ᱯᱟᱲᱦᱟᱣ ᱟᱠᱟᱫᱼᱟ, ᱩᱱᱠᱩ ᱡᱩᱫᱤ ᱢᱮᱱᱟᱜ ᱯᱮᱭᱟ, ᱮᱱᱠᱷᱟᱱ ᱟᱯᱮᱭᱟᱜ ᱚᱱᱚᱬᱦᱮ ᱯᱮ ᱯᱟᱲᱦᱟᱣ ᱫᱟᱲᱮᱭᱟᱜᱼᱟ᱾ ᱱᱚᱰᱮ ᱵᱟᱹᱠᱤ ᱛᱟᱦᱮᱸ ᱞᱮᱱᱟᱭ ᱯᱟᱱᱢᱚᱱᱤ ᱢᱩᱨᱢᱩ, ᱡᱩᱫᱤ ᱢᱮᱱᱟᱢᱟ, ᱱᱤᱛᱚᱜ ᱦᱚᱸ ᱟᱢᱟᱜ ᱚᱱᱚᱬᱦᱮᱢ ᱯᱟᱲᱦᱟᱣ ᱫᱟᱲᱮᱭᱟᱜᱼᱟ᱾ ᱫᱷᱚᱨᱢᱮᱱᱡᱚᱭ ᱦᱮᱢᱵᱨᱚᱢ, ᱱᱩᱭ ᱦᱚᱸ ᱵᱟᱭ ᱯᱟᱲᱦᱟᱣ ᱞᱮᱫ ᱛᱟᱦᱮᱱ᱾ ᱡᱩᱫᱤ ᱢᱮᱱᱟᱢᱟ ᱫᱷᱚᱨᱢᱮᱱᱡᱚᱭ ᱦᱮᱢᱵᱨᱚᱢ, ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱵᱟᱹᱱᱩᱜ ᱠᱤᱱᱟ ᱯᱟᱞᱮᱱ᱾ ᱛᱚ ᱠᱟᱹᱢᱤ ᱦᱚᱨᱟ ᱢᱟᱲᱟᱝ ᱥᱮᱫ ᱵᱚᱱ ᱤᱫᱤᱭᱟ᱾ ᱟᱨ ᱱᱤᱛᱚᱜ ᱟᱵᱚᱭᱤᱡ ᱢᱟᱹᱱᱟᱱ ᱯᱮᱲᱟ ᱢᱤᱥᱴᱟᱨ ᱢᱟᱱᱤᱠ ᱦᱟᱸᱥᱫᱟ, ᱵᱷᱟᱭᱤᱥ ᱯᱨᱮᱥᱤᱰᱮᱱᱴ ᱟᱭᱥᱣᱟ, ᱱᱚᱣᱟ ᱦᱩᱞ ᱢᱟᱦᱟ ᱤᱫᱤ ᱠᱟᱛᱮ ᱵᱟᱨ ᱯᱚᱫ ᱠᱟᱛᱷᱟᱭ ᱟᱸᱡᱚᱢ ᱟᱵᱚᱱᱟ᱾ ᱛᱚ ᱫᱮᱞᱟᱣᱟᱭ ᱠᱟᱹᱱᱟᱹᱧ ᱢᱤᱥᱴᱟᱨ ᱢᱟᱱᱤᱠ ᱦᱟᱸᱥᱫᱟ, ᱵᱷᱟᱭᱤᱥ ᱯᱨᱮᱥᱤᱰᱮᱱᱴ, ᱟᱭᱥᱣᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱦᱩᱞ ᱡᱚᱦᱟᱨ᱾ ᱛᱮᱦᱮᱧ 30 ᱡᱩᱱ 2025 ᱫᱚ ᱟᱵᱚ 170 ᱟᱱᱟᱜ ᱦᱩᱞ ᱢᱟᱱᱟᱣ ᱵᱚ ᱢᱟᱱᱟᱣᱮᱫᱼᱟ᱾ ᱱᱚᱣᱟ ᱡᱟᱦᱟᱸ 1855 ᱥᱟᱞ ᱨᱮᱭᱟᱜ ᱡᱟᱦᱟᱸ ᱦᱩᱞ, ᱱᱚᱣᱟ ᱫᱚ ᱟᱭᱢᱟ ᱠᱟᱨᱚᱱ ᱛᱮ ᱦᱩᱞ ᱫᱚ ᱦᱩᱭ ᱞᱮᱱᱟ᱾ ᱥᱟᱶᱛᱮ ᱱᱚᱣᱟ ᱢᱤᱫ ᱫᱤᱱ ᱵᱟᱨᱥᱤᱧᱟᱜ ᱨᱚᱰᱚᱡ ᱠᱚᱪᱞᱚᱱ ᱛᱮᱫᱚ ᱵᱟᱝᱟ, ᱱᱚᱣᱟ ᱦᱚᱸ ᱟᱵᱚ ᱦᱚᱲ ᱦᱚᱯᱚᱱ ᱪᱮᱛᱟᱱ ᱨᱮ ᱟᱭᱢᱟ ᱫᱤᱱ ᱨᱮᱱᱟᱜ ᱨᱚᱰᱚᱡ ᱠᱚᱪᱞᱚᱱ ᱠᱷᱟᱹᱛᱤᱨ ᱜᱮ ᱱᱚᱝᱠᱟᱱᱟᱜ ᱢᱤᱫᱴᱟᱝ ᱦᱩᱞ ᱥᱮ ᱦᱩᱞᱥᱟᱹᱭ ᱫᱚ ᱮᱛᱚᱦᱚᱵ ᱞᱮᱱᱟ᱾ ᱟᱵᱚ ᱱᱚᱣᱟ ᱛᱮᱦᱮᱧᱟᱜ ᱜᱟᱞᱚᱪ ᱛᱟᱞᱟᱨᱮ ᱢᱤᱫ ᱵᱟᱨ ᱠᱟᱛᱷᱟ ᱵᱚᱱ ᱟᱸᱡᱚᱢ ᱧᱟᱢ ᱠᱮᱜᱼᱟ᱾ ᱚᱱᱟᱨᱮ ᱢᱤᱫᱴᱟᱝ ᱟᱵᱚᱭ ᱠᱟᱫᱮ ᱥᱚᱨᱮᱱ ᱜᱚᱢᱠᱮ ᱢᱤᱫᱴᱟᱝ ᱡᱟᱭᱜᱟ ᱨᱮᱱᱟᱜ ᱧᱩᱛᱩᱢ ᱮ ᱪᱷᱟᱹᱴᱭᱟᱹᱨ ᱞᱮᱫ ᱛᱟᱦᱮᱸ ᱠᱟᱱᱟ, ᱡᱟᱦᱟᱸ ᱫᱚ ᱫᱟᱢᱤᱱᱤᱠᱳ ᱢᱮᱱᱛᱮ ᱵᱚ ᱟᱸᱡᱚᱢ ᱠᱮᱜᱼᱟ᱾ ᱛᱚ ᱱᱚᱣᱟ ᱫᱟᱢᱤᱱᱤᱠᱳ ᱦᱚᱸ ᱢᱤᱫᱴᱟᱝ ᱱᱚᱣᱟ ᱦᱩᱞᱥᱟᱹᱭ ᱨᱮᱱᱟᱜ ᱟᱹᱰᱤ ᱢᱟᱨᱟᱝ ᱠᱟᱨᱚᱱ ᱛᱟᱦᱮᱸ ᱠᱟᱱᱟ᱾ ᱢᱤᱫ ᱚᱠᱛᱚ ᱵᱷᱟᱜᱚᱞᱯᱩᱨ ᱡᱮᱞᱟ ᱨᱤᱱᱤᱡ ᱠᱟᱞᱮᱠᱴᱚᱨ ᱰᱟᱜᱽᱞᱟᱥ ᱠᱞᱤᱵᱷᱞᱮᱱᱰ ᱠᱟᱞᱮᱠᱴᱚᱨ ᱮ ᱛᱟᱦᱮᱸ ᱞᱮᱱᱟ᱾ ᱟᱫᱚ ᱩᱱᱤᱭᱟᱜ ᱤᱪᱪᱷᱟᱹ ᱢᱤᱫᱴᱟᱝ ᱛᱟᱦᱮᱸ ᱞᱮᱱᱟ ᱡᱮ ᱚᱱᱟ ᱡᱟᱦᱟᱸ ᱨᱟᱡᱽᱢᱚᱦᱚᱞ ᱥᱩᱱᱫᱚᱨ ᱯᱟᱦᱟᱲᱤ ᱥᱟᱶᱛᱮ ᱜᱷᱮᱨᱟᱣ ᱟᱠᱟᱱ ᱚᱱᱟ ᱡᱟᱭᱜᱟ ᱨᱮ ᱢᱤᱫᱴᱟᱝ ᱠᱷᱟᱥ ᱡᱟᱭᱜᱟ ᱩᱱᱤ ᱵᱮᱱᱟᱣ ᱨᱮᱱᱟᱜ ᱩᱱᱤᱭᱟᱜ ᱢᱤᱫᱴᱟᱝ ᱤᱪᱪᱷᱟᱹ ᱛᱟᱭ ᱛᱟᱦᱮᱸ ᱞᱮᱱᱟ᱾ ᱟᱫᱚ ᱚᱱᱟ ᱞᱟᱜᱟᱱ ᱛᱮ ᱚᱱᱟ ᱡᱟᱭᱜᱟ ᱢᱟ ᱵᱤᱨ ᱵᱩᱨᱩ ᱛᱮ ᱮᱥᱮᱫ ᱞᱮᱱ᱾ ᱟᱫᱚ ᱚᱱᱟ ᱢᱟᱜ ᱯᱷᱟᱫᱟ ᱠᱟᱛᱮ ᱚᱱᱟ ᱡᱟᱭᱜᱟ ᱵᱮᱱᱟᱣ ᱨᱮᱱᱟᱜ ᱩᱱᱤᱭᱟᱜ ᱩᱭᱦᱟᱹᱨ ᱛᱟᱦᱮᱸ ᱠᱟᱱᱟ᱾ ᱚᱱᱟ ᱞᱮᱠᱟᱛᱮ ᱥᱤᱝᱵᱷᱩᱢ, ᱢᱟᱱᱵᱷᱩᱢ, ᱢᱮᱫᱽᱱᱟᱯᱩᱨ ᱮᱢᱟᱱ ᱡᱟᱭᱜᱟ ᱠᱷᱚᱡ ᱢᱟᱱᱮ ᱥᱟᱱᱛᱟᱲ ᱦᱚᱲ ᱠᱚ ᱠᱟᱹᱢᱤ ᱞᱟᱜᱟᱱ ᱠᱚ ᱤᱫᱤ ᱠᱮᱫ ᱠᱚᱣᱟ᱾ ᱟᱨ ᱚᱱᱮ ᱚᱱᱟ ᱚᱠᱛᱚ ᱚᱱᱟ ᱢᱟᱜ ᱯᱷᱟᱨᱪᱟ ᱠᱟᱛᱮ ᱚᱸᱰᱮ ᱪᱟᱥ ᱟᱵᱟᱫ ᱠᱚ ᱮᱦᱚᱵ ᱮᱱᱟ᱾ ᱥᱤᱯᱤ ᱢᱟᱹᱡᱷᱤ ᱜᱚᱢᱠᱮ ᱞᱟᱹᱭ ᱠᱮᱫ ᱞᱮᱠᱟ, ᱚᱸᱰᱮ ᱤᱱᱟᱹ ᱚᱠᱛᱚ ᱚᱱᱟ ᱯᱟᱦᱴᱟ ᱥᱮᱫ ᱞᱮᱠᱟᱛᱮ ᱨᱮᱞ ᱞᱟᱭᱤᱱ ᱠᱚᱦᱚᱸ ᱪᱟᱞᱟᱜ ᱠᱟᱱᱟ ᱛᱟᱦᱮᱸᱫ, ᱨᱮᱞ ᱞᱟᱭᱤᱱ ᱠᱚᱠᱚ ᱤᱫᱤᱭᱮᱫ ᱛᱟᱦᱮᱸ ᱠᱟᱱᱟ, ᱚᱱᱟ ᱠᱚᱨᱮ ᱦᱚᱸ ᱠᱚ ᱟᱭᱢᱟ ᱦᱚᱲ ᱠᱚ ᱠᱟᱹᱢᱤ ᱠᱟᱱᱟ ᱛᱟᱦᱮᱸᱫ ᱟᱵᱚᱨᱮᱱ᱾ ᱢᱮᱱᱠᱷᱟᱱ ᱩᱱᱠᱩ ᱪᱮᱛᱟᱱ ᱨᱮ ᱫᱤᱱ ᱠᱮ ᱫᱤᱱ ᱛᱮ ᱱᱚᱝᱠᱟ ᱱᱟᱦᱟᱪᱟᱨ ᱦᱩᱭᱮᱱᱟ, ᱢᱟᱱᱮ ᱟᱫᱚ ᱦᱚᱲ ᱚᱱᱟ ᱵᱟᱠᱚ ᱥᱟᱦᱟᱣ ᱫᱟᱲᱮᱭᱟᱜ ᱠᱟᱱ ᱛᱟᱦᱮᱸᱫ᱾ ᱚᱱᱮ ᱟᱵᱚ ᱠᱟᱛᱷᱟ ᱛᱟᱞᱟᱨᱮ ᱟᱹᱰᱤ ᱜᱟᱱ ᱵᱚᱱ ᱟᱸᱡᱚᱢ ᱠᱮᱜᱼᱟ, ᱟᱵᱚ ᱥᱟᱱᱛᱟᱲ ᱦᱚᱲ ᱫᱚ ᱟᱹᱰᱤ ᱜᱟᱱ ᱢᱟᱱᱮ ᱥᱟᱦᱟᱣ ᱫᱟᱲᱮ ᱛᱟᱵᱚᱱ ᱛᱟᱦᱮᱱᱟ, ᱢᱮᱱᱠᱷᱟᱱ ᱡᱷᱚᱛᱚ ᱥᱟᱦᱟᱣ ᱫᱟᱲᱮ ᱪᱟᱵᱟ ᱞᱮᱱᱠᱷᱟᱱ ᱞᱟᱹᱲᱦᱟᱹᱭ ᱜᱮ ᱢᱤᱫᱴᱟᱝ ᱦᱚᱨ ᱛᱟᱦᱮᱱᱟ᱾ ᱚᱱᱠᱟ ᱞᱮᱠᱟ ᱛᱮᱜᱮ ᱥᱟᱱᱛᱟᱲ ᱠᱚ ᱡᱩᱢᱤᱫ ᱤᱫᱤᱭᱮᱱᱟ ᱠᱚ᱾ ᱟᱨ ᱢᱟᱦᱟᱡᱚᱱᱤ ᱯᱨᱚᱛᱷᱟ ᱡᱟᱦᱟᱸ ᱞᱮᱠᱟ ᱩᱱ ᱚᱠᱛᱚ ᱪᱟᱞᱟᱣᱮᱱᱟ, ᱚᱱᱟᱨᱮ ᱟᱵᱚ ᱵᱚᱱ ᱵᱟᱰᱟᱭᱮᱫ ᱜᱮᱭᱟ, ᱡᱮᱢᱚᱱ ᱠᱮᱱᱟᱨᱟᱢ ᱢᱟᱦᱟᱡᱚᱱ, ᱢᱚᱦᱮᱥ ᱫᱟᱨᱚᱜᱟ, ᱱᱚᱝᱠᱟᱱ ᱠᱚ ᱠᱚᱣᱟᱜ ᱧᱩᱛᱩᱢ ᱟᱹᱰᱤ ᱢᱟᱲᱟᱝ ᱨᱮ ᱧᱟᱢᱚᱜᱼᱟ, ᱡᱟᱦᱟᱸ ᱫᱚ ᱟᱹᱰᱤ ᱜᱮ ᱨᱚᱰᱚᱡ ᱠᱚᱪᱞᱚᱱ ᱠᱤᱱ ᱪᱟᱞᱟᱣ ᱞᱮᱫ ᱛᱟᱦᱮᱸ ᱠᱟᱱᱟ᱾ ᱚᱱᱠᱟᱜᱮ ᱵᱤᱡᱚᱭ ᱢᱟᱹᱡᱷᱤ 12 ᱴᱟᱠᱟ ᱢᱟᱦᱟᱡᱚᱱ ᱴᱷᱮᱱ ᱠᱷᱚᱱᱟᱜ ᱯᱩᱭᱥᱟᱹᱭ ᱦᱟᱛᱟᱣ ᱞᱮᱫ ᱛᱟᱦᱮᱸᱭᱟ᱾ ᱚᱱᱟ ᱥᱩᱫ ᱥᱚᱢᱮᱛ ᱨᱩᱣᱟᱹᱲ ᱠᱟᱛᱮ ᱨᱮᱦᱚᱸ ᱩᱱᱤᱭᱟᱜ ᱚᱱᱟ ᱨᱤᱱ ᱜᱮ ᱚᱱᱟ ᱫᱚ ᱵᱟᱭ ᱪᱩᱠᱟᱹᱜ ᱠᱟᱱ ᱛᱟᱦᱮᱸᱫ, ᱚᱱᱟ ᱜᱮ ᱵᱟᱭ ᱪᱟᱵᱟᱜ ᱠᱟᱱ ᱛᱟᱦᱮᱸᱫ᱾ ᱚᱱᱠᱟᱜᱮ ᱜᱟᱹᱨᱵᱷᱩ ᱢᱟᱹᱡᱷᱤᱭᱟᱜ ᱠᱟᱛᱷᱟ ᱦᱚᱸ ᱱᱚᱰᱮ ᱵᱚᱱ ᱟᱸᱡᱚᱢ ᱠᱮᱫ ᱜᱮᱭᱟ᱾ ᱩᱱᱤ ᱢᱤᱫᱴᱟᱝ ᱯᱟᱨᱜᱟᱱᱟ ᱞᱮᱠᱟᱱ ᱦᱚᱲᱮ ᱛᱟᱦᱮᱸ ᱞᱮᱱᱟ᱾ ᱩᱱᱤ ᱦᱚᱸ ᱱᱚᱝᱠᱟᱱᱟᱜ ᱵᱤᱱᱟᱹ ᱫᱳᱥ ᱛᱮ ᱩᱱᱤ ᱦᱚᱸ ᱱᱚᱝᱠᱟᱱᱟᱜ ᱠᱚᱪᱞᱚᱱ ᱥᱮ ᱦᱟᱨᱠᱮᱛ ᱥᱟᱥᱮᱛ ᱩᱱᱤ ᱥᱟᱦᱟᱣ ᱦᱩᱭ ᱟᱠᱟᱱ ᱛᱟᱭᱟ᱾ ᱚᱱᱠᱟᱜᱮ ᱵᱟᱰᱟᱭ ᱧᱟᱢᱚᱜᱼᱟ ᱠᱟᱛᱷᱟ ᱨᱮ ᱡᱮ ᱢᱤᱫ ᱚᱠᱛᱚ ᱠᱮᱱᱟᱨᱟᱢ ᱟᱨ ᱢᱚᱦᱮᱥ ᱫᱟᱨᱚᱜᱟ ᱫᱚ ᱟᱭᱢᱟ ᱦᱚᱲ ᱱᱚᱝᱠᱟ ᱱᱩᱠᱤᱱ ᱫᱚ ᱵᱷᱟᱜᱚᱞᱯᱩᱨ ᱛᱮ ᱱᱟᱦᱟᱜ ᱠᱤᱱ ᱤᱫᱤᱭᱮᱫ ᱠᱚ ᱛᱟᱦᱮᱸᱫ᱾ ᱟᱨ ᱤᱱᱟᱹ ᱚᱠᱛᱚ ᱨᱮᱜᱮ ᱥᱤᱫᱩ ᱠᱟᱹᱱᱩᱣᱟᱜ ᱟᱹᱭᱩᱨ ᱛᱮ ᱩᱱᱠᱩ ᱫᱚ ᱵᱟᱨᱦᱮᱴ ᱨᱮᱱᱟᱜ ᱜᱟᱰᱟ ᱟᱲᱮ ᱨᱮ ᱩᱱᱠᱩ ᱫᱚᱠᱚ ᱜᱷᱮᱨᱟᱣ ᱞᱮᱫ ᱠᱚᱣᱟ᱾ ᱟᱨ ᱩᱱ ᱨᱮᱜᱮ ᱠᱤᱱ ᱢᱮᱛᱟᱫ ᱠᱚ ᱛᱟᱦᱮᱸᱫ, "ᱱᱩᱠᱩ ᱫᱚ ᱟᱞᱮ ᱨᱮᱱ ᱦᱚᱲ ᱠᱟᱱᱟ ᱠᱚ, ᱱᱤᱨᱫᱳᱥ ᱦᱚᱲ ᱠᱟᱱᱟ ᱠᱚ, ᱪᱮᱫᱟᱜ ᱱᱩᱠᱩ ᱫᱚ ᱟᱨᱚ ᱡᱤᱦᱚᱞ ᱛᱮᱯᱮ ᱤᱫᱤᱭᱮᱫ ᱠᱚᱣᱟ?" ᱩᱱ ᱚᱠᱛᱚ ᱠᱮᱱᱟᱨᱟᱢ ᱥᱮ ᱢᱚᱦᱮᱥ ᱫᱟᱨᱚᱜᱟ ᱥᱟᱫᱚᱢ ᱪᱮᱛᱟᱱ ᱠᱷᱚᱱ ᱱᱚᱝᱠᱟ ᱠᱤᱱ ᱦᱮᱸᱠᱟᱨ ᱠᱮᱜᱼᱟ᱾ ᱱᱚᱣᱟ ᱩᱱᱠᱤᱱᱟᱜ ᱠᱟᱛᱷᱟ ᱠᱚ ᱵᱟᱝ ᱥᱟᱦᱟᱣ ᱫᱟᱲᱮ ᱠᱷᱟᱹᱛᱤᱨ ᱩᱱᱠᱤᱱ ᱫᱚ ᱥᱟᱫᱚᱢ ᱪᱮᱛᱟᱱ ᱠᱷᱚᱱ ᱠᱚ ᱜᱚᱦᱚᱲ ᱯᱷᱮᱰ ᱠᱮᱫ ᱠᱤᱱᱟ᱾ ᱟᱨ ᱱᱩᱭ ᱜᱟᱹᱨᱵᱷᱩ ᱢᱟᱹᱡᱷᱤ ᱜᱮ ᱱᱩᱭ ᱠᱮᱱᱟᱨᱟᱢ ᱫᱚ ᱦᱮᱞᱮᱡ ᱠᱟᱛᱮ ᱜᱚᱡ ᱞᱮᱫᱮᱭᱟ᱾ ᱟᱨ ᱱᱩᱭ ᱡᱟᱦᱟᱸᱭ ᱢᱚᱦᱮᱥ ᱫᱟᱨᱚᱜᱟᱭ ᱛᱟᱦᱮᱸ ᱞᱮᱱᱟ, ᱩᱱᱤ ᱦᱚᱸ ᱚᱱᱟ ᱴᱟᱸᱜᱟ ᱛᱮ ᱠᱷᱟᱹᱰᱭᱟᱹᱜ ᱞᱮᱫᱮᱭᱟ᱾ ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱠᱚ ᱛᱟᱦᱮᱸ ᱠᱟᱱ, ᱩᱱᱠᱩ ᱟᱱᱛᱮ 100 ᱠᱷᱚᱱ ᱦᱚᱸ ᱡᱟᱹᱥᱛᱤ ᱤᱝᱨᱮᱡᱽ ᱥᱤᱯᱟᱹᱦᱤ ᱚᱸᱰᱮ ᱠᱚ ᱜᱚᱡ ᱞᱮᱫ ᱠᱚᱣᱟ᱾ ᱛᱚ ᱱᱚᱜᱼᱚᱭ ᱢᱤᱫᱴᱟᱝ ᱱᱚᱝᱠᱟᱱᱟᱜ ᱫᱤᱞ ᱫᱟᱨᱤᱭᱟᱹ ᱥᱮ ᱨᱚᱰᱚᱡ ᱠᱚᱪᱞᱚᱱ ᱵᱤᱨᱩᱫᱽ ᱨᱮ ᱞᱟᱹᱲᱦᱟᱹᱭ ᱟᱵᱚ ᱵᱚᱱ ᱟᱸᱡᱚᱢ ᱟᱠᱟᱫᱼᱟ᱾ ᱱᱤᱛᱚᱜ ᱠᱤᱱᱛᱩ ᱟᱵᱚᱣᱟᱜ ᱡᱤᱭᱚᱱ ᱨᱮ ᱟᱵᱚ ᱦᱚᱸᱵᱚᱱ ᱱᱚᱝᱠᱟᱱᱟᱜ ᱨᱚᱰᱚᱡ ᱠᱚᱪᱞᱚᱱ ᱫᱚ ᱦᱟᱸᱰᱮ ᱱᱟᱰᱮ ᱵᱚᱱ ᱧᱮᱞᱮᱫ ᱜᱮᱭᱟ, ᱢᱮᱱᱠᱷᱟᱱ ᱚᱱᱟ ᱫᱤᱞ ᱫᱟᱲᱮ ᱥᱮ ᱚᱱᱠᱟᱱ ᱫᱤᱞ ᱵᱷᱚᱨᱥᱟ ᱥᱮ ᱚᱱᱠᱟᱱ ᱱᱮᱛᱨᱤᱛᱛᱚ ᱟᱵᱚ ᱱᱚᱣᱟ ᱡᱩᱜᱽ ᱨᱮᱵᱚᱱ ᱧᱟᱢ ᱠᱚᱣᱟ ᱠᱤ? ᱱᱚᱣᱟ ᱫᱚ ᱢᱤᱫᱴᱟᱝ ᱠᱩᱠᱞᱤ ᱛᱟᱦᱮᱱ ᱠᱟᱱ ᱜᱮᱭᱟ ᱟᱵᱚ ᱛᱟᱞᱟᱨᱮ᱾ ᱡᱩᱫᱤ ᱟᱵᱚ ᱵᱟᱵᱚᱱ ᱡᱩᱢᱤᱫᱚᱜᱼᱟ ᱥᱮ ᱟᱵᱚᱨᱮᱱ ᱟᱹᱭᱩᱨᱤᱭᱟᱹ ᱠᱚ ᱚᱱᱠᱟᱱ ᱠᱚ ᱵᱟᱝ ᱠᱚ ᱚᱰᱚᱠᱚᱜᱼᱟ, ᱛᱟᱦᱞᱮ ᱟᱨ ᱵᱮᱥᱤ ᱫᱤᱱ ᱫᱚ ᱵᱟᱝᱟ, ᱯᱟᱞᱮᱱᱚᱜ ᱟᱵᱚᱣᱟᱜ ᱦᱟᱥᱟ ᱡᱟᱭᱜᱟ ᱡᱷᱚᱛᱚ ᱜᱮ ᱯᱟᱞᱮᱱᱚᱜ ᱟᱫᱚ ᱟᱵᱚ ᱠᱷᱚᱱᱟᱜ ᱫᱚ ᱪᱷᱟᱰᱟᱜᱼᱟ᱾ ᱟᱨ ᱟᱵᱚᱣᱟᱜ ᱚᱠᱟ ᱞᱮᱠᱟᱱ ᱫᱚᱥᱟ ᱦᱩᱭ ᱫᱟᱲᱮᱭᱟᱜᱼᱟ, ᱚᱱᱟ ᱫᱚ ᱯᱟᱞᱮᱱᱚᱜ ᱩᱱ ᱜᱮ ᱱᱟᱦᱟᱜ ᱵᱚᱱ ᱵᱟᱰᱟᱭ ᱛᱤᱭᱳᱜ ᱫᱟᱲᱮᱭᱟᱜᱼᱟ᱾ ᱟᱫᱚ ᱡᱟᱠ ᱜᱮ, ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱭᱩᱛᱷ ᱣᱤᱝ ᱯᱟᱦᱴᱟ ᱥᱮᱫ ᱠᱷᱚᱱᱟᱜ ᱥᱟᱯᱲᱟᱣ ᱟᱠᱟᱱ ᱱᱚᱣᱟ ᱜᱟᱞᱚᱪ ᱟᱠᱷᱲᱟ ᱨᱮ ᱦᱮᱡ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱫᱚᱦᱲᱟ ᱛᱮ ᱦᱩᱞ ᱡᱚᱦᱟᱨ ᱪᱟᱞ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫ ᱫᱟ᱾ ᱢᱟ ᱡᱚᱦᱟᱨ᱾ ᱟᱭᱢᱟ ᱥᱟᱨᱦᱟᱣ ᱢᱟᱱᱚᱛᱟᱱ ᱢᱟᱱᱤᱠ ᱦᱟᱸᱥᱫᱟ, ᱵᱷᱟᱭᱤᱥ ᱯᱨᱮᱥᱤᱰᱮᱱᱴ ᱟᱭᱥᱣᱟ᱾ ᱟᱹᱰᱤ ᱫᱟᱢᱟᱱᱟᱜ ᱠᱟᱛᱷᱟ ᱟᱵᱚ ᱠᱚᱭ ᱞᱟᱹᱭ ᱥᱚᱫᱚᱨᱟᱫ ᱵᱚᱱᱟ, ᱚᱠᱟ ᱞᱮᱠᱟ ᱟᱵᱚ ᱨᱮᱱ ᱛᱤᱨᱞᱟᱹ ᱠᱚ ᱪᱮᱛᱟᱱ ᱨᱮ ᱩᱱ ᱚᱠᱛᱚ ᱱᱟᱦᱟᱪᱟᱨ ᱦᱩᱭ, ᱢᱟᱦᱟᱡᱚᱱ ᱠᱚ ᱟᱵᱚ ᱠᱚ ᱥᱟᱥᱚᱱᱮᱫ ᱵᱚᱱ ᱛᱟᱦᱮᱱ, ᱟᱨ ᱱᱤᱛᱚᱜ ᱟᱵᱚ ᱠᱚ ᱪᱤᱨᱜᱟᱹᱞ ᱠᱮᱫ ᱵᱚᱱᱟ ᱡᱮ ᱟᱵᱚ ᱱᱤᱛᱚᱜ ᱚᱠᱟ ᱞᱮᱠᱟ ᱡᱩᱢᱤᱫᱚᱜ ᱦᱩᱭᱩᱜᱼᱟ, ᱟᱨ ᱵᱟᱠᱷᱟᱱ ᱟᱵᱚᱣᱟᱜ ᱦᱟᱥᱟ ᱡᱟᱭᱜᱟ ᱦᱚᱸ ᱢᱟᱲᱟᱝ ᱞᱮᱠᱟ ᱠᱚ ᱮᱲᱮ ᱵᱚᱱ ᱜᱮᱭᱟ ᱡᱩᱫᱤ ᱵᱟᱵᱚᱱ ᱞᱮᱱᱠᱷᱟᱱ᱾ ᱟᱹᱰᱤ ᱟᱭᱢᱟ ᱥᱟᱨᱦᱟᱣ᱾ ᱱᱤᱛᱚᱜ ᱟᱨ ᱢᱤᱫ ᱫᱷᱟᱣ ᱤᱧ ᱫᱮᱞᱟᱣᱟᱭᱟ ᱢᱟᱱᱚᱛᱟᱱ ᱢᱚᱫᱚᱱ ᱢᱳᱦᱚᱱ ᱥᱚᱨᱮᱱ, ᱡᱩᱫᱤ ᱢᱮᱱᱟᱭ ᱠᱷᱟᱱ, ᱩᱱᱤ ᱦᱚᱸ ᱟᱡᱟᱜ ᱛᱮᱦᱮᱧ ᱦᱩᱞ ᱢᱟᱦᱟ ᱨᱮ ᱟᱡ ᱵᱟᱨ ᱯᱚᱫ ᱠᱟᱛᱷᱟᱭ ᱞᱟᱹᱭ ᱥᱚᱫᱚᱨ ᱟᱵᱚᱱᱟ᱾ ᱛᱚ ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ, ᱢᱟ ᱵᱟᱨ ᱠᱟᱛᱷᱟ ᱞᱟᱹᱭ ᱥᱚᱫᱚᱨ ᱟᱵᱚᱱ ᱢᱮ᱾ ᱜᱚᱢᱠᱮ, ᱵᱟᱭ ᱟᱸᱡᱚᱢᱚᱜ ᱠᱟᱱ ᱫᱚ? ᱢᱮᱱᱟᱭ ᱢᱟ ᱢᱮᱱᱟᱭ ᱜᱮᱭᱟ, ᱢᱮᱱᱠᱷᱟᱱ ᱵᱟᱭ, ᱡᱟᱦᱟᱱᱟᱜ ᱤᱭᱟᱹ ᱛᱟᱭ, ᱱᱮᱴᱣᱟᱨᱠ ᱤᱥᱩ ᱦᱩᱭᱩᱜ ᱠᱟᱱᱟ᱾ ᱦᱳᱭ᱾ ᱟᱫᱚ ᱡᱟᱦᱟᱱᱟᱜ ᱛᱟᱭ ᱯᱨᱚᱵᱞᱮᱢ ᱦᱩᱭᱩᱜ ᱠᱟᱱᱟ ᱯᱟᱞᱮ᱾ ᱦᱳᱭ, ᱯᱟᱞᱮᱱ᱾ ᱟᱪᱪᱷᱟ᱾ ᱢᱟᱭᱤᱠ ᱦᱚᱸ ᱵᱟᱭ ᱚᱱᱚᱜ ᱠᱟᱱᱟ᱾ ᱢᱟᱭᱤᱠ ᱵᱟᱛᱟᱭ ᱚᱱᱚᱜ ᱠᱟᱱᱟ᱾ ᱦᱳᱭ᱾ ᱴᱷᱤᱠ ᱜᱮᱭᱟ, ᱛᱚᱵᱮ ᱞᱟᱦᱟ ᱤᱫᱤ ᱢᱟ, ᱡᱟᱦᱟᱱᱟᱜ ᱴᱮᱠᱱᱤᱠᱮᱞ ᱯᱨᱚᱵᱞᱮᱢ ᱦᱩᱭᱩᱜ ᱠᱟᱱᱟ ᱦᱩᱭ ᱫᱟᱲᱮᱭᱟᱜᱼᱟ᱾ ᱦᱳᱭ ᱜᱚᱢᱠᱮ, ᱛᱚ ᱱᱤᱛ ᱫᱚ ᱟᱵᱚᱣᱟᱜ ᱯᱨᱳᱜᱨᱟᱢ ᱱᱚᱣᱟ ᱞᱟᱦᱟ ᱥᱮᱫ ᱵᱚᱱ ᱤᱫᱤᱭᱟ᱾ ᱟᱫᱚ ᱚᱱᱚᱬᱦᱮ ᱯᱟᱲᱦᱟᱣ ᱦᱚᱸ ᱦᱩᱭ ᱪᱟᱵᱟ ᱟᱠᱟᱱᱟ ᱟᱨ ᱟᱵᱚᱨᱮᱱ ᱯᱮᱲᱟ ᱠᱚᱦᱚᱸ ᱠᱟᱛᱷᱟ ᱠᱚᱠᱚ ᱞᱟᱹᱭ ᱪᱟᱵᱟ ᱟᱠᱟᱫᱟ᱾ ᱛᱚ ᱱᱤᱛᱚᱜ ᱫᱚ ᱢᱩᱪᱟᱹᱫ ᱥᱮᱫ ᱤᱫᱤ ᱦᱩᱭᱩᱜ ᱠᱟᱱᱟ᱾ ᱛᱚ ᱟᱵᱚᱣᱟᱜ ᱱᱚᱣᱟ ᱟᱠᱷᱲᱟ, ᱟᱵᱚᱣᱟᱜ ᱱᱚᱣᱟ ᱛᱮᱦᱮᱧᱟᱜ ᱤᱱᱴᱟᱨᱱᱮᱥᱱᱟᱞ ᱠᱚᱱᱯᱷᱟᱨᱮᱱᱥ ᱡᱟᱦᱟᱸ ᱟᱭᱥᱣᱟ ᱯᱟᱦᱴᱟ ᱠᱷᱚᱱ, ᱟᱭᱥᱣᱟ ᱡᱩᱣᱟᱹᱱ ᱜᱟᱶᱛᱟ ᱯᱟᱦᱴᱟ ᱠᱷᱚᱱ ᱥᱟᱯᱲᱟᱣ ᱞᱮᱱᱟ, ᱚᱱᱟ ᱨᱮᱭᱟᱜ ᱢᱩᱪᱟᱹᱫ ᱥᱮᱫ ᱥᱮᱴᱮᱨ ᱟᱠᱟᱱᱟ᱾ ᱛᱚ ᱢᱩᱪᱟᱹᱫ ᱨᱮ ᱟᱵᱚᱭᱤᱡ ᱢᱟᱹᱭ ᱥᱩᱨᱚᱡᱽᱢᱩᱱᱤ ᱢᱩᱨᱢᱩ ᱢᱩᱪᱟᱹᱫ ᱥᱮᱨᱮᱧ ᱥᱮᱨᱮᱧ ᱟᱸᱡᱚᱢ ᱟᱵᱚᱱᱟ᱾ ᱤᱱᱟᱹ ᱛᱟᱭᱚᱢ, ᱟᱫᱚ ᱥᱚᱢᱚᱭ ᱠᱚ ᱦᱩᱭ ᱟᱠᱟᱱᱟ, ᱛᱚ ᱥᱮᱨᱮᱧ ᱫᱚᱵᱚᱱ ᱤᱭᱟᱹ ᱠᱟᱜ ᱨᱮᱦᱚᱸ, ᱩᱱᱤᱭᱟᱜ ᱦᱚᱸ ᱛᱟᱭ ᱴᱮᱠᱱᱤᱠᱮᱞ ᱯᱨᱚᱵᱞᱮᱢ ᱦᱩᱭᱩᱜ ᱠᱟᱱᱟ᱾ ᱢᱩᱪᱟᱹᱫ ᱥᱮᱫ ᱜᱮᱵᱚᱱ ᱤᱫᱤᱭᱟ, ᱥᱟᱨᱦᱟᱣ ᱜᱮᱵᱚᱱ ᱪᱟᱞᱟ᱾ ᱥᱮᱨᱮᱧ ᱢᱟᱭ ᱥᱮᱨᱮᱧ ᱠᱮᱫ ᱜᱮᱭᱟ ᱮᱛᱚᱦᱚᱵ ᱨᱮ᱾ ᱦᱳᱭ, ᱛᱚ ᱱᱤᱛᱚᱜ ᱫᱚ ᱵᱷᱳᱴ ᱚᱯᱷ thanks ᱥᱮ ᱥᱟᱨᱦᱟᱣ ᱪᱟᱞ ᱞᱟᱹᱜᱤᱫ ᱱᱮᱣᱛᱟᱭᱮᱭᱟᱹᱧ ᱢᱤᱥᱴᱟᱨ ᱯᱷᱟᱹᱜᱩ ᱵᱟᱥᱠᱮ, ᱪᱮᱭᱟᱨᱢᱮᱱ ᱭᱩᱛᱷ ᱣᱤᱝ ᱟᱭᱥᱣᱟ᱾ ᱟᱵᱚ ᱥᱟᱨᱦᱟᱣ ᱛᱮᱦᱮᱧᱟᱜ ᱡᱟᱦᱟᱸ ᱤᱱᱴᱟᱨᱱᱮᱥᱱᱟᱞ ᱠᱚᱱᱯᱷᱟᱨᱮᱱᱥ ᱦᱩᱭ ᱞᱮᱱᱟ ᱭᱩᱛᱷ ᱣᱤᱝ ᱯᱟᱦᱴᱟ ᱥᱮᱫ ᱠᱷᱚᱱ, ᱟᱵᱚ ᱡᱟᱦᱟᱸ ᱛᱤᱱᱟᱹᱜ ᱯᱮᱲᱟ ᱠᱚᱵᱚᱱ ᱥᱮᱞᱮᱫ ᱞᱮᱱᱟ, ᱥᱟᱨᱦᱟᱣ ᱮ ᱪᱟᱞ ᱟᱵᱚᱱᱟ᱾ ᱦᱩᱞᱥᱟᱹᱭ ᱡᱚᱦᱟᱨ᱾ ᱠᱮᱢᱮᱨᱟ ᱚᱱ ᱜᱟᱱᱚᱜ ᱠᱷᱟᱱ ᱫᱚ ᱱᱟᱯᱟᱭᱚᱜᱼᱟ ᱦᱩᱱᱟᱹᱝ᱾ ᱯᱷᱟᱹᱜᱩ ᱜᱚᱢᱠᱮ, ᱠᱮᱢᱮᱨᱟ ᱚᱱ ᱜᱟᱱᱚᱜ ᱠᱷᱟᱱ ᱚᱱ ᱛᱟᱵᱚᱱ ᱢᱮ᱾ ᱴᱷᱤᱠ ᱜᱮᱭᱟ, ᱴᱷᱤᱠ᱾ ᱦᱩᱞᱥᱟᱹᱭ ᱡᱚᱦᱟᱨ᱾ ᱛᱮᱦᱮᱧ ᱚᱱᱞᱟᱭᱤᱱ ᱛᱟᱞᱟᱛᱮ ᱥᱟᱯᱲᱟᱣ ᱞᱮᱱ ᱟᱭᱥᱣᱟ ᱭᱩᱛᱷ ᱣᱤᱝ ᱯᱟᱦᱴᱟ ᱠᱷᱚᱱ ᱚᱱᱞᱟᱭᱤᱱ ᱛᱟᱞᱟᱛᱮ ᱥᱟᱯᱲᱟᱣ ᱞᱮᱱ ᱤᱱᱴᱟᱨᱱᱮᱥᱱᱟᱞ ᱦᱩᱞ ᱢᱟᱦᱟ ᱜᱟᱞᱚᱪ ᱟᱠᱷᱲᱟ ᱨᱮ ᱟᱵᱚ ᱯᱮᱲᱟ ᱞᱮᱠᱟ ᱛᱮᱵᱚ ᱧᱟᱢ ᱞᱮᱫ ᱠᱚᱣᱟ ᱰᱚᱠᱴᱚᱨ ᱞᱚᱠഷ്ᱢᱚᱱ ᱠᱤᱥᱠᱩ, ᱟᱭᱥᱣᱟ ᱯᱨᱮᱥᱤᱰᱮᱱᱴ, ᱰᱚᱠᱴᱚᱨ ᱨᱚᱵᱤᱱᱫᱨᱚᱱᱟᱛᱷ ᱢᱩᱨᱢᱩ, ᱡᱮᱱᱟᱨᱮᱞ ᱥᱮᱠᱨᱮᱴᱟᱨᱤ ᱟᱭᱥᱣᱟ, ᱟᱨ ᱪᱤᱯ ᱜᱮᱥᱴ ᱞᱮᱠᱟ ᱛᱮᱵᱚ ᱧᱟᱢ ᱞᱮᱫᱮᱭᱟ ᱢᱤᱥᱴᱟᱨ ᱪᱳᱭᱛᱚᱱ ᱯᱨᱚᱥᱟᱫᱽ ᱢᱟᱹᱡᱷᱤ, ᱠᱚᱱᱵᱷᱮᱱᱚᱨ ᱥᱟᱦᱤᱛᱭᱚ ᱮᱠᱟᱰᱮᱢᱤ, ᱱᱤᱭᱩ ᱫᱤᱞᱞᱤ᱾ ᱟᱨ ᱟᱹᱰᱤ ᱱᱮᱯᱟᱞ ᱫᱤᱥᱚᱢ ᱠᱷᱚᱱ ᱵᱚ ᱧᱟᱢ ᱞᱮᱫᱮᱭᱟ ᱢᱟᱱᱚᱛᱟᱱ ᱥᱤᱵᱩ ᱢᱩᱨᱢᱩ, ᱡᱟᱦᱟᱸᱭ ᱫᱚ ᱯᱩᱸᱰ ᱵᱩᱨᱩ ᱯᱟᱛᱷᱟᱢᱮ ᱩᱪᱷᱟᱹᱱᱮᱫ ᱛᱟᱵᱚᱱᱟ᱾ ᱚᱱᱠᱟᱜᱮ ᱟᱨ ᱢᱤᱫ ᱦᱚᱲ ᱯᱮᱲᱟ ᱛᱟᱵᱚᱱ ᱛᱟᱦᱮᱸ ᱠᱟᱱᱟᱭ ᱢᱚᱫᱚᱱ ᱢᱳᱦᱚᱱ ᱥᱚᱨᱮᱱ, ᱥᱤᱱᱤᱭᱚᱨ ᱵᱷᱟᱭᱤᱥ ᱯᱨᱮᱥᱤᱰᱮᱱᱴ ᱟᱭᱥᱣᱟ, ᱢᱟᱱᱚᱛᱟᱱ ᱠᱟᱫᱮ ᱥᱚᱨᱮᱱ, ᱰᱮᱯᱩᱴᱤ ᱰᱤᱨᱮᱠᱴᱚᱨ ᱠᱤᱥ, ᱢᱤᱥᱴᱨᱮᱥ ᱡᱚᱵᱟ ᱢᱩᱨᱢᱩ, ᱪᱮᱭᱟᱨᱢᱮᱱ ᱟᱭᱥᱣᱟ ᱳᱢᱮᱱ ᱣᱤᱝ, ᱰᱚᱠᱴᱚᱨ ᱵᱟᱵᱩᱞᱟᱞ ᱴᱩᱰᱩ, ᱯᱨᱮᱥᱤᱰᱮᱱᱴ ᱟᱭᱥᱣᱟ ᱳᱭᱮᱥᱴ ᱵᱮᱝᱜᱚᱞ, ᱢᱤᱥᱴᱟᱨ ᱢᱟᱱᱤᱠ ᱦᱟᱸᱥᱫᱟ, ᱵᱷᱟᱭᱤᱥ ᱯᱨᱮᱥᱤᱰᱮᱱᱴ ᱟᱭᱥᱣᱟ᱾ ᱱᱩᱠᱩ ᱥᱟᱱᱟᱢ ᱯᱮᱲᱟ ᱠᱚ ᱟᱠᱚᱣᱟᱜ ᱫᱟᱢᱟᱱ ᱚᱠᱛᱚ ᱚᱰᱚᱠ ᱠᱟᱛᱮ ᱟᱵᱚ ᱛᱮᱦᱮᱧ ᱭᱩᱛᱷ ᱣᱤᱝ ᱨᱮᱭᱟᱜ ᱜᱟᱞᱚᱪ ᱟᱠᱷᱲᱟ ᱨᱮᱠᱚ ᱥᱮᱞᱮᱫ ᱮᱱᱟ, ᱫᱤᱥ ᱦᱩᱫᱤᱥ ᱠᱚ ᱞᱟᱹᱭᱟᱫ ᱵᱚᱱᱟ, ᱦᱩᱞ ᱵᱟᱵᱚᱫ ᱟᱹᱰᱤᱜᱟᱱ ᱫᱟᱢᱟᱱ ᱠᱟᱛᱷᱟ ᱠᱚ ᱞᱟᱹᱭ ᱟᱸᱡᱚᱢᱟᱫ ᱵᱚᱱᱟ᱾ ᱚᱱᱟᱛᱮ ᱤᱧ ᱯᱟᱦᱴᱟ ᱠᱷᱚᱱ, ᱱᱚᱣᱟ ᱟᱭᱥᱣᱟ ᱭᱩᱛᱷ ᱣᱤᱝ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱯᱮᱯᱟᱨ ᱯᱟᱲᱦᱟᱣ ᱞᱟᱹᱜᱤᱫ ᱛᱮᱦᱮᱧ ᱵᱚ ᱧᱟᱢ ᱞᱮᱫ ᱠᱤᱱᱟ ᱢᱟᱱᱚᱛᱟᱱ ᱥᱤᱨᱮᱢ ᱴᱩᱰᱩ ᱜᱚᱢᱠᱮ, ᱡᱟᱦᱟᱸᱭ ᱫᱚ ᱚᱥᱩᱵᱤᱫᱷᱟ ᱠᱷᱟᱹᱛᱤᱨ ᱵᱟᱭ ᱥᱮᱞᱮᱫ ᱫᱟᱲᱮᱭᱟᱫᱟ, ᱟᱨ ᱢᱤᱥ ᱠᱟᱢᱮᱞᱤᱭᱟ ᱢᱩᱨᱢᱩ ᱟᱹᱰᱤ ᱫᱟᱢᱟᱱ ᱠᱟᱛᱷᱟ ᱜᱮ ᱞᱟᱹᱭ ᱟᱸᱡᱚᱢᱟᱫ ᱵᱚᱱᱟᱭ ᱦᱩᱞ ᱵᱟᱵᱚᱫ ᱟᱨ ᱮᱱᱵᱷᱟᱨᱢᱮᱱᱴ, ᱞᱮᱱᱰ, ᱵᱟᱝᱢᱟ ᱴᱨᱟᱭᱵᱟᱞ ᱨᱟᱭᱤᱴᱥ ᱵᱟᱵᱚᱫ ᱠᱚ ᱟᱹᱰᱤ ᱫᱟᱢᱟᱱ ᱠᱟᱛᱷᱟ ᱟᱸᱡᱚᱢᱟᱫ ᱵᱚᱱᱟ᱾ ᱚᱱᱟᱛᱮ ᱩᱱᱠᱤᱱ ᱵᱟᱱᱟ ᱦᱚᱲ ᱟᱭᱢᱟ ᱥᱟᱨᱦᱟᱣ ᱤᱧ ᱪᱟᱞ ᱟᱹᱠᱤᱱ ᱠᱟᱱᱟ᱾ ᱢᱩᱪᱟᱹᱫ ᱨᱮ ᱟᱵᱚ ᱚᱱᱚᱬᱦᱮ ᱠᱚ ᱯᱟᱲᱦᱟᱣ ᱟᱸᱡᱚᱢᱟᱫ ᱵᱚᱱᱟ ᱢᱤᱥ ᱯᱩᱨᱱᱤᱢᱟ ᱦᱟᱸᱥᱫᱟ, ᱢᱤᱥ ᱨᱟᱭᱢᱚᱬᱤ ᱦᱮᱢᱵᱨᱚᱢ, ᱢᱤᱥ ᱯᱟᱱᱚᱢᱚᱬᱤ ᱢᱩᱨᱢᱩ, ᱢᱤᱥᱴᱟᱨ ᱱᱚᱵᱤᱱ ᱠᱩᱢᱟᱨ ᱢᱩᱨᱢᱩ, ᱢᱤᱥ ᱯᱚᱵᱤᱛᱨᱟ ᱦᱮᱢᱵᱨᱚᱢ, ᱢᱤᱥᱴᱟᱨ ᱵᱤᱨᱥᱟ ᱢᱟᱨᱰᱤ, ᱢᱤᱥ ᱨᱟᱝᱠᱤᱱᱤ ᱦᱟᱸᱥᱫᱟ, ᱢᱤᱥᱴᱟᱨ ᱫᱷᱚᱨᱢᱮᱱᱡᱚᱭ ᱦᱮᱢᱵᱨᱚᱢ, ᱢᱤᱥ ᱵᱟᱞᱤᱠᱟ ᱦᱮᱢᱵᱨᱚᱢ, ᱢᱤᱥᱴᱟᱨ ᱠᱷᱮᱞᱟᱨᱟᱢ ᱢᱩᱨᱢᱩ, ᱢᱤᱥᱴᱟᱨ ᱥᱚᱧᱡᱚᱭ ᱦᱮᱢᱵᱨᱚᱢ ᱟᱨ ᱥᱚᱨᱱᱚᱢᱚᱭᱤ ᱴᱩᱰᱩ᱾ ᱱᱩᱠᱩ ᱥᱟᱱᱟᱢ ᱠᱚ ᱦᱩᱞ ᱢᱟᱦᱟ ᱤᱫᱤ ᱠᱟᱛᱮᱱ ᱟᱹᱰᱤ ᱱᱟᱯᱟᱭ ᱱᱟᱯᱟᱭ ᱚᱱᱚᱬᱦᱮ ᱠᱚ ᱟᱸᱡᱚᱢᱟᱫ ᱵᱚᱱᱟ᱾ ᱚᱱᱟᱛᱮ ᱡᱚᱛᱚ ᱦᱚᱲ ᱤᱧ ᱯᱟᱦᱴᱟ ᱠᱷᱚᱱ, ᱟᱭᱥᱣᱟ ᱭᱩᱛᱷ ᱣᱤᱝ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱟᱨ ᱱᱚᱣᱟ ᱟᱠᱷᱲᱟᱭ ᱪᱟᱞᱟᱣ ᱞᱮᱫ ᱢᱟᱱᱚᱛᱟᱱ ᱰᱚᱠᱴᱚᱨ ᱱᱟᱨᱟᱱ ᱴᱩᱰᱩ ᱜᱚᱢᱠᱮ ᱦᱚᱸ ᱥᱟᱨᱦᱟᱣ ᱤᱧ ᱪᱟᱞᱟᱭ ᱠᱟᱱᱟ᱾ ᱚᱱᱟ ᱥᱟᱶᱛᱮ ᱚᱧᱡᱚᱞᱤ ᱠᱤᱥᱠᱩ ᱜᱚᱢᱠᱮ ᱦᱚᱸ ᱥᱟᱨᱦᱟᱣ ᱤᱧ ᱪᱟᱞᱟᱭ ᱠᱟᱱᱟ᱾ ᱢᱟ ᱛᱚᱵᱮ ᱥᱟᱱᱟᱢ ᱠᱚ ᱡᱚᱦᱟᱨ᱾ ᱟᱭᱢᱟ ᱥᱟᱨᱦᱟᱣ ᱯᱷᱟᱹᱜᱩ ᱵᱟᱥᱠᱮ ᱜᱚᱢᱠᱮ᱾ ᱟᱹᱰᱤ ᱱᱟᱯᱟᱭ ᱛᱮᱦᱮᱧᱟᱜ ᱟᱵᱚᱣᱟᱜ ᱡᱟᱦᱟᱸ ᱟᱭᱥᱣᱟ ᱭᱩᱛᱷ ᱣᱤᱝ ᱯᱟᱦᱴᱟ ᱠᱷᱚᱱ ᱥᱟᱯᱲᱟᱣ ᱞᱮᱱᱟ ᱤᱱᱴᱟᱨᱱᱮᱥᱱᱟᱞ ᱠᱚᱱᱯᱷᱟᱨᱮᱱᱥ ᱟᱹᱰᱤ ᱱᱟᱯᱟᱭ ᱪᱟᱞᱟᱣ ᱮᱱᱟ᱾ ᱛᱚ ᱱᱤᱛᱚᱜ ᱫᱚ ᱢᱩᱪᱟᱹᱫ ᱨᱮᱭᱟᱜ ᱥᱚᱢᱚᱭ ᱜᱮ ᱦᱮᱡ ᱥᱟᱹᱛ ᱟᱠᱟᱱᱟ᱾ ᱟᱫᱚ ᱢᱩᱪᱟᱹᱫ ᱞᱟᱹᱜᱤᱫ ᱤᱧ ᱢᱮᱛᱟᱭᱟ ᱟᱭᱥᱣᱟ ᱨᱤᱱᱤᱡ ᱥᱮᱠᱨᱮᱴᱟᱨᱤ, ᱛᱮᱦᱮᱧᱟᱜ ᱡᱟᱦᱟᱸ ᱟᱵᱚᱣᱟᱜ ᱠᱚᱱᱯᱷᱟᱨᱮᱱᱥ ᱛᱟᱦᱮᱸ ᱠᱟᱱᱟ, ᱤᱱᱴᱟᱨᱱᱮᱥᱱᱟᱞ ᱠᱚᱱᱯᱷᱟᱨᱮᱱᱥ ᱛᱟᱦᱮᱸ ᱠᱟᱱᱟ, ᱚᱱᱟ ᱢᱩᱪᱟᱹᱫ ᱞᱟᱹᱜᱤᱫ ᱜᱷᱳᱥᱱᱟᱭ ᱛᱟᱵᱚᱱ ᱢᱮ᱾ ᱢᱤᱥ ᱚᱧᱡᱚᱞᱤ ᱠᱤᱥᱠᱩ᱾ ᱥᱟᱱᱟᱢ ᱠᱚ ᱫᱚᱲᱦᱟ ᱛᱮ ᱦᱩᱞᱥᱟᱹᱭ ᱡᱚᱦᱟᱨ᱾ ᱛᱮᱦᱮᱧᱟᱜ ᱡᱟᱦᱟᱸ ᱟᱵᱚ ᱚᱱᱞᱟᱭᱤᱱ ᱤᱱᱴᱟᱨᱱᱮᱥᱱᱟᱞ ᱠᱚᱱᱯᱷᱟᱨᱮᱱᱥ ᱥᱟᱹᱛ ᱮᱱ ᱛᱟᱵᱚᱱᱟ, ᱥᱤᱫᱩ ᱠᱟᱹᱱᱦᱩ ᱦᱩᱞ ᱩᱭᱦᱟᱹᱨ ᱛᱮ᱾ ᱟᱵᱚ ᱟᱵᱚᱣᱟᱜ ᱡᱟᱦᱟᱸ ᱚᱱᱚᱬᱦᱮ ᱯᱟᱲᱦᱟᱣ ᱥᱮ ᱡᱟᱦᱟᱸ ᱯᱮᱲᱟ ᱠᱚᱵᱚᱱ ᱧᱟᱢ ᱞᱮᱫ ᱠᱚᱣᱟ, ᱥᱟᱱᱟᱢ ᱠᱚᱜᱮ ᱱᱟᱯᱟᱭ ᱛᱮ ᱯᱨᱳᱜᱨᱟᱢ ᱦᱩᱭᱮᱱ ᱛᱟᱵᱚᱱᱟ᱾ ᱟᱨ ᱡᱩᱫᱤ ᱱᱚᱝᱠᱟᱱᱟᱜ ᱠᱤᱪᱷᱩ ᱮᱴᱠᱮᱴᱚᱬᱮ ᱦᱩᱭ ᱠᱟᱱ ᱛᱟᱵᱚᱱ ᱜᱮᱭᱟ, ᱚᱱᱟ ᱛᱟᱞᱟᱨᱮ ᱟᱵᱚ ᱟᱭᱥᱣᱟ ᱥᱮᱫ ᱠᱷᱚᱱ ᱟᱞᱮ ᱦᱚᱸ ᱠᱷᱚᱡᱽ ᱠᱟᱱᱟ, ᱡᱚᱛᱚ ᱦᱚᱲ ᱫᱚ ᱦᱳᱭᱛᱳ ᱠᱷᱟᱹᱛᱤᱨ ᱛᱮᱜᱮ ᱚᱠᱛᱮ ᱵᱟᱝ ᱥᱟᱹᱛ ᱞᱮᱱᱟ᱾ ᱱᱚᱣᱟ ᱯᱨᱳᱜᱨᱟᱢ ᱨᱮ ᱡᱟᱦᱟᱸᱭ ᱠᱚᱵᱚᱱ ᱧᱮᱞ ᱠᱮᱫᱟ ᱥᱮ ᱡᱟᱦᱟᱸᱭ ᱠᱚᱵᱚᱱ ᱥᱮᱞᱮᱫ ᱞᱮᱱᱟ, ᱥᱟᱱᱟᱢ ᱠᱚᱜᱮ, ᱥᱟᱶᱛᱮ ᱱᱚᱣᱟ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱥᱟᱱᱟᱢ ᱥᱚᱦᱮᱫ ᱠᱚ, ᱱᱚᱣᱟ ᱟᱭᱥᱣᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨᱤᱧ ᱪᱟᱞ ᱟᱵᱚᱱ ᱠᱟᱱᱟ᱾ ᱟᱨ ᱱᱚᱰᱮ ᱜᱮ ᱟᱵᱚᱣᱟᱜ ᱱᱚᱣᱟ ᱛᱮᱦᱮᱧᱟᱜ ᱡᱟᱦᱟᱸ ᱚᱱᱞᱟᱭᱤᱱ ᱤᱱᱴᱟᱨᱱᱮᱥᱱᱟᱞ ᱠᱚᱱᱯᱷᱟᱨᱮᱱᱥ ᱫᱚ ᱱᱚᱰᱮ ᱜᱮᱵᱚᱱ ᱟᱵᱚ ᱵᱚᱱ ᱥᱟᱱᱟᱢ ᱠᱚ ᱡᱚᱦᱟᱨ᱾ ᱥᱟᱱᱟᱢ ᱠᱚᱜᱮ ᱡᱚᱦᱟᱨ᱾ ᱡᱚᱦᱟᱨ ᱜᱮ᱾ ᱟᱪᱪᱷᱟ, ᱟᱪᱪᱷᱟ, ᱢᱤᱫᱴᱮᱡ ᱠᱟᱛᱷᱟ, ᱨᱚᱵᱤᱱᱫᱨᱚ ᱵᱟᱹᱵᱩ᱾ ᱦᱮᱞᱳ᱾ ᱦᱮᱸ, ᱡᱚᱦᱟᱨ ᱜᱮ᱾